ᱦᱮᱸ, ᱢᱟ ᱞᱟᱹᱭ ᱢᱮ᱾ ᱦᱤᱢᱟᱝᱥᱩ ᱵᱟᱹᱵᱩ? ᱦᱮᱸ᱾ ᱦᱤᱢᱟᱝᱥᱩ ᱵᱟᱹᱵᱩ, ᱱᱟᱯᱟᱭ ᱜᱮᱛᱚ? ᱦᱮᱸ, ᱱᱟᱯᱟᱭ ᱵᱟᱲᱟ ᱜᱮ᱾ ᱟᱪᱪᱷᱟ, ᱟᱪᱪᱷᱟ᱾ ᱟᱪᱪᱷᱟ, ᱡᱟᱭᱦᱳᱠ᱾ ᱛᱚ, ᱠᱟᱛᱷᱟ ᱦᱩᱭᱩᱜ ᱠᱟᱱᱟ, ᱢᱮᱱᱫᱟᱹᱧ, ᱟᱵᱚ ᱛᱮᱦᱮᱧ ᱟᱵᱚᱣᱟᱜ ᱥᱚᱢᱟᱡᱽ ᱥᱟᱶᱛᱟ ᱤᱫᱤ ᱠᱟᱛᱮ ᱠᱟᱹᱴᱤᱡ ᱵᱚᱱ ᱟᱞᱳᱪᱚᱱᱟ, ᱯᱚᱨᱡᱟᱞᱳᱪᱚᱱᱟᱭᱟᱵᱚᱱ᱾ ᱦᱳᱭ, ᱦᱳᱭ᱾ ᱴᱷᱤᱠ ᱟᱪᱷᱮ? ᱦᱳᱭ᱾ ᱛᱚ, ᱥᱟᱶ ᱨᱮ ᱱᱟᱦᱟᱜ ᱟᱞᱮ ᱯᱮ ᱯᱩᱱ ᱦᱚᱲ ᱢᱮᱱᱟᱜ ᱟᱠᱟᱫ ᱞᱮᱭᱟ᱾ ᱦᱳᱭ, ᱦᱳᱭ᱾ ᱟᱫᱚ ᱟᱵᱚ ᱫᱚ ᱥᱨᱤᱝᱠᱷᱚᱞᱟ ᱥᱤᱥᱴᱮᱢ ᱛᱮᱜᱮ ᱵᱚᱱ ᱟᱞᱳᱪᱚᱱᱟᱭᱟᱵᱚᱱ᱾ ᱦᱳᱭ, ᱦᱳᱭ᱾ ᱦᱮᱸ, ᱯᱨᱚᱛᱤᱴᱤ ᱵᱤᱥᱚᱭ᱾ ᱟᱫᱚ ᱠᱟᱛᱷᱟ ᱦᱩᱭᱩᱜ ᱠᱟᱱᱟ, ᱥᱳᱥᱟᱞ ᱢᱤᱰᱤᱭᱟ ᱨᱮ ᱡᱟᱦᱟᱸ ᱫᱤᱱ ᱠᱚᱭᱮᱠ ᱞᱟᱦᱟᱢ ᱨᱚᱲ ᱠᱟᱜ ᱛᱟᱵᱚᱱᱟ, ᱚᱱᱟ ᱵᱟᱠᱷᱨᱟ ᱛᱮᱜᱮ ᱠᱟᱛᱷᱟ ᱫᱚ᱾ ᱟᱪᱪᱷᱟ, ᱟᱪᱪᱷᱟ᱾ ᱴᱷᱤᱠ ᱟᱪᱷᱮ? ᱱᱚᱜᱼᱚᱭ ᱡᱟᱦᱟᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱦᱳᱭ, ᱦᱳᱭ᱾ ᱡᱟᱦᱟᱸ ᱡᱷᱟᱱᱴᱤ ᱯᱟᱛᱟ ᱯᱟᱨᱚᱢᱱᱟ, ᱡᱷᱟᱱᱴᱤ ᱯᱟᱛᱟ ᱨᱮ ᱢᱤᱫᱴᱟᱝ ᱩᱫᱽᱫᱳᱜᱽ ᱠᱚ ᱦᱟᱛᱟᱣ ᱞᱮᱫᱟ, ᱠᱷᱩᱵ ᱱᱟᱯᱟᱭ ᱩᱫᱽᱫᱳᱜᱽ ᱜᱮ, ᱡᱮᱢᱚᱱ ᱱᱚᱣᱟ ᱫᱚ ᱟᱵᱚᱣᱟᱜ ᱥᱚᱢᱟᱡᱽ ᱥᱟᱶᱛᱟ ᱞᱟᱹᱜᱤᱫ ᱵᱷᱟᱜᱮ ᱜᱮᱭᱟ᱾ ᱦᱳᱭ᱾ ᱱᱚᱝᱠᱟᱱᱟᱜ ᱢᱤᱫᱴᱟᱝ ᱜᱚᱴᱷᱚᱱ ᱢᱩᱞᱚᱠ ᱩᱫᱽᱫᱳᱜᱽ ᱠᱟᱱᱟ᱾ The person you are speaking with has put your call on hold. Please stay on the line. আপনি যে ব্যক্তির সঙ্গে কথা বলছেন, তিনি আপনার কলটি হোল্ডে রেখেছেন। দয়া করে লাইনে থাকুন। आप जिस व्यक्ति से बात ᱦᱮᱸ, ᱢᱮᱱᱫᱟᱹᱧ, ᱚᱠᱚᱭ ᱪᱚ ᱦᱳᱞᱰ ᱠᱮᱫ ᱛᱟᱵᱚᱱᱟ, ᱦᱮᱸ? ᱦᱮᱞᱳ? ᱦᱤᱢᱟᱝᱥᱩ ᱵᱟᱹᱵᱩ, ᱟᱸᱡᱚᱢᱚᱜ ᱠᱟᱱᱟ ᱠᱟᱛᱷᱟ? ᱦᱳᱭ, ᱦᱳᱭ, ᱟᱸᱡᱚᱢᱚᱜ᱾ ᱟᱪᱪᱷᱟ, ᱟᱪᱪᱷᱟ᱾ ᱥᱮ ᱡᱟᱭᱦᱳᱠ, ᱟᱫᱚ ᱠᱟᱛᱷᱟ ᱦᱩᱭᱩᱜ ᱠᱟᱱᱟ, ᱱᱚᱜᱼᱚᱭ ᱡᱟᱦᱟᱸ ᱢᱟᱹᱡᱷᱤ ᱯᱟᱨᱜᱟᱱᱟ ᱢᱚᱦᱚᱞ ᱱᱚᱣᱟ ᱟᱵᱚ ᱱᱚᱣᱟ ᱪᱷᱟᱛᱱᱟ ᱢᱩᱞᱩᱠ ᱨᱮ ᱦᱳᱭ᱾ ᱡᱟᱦᱟᱸ ᱠᱟᱹᱢᱤ ᱦᱚᱨᱟ ᱠᱚ ᱥᱟᱵ ᱞᱮᱫ ᱛᱟᱵᱚᱱᱟ, ᱚᱱᱟ ᱫᱚ ᱥᱚᱢᱟᱡᱽ ᱨᱮᱱᱟᱜ ᱢᱮᱫ ᱛᱮ ᱟᱹᱰᱤ ᱱᱟᱯᱟᱭ ᱠᱟᱹᱢᱤ ᱠᱟᱱᱟ᱾ ᱦᱳᱭ᱾ ᱥᱟᱫᱷᱩᱵᱟᱫ ᱡᱟᱱᱟᱣ ᱦᱩᱭᱩᱜᱼᱟ᱾ ᱦᱳᱭ᱾ ᱟᱫᱚ ᱡᱟᱭᱦᱳᱠ, ᱚᱱᱟ ᱠᱷᱮᱛᱨᱮ ᱨᱮᱦᱚᱸ ᱟᱢ ᱢᱤᱫᱴᱟᱝ ᱪᱮᱞᱮᱧᱡᱽ ᱮᱢ ᱦᱟᱛᱟᱣ ᱟᱠᱟᱫ ᱛᱟᱵᱚᱱᱟ᱾ ᱦᱳᱭ᱾ ᱡᱮ ᱚᱠᱟᱴᱟᱜ ᱥᱚᱝᱜᱚᱴᱷᱚᱱ ᱱᱟᱯᱟᱭᱟ ᱵᱟᱝ ᱱᱟᱯᱟᱭᱟ, ᱚᱱᱟ ᱫᱚ ᱯᱚᱨᱮᱱᱟᱜ ᱠᱟᱛᱷᱟ᱾ ᱫᱟᱠᱟ ᱫᱚ ᱜᱮᱫ ᱢᱟ, ᱟᱨ ᱦᱚᱸᱜᱼᱚ ᱱᱟ ᱵᱚᱨᱚᱝ ᱜᱮᱫ ᱢᱮᱥᱮ, ᱤᱧ ᱫᱚ ᱚᱱᱟ ᱜᱮ᱾ ᱫᱚᱥᱟᱨ ᱠᱟᱛᱷᱟ ᱦᱩᱭᱩᱜ ᱠᱟᱱᱟ, ᱫᱚᱥᱟᱨ ᱠᱟᱛᱷᱟ ᱦᱩᱭᱩᱜ ᱠᱟᱱᱟ, ᱥᱚᱢᱟᱡᱽ ᱵᱟᱨᱮᱛᱮ ᱡᱟᱦᱟᱸ ᱠᱚ ᱢᱟᱹᱡᱷᱤ ᱥᱤᱥᱴᱮᱢ ᱨᱮᱱᱟᱜ ᱠᱟᱛᱷᱟ ᱠᱚᱢ ᱞᱟᱹᱭ ᱠᱟᱫ ᱛᱟᱵᱚᱱᱟ, ᱦᱳᱭ᱾ ᱟᱫᱚ ᱦᱟᱸᱜ ᱟᱯᱮ ᱚᱠᱟ ᱰᱟᱦᱟᱨ ᱛᱮᱯᱮ ᱛᱟᱲᱟᱢᱮᱫ ᱛᱟᱵᱚᱱᱟ, ᱛᱤᱱᱟᱹᱜ ᱱᱟᱭᱟ ᱱᱟᱯᱟᱭᱟ ᱱᱟᱦᱟᱜ, ᱱᱚᱜᱼᱚ ᱱᱟ ᱠᱚ ᱵᱤᱥᱚᱭ ᱜᱮᱵᱚᱱ ᱟᱞᱳᱪᱚᱱᱟᱭᱟ᱾ ᱟᱪᱪᱷᱟ᱾ ᱟᱫᱚ ᱦᱚᱸᱜᱼᱚᱭ ᱡᱮ ᱦᱟᱸᱜ ᱢᱟᱹᱡᱷᱤ ᱠᱟᱛᱷᱟ, ᱦᱳᱭ᱾ ᱢᱟᱹᱡᱷᱤ ᱛᱚ ᱢᱤᱫᱴᱟᱝ ᱢᱟᱡᱟᱱᱟᱜ ᱡᱤᱱᱤᱥ ᱠᱟᱱ ᱛᱟᱵᱚᱱᱟ ᱟᱵᱚᱣᱟᱜ ᱥᱳᱥᱟᱭᱴᱤ ᱨᱮᱱᱟᱜ᱾ ᱦᱳᱭ᱾ ᱢᱟᱹᱡᱷᱤ ᱛᱮᱜᱮ ᱟᱵᱚᱣᱟᱜ ᱥᱟᱢᱟᱡᱤᱠ ᱥᱤᱥᱴᱮᱢ ᱠᱚ ᱡᱚᱛᱚ ᱛᱟᱦᱮᱱᱟ, ᱡᱤᱭᱟᱹᱲ ᱛᱟᱦᱮᱱᱟ ᱟᱵᱚᱣᱟᱜ ᱠᱨᱤᱥᱴᱤ ᱠᱟᱞᱪᱟᱨ᱾ ᱟᱫᱚ ᱱᱟᱦᱟᱜ ᱟᱯᱮ ᱫᱚ ᱵᱚᱭᱦᱟ ᱠᱟᱹᱴᱤᱡ ᱚᱱᱱᱚ ᱨᱚᱠᱚᱢ ᱨᱩᱯ ᱛᱮᱯᱮ ᱨᱚᱲᱮᱫ ᱛᱟᱵᱚᱱᱟ ᱛᱚ, ᱟᱫᱚ ᱚᱱᱟ ᱜᱮ ᱱᱟᱦᱟᱜ ᱟᱞᱮ ᱫᱚ ᱵᱟᱞᱮ ᱵᱩᱡᱽ ᱫᱟᱲᱮᱭᱟᱜ ᱠᱟᱱᱟ᱾ ᱦᱮᱸ, ᱚᱠᱟ ᱥᱚᱢᱚᱭ ᱫᱚ ᱢᱟᱹᱡᱷᱤ ᱫᱚᱯᱮ ᱜᱩᱨᱩᱛᱛᱚ ᱯᱮ ᱮᱢᱟᱜᱼᱟ ᱡᱮ ᱟᱵᱚᱣᱟᱜ ᱡᱟᱦᱟᱸ ᱢᱟᱹᱡᱷᱤ ᱵᱮᱵᱚᱥᱛᱷᱟ ᱠᱟᱱᱟ, ᱱᱚᱣᱟ ᱫᱚ ᱟᱵᱚᱣᱟᱜ ᱥᱚᱢᱟᱡᱽ ᱮ ᱵᱟᱧᱪᱟᱣᱟ, ᱟᱨ ᱚᱠᱟ ᱥᱚᱢᱚᱭ ᱫᱚᱯᱮ ᱨᱚᱲ ᱛᱟᱵᱚᱱᱟ ᱱᱟᱦᱟᱜ ᱡᱮ ᱵᱟᱝ, ᱱᱩᱠᱩ ᱢᱟᱹᱡᱷᱤ ᱫᱚ ᱫᱚᱦᱚ ᱵᱟᱭ ᱜᱟᱱᱚᱜᱼᱟ, ᱢᱟᱹᱡᱷᱤ ᱵᱚᱫᱚᱞ ᱦᱩᱭᱩᱜᱼᱟ᱾ ᱟᱫᱚ ᱠᱟᱛᱷᱟ ᱦᱩᱭᱩᱜ ᱠᱟᱱᱟ, ᱡᱟᱦᱟᱸᱭ ᱢᱟᱹᱡᱷᱤ ᱱᱤᱛᱚᱜ ᱥᱚᱢᱟᱡᱽ ᱨᱮᱱᱟᱜ ᱢᱮᱨᱩᱫᱚᱱᱰᱚ ᱠᱚ ᱥᱟᱵ ᱫᱚᱦᱚ ᱟᱹᱜᱩ ᱟᱠᱟᱫᱟ ᱱᱩᱱ ᱫᱤᱱ ᱫᱷᱚᱨᱮ, ᱦᱳᱭ᱾ ᱟᱫᱚ ᱱᱩᱠᱩ ᱢᱟᱹᱡᱷᱤ ᱦᱟᱸᱜ ᱱᱚᱜᱼᱚ ᱱᱚᱝᱠᱟ ᱨᱚᱲ ᱛᱤᱱᱟᱹᱜ ᱡᱩᱠᱛᱤ ᱡᱩᱠᱛᱚ ᱦᱩᱭᱩᱜ ᱠᱟᱱᱟ ᱦᱟᱸᱜ, ᱚᱱᱟ ᱫᱚ ᱦᱟᱸᱜ ᱠᱩᱠᱞᱤ ᱫᱚ᱾ ᱟᱪᱪᱷᱟ, ᱟᱪᱪᱷᱟ᱾ ᱦᱮᱸ᱾ ᱴᱷᱤᱠ ᱜᱮᱭᱟ᱾ ᱟᱫᱚ ᱚᱠᱟ ᱞᱮᱠᱟᱱᱟᱜ ᱩᱭᱦᱟᱹᱨ ᱠᱷᱚᱱ ᱦᱟᱸᱜ ᱱᱚᱝᱠᱟ ᱯᱮ ᱨᱚᱲᱮᱫ ᱛᱟᱵᱚᱱᱟ, ᱚᱱᱟ ᱫᱚ ᱴᱷᱤᱠ ᱵᱟᱰᱟᱭ ᱵᱟᱹᱱᱩᱜᱼᱟ᱾ ᱟᱪᱪᱷᱟ, ᱟᱪᱪᱷᱟ᱾ ᱟᱫᱚ ᱦᱟᱸᱜ ᱢᱟᱥᱮ ᱟᱢᱜᱮ ᱞᱟᱹᱭ ᱛᱟᱞᱟᱝ ᱢᱮ ᱠᱟᱹᱴᱤᱡ ᱱᱚᱣᱟ ᱵᱟᱠᱷᱨᱟ ᱛᱮᱜᱮ᱾ ᱦᱳᱭ᱾ ᱟᱪᱪᱷᱟ, ᱛᱷᱚᱲᱟ ᱜᱟᱱ ᱩᱯᱨᱩᱢ ᱠᱟᱹᱴᱤᱡ ᱞᱟᱹᱭ ᱛᱟᱞᱟᱝ ᱢᱮ᱾ ᱦᱮᱸ, ᱤᱧ ᱫᱚ ᱦᱟᱸᱜ ᱫᱤᱞᱤᱯ ᱠᱩᱢᱟᱨ ᱥᱚᱨᱮᱱ ᱠᱟᱹᱱᱟᱹᱧ᱾ ᱱᱚᱣᱟ ᱠᱷᱟᱛᱲᱟ ᱥᱩᱨ ᱦᱟᱹᱛᱤᱨᱟᱢᱯᱩᱨ ᱢᱮᱱᱛᱮ ᱢᱤᱫᱴᱟᱝ ᱡᱟᱭᱜᱟ ᱨᱮ ᱚᱲᱟᱜ ᱛᱤᱧ᱾ ᱪᱮᱫ ᱧᱩᱛᱩᱢ? ᱦᱮᱸ, ᱟᱨ ᱧᱩᱛᱩᱢ ᱫᱤᱞᱤᱯ ᱜᱚᱢᱠᱮ? ᱠᱩᱢᱟᱨ ᱥᱚᱨᱮᱱ᱾ ᱫᱤᱞᱤᱯ ᱠᱩᱢᱟᱨ ᱥᱚᱨᱮᱱ᱾ ᱦᱳᱭ, ᱦᱳᱭ᱾ ᱟᱪᱪᱷᱟ, ᱢᱟᱲᱟᱝ ᱤᱧ ᱥᱟᱞᱟᱜ ᱮᱢ ᱨᱚᱯᱚᱲ ᱠᱟᱱ ᱜᱮᱭᱟ ᱠᱤ? ᱢᱟᱲᱟᱝ ᱨᱚᱯᱚᱲ ᱫᱚ ᱱᱤᱭᱟᱹ ᱢᱩᱦᱩᱨᱛᱚ ᱨᱮ ᱵᱟᱹᱧ ᱫᱤᱥᱟᱹᱭᱮᱫᱟ, ᱨᱚᱯᱚᱲ ᱠᱟᱱ ᱜᱮᱪᱚᱧ᱾ ᱚ, ᱟᱨ ᱯᱷᱟᱭᱴᱟᱨ ᱜᱨᱩᱯ ᱨᱮ, ᱥᱟᱹᱨᱤ ᱫᱷᱚᱨᱚᱢ ᱯᱷᱟᱭᱴᱟᱨ ᱜᱨᱩᱯ ᱨᱮ ᱟᱢ ᱥᱟᱞᱟᱜ ᱮᱢ ᱛᱟᱦᱮᱸ ᱠᱟᱱᱟ? ᱦᱮᱸ, ᱚᱵᱚᱥᱥᱳᱭ ᱤᱧ ᱛᱟᱦᱮᱸ ᱠᱟᱱᱟ᱾ ᱦᱳᱭ, ᱛᱟᱦᱞᱮ ᱱᱤᱥᱪᱚᱭᱮᱢ ᱨᱚᱯᱚᱲ ᱠᱟᱱ ᱜᱮᱭᱟ᱾ ᱟᱪᱪᱷᱟ, ᱵᱟᱹᱧ ᱫᱤᱥᱟᱹᱭᱮᱫᱟ, ᱦᱚᱭᱛᱳ ᱨᱚᱯᱚᱲ ᱦᱩᱭ ᱫᱟᱲᱮᱭᱟᱜ ᱜᱮᱭᱟ᱾ ᱥᱟᱹᱨᱤ ᱫᱷᱚᱨᱚᱢ ᱯᱷᱟᱭᱴᱟᱨ ᱜᱨᱩᱯ, ᱥᱟᱹᱨᱤ ᱫᱷᱚᱨᱚᱢ ᱜᱚᱵᱮᱥᱚᱠ ᱴᱤᱠᱟᱹᱨᱟᱢ ᱦᱮᱢᱵᱨᱚᱢ ᱥᱟᱞᱟᱜ ᱫᱚ᱾ ᱟᱫᱚ ᱡᱟᱭᱦᱳᱠ, ᱠᱟᱛᱷᱟ ᱫᱚ ᱦᱩᱭᱩᱜ ᱠᱟᱱᱟ, ᱡᱟᱦᱟᱸ ᱯᱞᱟᱴᱯᱷᱚᱨᱢ ᱨᱮᱜᱮᱢ ᱛᱟᱦᱮᱱ, ᱠᱤᱱᱛᱩ ᱠᱟᱛᱷᱟ ᱦᱩᱭᱩᱜ ᱠᱟᱱᱟ, ᱱᱤᱛᱚᱜ ᱟᱵᱚ ᱡᱟᱦᱟᱸ ᱵᱤᱥᱚᱭ ᱤᱫᱤ ᱠᱟᱛᱮ ᱵᱚᱱ ᱜᱚᱞᱯᱚᱭ ᱞᱟᱹᱜᱤᱫ, ᱢᱟᱱᱮ, ᱚᱠᱚᱭᱟᱜ ᱦᱚᱸ ᱱᱚᱰᱮ ᱫᱚ ᱵᱟᱵᱚᱱ ᱚᱨ ᱟᱹᱜᱩᱭᱟ ᱠᱟᱛᱷᱟ ᱠᱚ, ᱟᱵᱚ ᱢᱚᱫᱽᱫᱷᱮ ᱨᱮᱵᱚᱱ ᱥᱟᱢᱴᱟᱣ ᱥᱟᱹᱛᱮᱭᱟ, ᱟᱵᱚ ᱢᱚᱫᱽᱫᱷᱮ ᱨᱮᱵᱚᱱ ᱟᱞᱳᱪᱚᱱᱟᱭᱟ᱾ ᱤᱧ ᱢᱤᱱᱟᱹᱧᱟ ᱫᱤᱞᱤᱯ ᱠᱩᱢᱟᱨ ᱥᱚᱨᱮᱱ᱾ ᱦᱳᱭ, ᱟᱫᱚ ᱚᱱᱟ ᱜᱮ ᱮᱠᱴᱩ ᱯᱚᱨᱤᱪᱚᱭ ᱛᱮᱫ, ᱯᱚᱨᱤᱪᱚᱭ ᱛᱮᱫ᱾ ᱜᱚᱢᱠᱮ, ᱠᱟᱹᱴᱤᱡ ᱢᱟᱱᱮ ᱞᱟᱦᱟᱛᱮ ᱯᱚᱨᱤᱪᱤᱛᱤ ᱩᱯᱨᱩᱢ ᱵᱟᱝ ᱦᱩᱭ ᱞᱮᱱᱠᱷᱟᱱ ᱛᱚ ᱜᱟᱞᱢᱟᱨᱟᱣ ᱫᱚ ᱵᱟᱵᱚᱱ ᱞᱟᱦᱟ ᱫᱟᱲᱮᱭᱟᱜᱼᱟ᱾ ᱦᱳᱭ, ᱚᱱᱟ ᱦᱚᱛᱮᱡ ᱛᱮᱜᱮᱧ ᱢᱮᱱ ᱠᱮᱜᱼᱟ, ᱠᱟᱨᱚᱱ ᱫᱤᱞᱤᱯ ᱥᱚᱨᱮᱱ ᱜᱚᱢᱠᱮ ᱢᱤᱫᱴᱤᱡ ᱥᱳᱥᱟᱞ ᱢᱤᱰᱤᱭᱟ ᱨᱮ ᱯᱷᱮᱢᱟᱥ ᱮ ᱛᱟᱦᱮᱸ ᱠᱟᱱ ᱜᱮᱭᱟ ᱥᱟᱹᱨᱤ ᱫᱷᱚᱨᱚᱢ ᱯᱷᱟᱭᱴᱟᱨ ᱜᱨᱩᱯ ᱥᱟᱞᱟᱜ, ᱟᱫᱚ ᱚᱱᱟᱛᱮ ᱚᱱᱟᱧ ᱢᱮᱱᱮᱫᱼᱟ ᱯᱟᱪᱮᱫ ᱩᱱᱤ ᱠᱟᱱ ᱜᱮᱭᱟᱢ᱾ ᱦᱳᱭ, ᱩᱱᱤ ᱠᱟᱱ ᱜᱤᱭᱟᱹᱧ ᱩᱱᱤ ᱫᱚ᱾ ᱦᱳᱭ, ᱦᱳᱭ᱾ ᱟᱢ ᱡᱟᱦᱟᱸᱢ ᱢᱚᱱᱮᱧ ᱠᱟᱱᱟ ᱩᱱᱤ ᱠᱟᱱ ᱜᱤᱭᱟᱹᱧ᱾ ᱦᱳᱭ, ᱦᱳᱭ᱾ ᱴᱷᱤᱠ ᱟᱪᱷᱮ᱾ ᱟᱨ ᱥᱟᱶ ᱨᱮ ᱦᱟᱸᱜ ᱢᱮᱱᱟᱜ ᱠᱚᱣᱟ ᱫᱮᱵᱤᱞᱟᱞ ᱢᱟᱱᱰᱤ᱾ ᱫᱮᱵᱤᱞᱟᱞ ᱢᱟᱱᱰᱤ᱾ ᱩᱱᱤ, ᱦᱮᱸ, ᱩᱱᱤ ᱦᱚᱸ ᱱᱚᱣᱟ ᱤᱧᱟᱹᱜ ᱮᱰᱨᱮᱥ ᱠᱟᱱ ᱜᱮᱭᱟ, ᱠᱷᱟᱛᱲᱟ ᱮᱰᱨᱮᱥ ᱜᱮ᱾ ᱟᱪᱪᱷᱟ, ᱟᱪᱪᱷᱟ᱾ ᱚᱡᱤᱛ ᱠᱩᱢᱟᱨ ᱦᱟᱸᱥᱫᱟ ᱢᱮᱱᱟᱭᱟ᱾ ᱩᱱᱤ ᱦᱚᱸ ᱠᱷᱟᱛᱲᱟ ᱮᱰᱨᱮᱥ ᱜᱮᱛᱟᱭ᱾ ᱦᱮᱸ᱾ ᱟᱨ ᱨᱟᱭᱱᱟᱛᱷ ᱦᱟᱸᱥᱫᱟ᱾ ᱦᱮᱸ᱾ ᱥᱤᱞᱫᱟᱹ ᱠᱷᱚᱱᱟᱜ᱾ ᱦᱳᱭ, ᱦᱳᱭ᱾ ᱟᱨ ᱥᱟᱱᱛᱟᱲ ᱫᱤᱥᱚᱢ ᱴᱤᱵᱷᱤ᱾ ᱦᱳᱭ, ᱦᱳᱭ, ᱥᱟᱱᱛᱟᱲ ᱫᱤᱥᱚᱢ ᱴᱤᱵᱷᱤ᱾ ᱦᱳᱭ᱾ ᱟᱨ ᱥᱤᱛᱩᱞᱟᱞ ᱥᱚᱨᱮᱱ᱾ ᱩᱱᱤᱭᱟᱜ ᱮᱰᱨᱮᱥ ᱫᱚ ᱢᱟᱱᱵᱟᱡᱟᱨ᱾ ᱢᱟᱱᱵᱟᱡᱟᱨ ᱥᱩᱠᱟᱹᱯᱟᱛᱟ᱾ ᱦᱮᱸ, ᱦᱮᱸ᱾ ᱥᱩᱠᱟᱹᱯᱟᱛᱟ ᱛᱚ? ᱦᱳᱭ᱾ ᱟᱫᱚ ᱱᱟᱦᱟᱜ ᱜᱚᱝᱠᱮ, ᱢᱟᱥᱮ ᱞᱟᱹᱭ ᱛᱟᱵᱚᱱ ᱢᱮ ᱠᱟᱹᱴᱤᱡ, ᱡᱮ ᱟᱢ ᱚᱠᱟ ᱞᱮᱠᱟᱱᱟᱜ ᱩᱭᱦᱟᱹᱨ ᱵᱷᱟᱵᱽᱱᱟ ᱠᱷᱚᱱ ᱱᱚᱜᱼᱚ ᱱᱚᱣᱟ ᱠᱚ ᱠᱟᱛᱷᱟᱢ ᱨᱚᱲ ᱠᱟᱜ ᱛᱟᱵᱚᱱᱟ? ᱱᱚᱜᱼᱚᱭ ᱡᱮ ᱢᱤᱫᱴᱟᱝ ᱪᱮᱞᱮᱧᱡᱤᱝ ᱵᱮᱯᱟᱨ ᱦᱚᱸᱢ ᱞᱟᱹᱭ ᱠᱮᱫᱟ, ᱦᱳᱭ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱚᱸᱜᱮ ᱡᱟᱦᱟᱸ ᱪᱮᱞᱮᱧᱡᱤᱝ ᱵᱮᱯᱟᱨᱮᱢ ᱞᱟᱹᱭ ᱠᱮᱫᱟ, ᱯᱳᱭᱞᱳ ᱱᱚᱣᱟ ᱠᱟᱹᱴᱤᱡ ᱵᱚᱱ ᱥᱟᱵ ᱥᱮᱴᱮᱨ ᱦᱚᱴᱚ ᱠᱟᱜ ᱜᱮ᱾ ᱦᱳᱭ᱾ ᱦᱳᱭ, ᱟᱫᱚ ᱠᱟᱹᱴᱤᱡ ᱤᱧ ᱠᱩᱞᱤ ᱵᱚᱱᱟ ᱤᱧ ᱦᱚᱸ, ᱠᱟᱨᱚᱱ ᱡᱚᱛᱚ ᱵᱚ ᱨᱚᱯᱚᱲ ᱠᱟᱱ ᱜᱮᱭᱟ᱾ ᱱᱤᱛᱚᱜ ᱫᱚ ᱛᱟᱦᱚᱞᱮ ᱚᱠᱟᱴᱟᱜ ᱥᱚᱝᱜᱚᱴᱷᱚᱱ ᱨᱮᱵᱚ ᱠᱟᱹᱢᱤ ᱠᱟᱱᱟ? ᱱᱤᱛᱚᱜ ᱫᱚ ᱥᱟᱱᱛᱟᱲ ᱵᱟᱧᱪᱟᱣ ᱥᱚᱝᱜᱚᱴᱷᱚᱱ ᱨᱮᱵᱚᱱ ᱠᱟᱹᱢᱤ ᱠᱟᱱᱟ᱾ ᱦᱮᱸ ᱛᱚ, ᱟᱫᱚ ᱚᱠᱟᱴᱟᱜ? ᱦᱮᱸ, ᱟᱫᱚ ᱯᱟᱨᱴᱤᱠᱩᱞᱟᱨ ᱚᱠᱟᱴᱟᱜ ᱥᱚᱝᱜᱚᱴᱷᱚᱱ ᱥᱚᱸᱜᱮ ᱦᱚᱸ ᱵᱟᱝ ᱡᱚᱯᱲᱟᱣ ᱫᱚ᱾ ᱯᱟᱨᱴᱤᱠᱩᱞᱟᱨ ᱚᱠᱟᱴᱟᱜ ᱥᱚᱝᱜᱚᱴᱷᱚᱱ ᱨᱮᱦᱚᱸ ᱵᱟᱝ, ᱢᱟᱱᱮ ᱚᱱᱠᱟᱱ ᱜᱚᱜ ᱵᱟᱹᱭᱨᱟᱹ ᱠᱚᱫᱚ ᱵᱟᱹᱱᱩᱜᱼᱟ᱾ ᱵᱟᱝ, ᱵᱟᱝ᱾ ᱳᱭ ᱡᱟᱦᱟᱸᱭ ᱜᱮ ᱦᱚᱦᱚᱭᱟ ᱚᱱᱛᱮ ᱜᱮ ᱫᱮᱞᱟᱝ, ᱥᱮ? ᱡᱟᱦᱟᱸᱭ ᱜᱮ ᱦᱚᱦᱚᱭᱟ ᱵᱚᱞᱛᱮ, ᱚᱱᱠᱟ ᱫᱚ ᱵᱟᱝ᱾ ᱱᱟᱯᱟᱭ ᱵᱩᱡᱷᱟᱹᱜᱼᱟ ᱢᱤᱫᱴᱟᱝ ᱡᱮ ᱵᱟᱝ, ᱱᱩᱠᱩ ᱥᱚᱝᱜᱚᱴᱷᱚᱱ ᱱᱟᱯᱟᱭ ᱠᱚ ᱠᱟᱹᱢᱤ ᱠᱟᱱᱟ, ᱱᱩᱠᱩ ᱥᱚᱝᱜᱚᱴᱷᱚᱱ ᱜᱚᱲᱚ ᱨᱮᱱᱟᱜ ᱫᱚᱨᱠᱟᱨ ᱢᱮᱱᱟᱜᱼᱟ, ᱱᱚᱝᱠᱟ ᱩᱭᱦᱟᱹᱨ ᱡᱟᱦᱟᱸ ᱨᱮ ᱠᱟᱹᱢᱤᱭᱟ ᱩᱱᱠᱩ ᱚᱵᱚᱥᱥᱳᱭ ᱜᱚᱲᱚ ᱦᱩᱭᱩᱜᱼᱟ᱾ ᱦᱳᱭ, ᱚᱱᱟ ᱠᱟᱛᱷᱟ ᱜᱮ, ᱟᱨ ᱡᱟᱦᱟᱸᱭ ᱥᱚᱝᱜᱚᱴᱷᱚᱱ, ᱦᱮᱸ, ᱟᱨ ᱡᱟᱦᱟᱸᱭ ᱥᱚᱝᱜᱚᱴᱷᱚᱱ ᱢᱚᱱᱮ ᱦᱩᱭᱩᱜ ᱠᱟᱱᱟ ᱮᱠᱴᱩ, ᱡᱟᱦᱟᱸᱭ ᱜᱮ ᱫᱮᱞᱟᱭᱟ, ᱥᱚᱢᱟᱡᱽ ᱨᱮᱱ ᱡᱟᱦᱟᱸᱭᱮ ᱫᱮᱞᱟᱭᱟ, ᱚᱱᱟᱨᱮ ᱡᱩᱫᱤ ᱟᱯᱱᱟᱨᱟᱜ ᱴᱷᱤᱠ ᱵᱩᱡᱩᱜᱼᱟ ᱡᱮ ᱱᱚᱣᱟ ᱠᱚ ᱮᱡᱮᱱᱰᱟ ᱟᱛᱮᱫ ᱫᱚ ᱜᱚᱲᱚᱜ ᱫᱚᱨᱠᱟᱨ ᱠᱟᱱᱟ, ᱮᱸᱰᱮᱠᱷᱟᱱ ᱫᱚᱵᱚᱱ ᱜᱚᱲᱚᱜ ᱠᱟᱱ ᱜᱮᱭᱟ ᱥᱮ᱾ ᱚᱱᱟ ᱛᱮᱛᱤᱧ ᱢᱮᱱᱫᱟ, ᱡᱟᱦᱟᱸᱭ ᱦᱚᱦᱚᱭᱟ᱾ ᱚᱵᱚᱥᱥᱳᱭ᱾ ᱦᱮᱸ᱾ ᱟᱪᱪᱷᱟ, ᱢᱟ ᱚᱣᱟᱱ ᱴᱩ ᱠᱟᱛᱮ ᱚᱱᱟ ᱡᱟ ᱠᱩᱠᱞᱤ ᱟᱨ ᱫᱚᱦᱲᱟ ᱛᱮ ᱠᱟᱹᱴᱤᱡ ᱞᱟᱹᱭ ᱛᱟᱞᱟᱝ ᱢᱮ᱾ ᱦᱮᱸ, ᱫᱚᱦᱲᱟ ᱛᱮ ᱠᱩᱠᱞᱤ ᱫᱚ ᱟᱨᱚ ᱤᱭᱟᱹ ᱠᱟᱛᱷᱟ ᱜᱮ ᱦᱟᱸᱜ ᱞᱟᱹᱭ ᱦᱩᱭᱩᱜ ᱛᱤᱧᱟᱹ, ᱡᱮ ᱱᱚᱜᱼᱚᱭ ᱡᱮ ᱟᱵᱚ, ᱦᱮᱸ, ᱚᱱᱟ ᱠᱟᱛᱷᱟ ᱜᱤᱧ ᱞᱟᱹᱭᱫᱟ᱾ ᱟᱵᱚ ᱱᱚᱜᱼᱚᱭ ᱡᱮ ᱡᱷᱟᱱᱴᱤ ᱯᱟᱛᱟ ᱯᱟᱨᱚᱢᱮᱱ ᱛᱟᱵᱚᱱᱟ, ᱛᱚ ᱚᱸᱰᱮᱱ ᱠᱚ ᱡᱟᱦᱟᱸᱭ ᱠᱩᱢᱩᱴ ᱠᱚ ᱛᱟᱦᱮᱸ ᱠᱟᱱᱟ ᱥᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱚ ᱛᱟᱦᱮᱸ ᱠᱟᱱᱟ, ᱩᱱᱠᱩᱣᱟᱜ ᱩᱫᱽᱫᱳᱜᱽ ᱛᱮ ᱢᱤᱫᱴᱟᱝ ᱠᱟᱹᱢᱤ ᱦᱚᱨᱟ ᱥᱟᱵ ᱞᱮᱱᱟ ᱡᱮ ᱱᱮᱥ ᱫᱚ ᱟᱵᱚ ᱡᱷᱟᱱᱴᱤ ᱯᱟᱛᱟ ᱨᱮ ᱟᱹᱛᱷᱟᱹᱲᱤ ᱦᱟᱺᱰᱤ ᱯᱟᱹᱣᱨᱟᱹ ᱵᱮᱵᱚᱦᱟᱨ ᱫᱚ ᱵᱟᱵᱚᱱ ᱵᱮᱵᱚᱦᱟᱨ ᱠᱮᱫᱟ, ᱚᱨᱛᱷᱟᱛ ᱴᱳᱴᱟᱞ ᱴᱟᱭ ᱱᱤᱥᱤᱫᱽᱫᱷᱚ ᱛᱟᱦᱮᱱᱟ ᱮᱵᱚᱝ ᱚᱱᱟ ᱠᱟᱹᱢᱤ ᱥᱟᱨ ᱥᱟᱹᱜᱩᱱ ᱠᱟᱱᱟ᱾ ᱟᱫᱚ ᱦᱚᱸᱜᱼᱚᱭ ᱡᱮ ᱦᱚᱸᱜᱼᱚ ᱱᱟ ᱠᱟᱛᱷᱟ ᱦᱚᱸ ᱢᱤᱫᱴᱟᱝ ᱪᱷᱟᱹᱯᱨᱤ ᱞᱮᱠᱟ ᱩᱫ ᱯᱩᱴᱠᱟᱹ ᱞᱮᱠᱟᱢ ᱛᱩᱞᱚᱱᱟ ᱟᱠᱟᱫ ᱛᱟᱵᱚᱱᱟ, ᱦᱚᱸᱜᱼᱚ ᱱᱟ ᱵᱮᱯᱟᱨᱴᱟ ᱵᱟᱞᱮ ᱵᱩᱡᱽ ᱫᱟᱲᱮᱭᱟᱫᱟ᱾ ᱟᱪᱪᱷᱟ᱾ ᱱᱚᱣᱟ ᱠᱟᱛᱷᱟ ᱞᱟᱹᱭ ᱛᱟᱵᱚᱱ ᱢᱮ᱾ ᱟᱪᱪᱷᱟ᱾ ᱱᱚᱣᱟ ᱠᱟᱛᱷᱟ ᱨᱮᱱᱟᱜ ᱫᱚ ᱡᱟᱦᱟᱸ ᱦᱟᱴ ᱯᱟᱛᱟ ᱨᱮ ᱦᱟᱺᱰᱤ ᱯᱟᱹᱣᱨᱟᱹ ᱠᱚ ᱵᱚᱱᱫᱚ ᱨᱮᱱᱟᱜ ᱠᱚ ᱟᱠᱚ ᱠᱚ ᱨᱤᱦᱤᱴ ᱠᱮᱜᱼᱟ, ᱱᱚᱣᱟ ᱞᱟᱹᱜᱤᱫ ᱫᱚ ᱤᱧᱟᱹᱜ ᱪᱮᱱᱮᱞ ᱢᱟᱨᱯᱷᱚᱛ ᱨᱮᱦᱚᱸ ᱥᱟᱨᱦᱟᱣ ᱠᱟᱛᱷᱟ ᱫᱚᱧ ᱨᱚᱲ ᱟᱠᱟᱫ ᱜᱮᱭᱟ᱾ ᱞᱮᱠᱤᱱ ᱪᱷᱟᱹᱯᱨᱤ ᱞᱮᱠᱟ ᱠᱚ ᱩᱯᱮᱞ ᱮᱱᱟ᱾ ᱱᱚᱣᱟ ᱠᱟᱛᱷᱟ ᱨᱮᱱᱟᱜ ᱢᱮᱱ ᱨᱮᱱᱟᱜ ᱢᱚᱛᱞᱚᱵ ᱫᱚ ᱡᱟᱦᱟᱸᱭ ᱜᱚᱢᱠᱮ ᱠᱚ ᱛᱮᱦᱮᱧ ᱚᱱᱟ ᱡᱷᱟᱱᱴᱤ ᱯᱟᱛᱟ ᱨᱮ ᱱᱚᱝᱠᱟᱱ ᱦᱟᱺᱰᱤ ᱯᱟᱹᱣᱨᱟᱹ ᱨᱮᱱᱟᱜ ᱪᱚᱞ ᱠᱚ ᱵᱚᱱᱫᱚ ᱠᱮᱜᱼᱟ, ᱢᱮᱱᱠᱷᱟᱱ ᱩᱱᱠᱩ ᱜᱚᱢᱠᱮ ᱫᱚ ᱚᱱᱟ ᱞᱳᱠᱮᱞᱤᱴᱤ ᱦᱚᱲ ᱠᱟᱱᱟ ᱠᱚ, ᱡᱟᱦᱟᱸ ᱫᱚ ᱟᱹᱰᱤ ᱮᱱᱟᱱ ᱠᱷᱚᱱᱟᱜ ᱜᱮ ᱩᱱᱠᱩ ᱫᱚ ᱟᱠᱚᱣᱟᱜ ᱯᱟᱨᱜᱟᱱᱟ ᱯᱚᱫᱽ ᱠᱚᱨᱮ ᱟᱠᱚᱣᱟᱜ ᱡᱟᱦᱟᱱᱟᱜ ᱥᱚᱢᱟᱡᱽ ᱥᱩᱥᱟᱹᱨᱤᱭᱟᱹ ᱠᱟᱹᱢᱤ ᱨᱮ ᱢᱮᱱᱟᱜ ᱠᱚᱣᱟ, ᱞᱮᱠᱤᱱ ᱩᱱᱫᱤᱱ ᱱᱚᱝᱠᱟᱱᱟᱜ ᱯᱚᱫᱚᱠᱷᱮᱯ ᱵᱟᱠᱚ ᱦᱟᱛᱟᱣ ᱟᱠᱟᱫᱟ᱾ ᱟᱨ ᱛᱤᱦᱤᱧ ᱡᱟᱦᱟᱸ ᱞᱮᱠᱟ ᱧᱮᱞᱚᱜ ᱠᱟᱱᱟ, ᱱᱩᱭ ᱵᱚᱨᱛᱚᱢᱟᱱ ᱳᱭᱮᱥᱴ ᱵᱮᱝᱜᱚᱞ ᱥᱚᱨᱠᱟᱨ ᱦᱚᱸ ᱱᱤᱛ ᱢᱤᱫᱴᱟᱝ ᱱᱤᱥᱟᱹ ᱪᱮᱛᱟᱱ ᱨᱮᱦᱚᱸ ᱢᱤᱫᱴᱟᱝ ᱮᱡᱮᱱᱰᱟ ᱦᱮᱱᱟᱜ ᱛᱟᱭᱟ᱾ ᱟᱫᱚ ᱱᱚᱣᱟ ᱞᱮᱠᱟᱛᱮ ᱤᱧ ᱡᱟᱦᱟᱸᱧ ᱧᱮᱞ ᱠᱮᱜᱼᱟ ᱡᱮ ᱱᱩᱠᱩ ᱫᱚ ᱢᱤᱫᱴᱤᱡ ᱚᱠᱥᱤᱡᱮᱱ ᱠᱚ ᱧᱟᱢ ᱠᱮᱜᱼᱟ, ᱟᱨ ᱚᱱᱟ ᱞᱮᱠᱟᱛᱮ ᱱᱚᱣᱟ ᱠᱚ ᱠᱟᱹᱢᱤ ᱠᱟᱱᱟ ᱱᱤᱛᱚᱜ᱾ ᱠᱟᱹᱡ ᱢᱟᱲᱟᱝ ᱦᱚᱸᱛᱚ ᱠᱚ ᱠᱟᱹᱢᱤ ᱫᱟᱲᱮᱭᱟᱜ ᱠᱮᱭᱟ, ᱪᱮᱫᱟᱜ ᱩᱱᱫᱤᱱ ᱵᱟᱠᱚ ᱠᱟᱹᱢᱤᱭᱮᱫᱟ ᱱᱚᱣᱟ ᱡᱤᱱᱤᱥ? ᱟᱨ ᱱᱚᱣᱟ ᱠᱟᱛᱷᱟ ᱨᱮᱱᱟᱜ ᱢᱮᱱ ᱡᱳᱥ ᱤᱧ ᱢᱮᱱᱮᱫᱼᱟ, ᱡᱩᱫᱤ ᱟᱵᱚ ᱥᱚᱢᱟᱡᱽ ᱨᱮ ᱱᱤᱥᱟᱹ ᱪᱟᱵᱟ ᱵᱚ ᱢᱮᱱᱮᱫᱼᱟ, ᱮᱸᱰᱮᱠᱷᱟᱱ ᱫᱚ ᱮᱛᱚᱦᱚᱵ ᱨᱮᱦᱮᱫ ᱠᱷᱚᱱᱟᱜ ᱜᱮ ᱚᱪᱚᱜ ᱠᱟᱜ ᱫᱚᱨᱠᱟᱨ ᱠᱟᱱᱟ᱾ ᱥᱟᱢᱟᱡᱤᱠ ᱨᱩᱯ ᱨᱮᱜᱮ ᱟᱵᱚ ᱱᱤᱥᱟᱹ ᱵᱚ ᱢᱩᱠᱛᱚᱭᱟ, ᱮᱸᱰᱮᱠᱷᱟᱡ ᱵᱮᱴᱟᱨᱚᱜᱼᱟ᱾ ᱟᱨ ᱥᱟᱢᱟᱡᱤᱠ ᱨᱩᱯ ᱨᱮ ᱱᱤᱥᱟᱹ ᱪᱟᱵᱟ ᱨᱮᱱᱟᱜ ᱢᱚᱛᱞᱚᱵ ᱜᱮ ᱱᱤᱱᱟᱹ ᱠᱟᱱᱟ, ᱡᱟᱦᱟᱸᱭ ᱥᱟᱢᱟᱡᱤᱠ ᱨᱩᱯ ᱨᱮ ᱱᱤᱥᱟᱹᱭ ᱪᱟᱵᱟᱭᱟ, ᱩᱱᱤ ᱫᱚ ᱟᱡ ᱵᱤᱪᱟᱹᱨ ᱟᱫᱷᱟᱨ ᱛᱮᱭ ᱟᱯᱱᱟᱨᱟ ᱡᱮ ᱱᱚᱣᱟ ᱫᱚ ᱵᱩᱜᱤᱜ ᱠᱟᱱᱟ ᱥᱮ ᱵᱟᱹᱲᱤᱡᱚᱜ ᱠᱟᱱᱟ᱾ ᱟᱨ ᱚᱱᱟ ᱞᱮᱠᱟᱛᱮ ᱡᱩᱫᱤ ᱵᱚ ᱮᱠᱥᱮᱯᱴ ᱦᱚᱪᱚ ᱫᱟᱲᱮᱭᱟᱠᱚᱣᱟ ᱥᱚᱢᱟᱡᱽ ᱨᱮᱱ ᱦᱚᱲ ᱠᱚ, ᱛᱟᱦᱚᱞᱮ ᱠᱷᱟᱡ ᱫᱷᱤᱨᱮ ᱫᱷᱤᱨᱮ ᱥᱚᱢᱟᱡᱽ ᱨᱮ ᱯᱚᱨᱤᱵᱚᱨᱛᱚᱱ ᱦᱤᱡᱩᱜᱼᱟ, ᱱᱤᱥᱟᱹ ᱨᱮᱱᱟᱜ ᱠᱷᱚᱱᱟᱜ ᱠᱚ ᱢᱩᱠᱛᱤ ᱫᱟᱲᱮᱭᱟᱜᱼᱟ᱾ ᱱᱚᱣᱟ ᱠᱟᱨᱚᱱ ᱛᱮ ᱚᱱᱟ ᱮᱸᱜᱮᱞ ᱛᱮ ᱤᱧᱤᱧ ᱨᱚᱲ ᱠᱮᱫᱟ᱾ ᱦᱮᱸ, ᱡᱟᱦᱟᱸ ᱠᱟᱛᱷᱟᱢ ᱨᱚᱲ ᱠᱮᱫᱟ ᱡᱮ ᱱᱤᱛᱚᱜ ᱫᱚ ᱢᱤᱫᱴᱟᱝ ᱚᱠᱥᱤᱡᱮᱱ ᱠᱚ ᱧᱟᱢ ᱠᱮᱫᱟ, ᱱᱚᱣᱟ ᱠᱟᱛᱷᱟᱢ ᱨᱚᱲ ᱠᱮᱫ ᱛᱟᱵᱚᱱᱟ᱾ ᱦᱳᱭ᱾ ᱟᱫᱚ ᱱᱤᱭᱟᱹ ᱢᱟᱲᱟᱝ ᱦᱚᱸᱛᱚ ᱥᱚᱨᱠᱟᱨ ᱛᱟᱦᱮᱸ ᱠᱟᱱᱟ᱾ ᱦᱳᱭ, ᱦᱳᱭ, ᱦᱳᱭ᱾ ᱦᱮᱸ, ᱟᱫᱚ ᱚᱱᱟ ᱠᱟᱛᱷᱟ ᱜᱮ ᱱᱤᱛᱚᱜ ᱞᱟᱹᱭ ᱠᱮᱫ ᱜᱮ᱾ ᱦᱮᱸ, ᱱᱤᱛᱚᱜ ᱱᱟ ᱦᱚᱭ ᱥᱚᱨᱠᱟᱨ ᱯᱚᱨᱤᱵᱚᱨᱛᱚᱱ ᱨᱮᱱᱟᱜ ᱢᱤᱫᱴᱟᱝ ᱮᱡᱮᱱᱰᱟᱭ ᱟᱹᱜᱩ ᱠᱮᱫᱟ᱾ ᱦᱳᱭ᱾ ᱟᱫᱚ ᱦᱚᱲᱟᱜ ᱩᱭᱦᱟᱹᱨ ᱵᱷᱟᱵᱽᱱᱟ ᱫᱚ ᱯᱟᱹᱦᱤᱞ ᱠᱷᱚᱱ ᱜᱮ ᱢᱮᱱᱟᱜᱼᱟ, ᱢᱤᱫᱴᱟᱝ ᱯᱚᱨᱤᱵᱚᱨᱛᱚᱱᱥᱤᱞ ᱠᱟᱱᱟ᱾ ᱦᱳᱭ᱾ ᱦᱚᱸᱜᱼᱚᱭ ᱡᱮ ᱟᱢ ᱱᱚᱣᱟ ᱠᱟᱛᱷᱟᱢ ᱞᱟᱹᱭᱫᱟ, ᱟᱪᱪᱷᱟ, ᱟᱢ ᱜᱮ ᱡᱩᱫᱤ ᱠᱚᱥᱪᱮᱱ ᱢᱮᱭᱟᱹᱧ ᱜᱚᱝᱠᱮ, ᱟᱢ ᱱᱚᱣᱟ ᱠᱟᱛᱷᱟ ᱜᱮ ᱪᱮᱫᱟᱜ ᱢᱟᱲᱟᱝ ᱛᱮ ᱵᱟᱢ ᱞᱟᱹᱭ ᱠᱮᱫᱟ? ᱱᱚᱣᱟ ᱦᱩᱫᱤᱥ ᱜᱮ ᱪᱮᱫᱟᱜ ᱵᱟᱢ ᱪᱟᱞ ᱠᱟᱫᱟ ᱟᱢᱟᱜ ᱢᱟᱲᱟᱝ ᱛᱮ? ᱚᱠᱟᱴᱟᱜ ᱠᱟᱛᱷᱟ? ᱠᱟᱛᱷᱟ ᱫᱚ ᱚᱱᱟ ᱫᱚ ᱵᱟᱝ ᱠᱟᱱᱟ᱾ ᱦᱮᱸ, ᱚᱠᱟᱴᱟᱜ ᱠᱟᱛᱷᱟ ᱫᱚ ᱦᱩᱭᱩᱜ ᱠᱟᱱᱟ ᱯᱚᱨᱤᱵᱚᱨᱛᱚᱱ ᱥᱟᱯᱮᱠᱠᱷᱚ᱾ ᱦᱳᱭ᱾ ᱯᱚᱨᱤᱵᱚᱨᱛᱚᱱ ᱥᱟᱯᱮᱠᱠᱷᱚ ᱦᱚᱲ ᱠᱚ ᱨᱚᱲᱟᱠᱚ, ᱦᱚᱲ ᱠᱚ ᱠᱟᱹᱢᱤ ᱠᱚᱫᱚ ᱠᱚ ᱥᱮᱬᱟᱭᱟᱠᱚ, ᱥᱚᱢᱚᱭ ᱥᱟᱶᱛᱮ ᱠᱟᱹᱢᱤᱭᱟ᱾ ᱦᱳᱭ᱾ ᱚᱠᱟ ᱥᱚᱢᱚᱭ ᱚᱠᱟ ᱞᱮᱠᱟ ᱠᱟᱹᱢᱤ ᱞᱟᱹᱠ ᱠᱟᱱᱟ, ᱦᱳᱭ, ᱱᱚᱣᱟ ᱢᱤᱫᱴᱟᱝ ᱠᱟᱛᱷᱟ ᱠᱟᱱᱟ᱾ ᱦᱳᱭ᱾ ᱤᱧ ᱡᱮ ᱡᱟᱱᱟᱢ ᱪᱷᱚᱴ ᱪᱮᱫᱟᱜ ᱱᱚᱣᱟ ᱠᱟᱛᱷᱟ ᱵᱟᱹᱧ ᱞᱟᱹᱭ ᱞᱮᱫᱟ, ᱤᱧ ᱨᱮᱱ ᱦᱟᱯᱲᱟᱢ ᱪᱮᱫᱟᱜ ᱵᱟᱠᱚ ᱞᱟᱹᱭ ᱞᱮᱫᱟ, ᱥᱮ ᱩᱱᱠᱩ ᱨᱮᱱ ᱟᱡ ᱵᱟᱵᱟ ᱛᱟᱠᱚ ᱪᱮᱫᱟᱜ ᱱᱚᱣᱟ ᱠᱟᱛᱷᱟ ᱵᱟᱠᱚ ᱞᱟᱹᱭ ᱞᱮᱫᱟ, ᱱᱚᱝᱠᱟᱱᱟᱜ ᱠᱚᱥᱪᱮᱱ ᱫᱚ ᱵᱟᱝ᱾ ᱱᱚᱝᱠᱟᱱᱟᱜ ᱠᱚᱥᱪᱮᱱ ᱨᱮᱫᱚ ᱤᱧ ᱫᱚ ᱵᱟᱹᱧ ᱪᱟᱞᱟᱜ ᱠᱟᱱᱟ᱾ ᱤᱧ ᱠᱚᱥᱪᱮᱱ ᱨᱮ ᱥᱚᱨᱟᱥᱚᱨᱤᱧ ᱪᱟᱞᱟᱜ ᱠᱟᱱᱟ ᱡᱮ ᱟᱢ ᱦᱚᱸᱜᱼᱚ ᱱᱟ ᱵᱤᱨᱳᱫᱷ ᱨᱮᱱᱟᱜ ᱠᱟᱨᱚᱱ ᱪᱮᱫ? ᱦᱚᱸᱜᱼᱚ ᱱᱟ ᱠᱟᱛᱷᱟ᱾ ᱩᱱᱠᱩ ᱥᱟᱫᱷᱩᱵᱟᱫ ᱡᱟᱱᱟᱣ ᱫᱚᱨᱠᱟᱨ ᱛᱟᱦᱮᱸ ᱠᱟᱱ ᱛᱟᱢᱟ ᱟᱢᱟᱜ᱾ ᱩᱱᱠᱩ ᱥᱟᱨᱦᱟᱣ ᱫᱚᱨᱠᱟᱨ ᱛᱟᱦᱮᱸ ᱠᱟᱱ ᱛᱟᱢᱟ᱾ ᱵᱟᱝ, ᱢᱤᱫᱴᱟᱝ ᱜᱚᱴᱷᱚᱱᱢᱩᱞᱚᱠ ᱠᱚ ᱠᱟᱹᱢᱤ ᱠᱟᱫᱟ ᱠᱚ᱾ ᱟᱫᱚ ᱠᱟᱹᱢᱤ, ᱢᱤᱫᱴᱟᱝ ᱦᱚᱲ ᱡᱚᱠᱷᱚᱱ ᱢᱤᱫᱴᱟᱝ ᱠᱟᱹᱢᱤ ᱨᱮ ᱡᱚᱯᱲᱟᱜ ᱟᱭ, ᱩᱱᱤ ᱦᱚᱲᱮ ᱜᱟᱱᱮᱫ ᱟᱨ ᱵᱟᱭ ᱜᱟᱱᱮᱫ, ᱩᱱᱤ ᱦᱚᱲ ᱥᱟᱨᱦᱟᱣ ᱮᱢ ᱮᱢᱟᱭ ᱠᱷᱟᱱ ᱩᱱᱤ ᱦᱚᱲᱟᱜ ᱠᱟᱹᱢᱤ ᱨᱮᱱᱟᱜ ᱩᱛᱥᱟᱦᱚ ᱵᱟᱹᱲᱛᱤᱜᱼᱟ᱾ ᱦᱳᱭ, ᱟᱫᱚ ᱟᱸᱡᱚᱢ ᱢᱮ᱾ ᱟᱫᱚ ᱱᱚᱰᱮ ᱫᱚ ᱜᱚᱝᱠᱮ, ᱟᱢᱟᱜ ᱱᱮᱪᱟᱨ ᱫᱚ ᱠᱟᱹᱴᱤᱡ ᱚᱱᱱᱚ ᱨᱚᱠᱚᱢ ᱧᱮᱞ ᱮᱱᱟ, ᱥᱚᱢᱟᱞᱳᱪᱚᱱᱟ ᱥᱮᱫ ᱧᱮᱞ ᱮᱱᱟ᱾ ᱟᱪᱪᱷᱟ, ᱟᱪᱪᱷᱟ, ᱟᱪᱪᱷᱟ᱾ ᱤᱧ ᱚᱱᱟ ᱵᱷᱤᱰᱤᱭᱳ ᱛᱟᱞᱟᱨᱮ ᱚᱸᱰᱮ ᱠᱚᱥᱪᱮᱱ ᱫᱚ ᱡᱮ ᱢᱟᱱᱮ ᱪᱮᱫ ᱟᱹᱲᱤᱥ ᱛᱮ ᱥᱮ ᱪᱮᱫ ᱟᱹᱲᱤᱥ ᱛᱮ ᱥᱮ ᱪᱮᱫ ᱵᱮᱡᱟᱨ ᱛᱮ ᱱᱚᱝᱠᱟᱱᱟᱜ ᱠᱟᱛᱷᱟᱢ ᱞᱟᱹᱭ ᱠᱮᱫᱟ? ᱫᱤᱞᱤᱯ ᱜᱚᱝᱠᱮ, ᱞᱟᱹᱭᱮᱫ ᱟᱹᱧ, ᱤᱧ ᱚᱱᱟ ᱵᱷᱤᱰᱤᱭᱳ ᱛᱟᱞᱟ ᱨᱮᱦᱚᱸ ᱠᱟᱹᱡ ᱪᱩᱞᱩᱝ ᱨᱮᱦᱚᱸ ᱚᱱᱟ ᱠᱚ ᱠᱟᱹᱢᱤ ᱠᱮᱭᱟ, ᱚᱱᱟ ᱞᱟᱹᱜᱤᱫ ᱥᱟᱨᱦᱟᱣ ᱫᱩᱧ ᱨᱚᱲ ᱟᱠᱟᱫ ᱜᱮᱭᱟ᱾ ᱢᱚᱛᱞᱚᱵ, ᱡᱟᱦᱟᱸᱭ ᱜᱚᱝᱠᱮᱭᱟᱜ ᱱᱮᱛᱨᱤᱛᱵ ᱛᱮ ᱚᱸᱰᱮ ᱵᱚᱱᱫ ᱮᱱᱟ, ᱟᱭᱟᱜ ᱥᱳᱥᱟᱞ ᱢᱤᱰᱤᱭᱟ ᱨᱮ ᱵᱟᱭᱤᱴ ᱦᱚᱸᱢ ᱧᱮᱞ ᱫᱟᱲᱮᱭᱟᱜᱼᱟ ᱡᱮ ᱩᱱᱤ ᱫᱚᱭ ᱞᱟᱹᱭ ᱠᱮᱜᱼᱟ, ᱪᱚᱰᱚᱨ ᱫᱚ ᱵᱟᱹᱧ ᱵᱚᱱᱫᱚᱭᱮᱜᱼᱟ, ᱟᱨ ᱚᱲᱟᱜ ᱨᱮ, ᱟᱹᱛᱩ ᱚᱲᱟᱜ ᱨᱮ ᱵᱮᱱᱟᱣ ᱯᱮ, ᱧᱩᱭ ᱯᱮ, ᱚᱱᱟ ᱦᱚᱸ ᱵᱟᱹᱧ ᱢᱟᱱᱟᱭᱟ, ᱢᱮᱱᱠᱷᱟᱱ ᱱᱚᱝᱠᱟᱱ ᱢᱮᱞᱟ ᱴᱷᱮᱞᱟ ᱠᱚᱨᱮ ᱫᱚ ᱠᱤᱨᱤᱧ ᱟᱹᱠᱷᱨᱤᱧ ᱫᱚ ᱟᱵᱚ ᱴᱳᱴᱟᱞ ᱵᱚ ᱵᱚᱱᱫᱚᱭᱟ᱾ ᱱᱚᱣᱟ ᱟᱫᱷᱟᱨ ᱛᱮ ᱤᱧᱟᱹᱜ ᱠᱟᱛᱷᱟᱧ ᱨᱚᱲ ᱠᱟᱱᱟ᱾ ᱟᱨ ᱡᱮᱦᱮᱛᱩ ᱱᱚᱣᱟ ᱥᱚᱢᱟᱡᱽ ᱥᱩᱫᱷᱟᱹᱨ ᱨᱮᱱᱟᱜ ᱠᱟᱹᱢᱤ ᱪᱟᱞᱟᱜ ᱠᱟᱱᱟ ᱚᱞᱨᱮᱰᱤ, ᱡᱮ ᱱᱤᱥᱟᱹ ᱫᱚ ᱵᱟᱹᱲᱤᱡ ᱜᱮᱭᱟ, ᱱᱤᱥᱟᱹ ᱫᱚ ᱵᱤᱥ ᱠᱟᱱᱟ, ᱦᱚᱲᱢᱚ ᱡᱤᱣᱤ ᱵᱟᱹᱲᱤᱡᱟ, ᱵᱚᱦᱚᱜ ᱨᱮ ᱜᱮᱭᱟᱱ ᱵᱩᱫᱽᱫᱷᱤ ᱦᱚᱸᱭ ᱠᱚᱢᱟᱣᱟ᱾ ᱚᱱᱟᱛᱮ ᱱᱚᱣᱟ ᱱᱤᱥᱟᱹ ᱚᱱᱟ ᱢᱟ ᱴᱷᱤᱠ ᱠᱟᱛᱷᱟ ᱜᱮᱢ ᱞᱟᱹᱭ ᱫᱟ ᱜᱚᱢᱠᱮ, ᱡᱮ ᱦᱚᱲᱢᱚᱭ ᱵᱟᱹᱲᱤᱡᱟ, ᱜᱮᱭᱟᱱ ᱵᱩᱫᱽᱫᱷᱤ᱾ ᱱᱚᱣᱟ ᱢᱤᱫᱴᱤᱡ ᱠᱟᱹᱢᱤ ᱥᱚᱢᱟᱡᱽ ᱨᱮ ᱪᱟᱞᱟᱜ ᱠᱟᱱ ᱜᱮᱭᱟ, ᱩᱱ ᱦᱚᱸᱛᱚ ᱱᱩᱠᱩ ᱥᱩᱥᱟᱹᱨᱤᱭᱟᱹ ᱠᱚ, ᱯᱟᱨᱜᱟᱱᱟ ᱠᱚ ᱚᱱᱟ ᱠᱟᱹᱢᱤ ᱪᱮᱛᱟᱱ ᱨᱮᱦᱚᱸ ᱥᱟᱨᱦᱟᱣ ᱫᱚᱨᱠᱟᱨ ᱠᱟᱱᱟ, ᱥᱮ ᱵᱟᱝ? ᱢᱮᱱᱠᱷᱟᱱ ᱩᱞᱴᱟᱹ ᱛᱮ ᱡᱟᱭᱜᱟ ᱡᱟᱭᱜᱟ ᱨᱮ ᱱᱚᱣᱟ ᱠᱚ ᱟᱱᱫᱳᱞᱚᱱᱮᱜᱼᱟ, ᱵᱤᱨᱳᱫᱷᱮᱜᱼᱟ ᱠᱚ᱾ ᱢᱤᱫ ᱞᱮᱠᱟ ᱢᱮᱱ ᱜᱟᱱᱚᱜᱼᱟ, ᱦᱟᱺᱰᱤ ᱵᱟᱧᱪᱟᱣ ᱠᱟᱹᱢᱤ ᱨᱮᱜᱮ ᱱᱚᱣᱟ ᱠᱚ ᱡᱚᱯᱲᱟᱣ ᱠᱟᱱᱟ᱾ ᱟᱨᱚ ᱢᱩᱲᱩᱫ ᱠᱟᱛᱷᱟ ᱱᱚᱣᱟ ᱠᱟᱱᱟ, ᱦᱟᱯᱳᱭ, ᱱᱚᱣᱟ ᱟᱨᱚ ᱢᱩᱲᱩᱫ ᱠᱟᱛᱷᱟ ᱠᱟᱱᱟ, ᱡᱮᱦᱮᱛᱩ, ᱤᱧᱟᱹᱜ ᱠᱟᱛᱷᱟ ᱱᱟᱥᱮᱱᱟᱜ ᱟᱸᱡᱚᱢ ᱢᱮ, 1 ᱢᱤᱱᱤᱴ᱾ ᱡᱮᱦᱮᱛᱩ ᱱᱩᱭ ᱜᱚᱢᱠᱮ ᱱᱚᱰᱮ ᱥᱴᱮᱯ ᱮ ᱦᱟᱛᱟᱣ ᱠᱮᱜᱼᱟ, ᱡᱮᱦᱮᱛᱩ ᱢᱤᱫᱴᱤᱡ ᱥᱚᱝᱜᱚᱴᱷᱚᱱ ᱨᱮᱱᱟᱜ ᱠᱟᱹᱢᱤ ᱠᱟᱱᱟ, ᱞᱮᱠᱤᱱ ᱚᱱᱟ ᱥᱚᱝᱜᱚᱴᱷᱚᱱ ᱨᱮᱱᱟᱜ ᱛᱚ ᱢᱤᱫᱴᱟᱝ ᱠᱮᱱᱫᱨᱤᱭᱚ ᱢᱮᱱᱟᱭᱟ, ᱠᱚᱢᱤᱴᱤ ᱢᱮᱱᱟᱭᱟ, ᱪᱮᱭᱟᱨᱢᱮᱱ ᱢᱮᱱᱟᱭᱟ, ᱩᱱᱤ ᱥᱮᱫ ᱠᱷᱚᱱᱟᱜ ᱯᱩᱨᱟᱹ ᱵᱟᱨᱛᱟ ᱪᱮᱫᱟᱜ ᱵᱟᱝ ᱦᱮᱡ ᱞᱮᱱᱟ ᱫᱤᱥᱚᱢ ᱦᱚᱲ ᱞᱟᱹᱜᱤᱫ? ᱪᱮᱫᱟᱜ ᱱᱮᱰᱮ ᱢᱚᱛᱚ ᱠᱷᱟᱱ ᱜᱮ ᱟᱵᱚᱣᱟᱜ ᱱᱤᱥᱟᱹ ᱢᱩᱠᱛᱚ ᱥᱚᱢᱟᱡᱽ ᱜᱚᱲᱚᱜᱼᱟ ᱥᱮ ᱱᱤᱥᱟᱹ ᱠᱷᱚᱱᱟᱜ ᱵᱚ ᱥᱟᱦᱟ ᱫᱟᱲᱮᱭᱟᱠᱚᱣᱟ? ᱠᱮᱱᱫᱨᱤᱭᱚ ᱥᱴᱮᱯ ᱠᱷᱚᱱᱟᱜ, ᱠᱮᱱᱫᱨᱤᱭᱚ ᱞᱤᱰᱟᱨ ᱥᱮ ᱪᱮᱭᱟᱨᱢᱮᱱ ᱯᱟᱥᱴᱟ ᱥᱮᱫ ᱠᱷᱚᱱᱟᱜ ᱯᱟᱥᱱᱟᱣ ᱞᱮᱱᱠᱷᱟᱱ, ᱡᱟᱦᱟᱸ ᱞᱮᱠᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱱᱰᱣᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱱᱰᱣᱟ ᱨᱤᱱᱤᱡ ᱯᱟᱨᱜᱟᱱᱟ, ᱫᱤᱥᱚᱢ ᱯᱟᱨᱜᱟᱱᱟ ᱡᱩᱫᱤ ᱞᱟᱹᱭ ᱞᱮᱠᱷᱟᱡ, ᱯᱩᱨᱟᱹ ᱵᱷᱟᱨᱚᱛ ᱫᱤᱥᱚᱢ ᱨᱮᱱᱟᱜ ᱛᱟᱠᱮᱨᱚᱜᱼᱟ᱾ ᱠᱟᱹᱢᱤ ᱫᱚ ᱡᱟᱦᱟᱸ ᱨᱮᱜᱮ ᱦᱩᱭ ᱦᱚᱪᱚᱜ, ᱢᱮᱱᱠᱷᱟᱱ ᱢᱤᱫᱴᱤᱡ ᱯᱟᱨᱜᱟᱱᱟ ᱯᱚᱫᱽ ᱨᱮ ᱫᱤᱥᱚᱢ ᱥᱮ ᱠᱮᱱᱫᱨᱤᱭᱚ ᱥᱛᱚᱨ ᱠᱷᱚᱱᱟᱜ ᱨᱚᱲ ᱠᱮᱜᱼᱟᱭ, ᱛᱟ ᱚᱱᱟ ᱠᱟᱹᱢᱤ ᱞᱟᱛᱟᱨ ᱥᱴᱮᱯ ᱨᱮᱱ ᱯᱟᱨᱜᱟᱱᱟ ᱠᱚᱠᱚ ᱠᱟᱹᱢᱤᱭᱟ᱾ ᱱᱚᱣᱟ ᱵᱟᱭ ᱧᱮᱞᱚᱜ ᱠᱟᱱᱟ᱾ ᱟᱨ ᱱᱤᱛ ᱦᱟᱹᱵᱤᱡ ᱦᱚᱸ ᱱᱚᱝᱠᱟᱱᱟᱜ ᱥᱴᱮᱴᱢᱮᱱᱴ ᱵᱟᱭ ᱦᱮᱡ ᱞᱮᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ, ᱫᱤᱥᱚᱢ ᱯᱟᱨᱜᱟᱱᱟ ᱯᱟᱥᱴᱟ ᱥᱮᱫ ᱠᱷᱚᱱ᱾ ᱪᱮᱫᱟᱜ, ᱪᱮᱫ ᱠᱟᱨᱚᱱ ᱛᱮ? ᱛᱟᱦᱚᱞᱮ ᱠᱤ ᱱᱚᱣᱟ ᱥᱚᱝᱜᱚᱴᱷᱚᱱ ᱫᱚ ᱢᱚᱱ ᱢᱚᱨᱡᱤ ᱵᱚ ᱠᱟᱹᱢᱤ ᱠᱟᱱᱟ? ᱞᱚᱠᱠᱷᱚ ᱵᱤᱦᱤᱱ ᱵᱚᱱ ᱠᱟᱹᱢᱤ ᱠᱟᱱᱟ? ᱦᱮᱸ, ᱱᱚᱝᱠᱟᱱᱟᱜ ᱠᱩᱠᱞᱤ ᱟᱹᱰᱤ ᱜᱟᱱ ᱨᱟᱠᱟᱵ ᱠᱟᱱᱟ᱾ ᱟᱸᱡᱚᱢ ᱢᱮ᱾ ᱦᱮᱸ, ᱜᱚᱢᱠᱮ, ᱟᱸᱡᱚᱢ ᱢᱮ᱾ ᱴᱳᱴᱟᱞ ᱥᱚᱝᱜᱚᱴᱷᱚᱱ ᱨᱮᱱᱟᱜ ᱠᱟᱛᱷᱟ ᱫᱚ ᱤᱧ ᱫᱚ ᱵᱟᱹᱧ ᱞᱟᱹᱭ ᱮᱫᱟ᱾ ᱦᱳᱭ, ᱟᱫᱚ ᱤᱧ ᱫᱚ ᱡᱟᱦᱟᱸ ᱫᱳᱥ, ᱤᱧᱟᱹᱜ ᱫᱳᱥ ᱠᱟᱱ ᱛᱟᱭᱟ, ᱤᱧᱟᱹᱜ ᱡᱟᱦᱟᱸ ᱫᱳᱥ ᱠᱟᱱ ᱛᱤᱧᱟ, ᱯᱩᱨᱟᱹ ᱥᱚᱝᱜᱚᱴᱷᱚᱱ ᱨᱮ ᱡᱚᱯᱲᱟᱣ ᱢᱮᱱᱟᱜ ᱯᱮᱭᱟ᱾ ᱦᱮᱸ᱾ ᱟᱯᱮ ᱠᱚᱦᱚᱸ ᱥᱚᱝᱜᱚᱴᱷᱚᱱ ᱨᱮ ᱡᱚᱯᱲᱟᱣ ᱢᱮᱱᱟᱜ ᱯᱮᱭᱟ᱾ ᱯᱳᱭᱞᱳ ᱠᱟᱛᱷᱟᱧ ᱢᱮᱱᱫᱟ ᱡᱮ ᱚᱱᱮ ᱡᱟᱦᱟᱸ ᱯᱳᱭᱞᱳ ᱨᱮᱢ ᱞᱟᱹᱭ ᱠᱮᱫᱟ ᱡᱮ ᱚᱱᱟ ᱵᱷᱤᱰᱤᱭᱳ ᱛᱟᱞᱟᱛᱮ ᱤᱧ ᱫᱚ ᱥᱟᱨᱦᱟᱣ ᱦᱚᱸᱧ ᱥᱟᱨᱦᱟᱣ ᱟᱠᱟᱫ ᱠᱚᱜᱮᱭᱟ᱾ ᱦᱮᱸ᱾ ᱟᱫᱚ ᱱᱚᱣᱟ ᱨᱮᱫᱚ ᱢᱟᱱᱮ ᱮᱢᱚᱱ ᱠᱟᱛᱷᱟᱢ ᱞᱟᱹᱭ ᱛᱟᱵᱚᱱᱟ ᱡᱮ ᱥᱟᱨᱦᱟᱣ ᱦᱚᱸᱧ ᱥᱟᱨᱦᱟᱣ ᱟᱠᱟᱫ ᱠᱚᱜᱮᱭᱟ, ᱛᱟᱨ ᱢᱟᱱᱮ ᱥᱟᱢᱟᱝ ᱨᱮᱫᱚᱢ ᱪᱚᱜ ᱟᱭ ᱠᱟᱱᱟ, ᱛᱟᱭᱚᱢ ᱨᱮᱫᱚᱢ ᱤᱛᱤᱡᱮ ᱠᱟᱱᱟ, ᱱᱚᱝᱠᱟᱱᱟᱜ ᱜᱚᱞᱯᱚ ᱦᱩᱭᱩᱜ ᱠᱟᱱᱟ᱾ ᱦᱳᱭ, ᱚᱱᱟ ᱫᱚ ᱫᱚᱥᱟᱨ ᱠᱟᱛᱷᱟ ᱦᱩᱭᱩᱜ ᱠᱟᱱᱟ, ᱦᱮᱸ, ᱟᱸᱡᱚᱢ ᱢᱮ᱾ ᱦᱟᱯᱮ, ᱞᱟᱹᱭ ᱞᱮᱜᱤᱧ᱾ ᱟᱫᱚ ᱟᱢᱮᱢ ᱞᱟᱹᱭ ᱠᱮᱫ ᱛᱟᱞᱟᱝᱟ, ᱟᱫᱚ ᱤᱧ ᱠᱟᱹᱴᱤᱡ ᱞᱟᱹᱭ ᱞᱮᱜᱮ᱾ ᱞᱟᱹᱭ ᱛᱟᱞᱟᱝ ᱢᱮ᱾ ᱟᱪᱪᱷᱟ ᱜᱚᱢᱠᱮ, ᱢᱮᱱᱫᱟᱹᱧ ᱟᱢ ᱦᱚᱸ ᱟᱹᱰᱤ ᱫᱤᱱ ᱫᱷᱩᱨᱤᱭᱟᱹ ᱢᱤᱫᱴᱟᱝ ᱥᱚᱝᱜᱚᱴᱷᱚᱱ ᱥᱚᱸᱜᱮ ᱦᱳᱠ, ᱡᱟᱦᱟᱱᱟᱜ ᱥᱚᱸᱜᱮ ᱦᱳᱠ ᱡᱚᱯᱲᱟᱣ ᱢᱮᱱᱟᱜ ᱢᱮᱭᱟ ᱛᱚ? ᱦᱳᱭ᱾ ᱡᱚᱯᱲᱟᱣ ᱢᱮᱱᱟᱜ ᱢᱮᱭᱟ᱾ ᱛᱟᱦᱞᱮ ᱤᱧ ᱟᱢᱤᱧ ᱠᱚᱥᱪᱮᱱ ᱮᱫ ᱢᱮᱭᱟ ᱡᱮ ᱟᱢᱟᱜ ᱟᱹᱛᱩ ᱚᱲᱟᱜ ᱨᱮ, ᱚᱨᱛᱷᱟᱛ ᱟᱢᱟᱜ ᱡᱟᱱᱟᱢ ᱵᱷᱤᱴᱟᱹ ᱨᱮ ᱱᱚᱣᱟ ᱛᱤᱱᱟᱹᱜ ᱯᱚᱨᱤᱵᱚᱨᱛᱚᱱ ᱫᱟᱲᱮ ᱠᱟᱣᱫᱟ? ᱟᱢᱟᱜ ᱚᱲᱟᱜ ᱨᱮ ᱦᱟᱺᱰᱤ ᱯᱟᱹᱣᱨᱟᱹ ᱨᱮᱱᱟᱜ ᱪᱚᱞ ᱴᱳᱴᱟᱞ ᱵᱚᱱᱫᱚ ᱜᱮᱭᱟ ᱛᱚ? ᱤᱧᱟᱹᱜ ᱚᱲᱟᱜ ᱨᱮ ᱮᱠᱫᱚᱢ᱾ ᱟᱢᱟᱜ ᱚᱲᱟᱜ ᱫᱚ ᱵᱟᱝ, ᱟᱢᱟᱜ ᱟᱹᱛᱩ ᱨᱮ᱾ ᱟᱨᱮ, ᱟᱹᱛᱩ ᱨᱮᱱᱟᱜ ᱫᱚ ᱟᱞᱚᱢ ᱠᱟᱛᱷᱟ ᱟᱹᱧᱟ, ᱚᱲᱟᱜ ᱨᱮ ᱢᱟᱨᱟᱝ᱾ ᱪᱮᱫᱟᱜ ᱵᱟᱹᱧ ᱠᱟᱛᱷᱟ ᱟᱢᱟ ᱜᱚᱝᱠᱮ? ᱟᱨᱮ, ᱟᱸᱡᱚᱢ ᱢᱮ᱾ ᱟᱢᱟᱜ ᱟᱹᱛᱩ ᱚᱲᱟᱜ ᱡᱩᱫᱤ ᱵᱟᱢ ᱵᱟᱜᱟᱣ ᱫᱟᱲᱮᱭᱟᱜᱼᱟ, ᱥᱚᱢᱟᱡᱽ ᱮᱢ ᱥᱩᱥᱟᱹᱨᱟ ᱜᱚᱝᱠᱮ ᱪᱤᱠᱟᱹᱛᱮ? ᱠᱟᱛᱷᱟ ᱟᱸᱡᱚᱢ ᱢᱮ, ᱤᱧᱟᱹᱜ ᱯᱚᱨᱤᱵᱟᱨ ᱫᱚ ᱤᱧᱟᱹᱜ ᱱᱮᱛᱨᱤᱛᱵᱚ ᱪᱟᱞᱟᱜ ᱠᱟᱱᱟ, ᱢᱮᱱᱠᱷᱟᱱ ᱟᱹᱛᱩ ᱫᱚ ᱤᱧᱟᱹᱜ ᱱᱮᱛᱨᱤᱛᱵᱚ ᱫᱚ ᱵᱟᱹᱱᱩᱜᱼᱟ᱾ ᱪᱮᱫᱟᱜ ᱵᱟᱹᱱᱩᱜᱼᱟ ᱜᱚᱝᱠᱮ? ᱟᱢ ᱫᱚ ᱢᱚᱬᱮ ᱦᱚᱲ ᱛᱟᱞᱟᱨᱮ ᱢᱤᱫ ᱦᱚᱲ ᱵᱟᱝ ᱠᱟᱱᱟᱢ ᱠᱤ? ᱢᱤᱫ ᱦᱚᱲ ᱠᱟᱹᱱᱟᱹᱧ, ᱢᱤᱫ ᱦᱚᱲ ᱠᱟᱹᱱᱟᱹᱧ, ᱚᱱᱟ ᱦᱚᱸ ᱵᱟᱰᱟᱭ ᱢᱮ, ᱚᱱᱟ ᱦᱚᱸ ᱟᱸᱡᱚᱢ ᱢᱮ᱾ ᱢᱟᱹᱡᱷᱤ ᱵᱟᱵᱟᱣᱟᱜ, ᱟᱸᱡᱚᱢ ᱢᱮ, ᱢᱟᱹᱡᱷᱤ ᱵᱟᱵᱟᱣᱟᱜ ᱯᱟᱹᱠᱲᱟᱹ ᱞᱟᱛᱟᱨ ᱨᱮᱱ ᱠᱟᱱᱟᱢ ᱛᱚ ᱟᱢ ᱦᱚᱸ ᱢᱤᱫ ᱦᱚᱲ᱾ ᱦᱳᱭ, ᱟᱫᱚ ᱢᱟᱹᱡᱷᱤ ᱵᱟᱵᱟᱣᱟᱜ ᱯᱟᱹᱠᱲᱟᱹ ᱞᱟᱛᱟᱨ ᱨᱮᱱ ᱠᱟᱱᱟᱢ ᱛᱚ ᱢᱤᱫ ᱦᱚᱲ᱾ ᱦᱳᱭ, ᱢᱟᱹᱡᱷᱤ ᱵᱟᱦᱨᱮ ᱨᱮᱱ ᱦᱚᱲ ᱠᱟᱱᱟᱢ ᱟᱢ, ᱢᱟᱥᱮ ᱞᱟᱹᱭ ᱢᱮ᱾ ᱫᱤᱞᱤᱯ ᱫᱟ, ᱞᱟᱹᱭ ᱫᱟᱹᱧ ᱟᱹᱰᱤ ᱜᱷᱟᱹᱲᱤᱡ ᱵᱤᱱ ᱨᱚᱲ ᱠᱮᱫᱟ, ᱟᱞᱮ ᱦᱚᱸ ᱫᱟᱣ ᱠᱟᱹᱴᱤᱡ ᱮᱢᱟ ᱞᱮᱯᱮ, ᱩᱱᱟᱹᱜ ᱜᱷᱟᱹᱲᱤᱡ ᱨᱚᱲ ᱞᱮᱠᱷᱟᱱ ᱫᱚ 10 ᱢᱤᱱᱤᱴ ᱵᱤᱱ ᱨᱚᱲ ᱠᱮᱫᱟ ᱛᱚ᱾ ᱟᱪᱪᱷᱟ, ᱴᱷᱤᱠ ᱟᱪᱷᱮ, ᱨᱟᱭᱱᱟᱛᱷ ᱵᱟᱹᱵᱩ, ᱢᱟ ᱨᱚᱲ ᱢᱮ ᱢᱟ᱾ ᱡᱟᱦᱟᱸᱭ ᱠᱚ ᱨᱚᱲ ᱢᱟ, ᱤᱧ ᱫᱚ ᱯᱚᱨᱮ ᱛᱤᱧ ᱨᱚᱲ ᱮᱫᱟ ᱱᱟᱜ᱾ ᱟᱪᱪᱷᱟ, ᱢᱟ ᱨᱚᱲ ᱢᱮᱥᱮ ᱢᱟ᱾ ᱟᱪᱪᱷᱟ, ᱯᱳᱭᱞᱳ ᱠᱟᱛᱷᱟ, ᱦᱤᱢᱟᱝᱥᱩ ᱵᱟᱹᱵᱩ᱾ ᱦᱳᱭ᱾ ᱥᱟᱺᱜᱤᱧ ᱠᱷᱚᱱ ᱜᱮ ᱡᱚᱦᱟᱨ᱾ ᱦᱳᱭ, ᱢᱟ ᱡᱚᱦᱟᱨ, ᱡᱚᱦᱟᱨ᱾ ᱟᱫᱚ ᱤᱧᱟᱹᱜ ᱩᱯᱨᱩᱢ ᱫᱚ ᱦᱩᱭᱩᱜ ᱠᱟᱱᱟ, ᱤᱧ ᱫᱚ ᱨᱟᱭᱱᱟᱛᱷ ᱦᱟᱸᱥᱫᱟ᱾ ᱦᱳᱭ᱾ ᱟᱨ ᱤᱧ ᱫᱚ ᱢᱤᱫᱴᱮᱱ ᱤᱭᱩᱴᱩᱵᱟᱨ ᱠᱟᱹᱱᱟᱹᱧ, ᱴᱷᱤᱠ ᱟᱪᱷᱮ? ᱦᱳᱭ᱾ ᱟᱨ ᱡᱟᱭᱦᱳᱠ, ᱥᱚᱢᱟᱡᱽ ᱠᱚᱨᱮᱱᱟᱜ ᱠᱟᱛᱷᱟ ᱟᱨ ᱠᱚᱢ ᱵᱮᱥᱤ ᱥᱟᱵ ᱨᱟᱠᱟᱵ ᱨᱮᱱᱟᱜ ᱤᱧ ᱨᱤᱠᱟᱹᱭᱟ᱾ ᱟᱨ ᱚᱱᱠᱟ ᱞᱮᱠᱟᱛᱮ ᱦᱚᱞᱟ ᱢᱟᱦᱫᱮᱨ ᱠᱷᱚᱱ ᱢᱤᱫᱴᱟᱝ ᱵᱷᱤᱰᱤᱭᱳ ᱟᱢᱟᱜ ᱤᱧ ᱧᱮᱞ ᱮᱫᱟ, ᱴᱷᱤᱠ ᱟᱪᱷᱮ? ᱦᱳᱭ᱾ ᱟᱫᱚ ᱤᱧ ᱫᱚ ᱚᱱᱟ ᱵᱷᱤᱰᱤᱭᱳ ᱪᱮᱛᱟᱱ ᱨᱮ, ᱢᱟᱨᱮ ᱨᱮᱱᱟᱜ ᱠᱟᱛᱷᱟ ᱫᱚ ᱵᱟᱝ ᱠᱟᱱᱟ, ᱦᱚᱞᱟ ᱢᱟᱦᱫᱮᱨ ᱢᱤᱫᱴᱟᱝ ᱵᱷᱤᱰᱤᱭᱳ ᱟᱢᱟᱜ, ᱦᱳᱭ, ᱡᱟᱭᱦᱳᱠ, ᱤᱧ ᱡᱟᱦᱟᱸ ᱞᱮᱠᱟ ᱠᱟᱛᱮᱧ ᱧᱟᱢ ᱠᱟᱫᱟ, ᱤᱧ ᱴᱷᱮᱱ ᱦᱮᱡ ᱟᱠᱟᱱᱟ᱾ ᱟᱫᱚ ᱚᱱᱟ ᱨᱮ ᱠᱤᱪᱷᱩ ᱡᱤᱱᱤᱥ ᱟᱢᱮᱢ ᱞᱟᱹᱭ ᱠᱟᱫᱟ᱾ ᱦᱳᱭ᱾ ᱟᱫᱚ ᱡᱟᱭᱦᱳᱠ, ᱚᱱᱟ ᱫᱚ ᱢᱤᱫᱴᱟᱝ ᱥᱚᱝᱜᱚᱴᱷᱚᱱ ᱨᱮᱱᱟᱜ ᱠᱟᱛᱷᱟᱢ ᱞᱟᱹᱭ ᱞᱮᱫᱟ ᱡᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱢᱤᱫᱴᱟᱝ ᱥᱚᱝᱜᱚᱴᱷᱚᱱ, ᱚᱱᱟᱢ ᱧᱩᱛᱩᱢ ᱠᱟᱫᱟ᱾ ᱦᱮᱸ᱾ ᱟᱫᱚ ᱤᱧᱟᱹᱜ ᱠᱟᱛᱷᱟ ᱫᱚ ᱦᱩᱭᱩᱜ ᱠᱟᱱᱟ, ᱯᱳᱭᱞᱳ ᱛᱮ ᱟᱢ ᱴᱷᱮᱱᱤᱧ ᱠᱩᱠᱞᱤᱭᱟ᱾ ᱟᱨ ᱚᱱᱟ ᱨᱮᱱᱟᱜ ᱛᱮᱞᱟ ᱨᱮᱫᱚ ᱚᱱᱟ ᱨᱮᱱᱟᱜ ᱤᱧᱟᱹᱜ ᱠᱩᱠᱞᱤ ᱫᱚ ᱦᱤᱡᱩᱜ ᱠᱟᱱᱟ, ᱢᱮᱱᱠᱷᱟᱱ ᱟᱢᱟᱜ ᱯᱳᱭᱞᱳ ᱩᱯᱨᱩᱢ ᱠᱟᱹᱴᱤᱡ ᱞᱟᱹᱭ ᱛᱟᱞᱟᱝ ᱢᱮ, ᱟᱢ ᱪᱮᱫ ᱥᱚᱝᱜᱚᱴᱷᱚᱱᱮᱢ ᱠᱚᱨᱟᱣᱟ ᱟᱨ ᱪᱮᱫ ᱮᱢ ᱪᱤᱠᱟᱹᱭᱟ ᱟᱨ ᱚᱠᱟ ᱞᱮᱠᱟᱛᱮ ᱚᱱᱟ ᱵᱷᱤᱰᱤᱭᱳᱢ ᱵᱮᱱᱟᱣ ᱠᱟᱫᱟ, ᱚᱱᱟᱴᱟᱜ ᱛᱟᱨᱯᱚᱨᱮ ᱤᱧ ᱠᱩᱠᱞᱤᱧ ᱫᱚᱦᱚᱭᱮᱫᱟ ᱱᱟᱜ᱾ ᱤᱧ ᱫᱚ Voice of Kherwal YouTube channel, Himanshu Soren. ᱱᱤᱭᱟᱹ ᱛᱤᱧ᱾ ᱟᱨ ᱱᱤᱛ ᱥᱟᱢᱟᱡᱤᱠ ᱨᱩᱯ ᱨᱮ, ᱥᱟᱢᱟᱡᱤᱠ ᱥᱚᱝᱜᱚᱴᱷᱚᱱ ᱞᱮᱠᱟᱛᱮ ᱯᱩᱨᱩᱞᱤᱭᱟᱹ ᱡᱮᱞᱟ ᱥᱮᱸᱜᱮᱞ ᱯᱟᱨᱜᱟᱱᱟ᱾ ᱥᱮᱸᱜᱮᱞ ᱯᱟᱨᱜᱟᱱᱟ? ᱟᱪᱪᱷᱟ, ᱥᱮᱸᱜᱮᱞ ᱯᱟᱨᱜᱟᱱᱟ ᱪᱮᱫ ᱥᱚᱝᱜᱚᱴᱷᱚᱱ ᱥᱟᱞᱟᱜ ᱡᱚᱲᱟᱣ ᱦᱮᱱᱟᱜ ᱢᱮᱭᱟ? ᱟᱹᱫᱤᱵᱟᱹᱥᱤ ᱥᱮᱸᱜᱮᱞ ᱚᱵᱷᱤᱭᱟᱱ᱾ ᱴᱷᱤᱠ, ᱟᱪᱪᱷᱟ᱾ ᱟᱫᱚ ᱤᱧᱟᱹᱜ ᱫᱚ ᱠᱩᱠᱞᱤ ᱜᱚᱝᱠᱮ ᱱᱚᱜᱼᱚ ᱱᱚᱰᱮ ᱜᱮ, ᱦᱮᱸ᱾ ᱟᱫᱚ ᱱᱚᱜᱼᱚᱭ ᱡᱮ ᱟᱢᱮᱢ ᱞᱟᱹᱭ ᱠᱮᱫᱟ ᱡᱮ ᱢᱤᱫᱴᱟᱝ ᱯᱟᱨᱴᱤᱠᱩᱞᱟᱨ ᱢᱤᱫᱴᱟᱝ ᱥᱚᱝᱜᱚᱴᱷᱚᱱ ᱥᱟᱞᱟᱜ ᱡᱚᱲᱟᱣ ᱢᱮᱱᱟᱜ ᱢᱮᱭᱟ᱾ ᱦᱳᱭ᱾ ᱮᱨᱯᱚᱨᱮ ᱚᱱᱟ ᱥᱚᱝᱜᱚᱴᱷᱚᱱ ᱨᱮᱱᱟᱜ ᱡᱟᱦᱟᱸ ᱠᱟᱹᱢᱤ ᱠᱚ ᱡᱩᱫᱤ ᱥᱟᱵ ᱢᱮ ᱥᱟᱶᱛᱟ ᱨᱮ ᱮᱴᱟᱜ ᱫᱤᱥᱟᱹᱭ ᱩᱫᱩᱜᱟ, ᱛᱟᱦᱞᱮ ᱠᱩᱠᱞᱤ ᱤᱧᱟᱹᱜ ᱚᱸᱰᱮ ᱛᱟᱦᱮᱱᱟ᱾ ᱟᱫᱚ ᱚᱱᱮ ᱡᱮ ᱟᱢᱟᱜ ᱮᱴᱟᱜ ᱫᱤᱥᱟᱹ ᱩᱫᱩᱜ ᱮᱫᱟ, ᱚᱱᱟ ᱫᱤᱥᱟᱹ ᱠᱚ ᱤᱧ ᱠᱟᱹᱴᱤᱡ ᱤᱧ ᱯᱚᱭᱮᱱᱴ ᱟᱣᱩᱴ ᱟᱢ ᱠᱟᱱᱟ ᱟᱨ ᱚᱱᱟ ᱟᱢ ᱛᱮᱞᱟ ᱮᱢ ᱦᱩᱭᱩᱜ ᱛᱟᱢᱟ᱾ ᱟᱪᱪᱷᱟ᱾ ᱯᱳᱭᱞᱳ ᱫᱚ ᱦᱩᱭᱩᱜ ᱠᱟᱱᱟ ᱡᱮ ᱥᱮᱸᱜᱮᱞ ᱯᱟᱨᱜᱟᱱᱟ ᱫᱚ ᱚᱠᱟ ᱠᱷᱚᱱ ᱠᱚ ᱡᱟᱱᱟᱢ ᱮᱱᱟ, ᱚᱱᱟ ᱢᱤᱫᱴᱟᱝ᱾ ᱟᱪᱪᱷᱟ, ᱥᱮᱸᱜᱮᱞ ᱯᱟᱨᱜᱟᱱᱟ, ᱫᱟᱜ ᱯᱟᱨᱜᱟᱱᱟ, ᱟᱝᱜᱽᱨᱟ ᱯᱟᱨᱜᱟᱱᱟ, ᱛᱚᱨᱚᱡ ᱯᱟᱨᱜᱟᱱᱟ, ᱥᱮᱸᱜᱮᱞ ᱢᱟᱹᱡᱷᱤ, ᱥᱮᱸᱜᱮᱞ ᱜᱚᱰᱮᱛ, ᱱᱚᱝᱠᱟ ᱫᱚ ᱥᱚᱢᱟᱡᱽ ᱨᱮ ᱤᱧ ᱫᱚ ᱡᱟᱦᱟᱸ ᱛᱤᱱᱟᱹᱜ ᱤᱧ ᱵᱟᱰᱟᱭᱟ, ᱵᱟᱹᱱᱩᱜᱼᱟ, ᱟᱵᱚᱣᱟᱜ ᱥᱟᱱᱛᱟᱲ ᱥᱟᱶᱛᱟ ᱨᱮᱫᱚ ᱵᱟᱹᱱᱩᱜ ᱠᱟᱫᱟ᱾ ᱟᱵᱚᱨᱮᱱ ᱫᱚ ᱢᱟᱹᱡᱷᱤ ᱵᱟᱵᱟ ᱠᱚ ᱦᱩᱭᱩᱜᱼᱟ, ᱟᱨ ᱯᱟᱨᱜᱟᱱᱟ ᱢᱤᱫᱴᱟᱝ ᱯᱟᱴ ᱛᱟᱦᱮᱱᱟ, ᱯᱟᱨᱜᱟᱱᱟ ᱠᱚ ᱦᱩᱭᱩᱜᱼᱟ᱾ ᱟᱪᱪᱷᱟ᱾ ᱟᱨ ᱟᱵᱚᱣᱟᱜ ᱥᱚᱢᱟᱡᱽ ᱫᱚ ᱦᱩᱭᱩᱜ ᱠᱟᱱᱟ ᱥᱟᱱᱛᱟᱲ ᱥᱚᱢᱟᱡᱽ, ᱴᱷᱤᱠ ᱜᱮᱭᱟ? ᱦᱳᱭ᱾ ᱮᱨᱯᱚᱨᱮ ᱱᱚᱜᱼᱚᱭ ᱡᱮ ᱚᱱᱟ ᱢᱤᱫᱴᱟᱝ ᱠᱟᱱᱟ, ᱟᱢ ᱚᱱᱟ ᱯᱳᱭᱞᱳ ᱟᱢ, ᱢᱟᱱᱮ ᱪᱮᱫ ᱥᱮᱸᱜᱮᱞ ᱫᱚ, ᱛᱮᱦᱮᱧ ᱡᱩᱫᱤ ᱟᱢ ᱥᱮᱸᱜᱮᱞ ᱯᱟᱨᱜᱟᱱᱟ ᱟᱢ ᱥᱮ ᱥᱮᱸᱜᱮᱞ ᱢᱟᱹᱡᱷᱤ ᱟᱢ, ᱛᱟᱦᱞᱮ ᱟᱨ ᱢᱤᱫ ᱦᱚᱲ ᱡᱩᱫᱤ ᱟᱝᱜᱽᱨᱟ ᱢᱟᱹᱡᱷᱤ ᱟᱭ, ᱚᱱᱟᱨᱮ ᱥᱚᱢᱟᱡᱽ ᱥᱩᱥᱟᱹᱨᱚᱜ ᱛᱟᱵᱚᱱᱟ? ᱚᱱᱟ ᱯᱳᱭᱞᱳ ᱛᱮᱞᱟ ᱮᱢ ᱛᱟᱵᱚᱱ ᱢᱮ᱾ ᱟᱪᱪᱷᱟ, ᱟᱪᱪᱷᱟ᱾ ᱴᱷᱤᱠ ᱜᱮᱭᱟ, ᱟᱫᱚ ᱤᱧᱦᱚᱸ ᱢᱤᱫ ᱵᱟᱨᱭᱟᱧ ᱞᱟᱹᱭᱟ᱾ ᱡᱮᱦᱮᱛᱩ ᱟᱢ ᱢᱟᱲᱟᱝ ᱤᱧ ᱧᱮᱞ ᱞᱮᱫ ᱢᱮᱭᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱥᱟᱞᱟᱜ ᱮᱢ ᱫᱟᱬᱟᱱ ᱠᱟᱱ ᱛᱟᱦᱮᱱ ᱜᱮᱭᱟᱢ, ᱜᱟᱛᱮ ᱠᱟᱱ ᱛᱟᱦᱮᱱ ᱜᱮᱭᱟᱢ᱾ ᱛᱚ ᱵᱷᱟᱨᱚᱛ ᱟᱫᱚ ᱡᱟᱠᱟᱛ ᱵᱟᱝ, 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 ᱦᱟᱯᱮ, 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 ᱚᱸᱰᱮᱧ ᱞᱟᱹᱭ ᱞᱮᱜᱮ᱾ ᱟᱫᱚ ᱫᱟᱬᱟ ᱟᱨ ᱢᱟᱱᱮ ᱯᱟᱨᱴᱤᱠᱩᱞᱟᱨ ᱛᱟᱦᱮᱸ, ᱦᱳᱭ, ᱚᱱᱟ ᱛᱚ ᱯᱟᱨᱛᱷᱚᱠᱠᱚ ᱜᱮᱭᱟ ᱜᱚᱝᱠᱮ᱾ ᱚᱱᱟ ᱢᱩᱫᱽ ᱨᱮᱜᱮ ᱚᱱᱠᱟᱢ ᱨᱚᱲᱮᱜᱼᱟ᱾ ᱟᱢ ᱫᱚ ᱥᱟᱱᱛᱟᱲ ᱫᱤᱥᱚᱢ ᱤᱭᱩᱴᱩᱵᱽ ᱪᱮᱱᱮᱞ ᱮᱢ ᱪᱟᱞᱟᱣᱟ, ᱢᱤᱫᱴᱤᱡ ᱱᱤᱭᱩᱡᱽ ᱵᱟᱞᱟ ᱠᱟᱱᱟᱢ᱾ ᱦᱮᱸ ᱥᱮ? ᱥᱟᱱᱛᱟᱲ ᱫᱤᱥᱚᱢ ᱴᱤᱵᱷᱤ, ᱥᱟᱱᱛᱟᱲ ᱫᱤᱥᱚᱢ ᱫᱚ ᱤᱭᱩᱴᱩᱵᱽ ᱫᱚ ᱵᱟᱝ, ᱥᱟᱱᱛᱟᱲ ᱫᱤᱥᱚᱢ ᱴᱤᱵᱷᱤ᱾ ᱢᱮᱞᱟᱛᱮ ᱱᱚᱰᱮ ᱡᱮ ᱠᱚᱞ ᱠᱚᱱᱯᱷᱟᱨᱮᱱᱥ ᱠᱟᱛᱮ ᱟᱢ ᱫᱚ ᱤᱧ ᱥᱟᱞᱟᱜ ᱵᱟᱢ ᱨᱚᱲ ᱠᱮᱭᱟ, ᱟᱢ ᱫᱚ ᱰᱟᱭᱨᱮᱠᱴ ᱤᱧᱮᱢ ᱤᱱᱴᱟᱨᱵᱷᱤᱭᱩ ᱠᱤᱧᱟ᱾ ᱱᱚᱣᱟ ᱨᱮᱱᱟᱜ ᱟᱢ ᱚᱫᱷᱤᱠᱟᱨ ᱪᱮᱫ ᱞᱮᱠᱟ? ᱟᱢ ᱫᱚ ᱢᱤᱫᱴᱮᱡ ᱤᱭᱩᱴᱩᱵᱽ ᱪᱮᱱᱮᱞ ᱮᱢ ᱪᱟᱞᱟᱣᱟ, ᱱᱤᱭᱩᱡᱽ ᱡᱟᱣᱜᱮᱢ ᱪᱟᱞᱟᱣ ᱜᱮᱭᱟ᱾ ᱞᱮᱠᱤᱱ ᱟᱢ ᱡᱮᱢ ᱪᱟᱞᱟᱣᱮᱜᱼᱟ, ᱮᱸᱰᱮᱠᱷᱟᱱ ᱟᱢ ᱰᱟᱭᱨᱮᱠᱴ ᱤᱧ ᱠᱚᱞ ᱠᱟᱛᱮ ᱤᱧᱟᱹᱜ ᱤᱱᱴᱟᱨᱵᱷᱤᱭᱩᱢ ᱦᱟᱛᱟᱣ ᱠᱮᱭᱟ᱾ ᱢᱮᱱᱠᱷᱟᱱ ᱵᱟᱝᱜᱮ, ᱛᱤᱦᱤᱧ ᱟᱢ ᱠᱚᱞ ᱠᱚᱱᱯᱷᱟᱨᱮᱱᱥ ᱠᱟᱛᱮ ᱤᱧ ᱥᱟᱞᱟᱜ ᱮᱢ ᱨᱚᱯᱚᱲ ᱠᱟᱱᱟ᱾ ᱟᱫᱚ ᱪᱤᱠᱟᱹᱭᱮᱱᱟ? ᱱᱚᱣᱟ ᱛᱮᱫᱚ ᱚᱥᱩᱵᱤᱫᱷᱟ ᱪᱮᱫ ᱠᱟᱱᱟ? ᱵᱷᱟᱵᱛᱮ ᱤᱧ ᱥᱟᱞᱟᱜ ᱨᱚᱯᱚᱲ ᱥᱟᱱᱟᱭᱮᱫ ᱢᱮᱭᱟ᱾ ᱟᱫᱚ ᱱᱚᱣᱟ ᱛᱮᱫᱚ ᱚᱥᱩᱵᱤᱫᱷᱟ ᱪᱮᱫ ᱠᱟᱱᱟ? ᱠᱩᱠᱞᱤᱧ ᱨᱟᱠᱟᱵᱟ᱾ ᱤᱧ ᱦᱚᱸᱛᱚ ᱠᱩᱠᱞᱤ ᱵᱟᱝ, ᱟᱫᱚ ᱟᱢ ᱫᱚ ᱨᱚᱯᱚᱲ, ᱤᱧ ᱫᱚ ᱤᱧᱟᱹᱜ ᱩᱯᱨᱩᱢᱤᱧ ᱮᱢ ᱠᱮᱫ ᱛᱤᱧᱟ, ᱟᱫᱚ ᱟᱢ ᱨᱚᱯᱚᱲ ᱥᱟᱱᱟ ᱢᱮ ᱨᱮᱦᱚᱸ ᱴᱷᱤᱠ ᱜᱮᱭᱟ᱾ ᱩᱯᱨᱩᱢ ᱢᱮᱱ ᱞᱮᱠᱷᱟᱡ ᱫᱚ ᱦᱩᱭᱩᱜᱼᱟ? ᱤᱧ ᱦᱚᱸ ᱱᱚᱣᱟ ᱯᱞᱟᱴᱯᱷᱚᱨᱢ ᱨᱮᱫᱚ ᱥᱳᱥᱟᱞ ᱢᱤᱰᱤᱭᱟ ᱨᱮᱫᱚ ᱢᱤᱫᱴᱮᱡ ᱠᱨᱤᱭᱮᱴᱟᱨ ᱠᱟᱹᱱᱟᱹᱧ᱾ ᱦᱮᱸ᱾ ᱵᱩᱡᱷᱟᱹᱣ? ᱟᱫᱚ ᱵᱟᱝ, ᱵᱟᱝ, ᱤᱧ ᱫᱚ ᱵᱟᱹᱧ ᱠᱩᱞᱤ ᱫᱟᱲᱮᱭᱟᱢᱟ ᱠᱤ? ᱥᱮ ᱟᱨᱚ ᱱᱮᱣᱛᱟ ᱠᱟᱛᱮᱧ ᱟᱹᱜᱩ ᱢᱮᱭᱟ? ᱞᱟᱹᱭ ᱢᱮ ᱚᱠᱟᱴᱟᱜ? 100% ᱚᱫᱷᱤᱠᱟᱨ ᱢᱮᱱᱟᱜᱼᱟ, ᱟᱢ ᱮᱠᱞᱟ ᱯᱷᱳᱱ ᱠᱟᱛᱮ ᱠᱩᱞᱤᱧ ᱢᱮ, ᱱᱤᱭᱟᱹ ᱵᱟᱨᱮᱛᱮ ᱟᱢ ᱤᱱᱴᱟᱨᱵᱷᱤᱭᱩᱧ ᱦᱟᱛᱟᱣ ᱛᱟᱢᱟ᱾ ᱤᱧ ᱚᱵᱚᱥᱥᱳᱭ ᱮᱢᱟᱢᱟ, ᱞᱮᱠᱤᱱ ᱠᱚᱞ ᱛᱮᱫᱚᱧ ᱮᱢᱟᱢᱟ, ᱞᱮᱠᱤᱱ ᱱᱮᱴ ᱥᱮ ᱚᱱᱞᱟᱭᱤᱱ ᱛᱮᱫᱚ ᱵᱟᱹᱧ ᱮᱢ ᱫᱟᱲᱮᱭᱟᱢᱟ, ᱠᱟᱨᱚᱱ ᱟᱞᱮ ᱴᱷᱮᱱ ᱱᱮᱴᱣᱟᱨᱠ ᱵᱟᱹᱱᱩᱜᱼᱟ ᱚᱱᱠᱟ᱾ ᱚ, ᱟᱪᱪᱷᱟ, ᱚᱱᱟ ᱞᱟᱹᱭ ᱢᱮ, ᱦᱳᱭ, ᱟᱢᱟᱜ ᱱᱮᱴᱣᱟᱨᱠ ᱵᱟᱹᱱᱩᱜ ᱛᱟᱢᱟ, ᱚᱥᱩᱵᱤᱫᱷᱟ ᱛᱟᱢᱟ, ᱚᱱᱟ ᱫᱚ ᱟᱞᱟᱫᱟ ᱵᱮᱯᱟᱨ ᱠᱟᱱᱟ, ᱠᱤᱱᱛᱩ ᱱᱤᱛᱚᱜ ᱯᱷᱳᱱ, ᱤᱧ ᱫᱚ ᱟᱸᱡᱚᱢ ᱢᱮ, ᱤᱧᱟᱹᱜ ᱠᱩᱠᱞᱤ ᱫᱚ ᱦᱩᱭᱩᱜ ᱠᱟᱱᱟ, ᱤᱧ ᱪᱮᱫ ᱤᱧ ᱪᱤᱠᱟᱹᱭᱟ, ᱤᱧᱟᱹᱜ ᱯᱚᱨᱤᱪᱚᱭ ᱤᱧ ᱞᱟᱹᱭᱟᱫ ᱢᱮᱭᱟ, ᱮᱨᱯᱚᱨᱮ ᱟᱵᱚ ᱡᱟᱦᱟᱸ ᱞᱮᱠᱟᱛᱮ ᱮᱱᱟᱝ ᱵᱚᱱ ᱨᱚᱯᱚᱲ ᱠᱟᱱ ᱛᱟᱦᱮᱸᱜᱼᱟ, ᱱᱚᱰᱮ ᱫᱤᱞᱤᱯ ᱵᱟᱹᱵᱩ ᱯᱳᱭᱞᱳ ᱨᱮᱜᱮ ᱞᱟᱹᱭ ᱠᱮᱫᱟᱭ ᱡᱮ ᱨᱟᱭᱨᱚᱝᱯᱩᱨ ᱵᱟᱹᱵᱩ ᱢᱮᱱᱟᱭᱟ, ᱱᱚᱰᱮ ᱚᱡᱤᱛ ᱫᱟ ᱢᱮᱱᱟᱭᱟ᱾ ᱟᱯᱮ ᱥᱟᱞᱟᱜ ᱨᱚᱲ ᱞᱟᱹᱜᱤᱫ ᱦᱚᱸ ᱤᱧ ᱨᱮᱵᱮᱱ ᱢᱤᱱᱟᱹᱧᱟ, ᱨᱚᱲ ᱟᱵᱚ, ᱡᱮᱦᱮᱛᱩ ᱥᱚᱢᱟᱡᱽ ᱞᱟᱹᱜᱤᱫ ᱯᱮ ᱠᱟᱹᱢᱤ ᱠᱟᱱᱟ, ᱤᱧ ᱦᱚᱸᱧ ᱠᱟᱹᱢᱤ ᱠᱟᱱᱟ, ᱞᱮᱠᱤᱱ ᱢᱩᱞ ᱢᱮᱴᱟᱨ ᱨᱮ ᱦᱤᱡᱩᱜ ᱟᱵᱚ ᱡᱮ ᱥᱚᱢᱟᱡᱽ ᱛᱤᱦᱤᱧ ᱪᱮᱫᱟᱜ ᱵᱚ ᱵᱟᱧᱪᱟᱣ ᱥᱟᱱᱟᱭᱮᱫ ᱵᱚᱱᱟ? ᱥᱟᱹᱨᱤᱜᱮ ᱥᱚᱢᱟᱡᱽ ᱠᱤ ᱜᱩᱡᱩᱜ ᱠᱟᱱᱟ? ᱛᱚᱵᱮ ᱠᱷᱟᱱ ᱜᱮ ᱱᱚᱣᱟ ᱨᱮᱱᱟᱜ A to Z ᱡᱟ ᱠᱩᱠᱞᱤ ᱨᱮᱱᱟᱜ ᱮᱱᱥᱟᱨ ᱠᱚᱦᱚᱸ ᱦᱤᱡᱩᱜᱼᱟ᱾ ᱟᱨ ᱦᱤᱢᱟᱝᱥᱩ ᱵᱟᱹᱵᱩ, ᱦᱤᱢᱟᱝᱥᱩ ᱵᱟᱹᱵᱩ᱾ ᱦᱳᱭ, ᱢᱟ ᱞᱟᱹᱭ ᱛᱟᱞᱟᱝ ᱢᱮ, ᱚᱠᱚᱭᱮᱢ ᱞᱟᱹᱭᱫᱟ, ᱞᱟᱹᱭ ᱛᱟᱞᱟᱝ ᱢᱮ᱾ ᱡᱚᱦᱟᱨ ᱜᱮ, ᱚᱡᱤᱛ ᱦᱟᱸᱥᱫᱟᱧ ᱞᱟᱹᱭᱫᱟ᱾ ᱚᱣᱟᱱ ᱵᱟᱭ ᱚᱣᱟᱱ, ᱢᱮᱱᱫᱟᱹᱧ ᱚᱣᱟᱱ ᱵᱟᱭ ᱚᱣᱟᱱ ᱨᱚᱲ ᱯᱮ᱾ ᱦᱮᱸ᱾ ᱢᱟᱱᱮ ᱚᱱᱟ ᱨᱚᱲ ᱪᱮᱛᱟᱱ ᱨᱮ ᱨᱚᱲ ᱞᱮᱠᱷᱟᱱ ᱚᱠᱚᱭ ᱚᱠᱚᱭᱟᱜ ᱟᱸᱡᱚᱢᱟ? ᱵᱩᱡᱽ ᱴᱷᱤᱠ ᱜᱮᱭᱟ, ᱤᱧ ᱟᱨᱚᱧ ᱢᱮᱱ ᱮᱫᱟ, ᱤᱧ ᱪᱮᱛᱟᱱ ᱵᱮᱠᱛᱤᱜᱚᱛᱚ ᱨᱟᱹᱜᱤ ᱟᱹᱲᱤᱥ ᱢᱮᱱᱟᱜ ᱛᱟᱯᱮᱭᱟ ᱠᱤ? ᱵᱟᱵᱟ, ᱟᱢ ᱡᱟᱦᱟᱸᱢ ᱨᱚᱲ ᱟᱠᱟᱫ ᱫᱚ, ᱚᱱᱟ ᱠᱚ ᱪᱮᱛᱟᱱ ᱨᱮ ᱫᱚ, ᱨᱮᱜᱮ ᱛᱚ ᱟᱞᱮᱭᱟᱜ ᱠᱩᱠᱞᱤ ᱠᱚᱫᱚ᱾ ᱵᱮᱠᱛᱤᱜᱚᱛᱚ ᱨᱟᱹᱜᱤ ᱟᱹᱲᱤᱥ᱾ ᱟᱯᱮᱭᱟᱜ ᱪᱮᱛᱟᱱ ᱨᱮ, ᱢᱟᱱᱮ, ᱟᱯᱮ ᱴᱷᱮᱱ ᱥᱚᱢᱟᱡᱽ ᱞᱟᱹᱜᱤᱫ ᱫᱩᱞᱟᱹᱲ ᱢᱮᱱᱟᱜᱼᱟ ᱠᱤ? ᱟᱪᱪᱷᱟ, ᱟᱢ ᱪᱮᱫ ᱮᱢ ᱢᱚᱱᱮ, ᱦᱟᱯᱮ ᱤᱧ ᱠᱟᱹᱴᱤᱡ ᱨᱚᱲ ᱞᱮᱜᱮ, ᱚᱡᱤᱛ ᱫᱟ, ᱦᱟᱯᱮ᱾ ᱟᱫᱚ ᱤᱧ ᱤᱧᱟᱹᱜ ᱠᱩᱠᱞᱤ ᱡᱟᱦᱟᱸᱭ ᱫᱚᱦᱚ ᱞᱮᱫᱟ, ᱚᱱᱟ ᱱᱩᱭ ᱦᱤᱢᱟᱝᱥᱩ ᱵᱟᱹᱵᱩ ᱵᱟᱭ ᱮᱢ ᱫᱟᱲᱮ ᱠᱟᱫᱟ, ᱟᱡ ᱮᱴᱟᱜ ᱛᱮ ᱟᱨᱚ ᱛᱮᱞᱟᱭ ᱮᱢ ᱠᱮᱫᱟ᱾ ᱤᱧᱟᱹᱜ ᱠᱟᱛᱷᱟ ᱫᱚ ᱦᱩᱭᱩᱜ ᱠᱟᱱᱟ, ᱟᱢ ᱫᱚ ᱯᱳᱭᱞᱳ ᱨᱮᱜᱮ ᱡᱩᱫᱤᱢ ᱞᱟᱹᱭ ᱠᱮᱭᱟ ᱡᱮ ᱵᱟᱝ, ᱨᱚᱯᱚᱲ ᱵᱟᱝ ᱜᱟᱱᱚᱜᱼᱟ, ᱚᱱᱟ ᱫᱚ ᱟᱞᱟᱫᱟ ᱵᱤᱥᱚᱭ ᱠᱟᱱᱟ᱾ ᱢᱮᱱᱠᱷᱟᱱ ᱠᱩᱠᱞᱤ ᱡᱚᱠᱷᱚᱱ ᱤᱧ ᱚᱞᱨᱮᱰᱤᱧ ᱞᱟᱹᱭ ᱮᱢ ᱟᱠᱟᱫᱟ, ᱛᱟᱨᱯᱚᱨᱮᱢ ᱢᱤᱛᱟᱹᱧ ᱠᱟᱱᱟ ᱱᱤᱛ ᱫᱚ ᱨᱚᱲ ᱵᱟᱝ ᱜᱟᱱᱚᱜᱼᱟ᱾ ᱢᱟᱱᱮ ᱚᱠᱟ ᱞᱮᱠᱟ ᱦᱚᱸ ᱱᱚᱣᱟ ᱫᱚ? ᱦᱮᱸ? ᱚᱠᱟ ᱞᱮᱠᱟ ᱟᱨ ᱯᱚᱨᱤᱠᱠᱷᱟ ᱜᱮᱛᱚ ᱡᱩᱫᱤ ᱮᱢ ᱨᱮᱱᱟᱜ ᱤᱪᱪᱷᱟᱹ ᱵᱟᱹᱱᱩᱜ ᱛᱟᱢ ᱠᱷᱟᱱ ᱫᱚ ᱟᱸᱡᱚᱢ ᱢᱮ᱾ ᱠᱷᱟᱛᱟ ᱟᱛᱮᱢ ᱟᱬᱜᱚᱭᱮᱱᱟ ᱪᱮᱫ ᱢᱮ? ᱤᱧ ᱠᱩᱠᱞᱤᱭᱮᱫ ᱢᱮ ᱠᱷᱟᱡ ᱫᱚ ᱟᱢ ᱫᱚ ᱩᱱ ᱫᱚ ᱪᱮᱫᱟᱜ ᱮᱢ ᱢᱮᱱ ᱮᱫᱟ ᱤᱧ ᱫᱚ ᱚᱱᱟ ᱫᱚ ᱵᱟᱹᱧ ᱵᱟᱲᱟᱭᱟ? ᱪᱮᱫ ᱵᱟᱹᱧ ᱵᱟᱲᱟᱭᱟᱢ ᱞᱟᱹᱭ ᱠᱤᱫᱤᱧ? ᱤᱧ ᱞᱟᱹᱭᱮᱫ ᱢᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱮᱱᱫᱟᱢ, ᱚᱱᱟ ᱫᱚ ᱤᱧ ᱫᱚ ᱵᱟᱹᱧ ᱵᱟᱲᱟᱭᱟ᱾ ᱚᱱᱠᱟᱱᱟᱜ ᱠᱟᱛᱷᱟ ᱪᱮᱫ ᱵᱟᱢ ᱵᱟᱲᱟᱭᱟ? ᱤᱧ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱᱟᱜ ᱫᱚ ᱵᱟᱹᱧ ᱠᱩᱞᱤ ᱟᱠᱟᱫ ᱢᱮᱭᱟ, ᱤᱧᱤᱧ ᱠᱩᱞᱤ ᱟᱠᱟᱫ ᱢᱮᱭᱟ ᱥᱟᱱᱛᱟᱲ ᱥᱚᱢᱟᱡᱽ ᱨᱮᱱᱟᱜ᱾ ᱤᱧ ᱦᱚᱸᱛᱚᱧ ᱠᱩᱞᱤ ᱫᱟᱲᱮᱭᱟᱢᱟ, ᱟᱢ ᱫᱚ ᱚᱱᱟᱢ ᱢᱮᱱ ᱫᱟᱲᱮᱭᱟᱜᱼᱟ᱾ ᱠᱩᱞᱤᱧ ᱢᱮ, ᱠᱩᱞᱤᱧ ᱢᱮ ᱜᱚᱢᱠᱮ᱾ ᱟᱪᱪᱷᱟ, ᱴᱷᱤᱠ ᱜᱮᱭᱟ, ᱵᱟᱢ ᱵᱟᱲᱟᱭ ᱠᱷᱟᱡ ᱫᱚ ᱵᱟᱹᱧ ᱤᱫᱤᱭᱟ ᱠᱟᱛᱷᱟ᱾ ᱮᱭ ᱛᱚ᱾ ᱠᱩᱞᱤᱧ ᱢᱮ ᱢᱟ᱾ ᱤᱧ ᱫᱚ ᱵᱟᱹᱧ ᱟᱸᱡᱚᱢᱟ᱾ ᱱᱚᱣᱟ ᱠᱤ ᱜᱟᱞᱢᱟᱨᱟᱣ ᱦᱩᱭ ᱞᱮᱱᱟ? ᱟᱵᱚ ᱫᱚ ᱥᱚᱢᱟᱡᱽ ᱞᱟᱹᱜᱤᱫ ᱵᱚ ᱫᱩᱞᱟᱹᱲᱮᱫ ᱠᱷᱟᱡ ᱫᱚ ᱟᱵᱚ ᱥᱚᱢᱟᱡᱽ ᱞᱟᱹᱜᱤᱫ ᱵᱚ ᱨᱚᱲᱟ ᱛᱚ, ᱪᱮᱫ ᱞᱮᱠᱟ ᱠᱟᱛᱮ ᱥᱚᱢᱟᱡᱽ ᱵᱚ ᱵᱟᱧᱪᱟᱣᱟ? ᱥᱮ ᱟᱯᱮᱭᱟᱜ ᱱᱚᱡᱚᱨ ᱛᱮ ᱱᱚᱣᱟ ᱥᱚᱢᱟᱡᱽ ᱜᱩᱡᱩᱜ ᱠᱟᱱᱟ ᱥᱮ ᱵᱟᱝ ᱜᱮ? ᱛᱮᱦᱮᱧ ᱨᱟᱭᱱᱟᱛᱷ ᱜᱚᱢᱠᱮᱭᱟᱜ ᱵᱷᱤᱰᱤᱭᱳᱧ ᱧᱮᱞ ᱠᱮᱫ ᱜᱮᱭᱟ, ᱡᱟᱦᱟᱸᱭ ᱫᱚ ᱫᱤᱞᱤᱯ ᱥᱚᱨᱮᱱ ᱡᱟᱣᱜᱮ ᱢᱟᱱᱮ ᱫᱷᱚᱨᱢᱟᱱᱛᱨᱤᱛᱚ ᱠᱷᱚᱱ ᱦᱚᱲ ᱠᱚ ᱪᱮᱛᱟᱱ ᱨᱮ ᱱᱩᱭ ᱵᱷᱤᱰᱤᱭᱳᱭ ᱵᱮᱱᱟᱣ ᱜᱮᱭᱟ, ᱱᱩᱭ ᱪᱮᱛᱟᱱ ᱢᱤᱫᱴᱤᱡ ᱨᱤᱯᱞᱟᱭ ᱮ ᱮᱢ ᱟᱠᱟᱫᱟ᱾ ᱮᱢ ᱠᱟᱫᱟ? ᱦᱤᱢᱟᱝᱥᱩ ᱵᱟᱹᱵᱩ, ᱚᱱᱟ ᱴᱚᱯᱤᱠᱥ ᱵᱟᱫ ᱫᱤᱭᱮ ᱮᱴᱟᱜ ᱥᱮᱫ ᱫᱚ ᱟᱞᱚᱢ ᱪᱟᱞᱟᱜᱼᱟ᱾ ᱚᱱᱮ ᱡᱟᱦᱟᱸ ᱨᱟᱭᱱᱟᱛᱷ ᱵᱟᱹᱵᱩ ᱠᱩᱞᱤ ᱫᱚᱦᱚ ᱠᱟᱜ, ᱚᱱᱟ ᱪᱮᱛᱟᱱ ᱨᱮ ᱨᱚᱲ ᱢᱮ᱾ ᱚᱱᱟ ᱪᱮᱛᱟᱱ ᱨᱮᱜᱮ ᱛᱤᱧ ᱨᱚᱲ ᱠᱮᱜᱼᱟ, ᱚᱱᱟ ᱪᱮᱛᱟᱱ ᱨᱮᱜᱮ ᱢᱮᱱ ᱥᱟᱱᱟᱧ ᱠᱟᱱᱟ᱾ ᱱᱚᱣᱟ ᱫᱚ ᱦᱟᱞᱠᱟ ᱠᱚᱨᱮ ᱴᱚᱯᱤᱠ ᱫᱚ ᱵᱟᱝ ᱠᱟᱱᱟ ᱥᱮ, ᱚᱱᱟ ᱫᱚ ᱢᱟᱨᱟᱝ ᱜᱮᱭᱟ᱾ ᱚᱱᱟᱛᱤᱧ ᱢᱮᱱᱮᱜᱼᱟ, ᱥᱚᱢᱟᱡᱽ ᱡᱩᱫᱤ ᱵᱚ ᱫᱩᱞᱟᱹᱲᱟᱜ ᱠᱟᱱᱟ, ᱥᱚᱢᱟᱡᱽ ᱚᱠᱟ ᱞᱮᱠᱟ ᱨᱮᱵᱚ ᱵᱟᱧᱪᱟᱣᱟ, ᱱᱚᱰᱮ ᱠᱷᱚᱱᱟᱜ ᱜᱮ ᱱᱚᱣᱟ ᱠᱚ ᱴᱚᱯᱤᱠ ᱡᱚᱛᱚ ᱥᱟᱵ ᱨᱟᱠᱟᱵ᱾ ᱱᱚᱣᱟ ᱠᱚ ᱡᱚᱛᱚᱧ ᱞᱟᱹᱭ ᱟᱯᱮᱭᱟ᱾ ᱪᱮᱫᱟᱜ ᱜᱮ ᱛᱤᱧ ᱥᱮᱸᱜᱮᱞ ᱦᱮᱸ, ᱟᱫᱚ ᱢᱟᱱᱮ ᱦᱟᱹᱱᱤ ᱫᱤᱞᱤᱯ ᱥᱚᱨᱮᱱᱟᱜ ᱟᱢ ᱠᱟᱛᱷᱟᱢ ᱟᱹᱜᱩᱭᱟ ᱛᱚ, ᱢᱟᱱᱮ ᱨᱟᱭᱱᱟᱛᱷ ᱵᱟᱹᱵᱩ ᱡᱟᱦᱟᱸ ᱴᱚᱯᱤᱠ ᱥᱮ ᱪᱮᱛᱟᱱ ᱨᱮ ᱵᱮᱱ ᱨᱚᱯᱚᱲ ᱠᱟᱱ ᱫᱚ, ᱚᱱᱮ ᱚᱱᱟ ᱪᱮᱛᱟᱱ ᱨᱮ ᱨᱚᱯᱚᱲ ᱵᱮᱱ᱾ ᱱᱚᱝᱠᱟ ᱞᱮᱠᱟ ᱛᱮᱫᱚ ᱵᱟᱝ ᱦᱩᱭᱩᱜᱼᱟ᱾ ᱡᱚᱠᱷᱚᱱ ᱯᱮ ᱢᱮᱱᱫᱟ ᱥᱚᱢᱟᱡᱽ ᱵᱟᱨᱮ ᱛᱮᱵᱚ ᱠᱟᱹᱢᱤ ᱠᱟᱱᱟ, ᱛᱚ ᱥᱚᱢᱟᱡᱽ ᱨᱮᱱᱟᱜ ᱯᱷᱮᱰᱟᱛ ᱵᱚ ᱯᱟᱸᱡᱟᱭᱟ᱾ ᱛᱮᱦᱮᱧ ᱜᱩᱡᱩᱜ ᱠᱟᱱᱟ ᱥᱮ ᱵᱟᱝ ᱜᱮ? ᱜᱩᱡᱩᱜ ᱠᱟᱱ ᱠᱷᱟᱡ ᱚᱠᱟᱴᱟᱜ ᱟᱫᱚ ᱵᱚ ᱡᱩᱢᱤᱫᱚᱜᱼᱟ? ᱪᱮᱫ ᱞᱮᱠᱟ ᱨᱮ ᱟᱵᱚ ᱵᱚ ᱡᱤᱛᱠᱟᱹᱨᱚᱜᱼᱟ? ᱱᱚᱣᱟ ᱛᱚ ᱵᱤᱪᱟᱹᱨ ᱵᱟᱝᱟ ᱜᱚᱢᱠᱮ, ᱠᱩᱠᱞᱤ ᱨᱮᱱᱟᱜ ᱛᱮᱞᱟ ᱮᱢ ᱢᱮ᱾ ᱱᱚᱣᱟ ᱨᱮᱱᱟᱜ ᱟᱫᱚ ᱵᱤᱪᱟᱹᱨ᱾ ᱵᱩᱡᱷᱟᱹᱣ? ᱟᱫᱚ ᱠᱩᱠᱞᱤ ᱨᱮᱱᱟᱜ ᱛᱮᱞᱟ ᱯᱮ ᱮᱢ ᱦᱚᱪᱚᱧᱟ, ᱚᱱᱟ ᱛᱟᱞᱟᱨᱮ ᱤᱧᱟᱹᱜ ᱦᱚᱸᱛᱚ ᱠᱩᱠᱞᱤ ᱨᱟᱠᱟᱵᱼᱟ᱾ ᱟᱯᱮᱧ ᱠᱩᱠᱞᱤ ᱯᱮᱭᱟ, ᱱᱚᱣᱟ ᱦᱮᱸ ᱥᱮ ᱵᱟᱝ ᱜᱮ? ᱟᱫᱚ ᱯᱮ ᱢᱮᱱᱟ, ᱦᱮᱸ, ᱦᱮᱸ, ᱚᱵᱚᱥᱥᱳᱭ, ᱚᱵᱚᱥᱥᱳᱭ᱾ ᱚᱱᱟ ᱫᱚ ᱵᱟᱞᱮ ᱵᱟᱲᱟᱭᱟ᱾ ᱚᱵᱚᱥᱥᱳᱭ᱾ ᱪᱮᱫ ᱞᱮᱠᱟ ᱨᱮ ᱜᱟᱞᱢᱟᱨᱟᱣ ᱪᱟᱞᱟᱜᱼᱟ? ᱦᱮᱸ? ᱟᱢ ᱦᱚᱸ ᱞᱟᱦᱟᱛᱮ ᱮᱢ ᱞᱟᱦᱟ ᱞᱮᱢ, ᱛᱟᱨᱯᱚᱨᱮ ᱱᱟᱦᱟᱜ ᱟᱢᱮᱢ ᱠᱩᱞᱤ ᱞᱮᱭᱟ᱾ ᱤᱧ ᱫᱚ ᱚᱱᱟ ᱠᱩᱞᱤ ᱠᱩᱞᱤ ᱛᱮ, ᱞᱟᱹᱭ ᱞᱟᱹᱭ ᱛᱮᱜᱤᱧ ᱠᱩᱞᱤᱭᱟ᱾ ᱵᱟᱝ, ᱞᱟᱹᱭ ᱞᱟᱹᱭ ᱛᱮᱫᱚ ᱵᱟᱝ, ᱮᱠᱮᱨ ᱛᱚ ᱢᱤᱫ ᱢᱤᱫ ᱛᱮᱵᱚ ᱨᱚᱯᱚᱲᱟ᱾ ᱛᱚᱵᱮ ᱟᱹᱱᱤᱡ ᱚᱱᱟ ᱥᱟᱯᱷᱟᱜᱼᱟ᱾ ᱟᱨ ᱵᱟᱝᱠᱷᱟᱱ ᱫᱚ ᱤᱧᱟᱹᱜ ᱫᱚ ᱪᱮᱱᱮᱞ ᱯᱮ ᱧᱮᱞᱮᱫ ᱜᱮᱭᱟ, ᱚᱱᱟ ᱪᱮᱱᱮᱞ ᱨᱮ ᱧᱮᱞ ᱯᱮ᱾ ᱦᱮᱸ, ᱟᱢᱟᱜ ᱪᱮᱱᱮᱞ ᱨᱮ ᱚᱠᱟ ᱠᱷᱚᱱᱟᱜ ᱠᱚ ᱦᱮᱡ ᱮᱱᱟ, ᱚᱱᱟ ᱵᱷᱤᱡᱤᱴ ᱯᱮ ᱜᱟᱯᱟ ᱢᱮᱭᱟᱝ, ᱚᱱᱟ ᱨᱮᱱᱟᱜ ᱵᱷᱤᱰᱤᱭᱳᱧ ᱵᱮᱱᱟᱣᱮᱫᱼᱟ, ᱚᱱᱟ ᱨᱮᱯᱮ ᱧᱮᱞᱟ᱾ ᱦᱮᱸ, ᱟᱢᱟᱜ ᱪᱮᱱᱮᱞ ᱧᱮᱞ ᱠᱟᱛᱮ ᱜᱮᱛᱚ ᱟᱞᱮ ᱞᱮ ᱨᱚᱯᱚᱲ ᱠᱟᱱᱟ ᱥᱮ᱾ ᱧᱮᱞ ᱠᱟᱫ ᱠᱷᱟᱡ ᱛᱚ ᱵᱩᱡᱷᱟᱹᱣ ᱫᱟᱲᱮᱭᱟᱜ ᱠᱟᱱ ᱜᱮᱭᱟ ᱛᱚ, ᱵᱟᱝ ᱯᱮ ᱵᱩᱡᱽ ᱫᱟᱲᱮᱭᱟᱜ ᱠᱷᱟᱡ ᱠᱚᱢᱮᱱᱴ ᱥᱮᱠᱥᱚᱱ ᱨᱮ ᱚᱞ ᱯᱮ, ᱱᱚᱣᱟ ᱵᱟᱞᱮ ᱵᱩᱡᱽ ᱫᱟᱲᱮ ᱠᱟᱫᱟ, ᱯᱷᱮᱨ ᱚᱱᱟ ᱨᱤᱧ ᱚᱞᱟ, ᱵᱮᱱᱟᱣᱟ᱾ ᱟᱫᱚ ᱠᱟᱛᱷᱟ ᱦᱩᱭᱩᱜ ᱠᱟᱱᱟ ᱜᱚᱝᱠᱮ, ᱥᱳᱥᱟᱞ ᱢᱤᱰᱤᱭᱟ ᱛᱮᱜᱮ ᱡᱩᱫᱤ ᱡᱚᱛᱚ ᱠᱟᱹᱢᱤ ᱦᱩᱭ ᱠᱚᱜᱼᱟ, ᱮᱸᱰᱮᱠᱷᱟᱱ ᱯᱷᱤᱞᱰ ᱨᱮ ᱠᱟᱹᱢᱤ ᱫᱚ ᱫᱚᱨᱠᱟᱨ ᱵᱟᱝ ᱦᱩᱭ ᱠᱚᱜᱼᱟ ᱛᱚ᱾ ᱥᱳᱥᱟᱞ ᱢᱤᱰᱤᱭᱟ ᱥᱩᱢᱩᱝ ᱫᱚ ᱤᱧ ᱫᱚ ᱵᱟᱹᱱᱩᱧᱟ, ᱥᱳᱥᱟᱞ ᱢᱤᱰᱤᱭᱟ ᱥᱩᱢᱩᱝ ᱫᱚ ᱵᱟᱹᱱᱩᱧᱟ, ᱤᱧ ᱫᱚ ᱜᱨᱟᱣᱩᱱᱰ ᱞᱮᱵᱮᱞ ᱨᱤᱧ ᱠᱟᱹᱢᱤ ᱠᱟᱱᱟ, ᱟᱯᱮ ᱫᱚ ᱵᱟᱯᱮ ᱠᱟᱹᱢᱤ ᱠᱟᱱᱟ᱾ ᱟᱸᱡᱚᱢ ᱢᱮ ᱜᱚᱝᱠᱮ, ᱥᱳᱥᱟᱞ ᱢᱤᱰᱤᱭᱟ ᱨᱮᱫᱚ ᱢᱚᱱ ᱠᱩᱥᱤ ᱡᱟ ᱠᱤᱪᱷᱩ ᱨᱚᱲ ᱫᱟᱲᱮᱭᱟᱜᱼᱟ, ᱚᱲᱟᱜ ᱠᱚᱪᱟ ᱠᱷᱚᱱᱟᱜ, ᱡᱷᱩᱲ ᱫᱟᱱᱟᱝ ᱠᱷᱚᱱᱟᱜ, ᱜᱟᱰᱟ ᱟᱲᱮ ᱠᱷᱚᱱᱟᱜ, ᱴᱷᱤᱠ ᱟᱪᱷᱮ? ᱦᱳᱭ᱾ ᱮᱨᱯᱚᱨ ᱟᱢ ᱡᱮ ᱡᱟᱦᱟᱸ ᱠᱟᱛᱷᱟᱢ ᱨᱚᱲ ᱯᱟᱨᱚᱢ ᱜᱚᱫ ᱠᱮᱫᱟ, ᱚᱱᱟ ᱨᱚᱲ ᱞᱟᱹᱜᱤᱫ ᱛᱮ ᱵᱚᱨᱠᱷᱟᱥᱛᱚ ᱢᱮᱭᱟ ᱠᱚ ᱥᱚᱢᱟᱡᱽ ᱨᱮᱱ ᱦᱚᱲ, ᱱᱚᱝᱠᱟ ᱫᱚ ᱵᱟᱝ ᱠᱟᱱᱟ᱾ ᱟᱞᱮ ᱛᱮᱦᱮᱧ ᱟᱢᱟᱜ ᱠᱟᱛᱷᱟ ᱠᱚᱨᱮ ᱦᱤᱲᱤᱡ ᱞᱮ ᱧᱟᱢ ᱠᱟᱫ ᱛᱮ ᱟᱢ ᱴᱷᱮᱱ ᱛᱮᱦᱮᱧ ᱨᱚᱯᱚᱲ ᱛᱮᱞᱮ ᱵᱟᱫᱽᱫᱷᱚᱜ ᱠᱟᱱᱟ᱾ ᱦᱳᱭ, ᱚᱱᱟ ᱫᱚ ᱤᱧ ᱫᱚ ᱥᱳᱥᱟᱞ ᱢᱤᱰᱤᱭᱟ ᱥᱩᱢᱩᱝ ᱛᱮᱫᱚ ᱵᱟᱹᱧ ᱠᱟᱹᱢᱤ ᱠᱟᱱᱟ, ᱚᱸᱰᱮ ᱫᱚ ᱛᱷᱤᱨ ᱫᱚ ᱵᱟᱹᱱᱩᱧᱟ, ᱤᱧ ᱫᱚ ᱜᱨᱟᱣᱩᱱᱰ ᱡᱤᱨᱳ ᱨᱮᱦᱚᱸᱧ ᱠᱟᱹᱢᱤ ᱠᱟᱱᱟ᱾ ᱟᱢ ᱫᱚ ᱱᱤᱛᱚᱜ ᱜᱟᱞᱢᱟᱨᱟᱣ ᱨᱮ, ᱱᱤᱛᱚᱜ ᱨᱟᱭᱱᱟᱛᱷ ᱵᱟᱹᱵᱩ, ᱱᱤᱛᱚᱜ ᱨᱟᱭᱱᱟᱛᱷ ᱵᱟᱹᱵᱩ ᱯᱟᱨᱥᱚᱱᱟᱞᱤᱢ ᱢᱮᱛᱟᱭ ᱠᱟᱱᱟ ᱪᱮᱫ ᱥᱚᱝᱜᱚᱴᱷᱚᱱ ᱨᱮ ᱢᱮᱱᱟᱜ ᱢᱮᱭᱟ ᱵᱟᱹᱱᱩᱜ ᱢᱮᱭᱟ᱾ ᱟᱨᱮ, ᱟᱭᱟᱜ ᱡᱟᱦᱟᱸ ᱠᱟᱛᱷᱟᱭ ᱞᱟᱹᱭᱟᱫ ᱢᱮᱭᱟ ᱡᱮ ᱢᱤᱫᱴᱟᱝ ᱠᱨᱤᱭᱮᱴᱚᱨ ᱠᱟᱱᱟᱭ, ᱢᱤᱫᱴᱟᱝ ᱤᱭᱩᱴᱤᱭᱩᱵᱟᱨ ᱠᱟᱱᱟᱭ, ᱚᱱᱟ ᱠᱟᱛᱷᱟᱭ ᱞᱟᱹᱭᱟᱫ ᱢᱮᱭᱟ᱾ ᱮᱨᱯᱚᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮ ᱛᱟᱦᱮᱸ ᱠᱟᱱᱟᱭ ᱥᱮ ᱵᱟᱭ ᱛᱟᱦᱮᱸ ᱠᱟᱱᱟ, ᱚᱱᱟ ᱠᱟᱛᱷᱟᱢ ᱠᱩᱞᱤ ᱠᱟᱱᱟ᱾ ᱟᱨᱮ, ᱛᱟᱦᱮᱸ ᱠᱟᱱᱟᱭ, ᱠᱟᱹᱢᱤ ᱫᱟᱲᱮᱭᱟᱜᱼᱟᱭ, ᱡᱟᱦᱟᱸ ᱵᱷᱟᱞᱮ ᱵᱩᱡᱽ ᱠᱟᱫᱟᱭ ᱠᱟᱹᱢᱤ ᱠᱟᱫᱟᱭ, ᱱᱤᱛᱚᱜ ᱵᱷᱟᱞᱮ ᱵᱟᱭ ᱵᱩᱡᱽ ᱫᱟ ᱦᱚᱭᱛᱳ ᱵᱟᱝ ᱦᱚᱸᱭ ᱛᱟᱦᱮᱸ ᱫᱟᱲᱮᱭᱟᱜᱼᱟ᱾ ᱱᱚᱣᱟ ᱵᱟᱸᱫᱷᱟ ᱫᱷᱚᱨᱟ, ᱱᱚᱣᱟ ᱫᱚ ᱠᱳᱱᱳ ᱜᱩᱨᱩᱛᱛᱚᱦᱤᱱ ᱠᱚᱥᱪᱮᱱ ᱛᱟᱢ, ᱱᱚᱣᱟ ᱫᱚ ᱢᱤᱫᱴᱟᱝ ᱚᱯᱨᱟᱥᱚᱝᱜᱤᱠ ᱥᱮᱫ ᱵᱮᱯᱟᱨᱮᱢ ᱤᱫᱤᱭᱮᱫᱟ᱾ ᱠᱟᱛᱷᱟ ᱦᱩᱭᱩᱜ ᱠᱟᱱᱟ, ᱡᱚᱠᱷᱚᱱ ᱜᱮ ᱢᱤᱫᱴᱟᱝ ᱥᱚᱝᱜᱚᱴᱷᱚᱱ ᱪᱟᱞᱟᱜᱼᱟ, ᱥᱚᱝᱜᱚᱴᱷᱚᱱ ᱨᱮ ᱥᱚᱢᱟᱡᱽ ᱨᱮᱱᱟᱜ ᱢᱤᱫᱴᱟᱝ ᱥᱚᱵᱷᱟ ᱥᱚᱢᱟᱵᱮᱥ ᱦᱩᱭᱩᱜᱼᱟ, ᱡᱚᱛᱚ ᱦᱚᱲ ᱠᱤ ᱚᱱᱟ ᱥᱚᱝᱜᱚᱴᱷᱚᱱ ᱨᱮᱱ ᱥᱚᱫᱚᱥᱥᱚ ᱠᱟᱱᱟ ᱠᱚ? ᱦᱮᱸ᱾ ᱚᱠᱚᱭ ᱵᱮᱠᱛᱤᱜᱚᱛᱚ ᱤᱱᱴᱟᱨᱮᱥᱴ ᱛᱮᱦᱚᱸ ᱚᱸᱰᱮ ᱠᱚ ᱪᱟᱞᱟᱜᱼᱟ ᱠᱚ᱾ ᱦᱮᱸ᱾ ᱚᱱᱟ ᱠᱚ ᱠᱟᱛᱷᱟ ᱫᱚ ᱟᱢ ᱫᱚ ᱪᱮᱫᱟᱜ ᱮᱢ ᱜᱷᱟᱱᱴᱟᱭ ᱛᱟᱵᱚᱱᱟ ᱜᱤᱫᱽᱨᱟᱹ ᱦᱚᱲ ᱞᱮᱠᱟ? ᱵᱤᱥᱚᱭ ᱥᱚᱢᱯᱨᱤᱠᱛᱚ ᱨᱚᱲ ᱛᱟᱵᱚᱱ ᱢᱮ, ᱢᱤᱫᱴᱟᱝ ᱤᱭᱩᱴᱤᱭᱩᱵᱟᱨ᱾ ᱜᱮᱭᱟ᱾ ᱟᱯᱮ ᱦᱚᱲ ᱜᱮ ᱚᱱᱟ ᱩᱛᱛᱚᱨ ᱵᱚᱝᱜᱚ ᱨᱮ ᱟᱵᱚ ᱥᱟᱱᱛᱟᱲ ᱫᱟᱞ ᱦᱚᱪᱚ ᱠᱟᱛᱮ ᱚᱸᱰᱮ 80-90 ᱦᱟᱡᱟᱨ ᱴᱟᱠᱟ ᱥᱮ ᱛᱤᱱᱟᱹᱜ ᱦᱟᱡᱟᱨ ᱴᱟᱠᱟ, 80-90 ᱞᱟᱠᱷ ᱴᱟᱠᱟ ᱯᱮ ᱢᱟᱹᱨ ᱠᱟᱫᱟ ᱯᱮ᱾ ᱱᱚᱣᱟ ᱨᱮᱱᱟᱜ ᱯᱨᱚᱢᱟᱱᱮᱢ ᱩᱫᱩᱜ ᱫᱟᱲᱮᱭᱟᱜᱼᱟ? ᱯᱨᱚᱢᱟᱱ ᱪᱮᱫᱟᱜ? ᱩᱱ ᱥᱚᱢᱚᱭ ᱥᱳᱥᱟᱞ ᱢᱤᱰᱤᱭᱟ ᱨᱮ ᱛᱚ ᱟᱨᱮ, ᱥᱳᱥᱟᱞ ᱢᱤᱰᱤᱭᱟ ᱨᱮ ᱢᱮᱱ ᱞᱮᱠᱷᱟᱱ ᱫᱚ ᱵᱟᱭ ᱦᱩᱭᱩᱜᱼᱟ, ᱯᱨᱚᱢᱟᱱ ᱩᱫᱩᱜ ᱦᱩᱭᱩᱜᱼᱟ᱾ ᱦᱮᱸ? ᱱᱚᱣᱟ ᱫᱚ ᱥᱳᱥᱟᱞ ᱢᱤᱰᱤᱭᱟ ᱮᱠᱷᱚᱱ ᱱᱚᱣᱟ ᱵᱤᱥᱚᱭ ᱤᱫᱤ ᱠᱟᱛᱮ ᱵᱷᱤᱰᱤᱭᱳ ᱯᱟᱸᱡᱟ ᱞᱮᱠᱷᱟᱱ ᱟᱨᱮ ᱜᱚᱝᱠᱮ, ᱥᱳᱥᱟᱞ ᱢᱤᱰᱤᱭᱟ ᱟᱫᱷᱟᱨ ᱛᱮᱫᱚ ᱵᱟᱝ ᱦᱩᱭᱩᱜᱼᱟ, ᱥᱳᱥᱟᱞ ᱢᱤᱰᱤᱭᱟ ᱟᱫᱷᱟᱨ ᱛᱮᱫᱚ ᱵᱟᱭ ᱦᱩᱭᱩᱜᱼᱟ᱾ ᱱᱤᱛᱚᱜ ᱱᱩᱭ ᱵᱟᱨᱩᱭᱯᱩᱨ ᱛᱷᱟᱱᱟ ᱨᱮ ᱵᱟᱝ ᱜᱚᱝᱠᱮ, ᱩᱱᱠᱩ ᱦᱚᱲ ᱦᱚᱸ ᱢᱮᱱᱟᱜ ᱠᱚᱜᱮᱭᱟ᱾ ᱟᱸᱡᱚᱢ ᱢᱮ, ᱵᱟᱨᱩᱭᱯᱩᱨ ᱨᱮᱱᱟᱜ ᱠᱮᱥ ᱱᱤᱛᱚᱜ ᱩᱱᱤ ᱠᱚ ᱥᱟᱵ ᱠᱮᱫᱮᱭᱟ, ᱤᱱᱠᱟᱣᱩᱱᱴᱟᱨ ᱠᱮᱫᱮᱭᱟ ᱠᱚ, ᱮᱱᱛᱮ ᱨᱮᱦᱚᱸ ᱱᱤᱛᱚᱜ ᱚᱱᱟ ᱵᱤᱨᱳᱫᱷ ᱨᱮ ᱟᱱᱫᱳᱞᱚᱱ ᱪᱟᱞᱟᱜ ᱠᱟᱱᱟ᱾ ᱪᱮᱫᱟᱜ? ᱟᱢ ᱚᱸᱰᱮ ᱥᱩᱢᱩᱝ ᱛᱮᱫᱚ ᱩᱱᱤ ᱵᱟᱭ ᱯᱨᱚᱢᱟᱱᱚᱜᱼᱟ, ᱟᱫᱟᱞᱚᱛ ᱩᱱᱤ ᱯᱨᱚᱢᱟᱱᱮᱭᱟ, ᱩᱱᱤ ᱥᱟᱡᱟᱭ ᱮᱢᱟᱭᱟ᱾ ᱟᱹᱰᱤ ᱢᱟᱨᱟᱝ ᱢᱤᱫᱴᱟᱝ ᱥᱚᱝᱜᱚᱴᱷᱚᱱ ᱮ ᱞᱟᱹᱭᱫᱟ, ᱟᱨᱮ, ᱱᱚᱰᱮ ᱥᱳᱥᱟᱞ ᱢᱤᱰᱤᱭᱟ ᱨᱮᱢ ᱦᱮᱡ ᱮᱱᱟ, 1,90,000᱾ ᱯᱚᱥᱪᱤᱢ ᱵᱟᱝᱞᱟ ᱨᱮ ᱡᱟᱦᱟᱸᱭ ᱥᱟᱱᱛᱟᱲ ᱠᱚ ᱪᱮᱛᱟᱱ ᱚᱛᱛᱟᱪᱟᱨ ᱪᱟᱞᱟᱜ ᱠᱟᱱᱟ, ᱟᱯᱮ ᱢᱤᱫ ᱫᱤᱱ ᱜᱟᱱ ᱟᱣᱟᱡᱽ ᱯᱮ ᱨᱟᱠᱟᱵ ᱠᱟᱫᱟ? ᱵᱟᱞᱮ ᱨᱟᱠᱟᱵ ᱠᱟᱫᱟ᱾ ᱪᱮᱫᱟᱜ ᱵᱟᱞᱮ ᱨᱟᱠᱟᱵ ᱠᱟᱫᱟ? ᱟᱵᱚ ᱥᱟᱱᱛᱟᱲ ᱡᱚᱞ ᱡᱚᱝᱜᱚᱞ ᱡᱚᱢᱤ ᱪᱮᱛᱟᱱ ᱨᱮ ᱡᱟᱦᱟᱸ ᱠᱚ ᱨᱮᱡ ᱦᱚᱪᱚᱜ ᱠᱟᱱᱟ, ᱦᱟᱥᱟ ᱫᱷᱩᱲᱤ ᱠᱚ, ᱚᱱᱟ ᱪᱮᱛᱟᱱ ᱨᱮ ᱟᱯᱮ ᱯᱮ ᱨᱚᱲ ᱠᱟᱫᱟ? ᱨᱚᱲ ᱠᱟᱫᱟᱞᱮ, ᱚᱵᱚᱥᱥᱳᱭ ᱞᱮ ᱨᱚᱲ ᱠᱟᱫᱟ᱾ ᱵᱟᱯᱮ ᱨᱚᱲ ᱠᱟᱫᱟ, ᱯᱷᱤᱞᱰ ᱨᱮ ᱵᱟᱯᱮ ᱨᱚᱲ ᱠᱟᱫᱟ, ᱟᱯᱮ ᱫᱚ ᱥᱳᱥᱟᱞ ᱢᱤᱰᱤᱭᱟ ᱨᱮ ᱵᱷᱩᱜ ᱯᱮ ᱜᱟᱱᱚᱜᱼᱟ᱾ ᱟᱨᱮ, ᱥᱳᱥᱟᱞ ᱢᱤᱰᱤᱭᱟ ᱨᱮ, ᱯᱷᱤᱞᱰ ᱨᱮ ᱨᱚᱲ ᱠᱟᱫᱟ᱾ ᱟᱪᱪᱷᱟ, ᱟᱸᱡᱚᱢ ᱢᱮ, ᱟᱸᱡᱚᱢ ᱢᱮ᱾ ᱴᱷᱤᱠ ᱜᱮᱭᱟ, ᱴᱷᱤᱠ ᱜᱮᱭᱟ, ᱫᱤᱞᱤᱯ ᱜᱚᱢᱠᱮ, ᱟᱹᱰᱤ ᱫᱟᱢᱟᱱ ᱠᱟᱛᱷᱟᱢ ᱞᱟᱹᱭ ᱠᱮᱫᱟ, ᱟᱸᱡᱚᱢ ᱢᱮ᱾ ᱥᱟᱱᱛᱟᱲ ᱠᱩᱲᱤ ᱜᱤᱫᱽᱨᱟᱹ ᱟᱵᱚᱨᱮᱱ ᱡᱟᱦᱟᱸᱭ ᱦᱮᱸ, ᱠᱟᱛᱷᱟ ᱟᱸᱡᱚᱢ ᱢᱮ᱾ ᱢᱤᱨᱩ, ᱦᱮᱸ, ᱞᱟᱹᱭ ᱞᱮᱜᱤᱧ, ᱤᱧ ᱞᱟᱹᱭ ᱞᱮᱜᱤᱧ, ᱟᱢ ᱛᱚ ᱟᱹᱰᱤ ᱜᱷᱟᱹᱲᱤᱡ ᱮᱢ ᱞᱟᱹᱭ ᱠᱮᱫ ᱛᱟᱞᱟᱝᱟ᱾ ᱟᱵᱚᱨᱮᱱ ᱥᱟᱱᱛᱟᱲ ᱠᱩᱲᱤ ᱜᱤᱫᱽᱨᱟᱹ ᱠᱩᱭᱞᱤ ᱢᱤᱨᱩ ᱡᱟᱦᱟᱸ ᱱᱟᱦᱟᱪᱟᱨ ᱠᱟᱛᱮ ᱠᱚ ᱜᱚᱡ ᱠᱮᱫᱮᱭᱟ ᱠᱚ, ᱠᱷᱤᱫᱤ ᱠᱷᱤᱫᱤ ᱠᱟᱛᱮ ᱠᱚ ᱜᱚᱡ ᱠᱮᱫᱮᱭᱟ, ᱩᱠᱩᱨ ᱱᱚᱣᱟ ᱵᱟᱠᱷᱨᱟ ᱛᱮ ᱟᱯᱮ ᱚᱠᱟ ᱡᱟᱭᱜᱟ ᱨᱮ ᱟᱯᱮ ᱯᱮ ᱯᱨᱚᱛᱤᱨᱳᱫᱷ ᱯᱮ, ᱴᱮᱠᱟᱣ ᱫᱟᱨᱟᱢ ᱯᱮ ᱢᱤᱫᱴᱟᱝ ᱤᱭᱟᱹ ᱯᱮ ᱠᱚᱨᱟᱣ ᱠᱟᱫᱟ, ᱥᱮ ᱛᱷᱟᱱᱟ ᱯᱮ ᱜᱷᱮᱨᱟᱣ ᱠᱟᱫᱟ, ᱥᱮ ᱨᱚᱲ ᱠᱟᱫᱟ ᱯᱮ ᱱᱚᱣᱟ ᱵᱟᱠᱷᱨᱟ ᱛᱮ ᱥᱳᱥᱟᱞ ᱢᱤᱰᱤᱭᱟ ᱨᱮ? ᱪᱮᱫᱟᱜ ᱵᱟᱞᱮ ᱨᱚᱲ ᱠᱟᱫᱟ? ᱥᱚᱢᱟᱡᱽ ᱯᱮ ᱥᱩᱫᱷᱟᱹᱨ ᱮᱫᱟ, ᱥᱚᱢᱟᱡᱽ ᱨᱮᱱᱟᱜ ᱯᱨᱚᱛᱤᱴᱤ ᱵᱩᱜᱤ ᱵᱟᱹᱲᱤᱡ ᱟᱵᱚᱣᱟᱜ ᱡᱟᱦᱟᱸ ᱟᱱᱟᱴ ᱟᱡᱷᱟᱴ ᱠᱚ ᱠᱟᱱᱟ, ᱯᱨᱚᱛᱤᱴᱤ ᱡᱤᱱᱤᱥ ᱜᱮ ᱥᱟᱵ ᱨᱟᱠᱟᱵ ᱦᱩᱭᱩᱜᱼᱟ᱾ ᱚᱠᱟ ᱡᱤᱱᱤᱥ ᱛᱮ ᱟᱵᱚᱣᱟᱜ ᱥᱚᱢᱟᱡᱽ ᱵᱟᱹᱲᱤᱡᱚᱜ ᱠᱟᱱᱟ, ᱚᱱᱠᱟᱱᱟᱜ ᱫᱚ ᱵᱚᱨᱡᱚᱱ ᱦᱩᱭᱩᱜᱼᱟ᱾ ᱥᱮᱸᱜᱮᱞ ᱢᱟᱹᱡᱷᱤ ᱵᱚᱞᱮ ᱠᱳᱱᱳ ᱢᱟᱹᱡᱷᱤ ᱵᱟᱹᱱᱩᱜ ᱠᱚᱣᱟ ᱥᱟᱱᱛᱟᱲ ᱥᱟᱶᱛᱟ ᱨᱮ᱾ ᱵᱟᱹᱱᱩᱜ ᱠᱚᱣᱟ᱾ ᱟᱯᱮ ᱱᱚᱛᱩᱱ ᱤᱛᱤᱦᱟᱥ ᱚᱞ ᱥᱟᱱᱟᱭᱮᱫ ᱯᱮᱭᱟ ᱥᱮ ᱪᱮᱫ? ᱱᱚᱛᱩᱱ ᱱᱟᱜᱟᱢ? ᱱᱟᱜᱟᱢ ᱫᱚ ᱚᱞᱚᱜ ᱜᱮᱭᱟ, ᱤᱛᱤᱦᱟᱥ ᱫᱚ ᱚᱞᱚᱜ ᱜᱮᱭᱟ᱾ ᱢᱟᱹᱡᱷᱤ ᱫᱚ ᱢᱟᱹᱡᱷᱤ ᱜᱮ, ᱯᱟᱨᱜᱟᱱᱟ ᱫᱚ ᱯᱟᱨᱜᱟᱱᱟ ᱜᱮ᱾ ᱦᱳᱭ᱾ ᱱᱚᱰᱮ ᱥᱮᱸᱜᱮᱞ ᱴᱩᱠᱩᱡ ᱟᱝᱜᱽᱨᱟ ᱛᱚᱨᱚᱡ ᱪᱮᱫ ᱦᱚᱸ ᱵᱟᱝ ᱦᱩᱭᱩᱜᱼᱟ᱾ ᱪᱮᱫ ᱜᱮ ᱵᱟᱝ ᱦᱩᱭᱩᱜᱼᱟ᱾ ᱚᱱᱟ ᱢᱟᱧ ᱵᱟᱲᱟᱭ ᱜᱮᱭᱟ, ᱪᱮᱫ ᱜᱮ ᱵᱟᱝ ᱦᱩᱭᱩᱜᱼᱟ᱾ ᱛᱚ ᱱᱩᱠᱩ ᱢᱟᱹᱡᱷᱤ ᱯᱟᱨᱜᱟᱱᱟ ᱠᱚᱛᱮ ᱡᱟᱦᱟᱱ ᱪᱮᱫ ᱦᱩᱭᱩᱜ ᱠᱟᱱ ᱛᱟᱵᱚᱱᱟ? ᱦᱩᱭᱩᱜ ᱠᱟᱱᱟ? ᱵᱟᱝ ᱦᱩᱭᱩᱜᱼᱟ᱾ ᱩᱱᱠᱩ ᱜᱮ ᱱᱤᱛᱚᱜ ᱚᱱᱟ ᱥᱚᱢᱟᱡᱽ ᱠᱚ ᱥᱟᱵ ᱫᱚᱦᱚ ᱟᱠᱟᱫᱟ᱾ ᱟᱨ ᱥᱚᱢᱟᱡᱽ ᱫᱚᱦᱚ ᱠᱟᱛᱮ, ᱥᱚᱢᱟᱡᱽ ᱱᱤᱛᱚᱜ ᱦᱚᱞᱟ ᱨᱚᱛᱷ ᱡᱟᱛᱨᱟ ᱯᱟᱨᱚᱢᱮᱱᱟ, ᱧᱮᱞ ᱢᱮ ᱥᱳᱥᱟᱞ ᱢᱤᱰᱤᱭᱟ ᱨᱮ ᱨᱚᱛᱷ ᱡᱟᱛᱨᱟ ᱪᱮᱫ ᱞᱮᱠᱟ ᱠᱚ ᱮᱱᱮᱡ ᱠᱟᱱᱟ ᱥᱟᱱᱛᱟᱲ᱾ ᱩᱱᱠᱩ ᱫᱚ ᱵᱤᱱᱟᱹ ᱟᱹᱛᱩ ᱨᱮᱱ, ᱵᱤᱱᱟᱹ ᱢᱟᱹᱡᱷᱤ ᱨᱮᱱ ᱦᱚᱯᱚᱱ ᱤᱭᱟᱹ ᱠᱟᱱᱟ ᱠᱚ᱾ ᱦᱤᱢᱟᱝᱥᱩ ᱫᱟ᱾ ᱞᱟᱹᱭᱟ᱾ Hello, hello. ᱦᱮᱸ᱾ ᱦᱤᱢᱟᱝᱥᱩ ᱫᱟ᱾ ᱦᱮᱸ᱾ ᱟᱯᱮ ᱮᱴᱟᱜ ᱥᱮᱫ ᱵᱤᱱ ᱤᱫᱤᱭᱮᱫᱟ᱾ ᱤᱧᱟᱹᱜ ᱠᱩᱠᱞᱤ ᱠᱟᱹᱴᱤᱡ ᱤᱧ ᱞᱟᱹᱭ ᱞᱮᱜᱮ, ᱟᱨ ᱚᱱᱟ ᱨᱮ ᱛᱮᱞᱟ ᱮᱢ ᱢᱮ᱾ ᱟᱨ ᱡᱩᱫᱤ ᱵᱟᱢ ᱮᱢ ᱠᱷᱟᱱ ᱫᱚ ᱟᱫᱚ ᱚᱱᱟ ᱫᱚ ᱫᱤᱥᱚᱢ ᱦᱚᱲ ᱠᱚ ᱟᱸᱡᱚᱢᱟ ᱱᱟᱦᱟᱜ᱾ ᱦᱳᱭ, ᱦᱳᱭ᱾ ᱤᱧᱟᱹᱜ ᱠᱟᱛᱷᱟ ᱫᱚ ᱦᱩᱭᱩᱜ ᱠᱟᱱᱟ, ᱟᱹᱵᱤᱱ ᱫᱚ ᱮᱴᱟᱜ ᱥᱮᱫ ᱵᱤᱱ ᱤᱫᱤᱭᱮᱫᱟ, ᱥᱚᱝᱜᱚᱴᱷᱚᱱ ᱥᱮᱫ ᱵᱤᱱ ᱤᱫᱤᱭᱮᱫᱟ, ᱢᱟᱹᱡᱷᱤ ᱯᱟᱨᱜᱟᱱᱟ ᱵᱤᱱ ᱥᱮᱸᱜᱮᱞ ᱮᱫᱟ ᱵᱤᱱ, ᱚᱱᱟ ᱫᱚ ᱵᱟᱝ᱾ ᱤᱧᱟᱹᱜ ᱠᱟᱛᱷᱟ ᱫᱚ ᱦᱩᱭᱩᱜ ᱠᱟᱱᱟ, ᱢᱟᱹᱡᱷᱤ ᱯᱟᱨᱜᱟᱱᱟ ᱦᱚᱸ ᱢᱤᱫᱴᱟᱝ ᱥᱚᱝᱜᱚᱴᱷᱚᱱ ᱠᱟᱱᱟ, ᱟᱨ ᱥᱮᱸᱜᱮᱞ ᱚᱵᱷᱤᱡᱟᱱ ᱦᱚᱸ ᱢᱤᱫᱴᱟᱝ ᱥᱚᱝᱜᱚᱴᱷᱚᱱ ᱠᱟᱱᱟ, ᱴᱷᱤᱠ ᱜᱮᱭᱟ? ᱦᱮᱸ᱾ ᱤᱧᱟᱹᱜ ᱠᱟᱛᱷᱟ ᱫᱚ ᱦᱩᱭᱩᱜ ᱠᱟᱱᱟ, ᱟᱵᱚᱣᱟᱜ ᱥᱚᱢᱟᱡᱽ ᱫᱚ ᱢᱟᱹᱡᱷᱤ ᱯᱟᱨᱜᱟᱱᱟ ᱥᱮ ᱥᱮᱸᱜᱮᱞ ᱡᱟᱦᱟᱸ ᱚᱵᱷᱤᱡᱟᱱ, ᱚᱱᱟ ᱢᱟᱲᱟᱝ ᱚᱱᱟ ᱡᱟᱱᱟᱢ ᱠᱷᱚᱱ ᱠᱳᱴᱤ ᱠᱳᱴᱤ ᱵᱚᱪᱷᱚᱨ ᱢᱟᱲᱟᱝ ᱥᱚᱢᱟᱡᱽ ᱠᱷᱚᱱ ᱟᱵᱚ ᱵᱚᱱ ᱥᱚᱢᱟᱡᱽ ᱨᱮᱵᱚᱱ ᱛᱟᱦᱮᱸ ᱦᱤᱡᱩᱜ ᱠᱟᱱ ᱛᱟᱦᱮᱸᱜᱼᱟ᱾ ᱦᱮᱸ᱾ ᱢᱮᱱᱠᱷᱟᱱ ᱟᱹᱵᱤᱱᱟᱜ ᱡᱟᱦᱟᱸ ᱜᱚᱞᱯᱷᱚ ᱨᱮ ᱟᱹᱵᱤᱱ ᱫᱚ ᱮᱴᱟᱜ ᱥᱮᱫ ᱵᱤᱱ ᱫᱤᱥᱱᱟᱭᱮᱫᱟ, ᱟᱢ ᱢᱤᱫᱴᱟᱝ ᱯᱚᱠᱠᱷᱚᱢ ᱨᱚᱲ ᱮᱫᱟ, ᱱᱩᱭ ᱢᱤᱫᱴᱟᱝ ᱯᱚᱠᱠᱷᱚᱭ ᱨᱚᱲ ᱮᱫᱟ᱾ ᱤᱧᱟᱹᱜ ᱠᱟᱛᱷᱟ ᱫᱚ ᱦᱩᱭᱩᱜ ᱠᱟᱱᱟ, ᱟᱵᱚ ᱫᱚ ᱥᱟᱱᱛᱟᱲ ᱥᱚᱢᱟᱡᱽ ᱨᱮ ᱟᱹᱱ ᱟᱹᱨᱤ ᱛᱮ ᱟᱵᱚ ᱫᱚᱵᱚᱱ ᱟᱹᱱ ᱟᱹᱨᱤ ᱦᱤᱡᱩᱜ ᱠᱟᱱᱟ ᱱᱤᱛᱚᱜ ᱦᱟᱹᱵᱤᱡ ᱛᱮ᱾ ᱦᱳᱭ᱾ ᱟᱨ ᱥᱟᱱᱛᱟᱲ ᱥᱚᱢᱟᱡᱽ ᱨᱮᱫᱚ ᱢᱟᱹᱡᱷᱤ ᱠᱚ ᱛᱟᱦᱮᱱᱟ, ᱦᱮᱸ᱾ ᱯᱟᱨᱜᱟᱱᱟ ᱦᱚᱸᱠᱚ ᱛᱟᱦᱮᱱᱟ, ᱵᱟᱝ ᱫᱚ ᱚᱥᱤᱠᱟᱹᱨ ᱫᱚ ᱵᱟᱝ ᱠᱟᱱᱟ, ᱢᱮᱱᱠᱷᱟᱱ ᱩᱱᱠᱩᱣᱟᱜ ᱠᱟᱹᱢᱤ ᱠᱟᱹᱥᱱᱤ ᱟᱞᱟᱫᱟ᱾ ᱢᱮᱱᱠᱷᱟᱱ ᱟᱛᱳ ᱡᱟᱦᱟᱸ ᱪᱟᱪᱞᱟᱜ ᱚᱱᱟ ᱫᱚ ᱢᱟᱹᱡᱷᱤ ᱛᱮ᱾ ᱦᱳᱭ᱾ ᱮᱨᱯᱚᱨᱮ ᱢᱟᱹᱡᱷᱤ ᱫᱚ ᱚᱸᱰᱮ ᱫᱚ ᱥᱮᱸᱜᱮᱞ ᱨᱮᱱᱟᱜ ᱢᱟᱹᱡᱷᱤ ᱦᱚᱸ ᱵᱟᱝ ᱦᱩᱭᱩᱜᱼᱟ, ᱟᱨ ᱢᱟᱹᱡᱷᱤ ᱯᱟᱨᱜᱟᱱᱟ ᱢᱟᱹᱡᱷᱤ ᱦᱚᱸ ᱵᱟᱭ ᱦᱩᱭᱩᱜᱼᱟ᱾ ᱦᱮᱸ᱾ ᱚᱸᱰᱮ ᱫᱚ ᱢᱟᱹᱡᱷᱤ ᱫᱚ ᱢᱟᱹᱡᱷᱤ ᱵᱟᱵᱟ ᱜᱮ᱾ ᱦᱳᱭ, ᱦᱳᱭ᱾ ᱟᱫᱚ ᱤᱧᱟᱹᱜ ᱠᱟᱛᱷᱟ ᱫᱚ ᱦᱩᱭᱩᱜ ᱠᱟᱱᱟ, ᱛᱮᱦᱮᱧ ᱥᱮᱸᱜᱮᱞ ᱢᱟᱹᱡᱷᱤ ᱱᱚᱜᱼᱚᱭ ᱡᱮᱢ ᱛᱮᱭᱟᱨ ᱟᱠᱟᱱᱟ, ᱟᱨ ᱢᱤᱫ ᱦᱚᱲ ᱡᱩᱫᱤ ᱥᱟᱵ ᱢᱮ ᱛᱚᱨᱚᱡ ᱢᱟᱹᱡᱷᱤ ᱛᱮᱭᱟᱨᱮᱭᱟᱭ, ᱦᱮᱸ᱾ ᱟᱫᱚ ᱱᱚᱣᱟ ᱠᱤ ᱥᱚᱢᱟᱡᱽ ᱨᱮ ᱵᱟᱹᱲᱤᱡ ᱵᱟᱝ ᱦᱤᱡᱩᱜ ᱠᱟᱱᱟ? ᱯᱳᱭᱞᱳ ᱤᱧᱟᱹᱜ ᱱᱚᱣᱟ ᱛᱮᱞᱟ ᱢᱮᱥᱮ ᱢᱟ ᱜᱚᱢᱠᱮ ᱢᱟ᱾ ᱟᱪᱪᱷᱟ, ᱱᱚᱣᱟ ᱧᱩᱛᱩᱢ ᱨᱮᱱᱟᱜ ᱵᱟᱹᱲᱤᱡ ᱥᱮ ᱠᱟᱹᱢᱤ ᱨᱮᱱᱟᱜ ᱵᱟᱹᱲᱤᱡ, ᱚᱠᱟᱴᱟᱜ? ᱧᱩᱛᱩᱢ ᱛᱮ ᱵᱟᱹᱲᱤᱡᱚᱜᱼᱟ ᱥᱮ ᱠᱟᱹᱢᱤ ᱛᱮ ᱵᱟᱹᱲᱤᱡᱚᱜᱼᱟ? ᱚᱱᱟ ᱮᱢ ᱢᱮᱥᱮ, ᱥᱮᱸᱜᱮᱞ ᱟᱨ ᱤᱧᱟᱹᱜ ᱛᱚᱨᱚᱡ ᱠᱚᱥᱪᱮᱱ ᱨᱮᱱᱟᱜ ᱮᱱᱥᱟᱨ ᱦᱚᱸ ᱮᱢ ᱤᱫᱤ ᱦᱩᱭᱩᱜᱼᱟ, ᱵᱟᱠᱷᱟᱱ ᱜᱟᱞᱢᱟᱨᱟᱣ ᱫᱚ ᱵᱟᱭ ᱪᱟᱞᱟᱜᱼᱟ ᱥᱮ᱾ ᱤᱧ ᱛᱚᱧ ᱵᱟᱲᱟᱭᱟ ᱟᱢ ᱫᱚ ᱧᱩᱛᱩᱢ ᱨᱮ ᱴᱷᱟᱠᱮᱫ ᱢᱮᱱᱟᱜ ᱢᱮᱭᱟ᱾ ᱡᱮᱭᱥᱮ ᱥᱟᱹᱨᱤ ᱟᱨ ᱥᱟᱨᱱᱟ, ᱥᱟᱹᱨᱤ ᱟᱨ ᱥᱟᱨᱱᱟ, ᱥᱟᱨᱱᱟ ᱦᱚᱸ ᱡᱟᱦᱮᱨ ᱨᱮᱭ ᱵᱚᱸᱜᱟᱜ ᱠᱟᱱᱟ, ᱥᱟᱹᱨᱤ ᱦᱚᱸ ᱡᱟᱦᱮᱨ ᱨᱮᱭ ᱵᱚᱸᱜᱟᱜ ᱠᱟᱱᱟ, ᱞᱮᱠᱤᱱ ᱧᱩᱛᱩᱢ ᱨᱮ ᱠᱚ ᱨᱮᱯᱮᱡ ᱠᱟᱱᱟ᱾ ᱮᱴᱟᱜ ᱥᱮᱫ ᱮᱢ ᱪᱟᱞᱟᱜ ᱠᱟᱱᱟ ᱜᱚᱢᱠᱮ᱾ ᱮᱴᱟᱜ ᱥᱮᱫ ᱫᱚ ᱵᱟᱹᱧ ᱪᱟᱞᱟᱜ ᱠᱟᱱᱟ, ᱤᱧᱟᱹᱜ ᱠᱩᱠᱞᱤ ᱨᱮᱱᱟᱜ ᱮᱱᱥᱟᱨ ᱪᱟᱹᱭ᱾ ᱟᱢ ᱫᱚ ᱥᱮᱸᱜᱮᱞ ᱢᱟᱹᱡᱷᱤ ᱟᱨ ᱟᱹᱛᱩ ᱢᱟᱹᱡᱷᱤᱢ ᱢᱮᱱᱮᱫᱼᱟ ᱥᱮ? ᱚᱱᱟᱨᱮ ᱧᱩᱛᱩᱢ ᱢᱟᱹᱡᱷᱤ ᱨᱮ ᱥᱮᱸᱜᱮᱞ ᱥᱚᱵᱫᱚ ᱚᱠᱟ ᱠᱷᱚᱱ ᱦᱮᱡ ᱮᱱᱟ? ᱩᱱᱤᱭᱟᱜ ᱠᱟᱹᱢᱤ ᱨᱮᱱᱟᱜ ᱮᱴᱠᱮᱴᱚᱬᱮᱢ ᱵᱩᱡᱽ ᱮᱫᱟ, ᱱᱚᱣᱟ ᱠᱟᱛᱷᱟ ᱞᱟᱹᱭ ᱦᱩᱭᱩᱜᱼᱟ᱾ ᱦᱤᱢᱟᱝᱥᱩ ᱵᱟᱹᱵᱩ᱾ ᱦᱳᱭ᱾ ᱦᱤᱢᱟᱝᱥᱩ ᱵᱟᱹᱵᱩ, ᱡᱚᱵᱟᱵ ᱮᱢ ᱢᱮ, ᱞᱤᱧ ᱢᱟᱹᱡᱷᱤ ᱨᱮ ᱥᱮᱸᱜᱮᱞ ᱚᱠᱟ ᱠᱷᱚᱱ ᱦᱮᱡ ᱮᱱᱟ? ᱤᱧ ᱫᱚ ᱢᱟᱹᱡᱷᱤ, ᱥᱮᱸᱜᱮᱞ ᱢᱟᱹᱡᱷᱤ ᱠᱟᱹᱢᱤ ᱨᱮ ᱮᱴᱠᱮᱴᱚᱬᱮ ᱥᱮ ᱧᱩᱛᱩᱢ ᱨᱮ ᱮᱴᱠᱮᱴᱚᱬᱮ? ᱟᱨᱮ ᱵᱟᱵᱟ, ᱟᱢᱟᱜ ᱫᱚ ᱧᱩᱛᱩᱢ ᱡᱚᱠᱷᱚᱱᱮᱢ ᱯᱚᱨᱤᱵᱚᱨᱛᱚᱱᱟ, ᱚᱱᱟ ᱥᱚᱢᱟᱡᱽ ᱨᱮᱱᱟᱜ ᱢᱤᱫᱴᱟᱝ ᱢᱮᱱ ᱡᱤᱱᱤᱥ ᱵᱟᱝ ᱯᱚᱨᱤᱵᱚᱨᱛᱚᱱᱚᱜᱼᱟ? ᱚᱠᱟ ᱞᱮᱠᱟᱢ ᱨᱚᱲᱮᱫ ᱛᱟᱵᱚᱱᱟ? ᱥᱚᱢᱟᱡᱽ ᱯᱚᱨᱤᱵᱚᱨᱛᱚᱱ ᱥᱮᱸᱜᱮᱞ ᱢᱟᱹᱡᱷᱤ ᱯᱮ ᱞᱟᱹᱭᱮᱫ ᱠᱚᱣᱟ, ᱟᱨᱚᱢ ᱞᱟᱹᱭᱫᱟ ᱚᱠᱟ ᱞᱮᱠᱟ? ᱥᱚᱢᱟᱡᱽ ᱯᱚᱨᱤᱵᱚᱨᱛᱚᱱᱚᱜᱼᱟ ᱥᱮᱸᱜᱮᱞ ᱢᱟᱹᱡᱷᱤ ᱛᱮ? ᱟᱹᱛᱩ, ᱥᱚᱢᱟᱡᱽ ᱰᱟᱢᱟᱰᱳᱞᱚᱜᱼᱟ? ᱚᱠᱟ ᱞᱮᱠᱟᱢ ᱵᱤᱪᱟᱹᱨᱮᱜᱼᱟ? ᱟᱨᱮ, ᱰᱟᱢᱟᱰᱳᱞ ᱨᱮᱱᱟᱜ ᱠᱟᱛᱷᱟ ᱫᱚ ᱵᱟᱹᱧ ᱞᱟᱹᱭ ᱠᱟᱱᱟ, ᱤᱧ ᱞᱟᱹᱭ ᱠᱟᱱᱟ, ᱟᱢ ᱥᱮᱸᱜᱮᱞ ᱢᱟᱹᱡᱷᱤ, ᱢᱟᱹᱡᱷᱤ ᱵᱟᱵᱟ ᱨᱮ ᱥᱮᱸᱜᱮᱞ ᱚᱠᱟ ᱠᱷᱚᱱᱮᱢ ᱟᱹᱜᱩ ᱟᱫᱟ? ᱥᱮᱸᱜᱮᱞ ᱢᱮᱱᱛᱮ ᱱᱚᱰᱮ ᱫᱚ ᱯᱟᱣᱟᱨ ᱤᱧ ᱵᱩᱡᱷᱟᱹᱣ ᱦᱚᱪᱚ ᱠᱮᱜᱼᱟ, ᱥᱚᱝᱜᱚᱴᱷᱚᱱ ᱨᱮᱱᱟᱜ ᱢᱤᱫᱴᱤᱡ ᱯᱟᱣᱟᱨ, ᱥᱚᱝᱜᱚᱴᱷᱚᱱ ᱨᱮᱱ ᱢᱟᱹᱡᱷᱤ᱾ ᱵᱩᱡᱷᱟᱹᱣ ᱠᱮᱜᱼᱟᱢ ᱥᱮ ᱵᱟᱢ ᱵᱩᱡᱷᱟᱹᱣ ᱠᱮᱜᱼᱟ? ᱟᱵᱚᱣᱟᱜ ᱫᱚ ᱥᱚᱢᱟᱡᱽ ᱫᱚ ᱥᱚᱝᱜᱚᱴᱷᱚᱱ ᱛᱮ ᱪᱟᱞᱟᱜᱼᱟ ᱥᱮ ᱥᱚᱢᱟᱡᱽ, ᱢᱟᱱᱮ ᱥᱟᱱᱛᱟᱲ ᱥᱟᱶᱛᱟ ᱛᱮ ᱪᱟᱞᱟᱜᱼᱟ? ᱟᱢ ᱞᱟᱹᱭ ᱢᱮᱥᱮ ᱢᱟ᱾ ᱦᱮᱸ? ᱟᱵᱚᱣᱟᱜ ᱥᱚᱢᱟᱡᱽ ᱫᱚ ᱚᱠᱟ ᱠᱷᱚᱱ ᱪᱮᱫ ᱛᱮ ᱪᱟᱞᱟᱜᱼᱟ? ᱟᱵᱚᱣᱟᱜ ᱥᱚᱝᱜᱚᱴᱷᱚᱱ ᱛᱮ ᱪᱟᱞᱟᱜᱼᱟ ᱥᱮ ᱥᱚᱢᱟᱡᱽ ᱛᱮ ᱪᱟᱞᱟᱜᱼᱟ? ᱟᱵᱚᱣᱟᱜ ᱥᱚᱢᱟᱡᱽ ᱫᱚ ᱥᱚᱢᱟᱡᱽ ᱛᱮᱜᱮ ᱪᱟᱞᱟᱜᱼᱟ᱾ ᱚᱫᱷᱤᱠᱟᱨ ᱫᱚ ᱚᱠᱟᱛᱮ ᱪᱟᱞᱟᱜᱼᱟ? ᱧᱟᱢᱚᱜᱼᱟ? ᱥᱚᱢᱟᱡᱽ ᱛᱮ ᱧᱟᱢᱚᱜᱼᱟ ᱥᱮ ᱥᱚᱝᱜᱚᱴᱷᱚᱱ ᱛᱮ ᱧᱟᱢᱚᱜᱼᱟ? ᱥᱚᱢᱟᱡᱽ ᱛᱮ ᱧᱟᱢᱚᱜᱼᱟ ᱚᱫᱷᱤᱠᱟᱨ ᱥᱮ ᱥᱚᱝᱜᱚᱴᱷᱚᱱ ᱛᱮ ᱧᱟᱢᱚᱜᱼᱟ ᱚᱫᱷᱤᱠᱟᱨ? ᱱᱩᱠᱩᱣᱟᱜ ᱡᱮ ᱚᱫᱷᱤᱠᱟᱨ ᱨᱮᱱᱟᱜ ᱠᱟᱛᱷᱟ ᱫᱚ ᱤᱧ ᱫᱚ ᱵᱟᱹᱧ ᱞᱟᱹᱭ ᱠᱟᱫᱟ᱾ ᱦᱟᱯᱮ ᱟᱸᱡᱚᱢ, ᱮᱴᱟᱜ ᱥᱮᱫ ᱟᱞᱚᱢ ᱤᱫᱤᱭᱟ, ᱟᱞᱚᱢ ᱰᱟᱭᱵᱷᱟᱨᱴᱟ᱾ ᱟᱸᱡᱚᱢ ᱢᱮ ᱦᱤᱢᱟᱝᱥᱩ ᱵᱟᱹᱵᱩ, ᱰᱟᱭᱵᱷᱟᱨᱴ ᱟᱞᱚᱢ ᱰᱟᱭᱵᱷᱟᱨᱴᱟ᱾ ᱤᱧ ᱫᱚᱧ ᱠᱩᱞᱤ ᱟᱠᱟᱫ ᱢᱮᱭᱟ ᱥᱚᱢᱟᱡᱽ ᱨᱮᱱᱟᱜ ᱠᱟᱛᱷᱟ, ᱤᱧ ᱫᱚ ᱥᱚᱝᱜᱚᱴᱷᱚᱱ ᱨᱮᱱᱟᱜ ᱚᱫᱷᱤᱠᱟᱨ ᱨᱮᱱᱟᱜ ᱠᱟᱛᱷᱟ ᱱᱤᱛᱚᱜ ᱟᱹᱣᱨᱤᱧ ᱟᱹᱜᱩᱭᱟ᱾ ᱤᱧᱟᱹᱜ ᱠᱟᱛᱷᱟ ᱫᱚ ᱦᱩᱭᱩᱜ ᱠᱟᱱᱟ, ᱢᱟᱹᱡᱷᱤ ᱫᱚ ᱥᱚᱢᱟᱡᱽ ᱨᱮᱱᱤᱡ ᱢᱟᱹᱡᱷᱤ ᱠᱟᱱᱟᱭ᱾ ᱟᱫᱚ ᱟᱢ ᱛᱮᱦᱮᱧ ᱥᱮᱸᱜᱮᱞ ᱮᱢ ᱧᱩᱛᱩᱢᱟᱭᱟ, ᱟᱨ ᱢᱤᱫ ᱦᱚᱲ ᱟᱝᱜᱽᱨᱟᱭ ᱧᱩᱛᱩᱢᱟᱭᱟ, ᱟᱨ ᱢᱤᱫ ᱦᱚᱲ ᱛᱚᱨᱚᱡ ᱮ ᱧᱩᱛᱩᱢᱟᱭᱟ, ᱚᱱᱟ ᱫᱚ ᱥᱚᱢᱟᱡᱽ ᱰᱟᱢᱟᱰᱳᱞᱚᱜᱼᱟ ᱥᱮ ᱵᱟᱝ? ᱟᱢ ᱞᱟᱹᱭᱟᱹᱧ ᱢᱮ ᱱᱚᱣᱟ ᱠᱟᱛᱷᱟ᱾ ᱧᱩᱛᱩᱢ ᱫᱟᱲᱮᱭᱟᱜᱼᱟᱭ, ᱧᱩᱛᱩᱢ ᱫᱟᱲᱮᱭᱟᱜᱼᱟᱭ, ᱚᱱᱟ ᱫᱚ ᱪᱮᱫ ᱦᱚᱸ ᱵᱟᱝ ᱰᱟᱢᱟᱰᱳᱞᱚᱜᱼᱟ, ᱞᱮᱠᱤᱱ ᱠᱟᱹᱢᱤ ᱧᱮᱞ ᱦᱩᱭᱩᱜᱼᱟ, ᱪᱮᱫ ᱮ ᱠᱟᱹᱢᱤ ᱠᱟᱱᱟ᱾ ᱟᱢᱟᱜ ᱧᱩᱛᱩᱢ ᱜᱮ ᱜᱚᱱᱰᱚᱜᱳᱞ ᱛᱟᱢᱟ, ᱟᱨᱚ ᱠᱟᱹᱢᱤ ᱪᱮᱫ ᱮ ᱧᱮᱞᱟ? ᱦᱳ᱾ ᱦᱮᱸ? ᱟᱨᱮ, ᱟᱢ ᱫᱚ ᱚᱱᱮ ᱛᱚᱧ ᱢᱮᱱ ᱠᱮᱫ, ᱟᱢ ᱫᱚ ᱧᱩᱛᱩᱢ ᱨᱮ ᱰᱷᱟᱝ ᱢᱮᱱᱟᱜ ᱢᱮᱭᱟ᱾ ᱪᱮᱫ ᱧᱩᱛᱩᱢ ᱨᱮ ᱰᱷᱟᱝ ᱢᱤᱱᱟᱹᱧᱟ? ᱚᱱᱮ ᱛᱚ ᱥᱮᱸᱜᱮᱞ ᱢᱟᱹᱡᱷᱤ, ᱧᱩᱛᱩᱢ ᱨᱮ ᱰᱷᱟᱝ ᱢᱮᱱᱟᱜ ᱢᱮᱭᱟ᱾ ᱦᱚᱸ᱾ ᱟᱫᱚ ᱟᱵᱚ ᱫᱚ ᱢᱟᱹᱡᱷᱤ ᱠᱟᱱᱟ ᱠᱚ ᱥᱮ ᱥᱮᱸᱜᱮᱞ ᱢᱟᱹᱡᱷᱤ ᱠᱟᱱᱟ ᱠᱚ, ᱞᱟᱹᱭᱟᱹᱧ ᱢᱮ᱾ ᱥᱮᱸᱜᱮᱞ ᱫᱚ ᱢᱤᱫᱴᱮᱡ ᱡᱟᱹᱨᱥᱤ, ᱥᱟᱵ ᱠᱟᱜ ᱢᱮ, ᱡᱟᱹᱨᱥᱤ ᱦᱚᱨᱚᱜ ᱟᱫᱮᱭᱟ᱾ ᱚᱱᱟ ᱨᱮᱭᱟᱜ ᱢᱤᱱᱤᱝ ᱫᱚ ᱱᱚᱣᱟ ᱠᱟᱱᱟ, ᱵᱩᱡᱷᱟᱹᱣ ᱢᱮ᱾ ᱱᱤᱛ ᱟᱹᱫᱤᱵᱟᱹᱥᱤ ᱥᱮᱸᱜᱮᱞ ᱚᱵᱷᱤᱭᱟᱱ ᱵᱷᱟᱨᱚᱛ ᱡᱟᱠᱟᱛ ᱨᱮ ᱥᱮᱸᱜᱮᱞ ᱢᱟᱹᱡᱷᱤ, ᱥᱮᱸᱜᱮᱞ ᱯᱟᱨᱜᱟᱱᱟᱭ ᱵᱮᱱᱟᱣᱮᱫ ᱠᱚᱣᱟ᱾ ᱠᱟᱨᱚᱱ ᱫᱚ ᱱᱚᱣᱟ ᱠᱟᱱ ᱜᱮᱭᱟ, ᱡᱩᱜᱽ ᱡᱩᱜᱽ ᱠᱷᱚᱱᱟᱜ ᱟᱵᱚ ᱥᱚᱢᱟᱡᱽ ᱨᱮ ᱢᱟᱹᱡᱷᱤ ᱯᱟᱨᱜᱟᱱᱟ ᱥᱤᱥᱴᱮᱢ ᱢᱮᱱᱟᱜᱼᱟ, ᱡᱟᱦᱟᱸ ᱥᱤᱥᱴᱮᱢ ᱫᱚ ᱥᱚᱢᱟᱡᱽ ᱨᱮ ᱠᱷᱟᱢ ᱠᱷᱩᱱᱴᱤ ᱠᱟᱱᱟ, ᱢᱩᱛᱩᱞ ᱠᱷᱩᱱᱴᱤ ᱠᱟᱱᱟ, ᱡᱟᱦᱟᱸ ᱫᱟᱲᱮ ᱫᱚ, ᱡᱟᱦᱟᱸ ᱠᱷᱩᱱᱴᱤ ᱫᱚ ᱟᱵᱚᱣᱟᱜ ᱢᱤᱫᱴᱤᱡ ᱟᱹᱛᱩ ᱥᱚᱢᱟᱡᱽ ᱨᱮᱱᱟᱜ ᱰᱟᱭᱵᱷᱟᱨ ᱞᱮᱠᱟ ᱠᱚ ᱠᱟᱹᱢᱤᱭᱮᱫᱼᱟ᱾ ᱰᱟᱭᱵᱷᱟᱨ ᱠᱟᱱᱟᱭ, ᱥᱚᱢᱟᱡᱽ ᱨᱮᱱ ᱟᱹᱭᱩᱨᱤᱭᱟᱹ ᱠᱟᱱᱟᱭ᱾ ᱞᱮᱠᱤᱱ ᱱᱩᱱᱟᱹᱜ ᱡᱩᱜᱽ ᱫᱷᱟᱹᱵᱤᱡ ᱦᱤᱡᱩᱜ ᱠᱟᱱ ᱨᱮᱦᱚᱸ ᱥᱚᱢᱟᱡᱽ ᱨᱮᱱᱟᱜ ᱠᱤᱪᱷᱩ ᱡᱤᱱᱤᱥ ᱫᱚᱠᱚ ᱵᱟᱧᱪᱟᱣ ᱟᱠᱟᱫ ᱜᱮᱭᱟ, ᱢᱮᱱᱟᱜ ᱜᱮᱭᱟ᱾ ᱪᱷᱩᱛ ᱪᱷᱟᱹᱴᱭᱟᱹᱨ, ᱵᱟᱦᱟ ᱥᱚᱦᱨᱟᱭ, ᱩᱢᱩᱠ ᱛᱩᱥᱩᱠ ᱫᱚ᱾ ᱢᱮᱱᱠᱷᱟᱱ ᱥᱚᱢᱟᱡᱽ ᱚᱠᱟ ᱞᱮᱠᱟ ᱱᱚᱣᱟ ᱨᱮ ᱡᱩᱜᱽ ᱡᱩᱜᱽ ᱵᱟᱧᱪᱟᱣ ᱛᱟᱦᱮᱱᱟ, ᱥᱚᱝᱵᱤᱫᱷᱟᱱ ᱛᱟᱞᱟᱛᱮ ᱚᱠᱟ ᱚᱫᱷᱤᱠᱟᱨ ᱢᱮᱱᱟᱜᱼᱟ, ᱱᱚᱣᱟ ᱵᱚ ᱨᱮᱡ ᱦᱟᱛᱟᱣᱟ, ᱱᱚᱣᱟ ᱞᱟᱹᱜᱤᱫ ᱟᱹᱛᱩ ᱫᱤᱥᱚᱢ ᱨᱮᱱ ᱢᱟᱹᱡᱷᱤ ᱠᱚ ᱯᱟᱨᱜᱟᱱᱟ ᱠᱚᱣᱟᱜ ᱵᱤᱪᱟᱹᱨ ᱟᱸᱡᱚᱢ ᱢᱮ, ᱵᱟᱹᱱᱩᱜᱼᱟ᱾ ᱟᱸᱡᱚᱢ, ᱦᱟᱯᱮ, ᱦᱟᱯᱮ, ᱟᱫᱚ ᱟᱹᱰᱤ ᱟᱢᱫᱟᱢ ᱞᱟᱹᱭ ᱠᱮᱫᱟ᱾ ᱤᱧ ᱫᱚ ᱥᱚᱝᱵᱤᱫᱷᱟᱱ ᱨᱮᱱᱟᱜ ᱠᱟᱛᱷᱟ ᱱᱤᱛᱚᱜ ᱦᱚᱸ ᱟᱹᱣᱨᱤᱧ ᱦᱤᱡᱩᱜᱼᱟ᱾ ᱦᱟᱯᱮ ᱜᱚᱢᱠᱮ, ᱤᱧ ᱫᱚ ᱱᱤᱛᱚᱜ ᱦᱚᱸ ᱥᱚᱝᱵᱤᱫᱷᱟᱱ ᱨᱮᱱᱟᱜ ᱠᱟᱛᱷᱟ ᱟᱹᱣᱨᱤᱧ ᱦᱤᱡᱩᱜᱼᱟ᱾ ᱟᱫᱚ ᱡᱟᱦᱟᱸ ᱥᱚᱝᱵᱤᱫᱷᱟᱱ ᱨᱮ ᱪᱮᱫ ᱦᱚᱠ ᱦᱮᱱᱟᱜ ᱛᱟᱵᱚᱱᱟ, ᱵᱟᱹᱱᱩᱜ ᱛᱟᱵᱚᱱᱟ, ᱯᱚᱨᱮ ᱠᱟᱛᱷᱟ ᱠᱟᱱᱟ᱾ ᱟᱸᱡᱚᱢ ᱛᱤᱧ ᱢᱮ᱾ ᱤᱧᱟᱹᱜ ᱠᱟᱛᱷᱟ ᱟᱵᱚᱣᱟᱜ ᱥᱚᱢᱟᱡᱽ ᱠᱟᱛᱷᱟᱢ ᱞᱟᱹᱭ ᱠᱮᱫᱟ ᱛᱚ? ᱦᱮᱸ᱾ ᱟᱵᱚᱣᱟᱜ ᱥᱚᱢᱟᱡᱽ ᱠᱟᱛᱷᱟᱢ ᱞᱟᱹᱭ ᱠᱮᱫᱟ ᱛᱚ? ᱦᱮᱸ, ᱦᱮᱸ᱾ ᱟᱸᱡᱚᱢ ᱢᱮ, ᱟᱢᱟᱜ ᱠᱟᱛᱷᱟ ᱫᱤᱥᱚᱢ ᱦᱚᱲ ᱠᱚ ᱟᱸᱡᱚᱢᱟ ᱱᱟᱜ, ᱫᱤᱥᱚᱢ ᱦᱚᱲ ᱠᱚ ᱵᱤᱪᱟᱹᱨᱟ᱾ ᱤᱧᱟᱹᱜ ᱠᱟᱛᱷᱟ ᱫᱚ ᱦᱩᱭᱩᱜ ᱠᱟᱱᱟ, ᱥᱮᱸᱜᱮᱞ ᱢᱟᱹᱡᱷᱤ ᱢᱮᱱᱛᱮ ᱫᱚ ᱪᱤᱞᱤ ᱦᱚᱸ ᱵᱟᱹᱱᱩᱜ ᱠᱚᱣᱟ, ᱟᱵᱚᱨᱮᱱ ᱫᱚ ᱢᱟᱹᱡᱷᱤ ᱵᱟᱵᱟ ᱢᱮᱱᱟᱜ ᱟᱠᱟᱫ ᱠᱚᱣᱟ ᱟᱛᱳ ᱨᱮ᱾ ᱚᱱᱟ ᱛᱮᱞᱟᱧ ᱧᱟᱢ ᱠᱟᱫᱟ᱾ ᱟᱨ ᱢᱤᱫᱴᱟᱝ ᱠᱟᱛᱷᱟ ᱦᱩᱭᱩᱜ ᱠᱟᱱᱟ, ᱟᱨ ᱢᱤᱫᱴᱟᱝ ᱥᱮᱸᱜᱮᱞ ᱚᱵᱷᱤᱡᱟᱱ, ᱡᱟᱦᱟᱸ ᱫᱚ ᱥᱚᱝᱜᱚᱴᱷᱚᱱ ᱟᱯᱮ ᱯᱮ ᱠᱟᱹᱢᱤ ᱠᱟᱱᱟ, ᱟᱨ ᱚᱱᱟᱨᱮ ᱟᱢ ᱪᱮᱞᱮ ᱥᱮᱸᱜᱮᱞ ᱯᱟᱨᱜᱟᱱᱟ ᱥᱮ ᱪᱮᱞᱮ ᱠᱟᱱᱟᱢ, ᱡᱟᱭᱦᱳᱠ, ᱦᱳᱭ᱾ ᱤᱧᱟᱹᱜ ᱠᱟᱛᱷᱟ ᱫᱚ ᱦᱩᱭᱩᱜ ᱠᱟᱱᱟ, ᱟᱨ ᱢᱤᱫᱴᱟᱝ ᱱᱚᱜᱼᱚᱭ ᱦᱟᱺᱰᱤ ᱟᱨᱮ ᱜᱚᱝᱠᱮ, ᱤᱧᱟᱹᱜ ᱨᱚᱲ ᱛᱮᱫᱚ ᱟᱢ ᱫᱚᱢ ᱡᱚᱞᱚᱱᱮᱢ ᱵᱩᱡᱷᱟᱹᱣᱟ᱾ ᱤᱧ ᱟᱱᱥᱟᱨ ᱤᱧ ᱮᱢᱟᱢ ᱠᱟᱱ ᱠᱷᱟᱱ ᱡᱚᱞᱟᱜ ᱠᱟᱱ ᱫᱚ᱾ ᱦᱮᱸ? ᱚᱠᱟ ᱨᱮᱫᱚ ᱚᱠᱟ ᱞᱮᱠᱟᱱ ᱥᱚᱢᱟᱡᱽ ᱫᱩᱞᱟᱹᱲᱤᱭᱟᱹ ᱠᱟᱱᱟ ᱯᱮ? ᱟᱨᱮ ᱥᱮᱸᱜᱮᱞ ᱢᱟᱹᱡᱷᱤ, ᱥᱮᱸᱜᱮᱞ ᱯᱟᱨᱜᱟᱱᱟ ᱚᱠᱟ ᱠᱷᱚᱱᱟᱜ ᱦᱮᱡ ᱮᱱᱟ, ᱚᱠᱟ ᱠᱷᱚᱱᱟᱜ ᱥᱮᱴᱮᱨ ᱮᱱᱟ? ᱪᱮᱫᱟᱜ ᱡᱮ ᱛᱤᱦᱤᱧ ᱥᱮᱸᱜᱮᱞ ᱢᱟᱹᱡᱷᱤ, ᱥᱮᱸᱜᱮᱞ ᱯᱟᱨᱜᱟᱱᱟ ᱵᱮᱱᱟᱣ ᱦᱩᱭᱩᱜ ᱠᱟᱱ ᱛᱟᱭᱟ? ᱱᱚᱣᱟ ᱵᱤᱪᱟᱹᱨ ᱫᱚ ᱞᱟᱹᱭ ᱦᱚᱪᱚᱣᱟᱹᱧ ᱢᱮ᱾ ᱟᱨᱮᱢ ᱵᱟᱰᱟᱭ ᱠᱮᱫᱟ ᱥᱮᱸᱜᱮᱞ ᱢᱟᱹᱡᱷᱤ ᱫᱚ ᱥᱚᱢᱟᱡᱽ ᱨᱮ ᱵᱟᱹᱱᱩᱜ ᱠᱚᱣᱟ᱾ ᱟᱫᱚ ᱵᱟᱹᱱᱩᱜ ᱠᱚᱣᱟ, ᱚᱱᱟᱜᱮ ᱯᱨᱚᱪᱟᱨ ᱢᱮᱥᱮ ᱵᱷᱟᱹᱭ᱾ ᱦᱟᱱᱮ ᱨᱟᱹᱥᱤᱭᱟᱹ ᱴᱟᱢᱟᱠᱮ ᱞᱟᱹᱭ ᱠᱮᱜᱼᱟ, ᱢᱟᱹᱡᱷᱤ ᱦᱟᱴᱟᱣ, ᱟᱹᱛᱩ ᱵᱟᱧᱪᱟᱣ᱾ ᱩᱱᱤ ᱵᱷᱟᱝᱠᱟᱲᱟ ᱡᱟᱦᱟᱸ ᱞᱮᱠᱟᱭ ᱞᱟᱹᱭ ᱠᱮᱜᱼᱟ, ᱟᱢ ᱦᱚᱸ ᱚᱱᱠᱟ ᱞᱟᱹᱭ ᱥᱟᱱᱟᱭᱮᱫ ᱢᱮ ᱠᱷᱟᱱ ᱞᱟᱹᱭ ᱢᱮ, ᱰᱷᱟᱠ ᱯᱤᱴᱷᱟᱹᱣ ᱟᱛᱮᱫ᱾ ᱚᱱᱟ ᱥᱮᱸᱜᱮᱞ ᱢᱟᱹᱡᱷᱤ, ᱥᱮᱸᱜᱮᱞ ᱯᱟᱨᱜᱟᱱᱟ ᱢᱤᱫᱴᱮᱡ ᱫᱚ ᱯᱟᱣᱟᱨ, ᱢᱤᱫᱴᱟᱝ ᱡᱩᱢᱤᱫᱚᱜ ᱞᱟᱹᱜᱤᱫ, ᱢᱤᱫᱴᱮᱡ ᱡᱤᱛᱠᱟᱹᱨᱚᱜ ᱞᱟᱹᱜᱤᱫ ᱱᱚᱣᱟ ᱢᱤᱫᱴᱮᱡ ᱡᱟᱹᱨᱥᱤ ᱠᱟᱱᱟ᱾ ᱡᱟᱦᱟᱸ ᱫᱚ ᱢᱤᱫ ᱠᱟᱛᱷᱟ ᱛᱮ ᱢᱮᱱ ᱜᱟᱱᱚᱜᱼᱟ, ᱥᱮᱸᱜᱮᱞ ᱢᱟᱹᱡᱷᱤ ᱫᱚ ᱱᱮᱥᱟ ᱢᱩᱠᱛᱚ ᱠᱷᱚᱱᱟᱜ ᱪᱷᱩᱰᱟᱹᱨ ᱨᱮ ᱢᱮᱱᱟᱭᱟ᱾ ᱥᱮᱸᱜᱮᱞ ᱢᱟᱹᱡᱷᱤ ᱫᱚ ᱦᱟᱥᱟ ᱵᱷᱟᱥᱟ ᱡᱟᱹᱛᱤ ᱫᱷᱚᱨᱚᱢ, ᱡᱟᱦᱟᱸ ᱞᱮᱠᱟ ᱢᱟᱛᱨᱤ ᱵᱷᱟᱥᱟ ᱛᱮ KG to PG ᱚᱞ ᱯᱟᱲᱦᱟᱜ ᱞᱟᱹᱜᱤᱫ ᱡᱩᱢᱤᱫᱚᱜ, ᱦᱟᱥᱟ ᱫᱚ CNT SPT ᱠᱟᱹᱱᱩᱱ ᱠᱮᱴᱮᱡ ᱥᱟᱺᱦᱤᱡ ᱫᱚᱦᱲᱚ ᱛᱮ ᱛᱟᱦᱮᱱ ᱢᱟ, ᱟᱹᱫᱤᱵᱟᱹᱥᱤ ᱠᱚ ᱦᱟᱥᱟ ᱟᱞᱚ ᱠᱚ ᱨᱮᱡ ᱫᱟᱲᱮᱭᱟᱵᱚᱱ ᱢᱟ, ᱱᱚᱣᱟ ᱞᱟᱹᱜᱤᱫ ᱮ ᱠᱟᱹᱢᱤᱭᱟ᱾ ᱟᱵᱚᱣᱟᱜ ᱫᱷᱚᱨᱚᱢ ᱯᱨᱚᱠᱨᱤᱛᱤᱠ ᱯᱩᱡᱟᱹᱨᱤ ᱥᱟᱨᱱᱟ ᱫᱷᱚᱨᱚᱢ, ᱵᱷᱟᱨᱚᱛ ᱨᱮᱱ 10 ᱠᱟᱨᱳᱲ ᱠᱷᱚᱱᱟᱜ ᱚᱫᱷᱤᱠ ᱟᱹᱫᱤᱵᱟᱹᱥᱤ ᱠᱚ ᱟᱵᱚᱣᱟᱜ ᱵᱷᱟᱨᱚᱛ ᱥᱚᱨᱠᱟᱨ ᱢᱟᱱᱚᱛ ᱮ ᱮᱢᱟᱵᱚᱱ ᱢᱟ᱾ ᱟᱨ ᱚᱱᱠᱟᱜᱮ ᱟᱵᱚᱣᱟᱜ ᱢᱟᱹᱡᱷᱤ ᱯᱟᱨᱜᱟᱱᱟ ᱵᱮᱵᱚᱥᱛᱷᱟ, ᱥᱚᱥᱟᱥᱚᱱ, ᱱᱚᱣᱟ ᱯᱷᱤᱠᱥ ᱥᱤᱰᱩᱞ ᱟᱫᱷᱟᱨ ᱛᱮ ᱥᱚᱨᱠᱟᱨᱤ ᱢᱟᱱᱱᱚᱛᱟ ᱥᱤᱠᱨᱤᱛᱤ ᱮᱢᱟᱵᱚᱱ ᱢᱟ᱾ ᱱᱚᱣᱟ ᱠᱚᱭ ᱠᱟᱹᱢᱤ ᱠᱟᱱᱟ ᱥᱮᱸᱜᱮᱞ ᱢᱟᱹᱡᱷᱤ ᱫᱚ, ᱥᱮᱸᱜᱮᱞ ᱯᱟᱨᱜᱟᱱᱟ ᱫᱚ᱾ ᱱᱚᱣᱟ ᱫᱚ ᱪᱤᱱᱦᱟᱹᱣ ᱜᱮᱭᱟ, ᱥᱮᱸᱜᱮᱞ ᱢᱟᱹᱡᱷᱤ ᱠᱷᱟᱡ ᱫᱚ ᱪᱮᱫ? ᱥᱚᱢᱟᱡᱽ ᱥᱩᱫᱷᱟᱹᱨ ᱨᱮ ᱢᱮᱱᱟᱭᱟ, ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱠᱟᱹᱢᱤ ᱨᱮ ᱢᱮᱱᱟᱭᱟ᱾ ᱱᱚᱣᱟ ᱛᱮ ᱱᱚᱣᱟ ᱨᱮᱱᱟᱜ ᱩᱯᱨᱩᱢ ᱫᱚ᱾ ᱟᱨ ᱢᱟᱹᱡᱷᱤ ᱜᱮ ᱡᱩᱫᱤᱢ ᱢᱮᱛᱟᱭᱟ, ᱛᱟᱦᱞᱮ ᱢᱟᱹᱡᱷᱤ ᱫᱤᱥᱚᱢ ᱨᱮᱱ ᱦᱚᱲ, ᱥᱚᱢᱟᱡᱽ ᱨᱮᱱ ᱦᱚᱲ ᱵᱟᱝ ᱠᱚ ᱩᱨᱩᱢ ᱫᱟᱲᱮᱭᱟᱠᱚᱣᱟ, ᱵᱟᱝ ᱠᱚ ᱥᱟᱞᱟ ᱵᱟᱪᱷᱟᱣ ᱫᱟᱲᱮᱭᱟᱠᱚᱣᱟ᱾ ᱠᱟᱨᱚᱱ ᱩᱱᱤ ᱢᱟᱹᱡᱷᱤ ᱢᱟ ᱡᱩᱜᱽ ᱠᱷᱚᱱᱟᱜ ᱢᱮᱱᱟᱭᱟ, ᱵᱚᱝᱥᱚ ᱯᱚᱨᱚᱢᱯᱚᱨᱟ ᱢᱮᱱᱟᱜ ᱠᱚᱜᱮᱭᱟ, ᱢᱮᱱᱠᱷᱟᱱ ᱥᱚᱢᱟᱡᱽ ᱜᱩᱡᱩᱜ ᱠᱟᱱ, ᱟᱫᱚᱜ ᱠᱟᱱ, ᱱᱚᱣᱟ ᱵᱟᱧᱪᱟᱣ ᱨᱮ ᱵᱤᱪᱟᱹᱨ ᱵᱟᱹᱱᱩᱜᱼᱟ᱾ ᱛᱤᱦᱤᱧ ᱦᱚᱞᱟ ᱞᱮᱠᱟᱱ ᱫᱤᱱ ᱨᱮᱧ ᱞᱟᱹᱭᱟᱢᱟ, ᱨᱚᱛᱷ ᱡᱟᱛᱨᱟ ᱨᱮ ᱟᱵᱚᱨᱮᱱ ᱥᱟᱱᱛᱟᱞ ᱠᱚᱜᱮ ᱫᱷᱟᱹᱞᱩᱭ ᱫᱷᱟᱹᱞᱩᱭ ᱠᱚ ᱮᱱᱮᱡ ᱮᱱᱟ ᱨᱚᱛᱷ ᱡᱟᱛᱨᱟ ᱨᱮ᱾ ᱛᱚ ᱡᱟᱦᱟᱸᱭ ᱥᱟᱱᱛᱟᱞ ᱠᱚ ᱮᱱᱮᱡ ᱮᱱᱟ, ᱚᱱᱟ ᱟᱹᱛᱩ ᱨᱮᱱ ᱢᱟᱹᱡᱷᱤ ᱵᱟᱵᱟ ᱵᱟᱹᱱᱩᱜ ᱠᱚᱣᱟ, ᱱᱟᱭᱠᱮ ᱵᱟᱵᱟ ᱵᱟᱹᱱᱩᱜ ᱠᱚᱣᱟ? ᱪᱮᱫᱟᱜ ᱩᱱᱠᱩ ᱵᱟᱠᱚ ᱟᱠᱚᱴ ᱞᱮᱫ ᱠᱚᱣᱟ? ᱠᱟᱨᱚᱱ ᱫᱚ ᱩᱱᱠᱩ ᱢᱟᱹᱡᱷᱤ ᱯᱟᱨᱜᱟᱱᱟ ᱠᱚᱫᱚ ᱢᱟᱨᱮ ᱡᱩᱜᱽ ᱨᱮ ᱢᱮᱱᱟᱜ ᱠᱚᱣᱟ, ᱥᱮᱫᱟᱭᱟᱜ ᱨᱮᱜᱮ ᱢᱮᱱᱟᱜ ᱠᱚᱣᱟ᱾ ᱱᱤᱛᱟᱜ ᱦᱟᱥᱟ ᱵᱷᱟᱥᱟ ᱡᱟᱹᱛᱤ ᱫᱷᱚᱨᱚᱢ ᱢᱟᱱᱣᱟ ᱞᱮᱠᱟ ᱵᱟᱧᱪᱟᱜ ᱞᱟᱹᱜᱤᱫ ᱩᱱᱠᱩᱣᱟᱜ ᱢᱚᱱᱮ ᱡᱤᱣᱤ ᱨᱮ ᱫᱩᱞᱟᱹᱲ ᱵᱟᱹᱱᱩᱜᱼᱟ, ᱫᱩᱞᱟᱹᱲ ᱥᱟᱨᱥᱟᱣ ᱵᱟᱹᱱᱩᱜ ᱛᱟᱠᱚᱣᱟ᱾ ᱟᱵᱚ ᱢᱟᱱᱣᱟ ᱞᱮᱠᱟ ᱛᱤᱸᱜᱩ ᱫᱟᱲᱮ ᱥᱮ ᱢᱟᱱᱣᱟ ᱞᱮᱠᱟ ᱛᱟᱦᱮᱱ ᱞᱟᱹᱜᱤᱫ ᱠᱩᱠᱢᱩ ᱵᱟᱹᱱᱩᱜ ᱛᱟᱠᱚᱣᱟ᱾ ᱛᱚ ᱩᱱᱠᱩ ᱢᱟᱹᱡᱷᱤ ᱦᱟᱹᱢᱵᱩᱫ ᱠᱟᱛᱮ ᱥᱚᱢᱟᱡᱽ ᱵᱟᱭ ᱵᱟᱧᱪᱟᱜᱼᱟ᱾ ᱚᱱᱟᱛᱮ ᱵᱤᱠᱚᱞᱯᱚ ᱱᱤᱛ ᱟᱹᱛᱩ ᱠᱷᱚᱱᱟᱜ, ᱜᱨᱟᱣᱩᱱᱰ ᱞᱮᱵᱮᱞ ᱠᱷᱚᱱᱟᱜ ᱟᱹᱫᱤᱵᱟᱹᱥᱤ ᱥᱮᱸᱜᱮᱞ ᱚᱵᱷᱤᱭᱟᱱ ᱢᱟᱹᱡᱷᱤ ᱵᱮᱱᱟᱣᱮᱫ ᱠᱚᱣᱟ, ᱡᱟᱦᱟᱸᱭ ᱫᱚ ᱥᱮᱸᱜᱮᱞ ᱢᱟᱹᱡᱷᱤ ᱩᱯᱨᱩᱢ ᱛᱮ ᱦᱚᱲ ᱠᱚ ᱴᱷᱟᱹᱣᱠᱟᱹᱭᱟ, ᱱᱩᱭ ᱫᱚ ᱥᱚᱢᱟᱡᱽ ᱥᱩᱫᱷᱟᱹᱨ ᱠᱟᱱᱟᱭ, ᱱᱩᱭ ᱫᱚ ᱨᱩᱢᱩᱜ ᱵᱩᱞᱩᱜ ᱰᱟᱰᱚᱢ ᱠᱚᱭ ᱵᱚᱦᱤᱥᱠᱟᱨᱟ, ᱱᱚᱝᱠᱟᱱᱟᱜ ᱠᱟᱹᱢᱤ ᱨᱮᱫᱚ ᱱᱩᱭ ᱵᱟᱭ ᱛᱟᱦᱮᱱᱟ᱾ ᱰᱟᱹᱱ ᱯᱟᱱᱛᱮ ᱦᱤᱥᱟᱹ ᱥᱩᱭᱟᱹ ᱱᱚᱝᱠᱟᱱᱟᱜ ᱠᱟᱹᱢᱤ ᱨᱮᱫᱚ ᱵᱟᱭ ᱛᱟᱦᱮᱱᱟ᱾ ᱡᱟᱣᱜᱮ ᱱᱩᱭᱟᱜ ᱠᱟᱹᱢᱤ ᱫᱚ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱨᱮ ᱠᱟᱹᱢᱤ ᱛᱟᱦᱮᱱᱟ᱾ ᱟᱨ ᱚᱱᱟᱛᱮ ᱛᱮᱦᱮᱧᱟᱜ ᱡᱩᱜᱽ ᱨᱮ ᱱᱚᱱ ᱯᱚᱞᱤᱴᱤᱠᱮᱞ ᱠᱷᱚᱱᱟᱜ ᱯᱚᱞᱤᱴᱤᱠᱮᱞ ᱨᱮᱱᱟᱜ ᱠᱟᱛᱷᱟᱭ ᱨᱚᱲᱟ ᱱᱩᱭ ᱢᱟᱹᱡᱷᱤ, ᱥᱮᱸᱜᱮᱞ ᱢᱟᱹᱡᱷᱤ, ᱡᱮ ᱟᱵᱚ ᱫᱚ ᱵᱷᱟᱨᱚᱛ ᱫᱤᱥᱚᱢ ᱜᱚᱱᱚᱛᱚᱱᱛᱨᱚ ᱫᱤᱥᱚᱢ ᱠᱟᱱᱟ, ᱱᱚᱣᱟ ᱫᱤᱥᱚᱢ ᱛᱮᱫᱚ ᱵᱷᱳᱴ ᱛᱮᱜᱮ ᱫᱤᱥᱚᱢ ᱪᱟᱞᱟᱜ ᱠᱟᱱᱟ, ᱵᱷᱳᱴ ᱛᱮᱜᱮ MLA, MP, ᱥᱚᱨᱠᱟᱨ, ᱟᱨ ᱱᱩᱠᱩ ᱥᱚᱨᱠᱟᱨ ᱜᱮ ᱥᱟᱱᱟᱢ ᱞᱮᱠᱟᱱᱟᱜ ᱡᱩᱲᱩ ᱠᱚ ᱦᱟᱹᱴᱤᱧᱟ, ᱪᱟᱦᱮ ᱨᱟᱥᱛᱟᱢ ᱢᱮᱱ, ᱪᱟᱦᱮ ᱥᱟᱥᱛᱚᱢ ᱢᱮᱱ, ᱪᱟᱦᱮ ᱥᱟᱠᱠᱷᱟᱢ ᱢᱮᱱ, ᱡᱚᱛᱚ ᱞᱮᱠᱟᱱᱟᱜ᱾ ᱮᱸᱰᱮᱠᱷᱟᱱ ᱪᱮᱫᱟᱜ ᱟᱵᱚ ᱥᱚᱢᱟᱡᱽ ᱨᱮ ᱱᱚᱱ ᱯᱚᱞᱤᱴᱤᱠᱮᱞ ᱵᱚᱱ ᱨᱚᱲᱟ? ᱵᱷᱳᱴ ᱢᱟᱵᱚ ᱮᱢᱮᱫ ᱜᱮᱭᱟ, ᱵᱷᱳᱴ ᱪᱮᱫᱟᱜ ᱟᱵᱚ ᱵᱟᱵᱚ ᱵᱤᱪᱟᱹᱨᱟ? ᱟᱵᱚ ᱴᱟᱠᱟ ᱯᱚᱭᱥᱟ ᱞᱳᱵᱷ ᱛᱮ ᱵᱷᱳᱴ ᱪᱮᱫᱟᱜ ᱵᱚ ᱠᱤᱨᱤᱧ ᱟᱹᱠᱷᱨᱤᱧᱟ? ᱱᱚᱣᱟ ᱨᱮᱱᱟᱜ ᱵᱤᱪᱟᱹᱨ ᱩᱱᱤ ᱥᱮᱸᱜᱮᱞ ᱢᱟᱹᱡᱷᱤ ᱜᱮ ᱮᱢᱟ᱾ কথা বলছেন, তিনি আপনার কলটি হোল্ডে রেখেছেন। অনুগ্রহ করে লাইনে থাকুন। आप जिस व्यक्ति से बात कर रहे हैं, उन्होंने आपके कॉल को होल्ड पर रखा है। कृपया लाइन पर बने रहिए। The person you are speaking with has put your call on hold. Please stay on the line. যে ব্যক্তির সঙ্গে আপনি কথা বলছেন, ᱩᱱᱠᱩ ᱫᱚ ᱥᱚᱢᱟᱡᱽ ᱵᱟᱧᱪᱟᱣ ᱠᱟᱹᱢᱤ ᱨᱮ ᱢᱮᱱᱟᱜ ᱠᱚᱣᱟ᱾ ᱛᱚ ᱱᱩᱱᱟᱹᱜ ᱢᱟᱨᱟᱝ ᱱᱚᱝᱠᱟᱱᱟᱜ ᱵᱤᱪᱟᱹᱨ ᱟᱢ ᱵᱟᱢ ᱟᱸᱡᱚᱢᱮᱭᱟ? ᱚᱞᱯᱚ ᱛᱮᱜᱮᱢ ᱞᱟᱹᱭ ᱠᱮᱜᱼᱟ ᱥᱮᱸᱜᱮᱞ ᱢᱟᱹᱡᱷᱤ ᱫᱚ ᱥᱚᱢᱟᱡᱽ ᱨᱮ ᱵᱟᱹᱱᱩᱜ ᱠᱚᱣᱟ᱾ ᱟᱨᱮ ᱰᱷᱚᱞ ᱰᱷᱟᱠ ᱛᱮ ᱯᱤᱴᱟᱹᱣ ᱢᱮᱥᱮ, ᱤᱧ ᱴᱷᱮᱡ ᱡᱮ ᱠᱚᱞ ᱨᱮᱱᱟᱜ ᱠᱳᱱᱳ ᱯᱨᱚᱭᱳᱡᱚᱱ ᱵᱟᱹᱱᱩᱜᱼᱟ᱾ ᱟᱢ ᱫᱚ ᱚᱱᱟ ᱫᱚ ᱯᱤᱴᱟᱹᱣ ᱢᱮ, ᱞᱟᱹᱭ ᱢᱮ ᱫᱤᱥᱚᱢ ᱨᱮ᱾ ᱥᱮᱸᱜᱮᱞ ᱢᱟᱹᱡᱷᱤ ᱫᱚ ᱥᱚᱢᱟᱡᱽ ᱨᱮ ᱵᱟᱹᱱᱩᱜ ᱠᱚᱣᱟ, ᱥᱚᱢᱟᱡᱽ ᱨᱮ ᱵᱟᱹᱱᱩᱜ ᱠᱚᱣᱟ᱾ ᱚᱱᱠᱟᱱ ᱵᱟᱢ ᱠᱚᱥᱪᱮᱱ ᱵᱟᱢ ᱨᱟᱠᱟᱵ ᱠᱟᱱᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱥᱚᱝᱜᱚᱴᱷᱚᱱ, ᱱᱚᱣᱟ ᱫᱚ ᱚᱠᱟ ᱠᱷᱚᱱᱟᱜ ᱦᱮᱡ ᱮᱱᱟ, ᱪᱮᱫᱟᱜ ᱦᱮᱡ ᱮᱱᱟ? ᱥᱮᱫᱟᱭ ᱫᱚ ᱵᱟᱝ ᱛᱟᱦᱮᱸ ᱠᱟᱱᱟ, ᱥᱮᱫᱟᱭ ᱫᱚ ᱫᱤᱥᱚᱢ ᱯᱟᱨᱜᱟᱱᱟ, ᱯᱚᱱᱚᱛ ᱯᱟᱨᱜᱟᱱᱟ, ᱡᱮᱞᱟ ᱯᱟᱨᱜᱟᱱᱟ ᱵᱟᱠᱚ ᱛᱟᱦᱮᱸ ᱠᱟᱱᱟ᱾ ᱪᱮᱫᱟᱜ ᱱᱤᱛᱚᱜ ᱦᱮᱡ ᱮᱱᱟ? ᱱᱚᱣᱟ ᱠᱚᱫᱚ ᱵᱟᱝ, ᱫᱚ ᱟᱵᱚ ᱥᱚᱢᱟᱡᱽ ᱨᱮᱫᱚ ᱵᱟᱹᱱᱩᱜᱼᱟ᱾ ᱱᱚᱣᱟ ᱠᱚᱫᱚ ᱵᱟᱢ ᱨᱟᱠᱟᱵ ᱫᱟᱲᱮᱭᱟᱜ ᱠᱟᱱᱟ᱾ ᱡᱟᱛᱮ ᱥᱮᱫᱟᱭ ᱫᱚ ᱥᱤᱠᱟᱹᱨ ᱫᱤᱥᱚᱢ, ᱢᱟᱱ ᱫᱤᱥᱚᱢ, ᱫᱷᱟᱲ ᱫᱤᱥᱚᱢ, ᱥᱤᱞᱫᱟᱹ ᱫᱤᱥᱚᱢ ᱯᱟᱨᱜᱟᱱᱟ ᱠᱚ ᱛᱟᱦᱮᱸ ᱠᱟᱱᱟ᱾ ᱚᱱᱟ ᱠᱚ ᱤᱭᱟᱹ ᱠᱟᱛᱮ ᱪᱮᱫᱟᱜ ᱱᱤᱛᱚᱜ ᱫᱤᱥᱚᱢ ᱯᱟᱨᱜᱟᱱᱟ, ᱯᱚᱱᱚᱛ ᱯᱟᱨᱜᱟᱱᱟ, ᱡᱮᱞᱟ ᱯᱟᱨᱜᱟᱱᱟ, ᱢᱩᱞᱩᱠ ᱯᱟᱨᱜᱟᱱᱟ, ᱛᱚᱞᱟᱴ ᱯᱟᱨᱜᱟᱱᱟ ᱠᱚ ᱵᱮᱱᱟᱣᱮᱫ ᱠᱚᱣᱟ? ᱱᱚᱣᱟ ᱠᱩᱠᱞᱤ ᱫᱚ ᱵᱟᱹᱱᱩᱜ ᱛᱟᱯᱮᱭᱟ᱾ ᱴᱷᱤᱠ ᱟᱪᱷᱮ, ᱟᱢᱟᱜ ᱵᱷᱟᱥᱚᱱ ᱟᱸᱡᱚᱢ ᱞᱟᱹᱜᱤᱫ ᱟᱞᱮ ᱵᱟᱞᱮ ᱦᱮᱡ ᱠᱟᱱᱟ᱾ ᱟᱨᱮ ᱵᱷᱟᱥᱚᱱ ᱫᱚ ᱤᱧ ᱦᱳᱞᱰ ᱠᱟᱫᱤᱧᱟ ᱯᱮ, ᱪᱮᱫ ᱟᱯᱮᱭᱟᱜ ᱥᱚᱢᱚᱭ ᱱᱚᱥᱴᱚ ᱞᱟᱹᱜᱤᱫ ᱤᱧ ᱨᱚᱲᱟ? ᱠᱟᱹᱴᱤᱡ ᱠᱟᱹᱴᱤᱡ ᱛᱩᱞᱟᱹ ᱡᱚᱠᱷᱟ ᱞᱟᱹᱜᱤᱫ ᱟᱢ ᱥᱟᱶ ᱞᱮ ᱦᱮᱡ ᱠᱟᱱᱟ᱾ ᱟᱢᱟᱜ ᱵᱷᱟᱥᱚᱱ ᱟᱯᱮ ᱜᱟᱞᱢᱟᱨᱟᱣ ᱥᱟᱱᱟᱭ ᱯᱮ, ᱜᱟᱞᱢᱟᱨᱟᱣ ᱯᱮ, ᱞᱮᱠᱤᱱ ᱦᱳᱞᱰ ᱠᱟᱛᱮ ᱟᱯᱮ ᱯᱮ ᱫᱚᱦᱚ ᱠᱟᱜ ᱠᱟᱱ ᱫᱚ᱾ ᱟᱫᱚ ᱟᱢ ᱡᱮ ᱦᱚᱸᱜᱼᱚᱭ ᱥᱮᱸᱜᱮᱞ ᱟᱡ ᱫᱚ ᱨᱟᱭᱱᱟᱛᱷ ᱫᱚᱭ ᱞᱟᱹᱭ ᱠᱮᱜᱼᱟ, ᱟᱢᱟᱜ ᱠᱟᱛᱷᱟ ᱫᱤᱥᱚᱢ ᱦᱚᱲ ᱠᱚ ᱟᱸᱡᱚᱢᱟ, ᱥᱮᱸᱜᱮᱞ ᱢᱟᱹᱡᱷᱤ ᱫᱚ ᱥᱚᱢᱟᱡᱽ ᱨᱮ ᱵᱟᱹᱱᱩᱜᱼᱟ, ᱤᱧᱟᱹᱜ ᱮᱱᱥᱟᱨ ᱤᱧ ᱮᱢ ᱠᱮᱜᱼᱟ᱾ ᱤᱧ ᱦᱚᱸ ᱮᱱᱥᱟᱨ ᱤᱧ ᱮᱢᱟᱜ ᱠᱟᱱᱟ᱾ ᱪᱮᱫᱟᱜ ᱟᱯᱮ ᱥᱚᱢᱟᱡᱽ ᱨᱮ ᱦᱚᱲ ᱯᱮ ᱰᱟᱭᱵᱷᱟᱨᱴ ᱠᱚᱣᱟ? ᱚᱱᱟ ᱞᱟᱹᱜᱤᱫ ᱤᱧ ᱛᱚ ᱛᱮᱭᱟᱨ ᱢᱤᱱᱟᱹᱧᱟ᱾ ᱤᱧ ᱦᱚᱸ ᱵᱩᱡᱷᱟᱹᱣ ᱠᱟᱱᱟ, ᱠᱨᱤᱭᱮᱴᱟᱨ ᱠᱟᱹᱱᱟᱹᱧ᱾ ᱨᱚᱲ ᱨᱮᱱᱟᱜ ᱰᱤᱥᱤᱯᱞᱤᱱ ᱜᱮ ᱵᱟᱢ ᱵᱟᱲᱟᱭᱟ᱾ ᱟᱢ ᱜᱮ ᱮᱠᱴᱤᱵᱷ ᱮᱢ ᱨᱚᱲ ᱤᱫᱤᱭᱮᱫᱟ᱾ ᱮᱨᱯᱚᱨ ᱟᱞᱮ ᱢᱮᱱᱟᱜ ᱛᱟᱞᱮᱭᱟ᱾ ᱨᱚᱲ ᱨᱮᱱᱟᱜ ᱛᱟᱦᱮᱱ ᱯᱮ, ᱨᱚᱲ ᱫᱟᱲᱮᱭᱟᱜᱼᱟ ᱯᱮ, ᱞᱮᱠᱤᱱ ᱟᱯᱮ ᱫᱚ ᱢᱟᱱᱮ ᱥᱩᱫᱷᱟᱹᱨᱚᱜ ᱦᱚᱲ ᱫᱚ ᱵᱟᱝ ᱠᱟᱱᱟ ᱯᱮ᱾ ᱡᱟᱦᱟᱸ ᱞᱮᱠᱟ ᱥᱮᱛᱟ ᱪᱟᱲᱵᱚᱞ ᱞᱟᱹᱴᱷᱤ ᱟᱨ ᱠᱟ ᱥᱟᱹᱴᱤ ᱵᱟᱢ ᱩᱫᱩᱜ ᱟᱭ ᱠᱷᱟᱡ ᱩᱱᱤ ᱫᱚ ᱪᱩᱯᱤ ᱫᱚ ᱵᱟᱭ ᱥᱚᱡᱷᱮᱭᱟ᱾ ᱟᱯᱮ ᱚᱱᱠᱟ ᱟᱪᱪᱷᱟ, ᱟᱢ ᱫᱚᱢ ᱵᱷᱟᱥᱚᱱ ᱤᱫᱤᱢᱟ ᱟᱨ ᱟᱞᱮ ᱫᱚᱞᱮ ᱪᱩᱯᱪᱟᱯ ᱞᱮ ᱟᱸᱡᱚᱢᱟ ᱱᱚᱝᱠᱟ᱾ ᱮᱭ ᱦᱤᱢᱟᱝᱥᱩ, ᱦᱮᱸ᱾ ᱚᱠᱚᱭ ᱞᱟᱹᱴᱷᱤ ᱢᱟ? ᱦᱮᱸ? ᱦᱮᱸ? ᱠᱟᱱᱟᱢ? ᱦᱤᱡᱩᱜ ᱢᱮ ᱫᱮᱞᱟ ᱤᱧ ᱴᱷᱮᱱ᱾ ᱱᱚᱝᱠᱟᱱᱟᱜ ᱠᱟᱛᱷᱟ ᱫᱚ ᱟᱞᱚᱢ ᱢᱮᱱᱟ᱾ ᱡᱟᱦᱟᱸ ᱵᱤᱥᱚᱭ ᱥᱚᱢᱯᱨᱤᱠᱛᱚ ᱨᱚᱲᱚᱜ ᱠᱟᱱᱟ, ᱚᱱᱟ ᱵᱤᱥᱚᱭ ᱥᱚᱢᱯᱨᱤᱠᱛᱚ ᱨᱚᱲ ᱢᱮ᱾ ᱪᱮᱫ ᱟᱢ ᱴᱷᱮᱱ ᱪᱟᱞᱟᱜ? ᱵᱟᱲᱟᱭᱟ, ᱴᱷᱤᱠ ᱟᱪᱷᱮ? ᱪᱮᱫ ᱟᱢ ᱴᱷᱮᱱ ᱪᱟᱞᱟᱜ? ᱟᱞᱮ ᱦᱚᱸ ᱞᱟᱹᱴᱷᱤ ᱥᱟᱵ ᱞᱮ ᱵᱟᱲᱟᱭᱟ᱾ ᱪᱟᱞᱟᱜᱼᱟ? ᱥᱮ ᱪᱮᱫ ᱮᱢ ᱢᱮᱱᱫᱟ? ᱟᱢ ᱴᱷᱮᱱ ᱪᱟᱞᱟᱜᱼᱟ? ᱦᱤᱡᱩᱜ ᱢᱮ, ᱦᱤᱡᱩᱜ ᱢᱮ᱾ 100 ᱵᱟᱨ ᱦᱤᱡᱩᱜ ᱢᱮ᱾ 100 ᱵᱟᱨ ᱦᱤᱡᱩᱜ ᱢᱮ᱾ ᱦᱩᱢᱠᱤ, ᱪᱮᱫᱟᱜ ᱤᱧ ᱪᱟᱞᱟᱜᱼᱟ? ᱤᱧ ᱫᱚ ᱦᱩᱢᱠᱤ ᱫᱚ ᱵᱟᱹᱧ ᱮᱢ ᱮᱫᱟ᱾ ᱦᱩᱢᱠᱤ ᱤᱧ ᱯᱮ ᱤᱢᱟᱹᱧ ᱠᱟᱱᱟ, ᱤᱧ ᱯᱮ ᱤᱢᱟᱹᱧ ᱠᱟᱱᱟ᱾ ᱟᱨᱮ ᱥᱚᱢᱟᱡᱽ ᱞᱟᱹᱜᱤᱫ ᱫᱩᱞᱟᱹᱲ ᱢᱮᱱᱟᱜ ᱠᱷᱟᱱ ᱥᱟᱱᱛᱤ ᱧᱚᱜ, ᱥᱟᱱᱛᱚ ᱵᱷᱟᱵᱛᱮ ᱜᱟᱞᱢᱟᱨᱟᱣ ᱦᱩᱭᱩᱜᱼᱟ᱾ ᱤᱧᱟᱹᱜ ᱠᱟᱛᱷᱟ ᱦᱚᱸ ᱟᱸᱡᱚᱢ ᱦᱩᱭᱩᱜᱼᱟ, ᱠᱟᱨᱚᱱ ᱤᱧ ᱴᱷᱮᱱ ᱮᱱᱥᱟᱨ ᱠᱷᱚᱡ ᱯᱮ ᱦᱮᱡ ᱟᱠᱟᱱᱟ ᱥᱮ? ᱡᱟᱹᱥᱛᱤ ᱠᱟᱭᱛᱮ ᱤᱧᱟᱹᱜ ᱮᱱᱥᱟᱨ ᱦᱟᱛᱟᱣ ᱦᱩᱭᱩᱜᱼᱟ, ᱤᱧᱟᱹᱜ ᱮᱱᱥᱟᱨ ᱟᱯᱮ ᱵᱟᱰᱟᱭ ᱦᱩᱭᱩᱜᱼᱟ, ᱤᱧᱟᱹᱜ ᱠᱟᱛᱷᱟ ᱟᱯᱮ ᱵᱮᱥᱤ ᱟᱸᱡᱚᱢ ᱦᱩᱭᱩᱜᱼᱟ᱾ ᱟᱞᱮ ᱞᱮ ᱠᱚᱥᱪᱮᱱ ᱢᱮᱭᱟ, ᱛᱚᱵᱮ ᱛᱚ ᱮᱱᱥᱟᱨ ᱞᱮ ᱧᱟᱢᱟ᱾ ᱟᱨ ᱤᱧ ᱨᱟᱭᱱᱟᱛᱷ ᱜᱚᱢᱠᱮ ᱵᱟᱨ ᱵᱟᱨ ᱯᱮ ᱢᱮᱱ ᱠᱮᱜᱼᱟ, ᱨᱟᱭᱱᱟᱛᱷ ᱜᱚᱢᱠᱮ ᱵᱟᱢ ᱮᱢᱟᱭ ᱠᱟᱱᱟ ᱮᱱᱥᱟᱨ, ᱥᱮᱸᱜᱮᱞ ᱢᱟᱹᱡᱷᱤ, ᱛᱚᱨᱚᱡ ᱢᱟᱹᱡᱷᱤ, ᱪᱤᱞᱤ ᱠᱚ ᱵᱮᱱᱟᱜ ᱠᱟᱱᱟ᱾ ᱮᱢᱟ ᱫᱮᱠᱷᱟᱡ ᱢᱟ ᱚᱱᱛᱮ ᱫᱚ ᱵᱟᱹᱧ ᱪᱟᱞᱟᱜᱼᱟ, ᱥᱚᱝᱵᱤᱫᱷᱟᱱ ᱦᱟᱹᱵᱤᱡ ᱫᱚ ᱵᱟᱹᱧ ᱪᱟᱞᱟᱜᱼᱟ᱾ ᱟᱨᱮ ᱟᱢ ᱫᱚ ᱛᱤᱥ ᱛᱮᱢ ᱪᱟᱞᱟᱜᱼᱟ? ᱟᱨᱮ ᱟᱢ ᱫᱚ ᱥᱚᱝᱵᱤᱫᱷᱟᱱ ᱟᱨ ᱨᱟᱡᱽᱱᱤᱛᱤ ᱫᱚ ᱱᱚᱰᱮ ᱫᱚ ᱪᱮᱫᱟᱜ ᱮᱢ ᱟᱹᱜᱩᱭᱮᱫᱟ? ᱦᱮᱸ᱾ ᱟᱞᱮ ᱫᱚ ᱥᱚᱝᱵᱤᱫᱷᱟᱱ ᱯᱚᱞᱤᱴᱤᱠᱮᱞ ᱥᱮᱫ ᱫᱚ ᱵᱟᱞᱮ ᱪᱟᱞᱟᱜ ᱠᱟᱱᱟ᱾ ᱟᱯᱮ ᱫᱚ ᱪᱮᱫ ᱥᱮᱫ ᱵᱟᱯᱮ ᱪᱟᱞᱟᱜ, ᱤᱧ ᱫᱚᱧ ᱵᱟᱲᱟᱭ ᱜᱮᱭᱟ᱾ ᱟᱯᱮ ᱫᱚ ᱥᱮᱸᱜᱮᱞ ᱢᱟᱹᱡᱷᱤ ᱰᱷᱟᱞ ᱠᱟᱱ ᱛᱟᱯᱮᱭᱟ᱾ ᱥᱮᱸᱜᱮᱞ ᱢᱟᱹᱡᱷᱤ, ᱥᱮᱸᱜᱮᱞ ᱯᱟᱨᱜᱟᱱᱟ, ᱟᱹᱫᱤᱵᱟᱹᱥᱤ ᱥᱮᱸᱜᱮᱞ ᱚᱵᱷᱤᱭᱟᱱ, ᱥᱚᱢᱟᱡᱽ ᱥᱩᱫᱷᱟᱹᱨᱮ ᱠᱟᱹᱢᱤ ᱠᱟᱱᱟ, ᱱᱩᱭ ᱪᱮᱫ ᱞᱮᱠᱟ ᱨᱮᱵᱚ ᱴᱮᱠᱟᱣᱮᱭᱟ, ᱦᱟᱥᱟ ᱵᱷᱟᱥᱟ ᱡᱟᱹᱛᱤ ᱫᱷᱚᱨᱚᱢ ᱪᱮᱫ ᱞᱮᱠᱟ ᱛᱮᱵᱚᱱ ᱵᱟᱧᱪᱟᱣᱟ, ᱱᱚᱣᱟ ᱨᱮᱱᱟᱜ ᱠᱟᱹᱢᱤ ᱚᱱᱟ ᱫᱚ ᱵᱟᱝ᱾ ᱟᱢ ᱱᱚᱣᱟ ᱨᱮᱱᱟᱜ ᱠᱟᱹᱢᱤ ᱫᱚ ᱵᱟᱹᱱᱩᱜᱼᱟ᱾ ᱟᱯᱮ ᱫᱚ ᱥᱳᱥᱟᱞ ᱢᱤᱰᱤᱭᱟ ᱨᱮ ᱫᱤᱥᱚᱢ ᱦᱚᱲ ᱠᱚ ᱧᱮᱞᱮᱫ ᱜᱮᱭᱟ ᱠᱚ, ᱵᱟᱰᱟᱭᱮᱫ ᱜᱮᱭᱟ ᱠᱚ ᱚᱠᱚᱭ ᱪᱮᱫ ᱮ ᱠᱟᱹᱢᱤ ᱠᱟᱱᱟ᱾ ᱵᱤᱥᱚᱭ ᱥᱚᱢᱯᱨᱤᱠᱛᱚ ᱨᱚᱲ ᱜᱮ ᱵᱟᱢ ᱵᱟᱲᱟᱭᱟ, ᱵᱤᱥᱚᱭ ᱥᱚᱢᱯᱨᱤᱠᱛᱚ ᱨᱚᱲ ᱜᱮ ᱵᱟᱢ ᱵᱟᱲᱟᱭᱟ᱾ ᱦᱳᱭ, ᱤᱧ ᱫᱚ ᱵᱟᱹᱧ ᱵᱟᱲᱟᱭᱟ, ᱤᱧ ᱫᱚ ᱵᱟᱹᱧ ᱵᱟᱲᱟᱭᱟ, ᱚᱱᱟᱛᱮ ᱮᱠᱴᱩ ᱞᱚᱢᱵᱟ ᱟᱠᱟᱨ ᱛᱤᱧ ᱞᱟᱹᱭ ᱮᱫᱟ᱾ ᱵᱟᱹᱧ ᱵᱟᱲᱟᱭ ᱠᱟᱨᱚᱱ ᱛᱮ ᱞᱚᱢᱵᱟ ᱟᱠᱟᱨ ᱛᱤᱧ ᱞᱟᱹᱭ ᱮᱫᱟ᱾ ᱟᱫᱚ ᱚᱱᱟ ᱫᱚ ᱟᱸᱡᱚᱢ ᱛᱤᱧ ᱯᱮ, ᱤᱧ ᱴᱷᱮᱡ ᱟᱸᱡᱚᱢ ᱯᱮ ᱦᱮᱡ ᱟᱠᱟᱱᱟ ᱥᱮ? ᱥᱮ ᱟᱯᱮᱭᱟᱜ ᱟᱸᱡᱚᱢ ᱤᱧ ᱯᱮ ᱯᱷᱳᱱ ᱟᱠᱟᱫ ᱫᱤᱧᱟ? ᱡᱩᱫᱤ ᱟᱯᱮᱭᱟᱜ ᱟᱸᱡᱚᱢ ᱯᱮ ᱯᱷᱳᱱ ᱟᱠᱟᱫ ᱫᱤᱧᱟ, ᱛᱟᱦᱞᱮ ᱟᱸᱡᱚᱢ ᱫᱚᱯᱮ ᱪᱩᱯᱪᱟᱯ ᱤᱧ ᱛᱟᱦᱮᱱᱟ᱾ ᱟᱢ ᱫᱚ ᱠᱟᱛᱷᱟ ᱫᱚᱢ ᱟᱸᱡᱚᱢᱟ ᱥᱮ ᱵᱟᱢ ᱟᱸᱡᱚᱢᱟ? ᱟᱢ ᱵᱤᱱᱟᱹ ᱠᱚᱥᱪᱮᱱ ᱛᱮᱜᱮ ᱮᱱᱥᱟᱨ ᱮᱢ ᱮᱢᱮᱫ ᱫᱚ᱾ ᱟᱨᱮ, ᱨᱟᱭᱱᱟᱛᱷ ᱮ ᱠᱩᱠᱞᱤ ᱠᱟᱫᱤᱧᱟ ᱥᱮ ᱵᱟᱝ? ᱟᱸᱡᱚᱢᱟ, ᱛᱟᱨᱯᱚᱨ ᱮᱱᱥᱟᱨ ᱮᱢ ᱮᱢᱟ᱾ ᱥᱮ ᱨᱟᱭᱱᱟᱛᱷ ᱮ ᱠᱩᱠᱞᱤ ᱠᱟᱫᱤᱧᱟ ᱥᱮ ᱵᱟᱝ, ᱚᱱᱟ ᱞᱟᱦᱟᱛᱮ ᱢᱮᱱ ᱢᱮ᱾ ᱨᱟᱭᱱᱟᱛᱷ ᱮ ᱠᱩᱠᱞᱤ ᱠᱟᱫᱤᱧᱟ ᱥᱮ ᱵᱟᱝ, ᱚᱱᱟ ᱞᱟᱦᱟᱛᱮ ᱢᱮᱱ ᱢᱮ᱾ ᱚᱱᱟ ᱨᱮᱱᱟᱜ ᱮᱱᱥᱟᱨ ᱜᱮ ᱩᱠᱩᱨᱮᱢ ᱮᱢ ᱟᱠᱟᱫᱟ? ᱮᱢ ᱠᱮᱫ ᱫᱚᱧ, ᱟᱨ ᱨᱟᱭᱱᱟᱛᱷ ᱮ ᱢᱮᱱ ᱠᱮᱫ ᱫᱚ ᱡᱮ ᱤᱧ ᱫᱚ ᱮᱱᱥᱟᱨ ᱤᱧ ᱫᱚᱧ ᱧᱟᱢ ᱠᱮᱫᱟ, ᱥᱮᱸᱜᱮᱞ ᱢᱟᱹᱡᱷᱤ ᱫᱚ ᱥᱚᱢᱟᱡᱽ ᱨᱮ ᱵᱟᱹᱱᱩᱜ ᱠᱚᱣᱟ᱾ ᱨᱮᱠᱚᱨᱰ ᱢᱮᱱᱟᱜᱼᱟ, ᱨᱮᱠᱚᱨᱰ, ᱟᱯᱮ ᱴᱷᱮᱡ ᱯᱮ ᱨᱮᱠᱚᱨᱰ ᱮᱫ ᱛᱟᱦᱮᱸ, ᱫᱤᱥᱚᱢ ᱦᱚᱲ ᱞᱮ ᱟᱸᱡᱚᱢ ᱠᱮᱫᱟ᱾ ᱦᱮᱸ, ᱛᱚ ᱥᱮᱸᱜᱮᱞ ᱢᱟᱹᱡᱷᱤ ᱫᱚ ᱥᱚᱢᱟᱡᱽ ᱨᱮ ᱢᱮᱱᱟᱜ ᱠᱚᱣᱟ᱾ ᱮᱭᱥᱮ ᱫᱚ ᱵᱟᱝ ᱠᱟᱱᱟ᱾ ᱚᱠᱟᱴᱟᱜ ᱥᱚᱢᱟᱡᱽ ᱨᱮ ᱥᱮᱸᱜᱮᱞ ᱢᱟᱹᱡᱷᱤ ᱢᱮᱱᱟᱜ ᱠᱚᱣᱟ? ᱦᱮᱸ? ᱱᱚᱛᱩᱱ ᱤᱛᱤᱦᱟᱥ ᱚᱞ ᱥᱟᱱᱟᱭᱮᱫ ᱯᱮᱭᱟ ᱥᱮ ᱪᱮᱫ? ᱱᱚᱛᱩᱱ ᱤᱛᱤᱦᱟᱥ ᱫᱚᱞᱮ ᱚᱞ ᱠᱮᱜᱼᱟ᱾ ᱚᱞ ᱠᱮᱜᱼᱟ᱾ ᱟᱨᱮ, ᱱᱚᱛᱩᱱ ᱤᱛᱤᱦᱟᱥ ᱞᱮ ᱚᱞ ᱠᱷᱟᱱ ᱫᱚ ᱚᱞ ᱮᱫᱟᱞᱮ, ᱟᱨ ᱞᱮ ᱚᱞᱟ᱾ ᱚᱞᱟᱞᱮ᱾ ᱟᱸᱡᱚᱢ ᱢᱮ, ᱱᱚᱛᱩᱱ ᱱᱚᱣᱟ ᱫᱚ ᱢᱟᱹᱡᱷᱤ ᱯᱟᱨᱜᱟᱱᱟ ᱥᱤᱥᱴᱮᱢ ᱵᱤᱠᱨᱤᱛᱤ ᱦᱩᱭᱩᱜ ᱠᱟᱱ ᱛᱟᱯᱮᱭᱟ᱾ ᱫᱤᱞᱤᱯ ᱵᱟᱹᱵᱩ᱾ ᱢᱟᱹᱡᱷᱤ ᱯᱟᱨᱜᱟᱱᱟ ᱥᱤᱥᱴᱮᱢ ᱯᱮ ᱵᱤᱠᱨᱤᱛᱤᱭᱮᱫᱟ᱾ ᱦᱮᱸ, ᱪᱮᱫ ᱞᱮᱠᱟ ᱞᱮ ᱵᱤᱠᱨᱤᱛᱤᱭᱮᱫᱼᱟ? ᱟᱯᱮ, ᱤᱧ ᱞᱟᱹᱭ ᱢᱮ ᱪᱮᱫ ᱞᱮᱠᱟᱛᱮ ᱵᱤᱠᱨᱤᱛᱤ ᱫᱟᱯᱮ᱾ ᱦᱮᱸ᱾ ᱜᱩᱨᱩ ᱜᱚᱢᱠᱮ ᱡᱟᱦᱟᱸ ᱟᱵᱚ ᱦᱟᱺᱰᱤ ᱯᱟᱹᱣᱨᱟᱹ, ᱯᱟᱹᱣᱨᱟᱹ ᱫᱚ ᱵᱟᱝ, ᱦᱟᱺᱰᱤ ᱵᱮᱵᱚᱦᱟᱨ ᱨᱮᱱᱟᱜ ᱡᱟᱦᱟᱸ ᱠᱟᱛᱷᱟᱭ ᱞᱟᱹᱭ ᱠᱮᱫᱟ, ᱦᱮᱸ᱾ ᱡᱮ ᱢᱤᱫ ᱯᱷᱩᱲᱩᱜ ᱫᱚ ᱨᱟᱱ ᱥᱩᱢᱩᱝ ᱮ ᱠᱟᱹᱢᱤᱭᱟ᱾ ᱦᱮᱸ᱾ ᱛᱮᱦᱮᱧ ᱟᱯᱮ ᱞᱮᱠᱟᱱ ᱥᱮᱸᱜᱮᱞ ᱥᱚᱝᱜᱚᱴᱷᱚᱱ, ᱦᱮᱸ᱾ ᱚᱱᱮ ᱚᱱᱟ ᱪᱚᱰᱚᱨ ᱦᱟᱺᱰᱤ ᱯᱮ ᱵᱚᱱᱫᱚᱭᱮᱫᱟ᱾ ᱪᱚᱰᱚᱨ ᱛᱮ ᱦᱚᱲ ᱠᱚ ᱵᱩᱞᱩᱜᱼᱟ ᱥᱮ ᱧᱩ ᱛᱮᱜᱮ ᱵᱩᱞᱩᱜᱼᱟ? ᱦᱳᱭ, ᱦᱳᱭ, ᱠᱟᱛᱷᱟ ᱫᱚ ᱟᱹᱰᱤ ᱵᱷᱟᱹᱜᱤ, ᱟᱹᱰᱤ ᱥᱤᱥᱴᱮᱢ ᱠᱟᱱᱟ᱾ ᱤᱧ ᱱᱚᱣᱟ ᱠᱟᱛᱷᱟᱧ ᱥᱟᱨᱦᱟᱣᱮᱫ ᱛᱟᱢᱟ, ᱱᱚᱣᱟ ᱠᱟᱛᱷᱟ᱾ ᱟᱸᱡᱚᱢ ᱞᱮᱢ, ᱵᱚᱠᱟ ᱪᱳᱫᱟ, ᱨᱚᱲ ᱞᱮᱢ, ᱤᱧᱟᱹᱜ ᱨᱚᱲ ᱪᱮᱛᱟᱱ ᱟᱞᱚᱢ ᱨᱚᱲᱟ᱾ ᱠᱟᱛᱷᱟ ᱟᱸᱡᱚᱢ ᱨᱮᱱᱟᱜ ᱫᱷᱳᱨᱡᱚ ᱵᱟᱹᱱᱩᱜ ᱛᱟᱢᱟ᱾ ᱨᱚᱲ ᱪᱮᱛᱟᱱ ᱟᱞᱚᱢ ᱨᱚᱲᱟ᱾ ᱦᱮᱸ ᱛᱚ, ᱢᱟ ᱞᱟᱹᱭ ᱞᱮᱢ᱾ ᱤᱧ ᱡᱟᱦᱟᱸᱧ ᱨᱚᱲ ᱮᱫᱟ, ᱤᱧᱟᱹᱜ ᱠᱟᱛᱷᱟ ᱟᱸᱡᱚᱢ ᱞᱮᱢ, ᱰᱤᱥᱤᱯᱞᱤᱱ ᱵᱩᱡᱷᱟᱹᱣ ᱢᱮ᱾ ᱚᱠᱟ ᱞᱮᱠᱟᱢ ᱢᱚᱱᱮᱭᱮᱫᱟ? ᱟᱢᱟᱜ ᱠᱟᱛᱷᱟ ᱜᱤᱧ ᱟᱸᱡᱚᱢᱟ ᱥᱮ ᱪᱮᱫ? ᱛᱚ ᱤᱧ ᱚᱱᱟ ᱡᱟᱦᱟᱸᱧ ᱫᱚ ᱨᱚᱲ ᱠᱟᱱᱟ, ᱞᱟᱹᱭ ᱤᱧᱟᱹᱜ ᱯᱮ, ᱠᱟᱛᱷᱟ ᱵᱟᱢ ᱟᱸᱡᱚᱢ ᱮᱫᱟ᱾ ᱟᱞᱮᱭᱟᱜ ᱠᱟᱛᱷᱟ ᱟᱸᱡᱚᱢ ᱢᱮ, ᱚᱱᱟ ᱛᱮᱞᱮ ᱯᱷᱳᱱ ᱟᱠᱟᱫ ᱢᱮᱭᱟ᱾ ᱰᱤᱥᱤᱯᱞᱤᱱ ᱫᱚ ᱵᱚᱡᱟᱭ ᱫᱚᱦᱚᱭ ᱢᱮ᱾ ᱟᱢ ᱰᱤᱥᱤᱯᱞᱤᱱ ᱨᱮ ᱵᱟᱢ ᱦᱤᱡᱩᱜ ᱠᱟᱱᱟ᱾ ᱰᱤᱥᱤᱯᱞᱤᱱ ᱨᱮ ᱵᱟᱝ ᱦᱤᱡᱩᱜ ᱠᱷᱟᱹᱛᱤᱨ ᱤᱧ ᱱᱚᱣᱟ ᱠᱟᱛᱷᱟᱧ ᱢᱮᱱ ᱠᱮᱫᱟ᱾ ᱱᱚᱣᱟ ᱰᱤᱥᱤᱯᱞᱤᱱ ᱨᱮ ᱚᱠᱚᱭ ᱠᱚᱱᱴᱨᱳᱞᱟᱨ ᱢᱮᱱᱟᱭᱟ? ᱚᱠᱚᱭ ᱠᱚᱱᱴᱨᱳᱞᱟᱨ ᱢᱮᱱᱟᱭᱟ? ᱚᱠᱚᱭ ᱠᱚᱱᱴᱨᱳᱞᱟᱨ ᱯᱮ ᱫᱚᱦᱚ ᱟᱠᱟᱫᱮᱭᱟ? ᱠᱚᱱᱴᱨᱳᱞᱟᱨ ᱵᱟᱹᱱᱩᱜ ᱠᱚᱣᱟ, ᱚᱠᱚᱭ ᱦᱚᱸ ᱠᱚᱱᱴᱨᱳᱞᱟᱨ᱾ ᱛᱚᱵᱮ ᱚᱠᱟᱴᱤᱡ ᱰᱤᱥᱤᱯᱞᱤᱱ ᱮᱢ ᱢᱮᱱᱮᱜᱼᱟ? ᱚᱠᱟᱴᱤᱡ ᱰᱤᱥᱤᱯᱞᱤᱱ ᱟᱢᱮᱢ ᱢᱟᱱᱟᱣ ᱦᱚᱪᱚᱧ ᱠᱟᱱᱟ? ᱚᱠᱟᱴᱤᱡ ᱰᱤᱥᱤᱯᱞᱤᱱ ᱟᱢᱮᱢ ᱢᱟᱱᱟᱣ ᱦᱚᱪᱚᱧ ᱠᱟᱱᱟ? ᱟᱨᱮ, ᱚᱣᱟᱱ ᱵᱟᱭ ᱚᱣᱟᱱ ᱨᱚᱯᱚᱲ ᱵᱮᱱ, ᱚᱣᱟᱱ ᱵᱟᱭ ᱚᱣᱟᱱ᱾ ᱟᱨᱮ, ᱟᱯᱮ ᱫᱚ ᱛᱚᱨᱠᱚ ᱯᱮ ᱦᱮᱡ ᱟᱠᱟᱱᱟ ᱛᱚ? ᱛᱚᱨᱠᱚ ᱯᱮ ᱦᱮᱡ ᱟᱠᱟᱱᱟ᱾ ᱟᱨᱮ ᱫᱤᱞᱤᱯ ᱥᱚᱨᱮᱱ, ᱢᱟ ᱱᱚᱣᱟ ᱠᱟᱛᱷᱟ ᱜᱮ ᱨᱚᱲ ᱢᱮ, ᱱᱚᱣᱟ ᱠᱟᱛᱷᱟ ᱨᱮᱜᱤᱧ ᱴᱩᱴᱤ ᱢᱮᱭᱟ ᱡᱩᱫᱤ ᱟᱨ ᱵᱟᱢ ᱛᱚᱨᱠᱚᱜᱼᱟ᱾ ᱚᱠᱟ ᱠᱟᱛᱷᱟ ᱨᱤᱧ ᱵᱟᱭ ᱛᱚᱨᱠᱚᱜᱼᱟ? ᱱᱚᱜᱼᱚᱭ ᱜᱩᱨᱩ ᱜᱚᱢᱠᱮᱭᱟᱜ ᱠᱟᱛᱷᱟ ᱡᱟᱦᱟᱸᱢ ᱨᱟᱠᱟᱵ ᱠᱟᱱᱟ, ᱨᱚᱲ ᱢᱮᱥᱮ᱾ ᱟᱢ ᱫᱚ ᱡᱚᱛᱚ ᱡᱤᱱᱤᱥ ᱜᱮ ᱚᱱᱠᱟᱢ ᱜᱮᱡᱮᱨ ᱮᱫᱟ᱾ ᱡᱚᱠᱷᱚᱱ ᱜᱮ ᱢᱤᱫᱴᱟᱝ ᱤᱥᱩ ᱤᱧ ᱫᱚ ᱜᱮᱡᱮᱨ ᱢᱟᱱᱮᱧ ᱯᱚᱥᱟᱜ ᱩᱛᱟᱹᱨᱟ᱾ ᱤᱧ ᱫᱚ ᱦᱟᱞᱠᱟ ᱥᱟᱞᱠᱟ ᱫᱚ ᱵᱟᱹᱧ ᱫᱚᱦᱚᱭᱟ᱾ ᱯᱚᱥᱟᱜ ᱞᱮᱠᱟᱱ ᱴᱷᱮᱱ ᱜᱮ ᱯᱚᱥᱟᱜ ᱢᱮ᱾ ᱤᱧ ᱢᱟ ᱮᱠᱫᱚᱢ ᱯᱩᱨᱟᱹᱧ ᱯᱟᱥᱱᱟᱣᱟ, ᱵᱩᱡᱷᱟᱹᱣ? ᱯᱷᱤᱝᱲᱤ ᱠᱟᱛᱮᱧ ᱯᱟᱥᱱᱟᱣᱟ᱾ ᱰᱩᱵᱟᱹᱜ ᱠᱟᱛᱮ ᱫᱚ ᱵᱟᱹᱧ ᱫᱚᱦᱚᱭᱟ᱾ ᱵᱟᱝ, ᱯᱚᱥᱟᱜ ᱡᱟᱦᱟᱸ ᱴᱷᱮᱱ ᱥᱚᱵᱷᱟᱜᱼᱟ, ᱚᱸᱰᱮ ᱫᱚ ᱰᱩᱵᱟᱹᱜ ᱠᱟᱛᱮ ᱫᱚ ᱦᱚᱲ ᱵᱟᱠᱚ ᱵᱩᱡᱽ ᱫᱟᱲᱮᱭᱟᱜᱼᱟ ᱵᱷᱤᱛᱤᱨ ᱨᱮ ᱪᱮᱫ ᱢᱮᱱᱟᱜᱼᱟ ᱵᱟᱝ ᱢᱮᱱᱟᱜᱼᱟ᱾ ᱯᱚᱥᱟᱜ ᱠᱟᱛᱮᱧ ᱩᱫᱩᱜ ᱟᱠᱚᱣᱟ, ᱱᱚᱣᱟ ᱫᱚ ᱱᱚᱣᱟ ᱢᱮᱱᱟᱜᱼᱟ᱾ ᱠᱳᱱᱳ ᱚᱥᱩᱵᱤᱫᱷᱟ ᱵᱟᱹᱱᱩᱜᱼᱟ, ᱠᱳᱱᱳ ᱚᱥᱩᱵᱤᱫᱷᱟ ᱵᱟᱹᱱᱩᱜᱼᱟ᱾ ᱠᱤᱱᱛᱩ ᱠᱟᱛᱷᱟ ᱦᱩᱭᱩᱜ ᱠᱟᱱᱟ, ᱱᱚᱜᱼᱚᱭ ᱡᱮ ᱟᱯᱮ ᱜᱩᱨᱩ ᱜᱚᱢᱠᱮ ᱰᱷᱟᱞ ᱠᱟᱛᱮ ᱫᱷᱚᱨᱚᱢ ᱨᱮᱱᱟᱜ ᱠᱟᱛᱷᱟ ᱯᱮ ᱞᱟᱹᱭᱟ, ᱟᱨ ᱩᱱᱤ ᱜᱩᱨᱩ ᱜᱚᱢᱠᱮ ᱜᱮ ᱟᱵᱚᱨᱮᱱ ᱯᱚᱱᱰᱤᱛ ᱨᱚᱜᱷᱩᱱᱟᱛᱷ ᱢᱩᱨᱢᱩ, ᱩᱱᱤ ᱜᱮ ᱟᱯᱮ ᱯᱮ ᱚᱯᱚᱢᱟᱱᱮ ᱠᱟᱱᱟ᱾ ᱩᱱᱤ ᱢᱤᱫ ᱵᱟᱨ ᱯᱷᱩᱲᱩᱜ ᱡᱟᱦᱟᱸ ᱦᱟᱺᱰᱤ ᱟᱵᱚ ᱪᱚᱰᱚᱨ ᱥᱩᱢᱩᱝ ᱵᱮᱵᱚᱦᱟᱨ ᱮ ᱞᱟᱹᱭ ᱠᱮᱫᱟ, ᱟᱯᱮ ᱫᱚ ᱧᱩ ᱥᱩᱢᱩᱝ ᱥᱮ ᱟᱵᱚ ᱡᱟᱦᱟᱸ ᱧᱩ ᱵᱟᱝ ᱢᱟᱱᱟ ᱠᱟᱛᱮ ᱪᱚᱰᱚᱨ ᱯᱮ ᱟᱯᱮ ᱯᱮ ᱵᱤᱨᱳᱫᱷᱤᱛᱟᱭᱮᱫᱟ᱾ ᱪᱚᱰᱚᱨ ᱛᱮ ᱥᱚᱢᱟᱡᱽ ᱨᱩᱠᱷᱤᱭᱟᱹᱜᱼᱟ ᱥᱮ? ᱦᱮᱸ, ᱟᱢ ᱜᱮ ᱞᱟᱹᱭ ᱢᱮ, ᱪᱚᱰᱚᱨ ᱛᱮ ᱥᱚᱢᱟᱡᱽ ᱨᱩᱠᱷᱤᱭᱟᱹᱜᱼᱟ? ᱟᱢ ᱜᱮ ᱞᱟᱹᱭ ᱢᱮ, ᱪᱚᱰᱚᱨ ᱛᱮ ᱥᱚᱢᱟᱡᱽ ᱨᱩᱠᱷᱤᱭᱟᱹᱜᱼᱟ? ᱦᱮᱸ ᱛᱚ, ᱠᱟᱛᱷᱟ ᱞᱟᱹᱭ ᱯᱩᱨᱟᱹᱣ ᱦᱚᱪᱚᱧ ᱢᱮ, ᱠᱟᱛᱷᱟ ᱞᱟᱹᱭ ᱯᱩᱨᱟᱹᱣ ᱦᱚᱪᱚᱧ ᱢᱮ᱾ ᱟᱵᱚ ᱠᱤ ᱧᱩ ᱛᱮ ᱥᱚᱢᱟᱡᱽ ᱵᱚᱱ ᱵᱟᱧᱪᱟᱣ ᱫᱟᱲᱮᱭᱟᱜᱼᱟ? ᱥᱮ ᱧᱩ ᱢᱟᱱᱟ ᱞᱮᱠᱷᱟᱱ ᱥᱚᱢᱟᱡᱽ ᱵᱟᱧᱪᱟᱜ ᱛᱟᱵᱚᱱᱟ? ᱧᱩ ᱛᱮ ᱱᱟᱥᱟᱜᱼᱟ ᱥᱮ ᱪᱚᱰᱚᱨ ᱛᱮ ᱱᱟᱥᱟᱜᱼᱟ, ᱚᱠᱟᱴᱟᱜ? ᱱᱚᱜᱼᱚ ᱱᱟ ᱤᱧᱤᱧ ᱞᱟᱹᱭᱫᱟ, ᱧᱩ ᱛᱮ ᱱᱟᱥᱟᱜ ᱠᱟᱱᱟ ᱥᱮ ᱪᱚᱰᱚᱨ ᱛᱮ ᱱᱟᱥᱟᱜ ᱠᱟᱱᱟ? ᱢᱟ ᱱᱚᱣᱟ ᱞᱟᱹᱭ ᱢᱮ᱾ ᱦᱳᱭ, ᱦᱳᱭ᱾ ᱟᱫᱚ ᱱᱚᱣᱟ ᱦᱚᱛᱮᱡ ᱛᱮ ᱟᱞᱮ ᱜᱩᱨᱩ ᱜᱚᱢᱠᱮ ᱞᱮ ᱚᱯᱚᱢᱟᱱ ᱠᱮᱫᱮᱭᱟ᱾ ᱟᱹᱰᱤ ᱥᱟᱨᱦᱟᱣᱟᱱ ᱠᱟᱛᱷᱟ ᱜᱮᱢ ᱞᱟᱹᱭ ᱠᱮᱭᱟ᱾ ᱢᱟᱱᱮ ᱜᱩᱨᱩ ᱜᱚᱢᱠᱮᱭᱟᱜ ᱠᱟᱛᱷᱟ ᱟᱞᱮ ᱵᱟᱞᱮ ᱟᱸᱡᱚᱢᱮᱜᱼᱟ, ᱦᱮᱸ ᱥᱮ ᱵᱟᱝ? ᱟᱯᱮ ᱫᱚ ᱥᱟᱹᱨᱤ ᱫᱷᱚᱨᱚᱢ ᱯᱷᱟᱭᱴᱟᱨ ᱜᱨᱩᱯ ᱠᱟᱱᱟ ᱯᱮ, ᱦᱮᱸ ᱥᱮ ᱵᱟᱝ? ᱜᱩᱨᱩ ᱜᱚᱢᱠᱮ ᱞᱟᱹᱭ ᱠᱟᱜᱼᱟ ᱥᱟᱨᱱᱟ ᱫᱷᱚᱨᱚᱢ, ᱦᱚᱨᱚᱯ ᱛᱮ ᱢᱟᱱᱣᱟ ᱦᱚᱸ᱾ ᱞᱮᱠᱤᱱ ᱥᱟᱨᱱᱟ ᱫᱷᱚᱨᱚᱢ ᱫᱚ ᱟᱯᱮ ᱯᱩᱨᱟᱹ ᱯᱮ ᱵᱤᱠᱨᱤᱛᱤ ᱠᱮᱫᱟ᱾ ᱯᱩᱨᱟᱹ ᱵᱷᱩᱞ ᱫᱚ ᱵᱟᱝ, ᱯᱩᱨᱟᱹ ᱱᱚᱣᱟ ᱥᱯᱚᱥᱴᱚ ᱜᱮᱭᱟ᱾ ᱜᱩᱨᱩ ᱜᱚᱢᱠᱮ ᱨᱮᱱ ᱜᱚᱲᱚᱢ ᱠᱚᱲᱟ ᱱᱤᱛ ᱦᱚᱸ ᱡᱤᱣᱤᱫ ᱢᱮᱱᱟᱭᱟ᱾ ᱟᱨᱮ ᱟᱸᱡᱚᱢ ᱢᱮ, ᱚᱱᱟ ᱫᱚ ᱟᱞᱮ ᱫᱚ ᱯᱷᱟᱭᱴᱟᱨ ᱱᱮᱲᱟ ᱠᱮᱫᱟ, ᱟᱯᱮ ᱫᱚ ᱵᱟᱯᱮ ᱚᱯᱚᱢᱟᱱ ᱞᱮᱫᱮᱭᱟ᱾ ᱵᱮᱥ᱾ ᱟᱞᱮ ᱫᱚ ᱯᱷᱟᱭᱴᱟᱨ ᱢᱟᱭᱴᱟᱨ ᱫᱚ ᱟᱞᱚᱢ ᱞᱟᱹᱭᱟ᱾ ᱢᱮᱱ ᱠᱟᱜ ᱯᱮᱭᱟ ᱡᱮ ᱪᱚᱰᱚᱨ ᱦᱚᱸ ᱵᱟᱹᱜᱤ ᱯᱮ? ᱦᱮᱸ? ᱜᱩᱨᱩ ᱜᱚᱢᱠᱮ ᱨᱮᱱ ᱜᱚᱲᱚᱢ ᱛᱮᱫ ᱠᱚᱲᱟ ᱠᱤ ᱞᱟᱹᱭ ᱠᱟᱜ ᱯᱮᱭᱟ ᱪᱚᱰᱚᱨ ᱵᱟᱹᱜᱤ ᱯᱮ? ᱜᱩᱨᱩ ᱜᱚᱢᱠᱮ ᱛᱤᱱᱟᱹᱜ ᱮ ᱠᱟᱹᱢᱤ ᱦᱚᱴᱚ ᱠᱟᱜᱼᱟ, ᱚᱱᱟ ᱠᱷᱚᱱᱟᱜ ᱯᱩᱨᱟᱹ ᱟᱞᱮ ᱫᱚᱞᱮ ᱠᱟᱹᱢᱤ ᱠᱟᱱᱟ᱾ ᱜᱩᱨᱩ ᱜᱚᱢᱠᱮ ᱨᱤᱠᱟᱹ ᱞᱮᱜᱼᱟ ᱱᱚᱣᱟ ᱥᱚᱢᱟᱡᱽ ᱠᱷᱚᱱᱟᱜ ᱩᱯᱲᱟᱹᱣ ᱨᱮᱱᱟᱜ, ᱵᱟᱭ ᱥᱚᱢᱵᱷᱚᱵ ᱠᱟᱫᱟ, ᱪᱚᱰᱚᱨ ᱦᱟᱹᱵᱤᱡ ᱠᱟᱹᱡ ᱠᱟᱹᱡ ᱮ ᱛᱟᱦᱮᱸ ᱠᱟᱱᱟ᱾ ᱜᱩᱨᱩ ᱜᱚᱢᱠᱮ ᱥᱟᱢᱟᱡᱤᱠ ᱵᱚᱦᱤଷ୍ᱠᱟᱨ ᱨᱮᱠᱚ ᱫᱚᱦᱚ ᱞᱮᱫᱮᱭᱟ ᱦᱟᱺᱰᱤ ᱠᱟᱨᱚᱱ ᱛᱮ᱾ ᱟᱪᱪᱷᱟ, ᱦᱚᱸᱜᱼᱚ ᱱᱟ ᱠᱚ ᱡᱟᱦᱟᱸ ᱠᱚ ᱟᱵᱚᱣᱟᱜ ᱠᱨᱤᱥᱴᱤ ᱠᱟᱞᱪᱟᱨ ᱠᱟᱱᱟ, ᱡᱟᱦᱟᱸ ᱠᱚ ᱠᱨᱤᱥᱴᱤ ᱠᱟᱞᱪᱟᱨ ᱠᱟᱱᱟ, ᱱᱚᱣᱟ ᱠᱚ ᱡᱩᱫᱤ ᱥᱚᱢᱟᱡᱽ ᱠᱷᱚᱱ ᱵᱚᱱ ᱩᱯᱲᱟᱹᱣ ᱜᱤᱰᱤ ᱠᱟᱜᱼᱟ, ᱮᱸᱰᱮᱠᱷᱟᱱ ᱟᱵᱚᱣᱟᱜ ᱯᱚᱨᱤᱪᱚᱭ ᱛᱟᱦᱮᱱᱟ? ᱯᱚᱨᱤᱪᱚᱭ ᱚᱵᱚᱥᱥᱳᱭ ᱛᱟᱦᱮᱱᱟ᱾ ᱪᱤᱠᱟᱹᱛᱮ ᱛᱟᱦᱮᱱᱟ? ᱪᱤᱠᱟᱹᱛᱮ ᱵᱟᱝ ᱛᱟᱦᱮᱱᱟ? ᱛᱤᱦᱤᱧ ᱡᱩᱫᱤ ᱢᱟᱹᱡᱷᱤᱢ ᱥᱮᱸᱜᱮᱞ ᱢᱟᱹᱡᱷᱤ ᱠᱮᱫᱮᱭᱟ, ᱦᱮᱸ᱾ ᱛᱤᱦᱤᱧ ᱡᱩᱫᱤ ᱢᱟᱹᱡᱷᱤᱢ ᱥᱮᱸᱜᱮᱞ ᱢᱟᱹᱡᱷᱤ ᱠᱮᱫᱮᱭᱟ, ᱦᱮᱸ᱾ ᱜᱟᱯᱟ ᱦᱚᱸ ᱥᱟᱱᱛᱟᱲ ᱧᱩᱛᱩᱢ ᱦᱚᱸ ᱡᱮ ᱟᱢᱮᱢ ᱵᱟᱢ ᱵᱟᱫᱟ, ᱱᱚᱝᱠᱟᱱᱟᱜ ᱛᱚ ᱟᱢ ᱪᱮᱛᱟᱱ ᱨᱮ ᱵᱷᱚᱨᱥᱟ᱾ ᱦᱳᱭ, ᱟᱫᱚ ᱥᱟᱱᱛᱟᱲ ᱧᱩᱛᱩᱢ ᱫᱚ ᱟᱢᱟᱜ ᱥᱩᱢᱩᱝ ᱨᱮᱢ ᱫᱚᱦᱚ ᱞᱮᱠᱷᱟᱱ, ᱥᱮ ᱱᱤᱛᱚᱜ ABCD ᱡᱟᱦᱟᱸ ᱜᱮ ᱢᱤᱫᱴᱟᱝ ᱡᱟᱹᱛᱤ ᱟᱢ ᱱᱚᱣᱟ ᱛᱚ ᱥᱚᱨᱠᱟᱨᱤ ᱠᱷᱟᱛᱟ ᱨᱮᱢ ᱞᱮᱠᱷᱟ ᱫᱟᱲᱮᱭᱟᱜᱼᱟ᱾ ABCD ᱫᱚ ᱱᱩᱭ ᱟᱹᱫᱤᱵᱟᱹᱥᱤ ᱥᱮᱸᱜᱮᱞ ᱚᱵᱷᱤᱭᱟᱱ ᱜᱮ ᱱᱤᱛᱚᱜ ᱞᱟᱹᱭ ᱫᱟᱭ ᱥᱮᱸᱜᱮᱞ ᱥᱚᱢᱟᱡᱽ᱾ ᱱᱚᱣᱟ ᱥᱮᱸᱜᱮᱞ ᱥᱚᱢᱟᱡᱽ ᱫᱚ ᱥᱚᱝᱵᱤᱫᱷᱟᱱ ᱞᱮᱠᱟᱛᱮ ᱥᱤᱠᱨᱤᱛᱤ ᱧᱟᱢᱟ? ᱟᱢᱟᱜ ᱟᱹᱫᱤᱵᱟᱹᱥᱤ ᱥᱮᱸᱜᱮᱞ ᱚᱵᱷᱤᱡᱟᱱᱮᱢ ᱞᱟᱹᱭᱮᱫ ᱛᱟᱢᱟ, ᱟᱢᱟᱜ ᱟᱹᱫᱤᱵᱟᱹᱥᱤ ᱥᱮᱸᱜᱮᱞ ᱚᱵᱷᱤᱡᱟᱱ ᱨᱮ ᱛᱤᱱᱟᱹᱜ ᱜᱟᱱ ᱟᱹᱫᱤᱵᱟᱹᱥᱤ ᱜᱩᱴ ᱨᱮ ᱮᱴᱟᱜ ᱟᱹᱫᱤᱵᱟᱹᱥᱤ ᱟᱢᱟᱜ ᱥᱮᱸᱜᱮᱞ ᱨᱮᱠᱚ ᱠᱟᱹᱢᱤ ᱠᱟᱱᱟ, ᱥᱮ ᱥᱩᱫᱷᱩ ᱥᱟᱱᱛᱟᱲ ᱥᱩᱢᱩᱝ ᱮᱢ ᱠᱟᱹᱢᱤ ᱠᱟᱱᱟ? ᱱᱚᱣᱟ ᱞᱟᱦᱟᱛᱮ ᱯᱚᱨᱤᱥᱚᱝᱠᱷᱟᱱ ᱧᱮᱞ ᱢᱮ᱾ ᱱᱚᱣᱟ ᱯᱚᱨᱤᱥᱠᱟᱨ ᱧᱮᱞ ᱢᱮ, ᱱᱤᱛ ᱫᱚ ᱵᱷᱟᱨᱚᱛ ᱫᱤᱥᱚᱢ ᱨᱮ ᱟᱹᱫᱤᱵᱟᱹᱥᱤ ᱞᱮᱠᱟ ᱛᱮᱜᱮ ᱡᱤᱣᱤᱫ ᱮᱢ ᱛᱟᱦᱮᱸ ᱫᱟᱲᱮᱭᱟᱜᱼᱟ, ᱠᱟᱨᱚᱱ ᱟᱹᱫᱤᱵᱟᱹᱥᱤ ᱞᱮᱠᱟ ᱛᱮᱜᱮ ᱵᱷᱟᱨᱚᱛ ᱥᱚᱝᱵᱤᱫᱷᱟᱱ ᱨᱮ ᱚᱫᱷᱤᱠᱟᱨ ᱢᱮᱱᱟᱜ ᱛᱟᱢᱟ᱾ ᱚᱱᱟᱛᱮ ᱜᱚᱢᱠᱮ ᱞᱟᱹᱭ ᱠᱟᱫᱟ, ᱢᱟᱲᱟᱝ ᱥᱟᱱᱛᱟᱲ ᱢᱩᱫᱽ ᱨᱮ ᱢᱟᱨᱟᱝ ᱡᱟᱜᱣᱟᱨ ᱵᱮᱱᱟᱣ ᱢᱮ, ᱤᱱᱟᱹ ᱛᱟᱭᱚᱢ ᱵᱟᱹᱠᱤ ᱟᱹᱫᱤᱵᱟᱹᱥᱤ ᱠᱚ ᱚᱨ ᱦᱤᱡᱩᱜᱼᱟ᱾ ᱟᱹᱫᱤᱵᱟᱹᱥᱤ ᱢᱮᱱᱛᱮ᱾ ᱦᱮᱸ? ᱦᱤᱢᱟᱝᱥᱩ ᱵᱟᱹᱵᱩ, ᱱᱤᱛᱚᱜ ᱯᱚᱨᱡᱚᱱᱛᱚ ᱥᱚᱨᱠᱟᱨ ᱟᱢ ᱵᱟᱭ ᱪᱷᱟᱹᱴᱭᱟᱹᱨ ᱠᱟᱜ ᱢᱮᱭᱟ ᱟᱹᱫᱤᱵᱟᱹᱥᱤ ᱢᱮᱱᱛᱮ, ᱵᱚᱱᱚᱵᱟᱥᱤ ᱢᱮᱛᱟᱢ ᱠᱟᱱᱟ, ᱮᱱᱤᱢᱤᱥᱴ ᱮ ᱢᱮᱛᱟᱢ ᱠᱟᱱᱟ, ᱠᱚᱛᱚᱠ ᱠᱟᱱᱰᱚᱭ ᱢᱮᱛᱟᱢ ᱠᱟᱱᱟ᱾ ᱢᱮᱛᱟᱢ ᱜᱮᱭᱟᱭ᱾ ᱟᱨᱮ ᱢᱮᱛᱟᱢ ᱜᱮᱭᱟᱭ᱾ ᱱᱤᱛᱚᱜ ᱧᱮᱞ ᱠᱮᱫᱟ ᱥᱚᱨᱠᱟᱨᱮ ᱞᱟᱹᱭ ᱠᱮᱜᱼᱟ ᱯᱩᱨᱩᱞᱤᱭᱟᱹ, ᱵᱟᱸᱠᱩᱲᱟ ᱢᱟ ᱡᱷᱟᱲᱜᱨᱟᱢ ᱨᱮ 5 ᱯᱷᱩᱴ 7 ᱯᱷᱩᱴ ᱞᱟᱛᱟᱨ ᱨᱮ ᱠᱷᱚᱱᱤᱡᱽ ᱥᱚᱢᱯᱚᱫ ᱢᱮᱱᱟᱜᱼᱟ, ᱞᱟᱠᱷ ᱚᱱᱟ ᱫᱚ ᱟᱞᱮ ᱦᱚᱸᱞᱮ ᱟᱸᱡᱚᱢ ᱟᱠᱟᱫᱟ᱾ ᱚᱱᱟ ᱫᱚ ᱟᱞᱮ ᱫᱚ ᱟᱞᱚᱢ ᱟᱸᱡᱚᱢ ᱟᱞᱮᱭᱟ᱾ ᱟᱨᱮ ᱵᱟᱯᱮ ᱟᱸᱡᱚᱢ ᱠᱷᱟᱡ ᱠᱟᱛᱷᱟ ᱜᱮ ᱪᱤᱠᱟᱹ ᱛᱮᱯᱮ ᱵᱩᱡᱷᱟᱹᱣᱟ? ᱚᱱᱟ ᱫᱚ ᱴᱚᱯᱤᱠ ᱫᱚ ᱵᱟᱝ ᱠᱟᱱᱟ ᱜᱟᱞᱢᱟᱨᱟᱣ ᱨᱮᱱᱟᱜ ᱫᱚ᱾ ᱟᱢ ᱮᱴᱟᱜ ᱥᱮᱫ ᱮᱢ, ᱡᱚᱠᱷᱚᱱ ᱜᱮ ᱢᱤᱫᱴᱟᱝ ᱡᱤᱱᱤᱥ ᱪᱮᱛᱟᱱ ᱨᱮ ᱵᱤᱥᱞᱮᱥᱚᱱ ᱨᱮᱱᱟᱜ ᱠᱷᱚᱢᱚᱛᱟ ᱵᱟᱹᱱᱩᱜ ᱛᱟᱢᱟ, ᱠᱟᱛᱷᱟ ᱠᱚ ᱩᱱᱫᱚᱢ ᱦᱟᱱᱛᱮ ᱱᱟᱛᱮ ᱵᱟᱲᱟᱭᱟ᱾ ᱦᱳᱭ᱾ ᱦᱳᱭ, ᱡᱚᱠᱷᱚᱱ ᱜᱮ ᱚᱱᱟ ᱨᱮᱱᱟᱜ ᱜᱟᱹᱦᱤᱨ ᱛᱤᱧ ᱵᱟᱰᱟᱭ ᱦᱚᱪᱚ ᱯᱮᱭᱟ, ᱩᱱ ᱠᱷᱟᱡ ᱜᱮ ᱞᱩᱛᱩᱨ ᱴᱷᱩᱱᱤ, ᱢᱟᱱᱮ ᱞᱩᱛᱩᱨ ᱪᱟᱲᱪᱟᱲᱟᱜᱼᱟ᱾ ᱚᱠᱟᱨᱮ ᱥᱚᱱᱟ ᱧᱟᱢᱚᱜ ᱠᱟᱱᱟ, ᱨᱩᱯᱟᱹ ᱧᱟᱢᱚᱜ ᱠᱟᱱᱟ, ᱚᱱᱟ ᱫᱚ ᱱᱚᱰᱮ ᱫᱚ ᱴᱚᱯᱤᱠᱥ ᱫᱚ ᱵᱟᱝ ᱠᱟᱱᱟ᱾ ᱟᱪᱪᱷᱟ, ᱤᱧᱤᱧ ᱠᱩᱞᱤᱭᱮᱫ ᱢᱮᱭᱟ, ᱟᱯᱮ ᱫᱚ ᱱᱚᱜᱼᱚ ᱱᱟ ᱥᱮᱸᱜᱮᱞ ᱢᱟᱹᱡᱷᱤ, ᱥᱮᱸᱜᱮᱞ ᱥᱚᱢᱟᱡᱽ, ᱥᱮᱸᱜᱮᱞ ᱯᱟᱨᱜᱟᱱᱟ, ᱱᱚᱣᱟ ᱫᱚ ᱠᱤ Unified Guide Rule Book for Santal ᱱᱚᱜᱼᱚ ᱱᱟ ᱨᱮᱯᱮ ᱧᱟᱢ ᱟᱠᱟᱫᱟ? ᱮᱵᱚᱝ ᱚᱱᱟ ᱠᱤ ᱟᱨ ᱥᱟᱱᱛᱟᱲ ᱧᱩᱛᱩᱢ ᱠᱟᱱᱟ, Unified Guide Rules Book for Santal? ᱛᱚ ᱪᱮᱫ ᱠᱟᱱᱟ? ᱦᱮᱸ, ᱚᱱᱟ ᱫᱚ ᱥᱟᱱᱛᱟᱲ ᱛᱮ ᱧᱩᱛᱩᱢ ᱠᱟᱱᱟ, ᱤᱭᱩᱱᱤᱯᱷᱟᱭᱤᱰ ᱜᱟᱭᱤᱰ ᱨᱩᱞᱥ? ᱟᱫᱚ ᱪᱮᱫ ᱠᱟᱱᱟ? ᱟᱫᱚ ᱚᱱᱟ ᱫᱚ ᱟᱯᱮ ᱯᱮ ᱧᱩᱛᱩᱢ ᱠᱟᱫ ᱫᱚ, ᱟᱢ ᱞᱟᱹᱭ ᱢᱮᱥᱮ, ᱤᱭᱩᱱᱤᱯᱷᱟᱭᱤᱰ ᱜᱟᱭᱤᱰ ᱨᱩᱞᱥ ᱫᱚ ᱪᱮᱫ ᱠᱟᱱᱟ? ᱟᱫᱚ ᱛᱟᱦᱞᱮ ᱟᱢ ᱫᱚ ᱥᱤᱴᱩᱞᱟᱞ ᱠᱟᱱᱟᱢ, ᱥᱤᱴᱩᱞᱟᱞ ᱫᱚ ᱥᱟᱱᱛᱟᱲ ᱛᱮ ᱧᱩᱛᱩᱢ ᱠᱟᱱᱟ? ᱚᱦᱚ᱾ ᱥᱮ ᱥᱩᱴᱩᱡᱞᱟᱞ, ᱚᱱᱟ ᱯᱚᱨᱤᱥᱠᱟᱨ ᱢᱮ, ᱥᱩᱴᱩᱡ ᱫᱚ ᱥᱟᱱᱛᱟᱲ ᱛᱮ ᱵᱩᱡᱷᱟᱹᱜ ᱠᱟᱱᱟ᱾ ᱟᱨ ᱟᱢᱟᱜ ᱦᱤᱢᱟᱝᱥᱩ ᱧᱩᱛᱩᱢ ᱫᱚ ᱟᱢᱟᱜ ᱥᱟᱱᱛᱟᱲ ᱠᱟᱱᱟ? ᱛᱚ ᱟᱢ ᱫᱚ ᱚᱱᱟ ᱧᱩᱛᱩᱢ ᱨᱮᱯᱮ ᱰᱤᱯᱮᱱᱰᱟ, ᱠᱤᱱᱛᱩ ᱧᱩᱛᱩᱢ ᱨᱮᱫᱚ ᱨᱮᱯᱮᱡ ᱫᱚ ᱵᱟᱹᱱᱩᱧᱟ᱾ ᱱᱚᱣᱟ ᱦᱚᱸᱛᱚ ᱢᱤᱫᱴᱟᱝ ᱵᱮᱯᱟᱨ ᱠᱟᱱᱟ᱾ ᱱᱚᱣᱟ ᱦᱚᱸ ᱢᱤᱫᱴᱟᱝ ᱵᱮᱯᱟᱨ ᱠᱟᱱᱟ᱾ ᱧᱩᱛᱩᱢ ᱨᱮ ᱯᱷᱮᱠᱴᱚᱨ ᱵᱟᱹᱱᱩᱜᱼᱟ᱾ ᱥᱤᱴᱩᱞᱟᱞ ᱜᱚᱢᱠᱮ ᱪᱮᱫ ᱞᱟᱹᱭ ᱫᱟᱭ? ᱥᱤᱴᱩᱞᱟᱞ ᱜᱚᱢᱠᱮ ᱪᱮᱫ ᱞᱟᱹᱭ ᱫᱟᱭ? ᱥᱟᱱᱛᱟᱲ ᱞᱮᱠᱟ ᱠᱟᱱᱟ, ᱥᱟᱱᱛᱟᱲ ᱛᱮ ᱧᱩᱛᱩᱢ ᱠᱟᱱᱟ, ᱚᱱᱟᱛᱤᱧ ᱢᱮᱱ ᱠᱮᱜᱼᱟ ᱟᱢ ᱛᱚ ᱥᱤᱴᱩᱞᱟᱞ ᱠᱟᱱᱟᱢ ᱥᱮ? ᱦᱮᱸ? ᱧᱩᱛᱩᱢ ᱨᱮᱜᱮ ᱵᱩᱡᱷᱟᱹᱜᱼᱟ ᱱᱩᱭ ᱫᱚ ᱛᱩᱲᱩᱠ ᱠᱟᱱᱟᱭ ᱥᱮ ᱱᱩᱭ ᱫᱚ ᱠᱷᱨᱤᱥᱴᱟᱱ ᱠᱟᱱᱟᱭ ᱥᱮ ᱱᱩᱭ ᱫᱚ ᱦᱤᱱᱫᱩ ᱠᱟᱱᱟᱭ ᱥᱮ ᱢᱩᱥᱞᱤᱢ ᱠᱟᱱᱟᱭ᱾ ᱧᱩᱛᱩᱢ ᱨᱮᱜᱮ ᱯᱚᱨᱤᱪᱚᱭ ᱢᱮᱱᱟᱜᱼᱟ᱾ ᱦᱳᱭ, ᱧᱩᱛᱩᱢ ᱨᱮᱜᱮ ᱯᱚᱨᱤᱪᱚᱭ ᱢᱮᱱᱟᱜᱼᱟ᱾ ᱚᱱᱟ ᱠᱚᱫᱚ ᱱᱤᱛ ᱪᱮᱸᱜᱷᱟᱣᱱᱟ ᱠᱚ ᱢᱟ ᱠᱚ ᱦᱩᱭᱩᱜᱼᱟ, ᱧᱩᱛᱩᱢ ᱨᱮᱜᱮ ᱯᱚᱨᱤᱪᱚᱭ ᱢᱮᱱᱟᱜᱼᱟ᱾ ᱚᱱᱟ ᱢᱟ ᱦᱟᱨᱮᱠ ᱵᱷᱤᱰᱤᱭᱳ ᱨᱤᱧ ᱧᱮᱞ ᱠᱟᱜ᱾ ᱫᱷᱚᱨᱚᱢ ᱵᱚᱫᱚᱞ ᱠᱟᱜᱼᱟ, ᱢᱟᱱᱮ ᱵᱚᱸᱜᱟ ᱵᱩᱨᱩ ᱵᱚᱫᱚᱞᱮᱱᱟ, ᱯᱚᱨᱚᱵᱽ ᱯᱩᱱᱟᱹᱭ ᱵᱚᱫᱚᱞᱚᱜᱼᱟ, ᱨᱟᱹᱭ ᱨᱤᱛ ᱵᱚᱫᱚᱞᱚᱜᱼᱟ, ᱟᱹᱨᱤᱪᱟᱹᱞᱤ ᱵᱚᱫᱚᱞᱚᱜᱼᱟ᱾ ᱟᱢ ᱥᱚᱸᱜᱮ ᱡᱟᱦᱟᱸ ᱜᱟᱞᱢᱟᱨᱟᱣ ᱨᱮᱱᱟᱜ ᱵᱤᱥᱚᱭ, ᱥᱟᱝᱥᱠᱨᱤᱛᱤᱠ ᱥᱟᱱᱟᱢᱟᱜ ᱵᱚᱫᱚᱞᱚᱜᱼᱟ, ᱧᱩᱛᱩᱢ ᱦᱚᱸ ᱵᱚᱫᱚᱞᱚᱜᱼᱟ, ᱛᱟᱭᱚᱢ ᱡᱟᱹᱛᱤ ᱦᱚᱸᱢ ᱵᱚᱫᱚᱞᱚᱜᱼᱟ᱾ ᱢᱤᱫᱴᱟᱝ ᱦᱚᱲ ᱡᱮᱣᱮᱫ ᱡᱟᱦᱮᱨ ᱨᱮ ᱡᱮᱣᱮᱫ ᱛᱮ ᱵᱚᱸᱜᱟᱣᱟᱭ, ᱱᱚᱜᱼᱚ ᱱᱟ ᱠᱚ ᱠᱟᱱᱟ ᱵᱤᱥᱚᱭ ᱫᱚ᱾ ᱟᱫᱚ ᱡᱤᱣᱤᱫ ᱛᱮ ᱡᱟᱦᱟᱸᱭ ᱠᱚ ᱵᱚᱸᱜᱟᱣᱟᱭ, ᱩᱱᱤ ᱫᱚ ᱵᱟᱝ ᱦᱟᱹᱥᱩᱭᱮ ᱠᱟᱱᱟ᱾ ᱟᱯᱮ ᱪᱮᱫᱟᱜ ᱦᱟᱹᱥᱩᱭᱮᱫ ᱯᱮᱭᱟ? ᱟᱨ ᱥᱟᱞᱠᱷᱟᱱ ᱢᱩᱨᱢᱩ ᱢᱟ ᱵᱟᱝ ᱦᱩᱭᱩᱜ ᱠᱟᱱᱟ᱾ ᱱᱚᱣᱟ ᱠᱤ ᱥᱚᱢᱟᱡᱽ ᱵᱤᱠᱨᱤᱛᱤ ᱵᱟᱝ ᱦᱩᱭᱩᱜ ᱠᱟᱱᱟ? ᱟᱵᱚᱣᱟᱜ ᱱᱚᱣᱟ ᱪᱚᱞ ᱢᱮᱱᱟᱜᱼᱟ᱾ ᱟᱵᱚ ᱫᱚ ᱢᱤᱫᱴᱟᱝ ᱡᱟᱦᱮᱨ ᱛᱷᱟᱱ ᱨᱮ, ᱟᱵᱚ ᱡᱟᱦᱮᱨ ᱛᱷᱟᱱ ᱨᱮᱫᱚ ᱡᱮᱣᱮᱫ ᱵᱚᱸᱜᱟ ᱫᱚ ᱛᱤᱥ ᱦᱚᱸ ᱵᱟᱵᱚᱱ ᱯᱩᱡᱟᱹ ᱫᱟᱲᱮᱭᱟᱠᱚᱣᱟ᱾ ᱱᱚᱣᱟ ᱚᱛᱷᱚᱨᱤᱴᱤ ᱠᱚ ᱮᱢ ᱠᱟᱜ ᱯᱮᱭᱟ ᱟᱯᱮ? ᱦᱮᱸ? ᱱᱚᱣᱟ ᱚᱛᱷᱚᱨᱤᱴᱤ ᱚᱠᱚᱭ ᱮᱢ ᱠᱟᱜ ᱯᱮᱭᱟ ᱡᱮ ᱡᱟᱦᱮᱨ ᱨᱮ ᱡᱤᱣᱮᱫ ᱦᱚᱲ ᱵᱚᱸᱜᱟ ᱠᱚ ᱦᱩᱭᱩᱜᱼᱟ? ᱚ, ᱟᱫᱚ ᱱᱚᱣᱟ ᱚᱠᱚᱭ ᱴᱷᱮᱡ ᱚᱛᱷᱚᱨᱤᱴᱤ ᱦᱟᱛᱟᱣ ᱞᱟᱜᱟᱜᱼᱟ? ᱮᱠᱫᱚᱢ ᱦᱟᱛᱟᱣ ᱞᱟᱜᱟᱜᱼᱟ᱾ ᱥᱚᱢᱟᱡᱽ ᱫᱚ ᱥᱚᱢᱟᱡᱽ ᱫᱚ ᱚᱠᱚᱭ? ᱚᱠᱚᱭ ᱥᱚᱢᱟᱡᱽ ᱨᱮᱱ ᱠᱮᱯᱴᱮᱱ ᱫᱚ ᱚᱠᱚᱭ? ᱵᱟᱝ ᱠᱟᱱᱟ ᱡᱮ ᱟᱢ ᱡᱟᱦᱟᱸ ᱞᱮᱠᱟ ᱠᱟᱹᱢᱤ ᱦᱚᱨᱟᱢ ᱥᱟᱵᱟ, ᱚᱱᱟ ᱠᱟᱹᱢᱤ ᱦᱚᱨᱟ ᱚᱱᱠᱟ ᱜᱮ ᱪᱟᱞᱟᱜᱼᱟ᱾ ᱥᱚᱢᱟᱡᱽ ᱨᱮᱱ ᱠᱮᱯᱴᱮᱱ ᱫᱚ ᱚᱠᱚᱭ? ᱥᱚᱢᱟᱡᱽ ᱨᱮᱱ ᱠᱮᱯᱴᱮᱱ ᱫᱚ ᱚᱠᱚᱭ? ᱢᱤᱫᱴᱟᱝ ᱟᱹᱨᱤ ᱛᱟᱦᱮᱱᱟ, ᱢᱤᱫᱴᱟᱝ ᱥᱟᱢᱟᱡᱤᱠ ᱱᱤᱭᱚᱢ ᱛᱟᱦᱮᱱᱟ, ᱚᱱᱟ ᱥᱟᱢᱟᱡᱤᱠ ᱱᱤᱭᱚᱢ ᱛᱮᱜᱮ ᱪᱟᱞᱟᱜᱼᱟ᱾ ᱱᱚᱣᱟ ᱥᱚᱢᱟᱡᱽ ᱨᱮᱱ ᱠᱮᱯᱴᱮᱱ ᱫᱚ ᱚᱠᱚᱭ? ᱢᱟᱹᱞᱤᱠ ᱫᱚ ᱚᱠᱚᱭ? ᱟᱪᱪᱷᱟ, ᱦᱤᱢᱟᱝᱥᱩ ᱵᱟᱹᱵᱩ᱾ ᱦᱚᱲ ᱜᱮ᱾ ᱚᱠᱚᱭ ᱦᱚᱲ? ᱧᱩᱛᱩᱢ ᱪᱷᱟᱹᱴᱭᱟᱹᱨ ᱢᱮ᱾ ᱵᱷᱟᱨᱚᱛ ᱫᱤᱥᱚᱢ ᱨᱮᱱ ᱯᱨᱚᱫᱷᱟᱱ ᱢᱚᱱᱛᱨᱤ ᱞᱟᱹᱭ ᱫᱟᱲᱮᱭᱟᱢᱟ᱾ ᱱᱚᱨᱮᱱᱫᱨᱚ ᱫᱟᱥ ᱢᱳᱫᱤ᱾ ᱳᱭᱮᱥᱴ ᱵᱮᱝᱜᱚᱞ ᱨᱮᱱ ᱢᱩᱠᱷᱭᱚᱢᱚᱱᱛᱨᱤ ᱫᱚ ᱦᱩᱭᱩᱜ ᱠᱟᱱᱟ ᱥᱩᱵᱮᱱᱫᱩ ᱚᱫᱷᱤᱠᱟᱨᱤ᱾ ᱞᱮᱠᱤᱱ ᱥᱚᱢᱟᱡᱽ ᱨᱮᱱ ᱚᱠᱚᱭ ᱠᱟᱱᱟᱭ, ᱚᱠᱚᱭ ᱴᱷᱮᱱ ᱦᱤᱢᱟᱝᱥᱩ ᱵᱟᱹᱵᱩ, ᱞᱟᱹᱭ ᱦᱩᱭᱩᱜ ᱛᱟᱢᱟ᱾ ᱠᱮᱧ ᱠᱮᱧᱚᱜ ᱠᱟᱱᱟᱢ, ᱟᱸᱡᱚᱢ ᱢᱮ᱾ ᱥᱚᱢᱟᱡᱽ ᱫᱚ ᱱᱚᱣᱟ ᱠᱚ ᱢᱮᱛᱟᱜᱼᱟ, ᱵᱟᱨᱭᱟ ᱢᱟᱹᱡᱷᱤ ᱡᱚᱠᱷᱚᱱ ᱞᱚᱴᱟ ᱫᱟᱜ ᱟᱛᱮ ᱠᱤᱱ ᱫᱩᱲᱩᱵᱼᱟ, ᱚᱱᱟᱜᱮ ᱢᱤᱫᱴᱟᱝ ᱥᱟᱶᱛᱟ ᱨᱮᱱᱟᱜ ᱟᱹᱨᱤ ᱞᱮᱠᱟᱛᱮ ᱠᱟᱹᱢᱤ ᱦᱚᱨᱟ ᱠᱚ ᱪᱟᱞᱟᱜᱼᱟ᱾ ᱟᱪᱪᱷᱟ, ᱟᱪᱪᱷᱟ, ᱟᱪᱪᱷᱟ᱾ ᱟᱫᱚ ᱟᱯᱮ ᱫᱚ ᱛᱚᱵᱮ ᱠᱤ ᱟᱯᱮ ᱫᱚ ᱚᱱᱟ ᱤᱭᱩᱱᱤᱯᱷᱟᱭᱤᱰ ᱜᱟᱭᱤᱰ ᱨᱩᱞᱥ ᱨᱮ ᱚᱱᱟ ᱠᱤ ᱚᱱᱠᱟ ᱜᱮ ᱚᱞ ᱵᱤᱞ ᱠᱟᱜ ᱯᱮ, ᱥᱟᱞᱠᱷᱟᱱ ᱢᱩᱨᱢᱩ, ᱡᱮ ᱟᱵᱚ ᱫᱚ ᱥᱮᱸᱜᱮᱞ ᱟᱛᱮ ᱵᱚᱱ ᱫᱩᱲᱩᱵᱼᱟ? ᱦᱮᱸ, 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 ᱦᱮᱸ᱾ ᱟᱞᱮ ᱫᱚ ᱫᱟᱜ ᱟᱛᱮ ᱜᱮᱞᱮ ᱫᱩᱲᱩᱵᱼᱟ᱾ ᱫᱟᱜ ᱛᱮᱦᱚᱸ ᱯᱮ ᱡᱚᱞᱟᱜᱼᱟ, ᱥᱮᱸᱜᱮᱞ ᱛᱮᱦᱚᱸ ᱯᱮ ᱡᱚᱞᱟᱜᱼᱟ᱾ ᱥᱮᱸᱜᱮᱞ ᱪᱷᱟᱲᱟ ᱫᱷᱟᱹᱨᱛᱤ ᱫᱚ ᱧᱩᱛᱟᱹᱛᱚᱜᱼᱟ᱾ ᱥᱮᱸᱜᱮᱞ ᱪᱷᱟᱲᱟ ᱫᱷᱟᱹᱨᱛᱤ ᱫᱚ ᱧᱩᱛᱟᱹᱛᱚᱜᱼᱟ᱾ ᱥᱮᱸᱜᱮᱞ ᱜᱮ ᱢᱮᱱ ᱯᱟᱣᱟᱨ ᱠᱟᱱᱟ ᱡᱤᱭᱟᱹᱞᱤ ᱠᱚ ᱞᱟᱹᱜᱤᱫ᱾ ᱫᱟᱜ ᱠᱟᱱᱟ ᱡᱤᱣᱤ ᱠᱚ ᱞᱟᱹᱜᱤᱫ᱾ ᱥᱮᱸᱜᱮᱞ ᱛᱟᱞᱟᱨᱮ ᱡᱩᱞ ᱯᱮ᱾ ᱡᱚᱠᱷᱚᱱ ᱵᱟᱨᱭᱟ ᱢᱟᱹᱡᱷᱤ ᱠᱤᱱ ᱧᱟᱯᱟᱢᱟ ᱵᱟᱝ, ᱚᱱᱟ ᱛᱟᱞᱟᱨᱮ ᱥᱮᱸᱜᱮᱞ ᱡᱩᱞ ᱯᱮ, ᱢᱤᱫᱴᱟᱝ ᱵᱩᱥᱩᱵ ᱜᱟᱫᱟᱭ ᱯᱮ ᱰᱷᱮᱨ ᱧᱚᱜ᱾ ᱟᱨᱮ ᱜᱚᱝᱠᱮ, ᱟᱞᱮ ᱫᱚ ᱫᱟᱜ ᱞᱮ ᱥᱟᱢᱟᱝ ᱮᱜᱼᱟ, ᱫᱟᱜ, ᱞᱚᱴᱟ ᱫᱟᱜ ᱞᱮ ᱫᱚᱲᱚᱢ ᱮᱫᱟ᱾ ᱟᱫᱚ ᱞᱚᱴᱟ ᱫᱟᱜ ᱱᱤᱛ ᱫᱚᱞᱮ ᱵᱚᱸᱜᱟ ᱦᱚᱸᱞᱮ ᱵᱚᱸᱜᱟᱭᱮᱫᱟ, ᱪᱚᱰᱚᱨ ᱦᱚᱸᱞᱮ ᱪᱚᱰᱚᱨ ᱮᱫᱟ, ᱱᱤᱱᱟᱹᱜ ᱯᱚᱵᱤᱛᱨᱚ ᱱᱚᱣᱟ ᱫᱟᱜ ᱞᱮ ᱢᱚᱱᱮᱭᱮᱫᱟ᱾ ᱢᱟᱱᱟᱣ ᱞᱮᱠᱷᱟᱱ ᱫᱚ ᱥᱮᱨᱣᱟ, ᱥᱟᱶᱛᱟ ᱥᱮᱨᱣᱟ ᱯᱮ ᱢᱟᱱᱟᱣ ᱠᱮᱭᱟ, ᱞᱚᱴᱟ ᱫᱟᱜ ᱡᱩᱫᱤ ᱯᱮ ᱢᱟᱱᱟᱣ ᱠᱮᱭᱟ, ᱮᱱᱠᱷᱟᱱ ᱫᱟᱜ ᱪᱚᱰᱚᱨ ᱠᱚ ᱟᱨ ᱡᱤᱣᱮᱫ ᱦᱚᱲ ᱵᱚᱸᱜᱟ ᱠᱚᱫᱚ ᱵᱟᱯᱮ ᱟᱹᱜᱩ ᱠᱮᱭᱟ᱾ ᱟᱪᱪᱷᱟ, ᱦᱤᱢᱟᱝᱥᱩ ᱵᱟᱹᱵᱩ᱾ ᱥᱮᱨᱣᱟ ᱨᱮᱱᱟᱜ ᱠᱟᱛᱷᱟ ᱡᱩᱫᱤ ᱯᱮ ᱨᱚᱲᱮᱫ ᱠᱷᱟᱱ᱾ ᱦᱮᱸ᱾ ᱟᱪᱪᱷᱟ, ᱦᱤᱢᱟᱝᱥᱩ ᱵᱟᱹᱵᱩ᱾ ᱚᱠᱟ ᱨᱮᱱᱟᱜ ᱠᱟᱛᱷᱟ ᱞᱮ ᱨᱚᱲᱟ ᱟᱞᱮ ᱫᱚ? ᱦᱮᱞᱳ᱾ ᱦᱮᱸ, ᱦᱤᱢᱟᱝᱥᱩ ᱵᱟᱹᱵᱩ᱾ ᱨᱚᱲᱟ, ᱟᱥᱢᱟᱱ ᱨᱮᱱᱟᱜ ᱠᱟᱛᱷᱟ ᱞᱮ ᱨᱚᱲᱮᱜᱼᱟ? ᱦᱮᱸ, ᱦᱤᱢᱟᱝᱥᱩ ᱵᱟᱹᱵᱩ᱾ ᱤᱧ ᱞᱟᱹᱭᱟᱢ ᱠᱟᱹᱱᱟᱹᱧ, ᱚᱛᱷᱟᱨᱤᱴᱤ ᱚᱠᱚᱭ ᱴᱷᱮᱱ ᱞᱮ ᱦᱟᱛᱟᱣᱟ, ᱚᱱᱟ ᱫᱚ ᱵᱟᱢ ᱞᱟᱹᱭ ᱫᱟᱲᱮᱭᱟᱜ ᱠᱟᱱᱟ᱾ ᱦᱮᱞᱳ, ᱦᱤᱢᱟᱝᱥᱩ ᱵᱟᱹᱵᱩ᱾ ᱦᱮᱸ᱾ ᱟᱪᱪᱷᱟ, ᱟᱢ ᱛᱚ ᱯᱩᱨᱩᱞᱤᱭᱟᱹ ᱡᱮᱞᱟ ᱨᱮᱱ ᱯᱟᱨᱜᱟᱱᱟ ᱠᱟᱱᱟᱢ᱾ ᱦᱳᱭ᱾ ᱟᱫᱚ ᱜᱚᱝᱠᱮᱧ ᱞᱟᱹᱭᱫᱟ, ᱟᱢ ᱞᱮᱫᱟᱜᱚᱲᱟ ᱟᱛᱳ ᱨᱮᱱ ᱛᱤᱱᱟᱹᱜ ᱜᱟᱱ ᱦᱚᱲ ᱠᱚ ᱢᱟᱱᱟᱣ ᱢᱮ ᱜᱮᱭᱟ ᱯᱟᱨᱜᱟᱱᱟ ᱢᱮᱱᱛᱮ? ᱯᱟᱨᱜᱟᱱᱟ ᱢᱮᱱᱛᱮ? ᱤᱧᱟᱹᱜ ᱫᱩᱠ ᱵᱟᱹᱱᱩᱜᱼᱟ, ᱚᱠᱚᱭ ᱦᱚᱸ ᱵᱟᱠᱚ ᱢᱟᱱᱟᱣᱤᱧᱟ᱾ ᱛᱟᱦᱞᱮ ᱵᱟᱯ ᱫᱷᱚᱱ, ᱟᱢ ᱪᱤᱠᱟᱹᱛᱮ ᱯᱟᱨᱜᱟᱱᱟ ᱫᱚᱢ ᱦᱩᱭ ᱫᱟᱲᱮᱭᱟᱫᱟ? ᱱᱚᱣᱟ ᱫᱚ ᱥᱚᱝᱜᱚᱴᱷᱚᱱ ᱠᱟᱱᱟ ᱵᱟᱯ ᱫᱷᱚᱱ, ᱥᱚᱝᱜᱚᱴᱷᱚᱱ ᱠᱟᱱᱟ, ᱥᱚᱢᱟᱡᱽ ᱫᱚ ᱵᱟᱹᱧ ᱞᱟᱹᱭᱟ᱾ ᱥᱮᱸᱜᱮᱞ ᱢᱟᱹᱱᱰᱤ ᱥᱮᱸᱜᱮᱞ ᱯᱟᱨᱜᱟᱱᱟ, ᱱᱚᱣᱟ ᱫᱚ ᱥᱚᱢᱟᱡᱽ ᱫᱚ ᱵᱟᱝ ᱠᱟᱱᱟ, ᱥᱚᱝᱜᱚᱴᱷᱚᱱ ᱠᱟᱱᱟ᱾ ᱟᱢ ᱫᱚ ᱚᱠᱚᱭᱟᱜ ᱚᱱᱩᱠᱚᱨᱚᱱ ᱫᱟ? ᱥᱚᱝᱜᱚᱴᱷᱚᱱ, ᱟᱢ ᱫᱚ ᱚᱠᱚᱭᱟᱜ ᱚᱱᱩᱠᱚᱨᱚᱱ ᱫᱟ? ᱥᱚᱝᱜᱚᱴᱷᱚᱱ ᱨᱮᱫᱚ ᱥᱮᱠᱨᱮᱴᱟᱨᱤ, ᱯᱨᱮᱥᱤᱰᱮᱱᱴ ᱠᱚᱠᱚ ᱦᱩᱭᱩᱜᱼᱟ᱾ ᱟᱨ ᱪᱮᱫᱟᱜ? ᱱᱚᱣᱟ ᱜᱮᱛᱚ ᱵᱟᱯᱮ ᱵᱟᱲᱟᱭᱟ᱾ ᱱᱚᱣᱟ ᱜᱮᱛᱚ ᱵᱟᱯᱮ ᱵᱟᱲᱟᱭᱟ᱾ ᱥᱚᱝᱜᱚᱴᱷᱚᱱ ᱨᱮᱫᱚ ᱯᱨᱮᱥᱤᱰᱮᱱᱴ ᱠᱚ ᱦᱩᱭᱩᱜᱼᱟ, ᱥᱮᱠᱨᱮᱴᱟᱨᱤ ᱠᱚ ᱦᱩᱭᱩᱜᱼᱟ᱾ ᱥᱚᱝᱜᱚᱴᱷᱚᱱ ᱠᱟᱱᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱫᱚ ᱥᱚᱝᱜᱚᱴᱷᱚᱱ ᱠᱟᱱᱟ ᱥᱮ ᱥᱚᱢᱟᱡᱽ ᱠᱟᱱᱟ? ᱟᱢ ᱚᱠᱚᱭ ᱟᱛᱮᱢ ᱥᱚᱝᱜᱚᱴᱷᱚᱱᱮᱢ ᱠᱚᱨᱟᱣᱟ? ᱟᱢ ᱨᱮᱱ ᱱᱤᱡᱮᱨᱟᱜ ᱟᱛᱳ ᱨᱮᱱ ᱦᱚᱲ ᱵᱟᱠᱚ ᱜᱚᱲᱚ ᱟᱢᱟ᱾ ᱦᱳᱭ᱾ ᱟᱨ ᱟᱢ ᱟᱨ ᱚᱠᱚᱭ ᱛᱮ ᱜᱚᱲᱚ ᱟᱢᱟᱭ? ᱦᱳᱭ, ᱤᱧᱟᱹᱜ ᱫᱩᱠ ᱵᱟᱹᱱᱩᱜᱼᱟ᱾ ᱥᱚᱝᱜᱚᱴᱷᱚᱱᱮᱢ ᱪᱟᱞᱟᱣᱟ, ᱥᱚᱝᱜᱚᱴᱷᱚᱱ, ᱟᱢᱟᱜ ᱱᱤᱡᱮᱨᱟᱜ ᱟᱛᱳ ᱨᱮᱱ ᱦᱚᱲ ᱡᱩᱫᱤ ᱵᱟᱭ ᱜᱚᱲᱚ ᱟᱢᱟᱭ᱾ ᱤᱧ ᱢᱟᱱᱣᱟ ᱨᱩᱯ ᱨᱤᱧ ᱡᱟᱱᱟᱢ ᱟᱠᱟᱱᱟ, ᱥᱟᱱᱛᱟᱲ ᱥᱚᱢᱟᱡᱽ ᱨᱤᱧ ᱡᱟᱱᱟᱢ ᱟᱠᱟᱱᱟ, ᱥᱟᱱᱛᱟᱲ ᱥᱚᱢᱟᱡᱽ ᱜᱩᱡᱩᱜ ᱠᱟᱱᱟ, ᱱᱚᱣᱟ ᱵᱟᱧᱪᱟᱣ ᱞᱟᱹᱜᱤᱫ ᱤᱧ ᱠᱟᱹᱢᱤᱭᱟᱹᱧ, ᱤᱧ ᱥᱚᱢᱚᱭᱤᱧ ᱮᱢᱟ᱾ ᱟᱫᱚ ᱵᱚᱭᱦᱟ, ᱟᱢᱟᱜ ᱫᱚ ᱱᱚᱣᱟ ᱥᱚᱢᱚᱭ ᱫᱚ ᱵᱨᱤᱛᱷᱟ ᱛᱚ᱾ ᱱᱚᱣᱟ ᱥᱚᱢᱚᱭ ᱟᱢᱟᱜ ᱵᱨᱤᱛᱷᱟ, ᱟᱢᱟᱜ ᱱᱚᱣᱟ ᱡᱟᱦᱟᱸ ᱵᱚᱠᱟ, ᱱᱚᱣᱟ ᱠᱚᱫᱚ ᱮᱠᱫᱚᱢ ᱵᱨᱤᱛᱷᱟ ᱠᱟᱱ ᱛᱟᱢᱟ᱾ ᱦᱚᱲ ᱵᱟᱠᱚ ᱠᱩᱥᱤᱭᱟᱜᱼᱟ, ᱠᱟᱨᱚᱱ ᱟᱢᱟᱜ ᱱᱤᱡᱮᱨᱟᱜ ᱟᱛᱳ ᱨᱮᱜᱮ ᱢᱤᱫᱴᱟᱝ ᱦᱚᱲ ᱦᱚᱸ ᱵᱟᱠᱚ ᱢᱟᱱᱟᱣ ᱢᱮᱭᱟ᱾ ᱟᱫᱚ ᱢᱤᱫᱴᱟᱝ ᱢᱟᱹᱱᱢᱤ ᱞᱮᱠᱟ ᱦᱚᱸ ᱵᱟᱠᱚ ᱢᱟᱱᱟᱣ ᱢᱮᱭᱟ᱾ ᱟᱢᱟᱜ ᱫᱚ ᱟᱢ ᱡᱮ ᱢᱤᱫᱴᱟᱝ ᱞᱮᱫᱟᱜᱚᱲᱟ ᱟᱛᱳ ᱨᱮᱱ ᱢᱤᱫᱴᱟᱝ ᱢᱟᱹᱱᱢᱤ ᱠᱟᱱᱟᱢ, ᱢᱤᱫᱴᱟᱝ ᱦᱚᱲ ᱠᱟᱱᱟᱢ᱾ ᱦᱮᱸ, ᱦᱮᱸ᱾ ᱞᱮᱫᱟᱜᱚᱲᱟ ᱟᱛᱳ ᱨᱮ ᱢᱤᱫᱴᱟᱝ ᱦᱚᱲ ᱵᱟᱠᱚ ᱢᱟᱱᱟᱣ ᱢᱮᱭᱟ᱾ ᱦᱳᱭ᱾ ᱛᱟᱦᱞᱮ ᱟᱢ ᱫᱚ ᱪᱤᱠᱟᱹᱛᱮ ᱯᱟᱨᱜᱟᱱᱟᱢ ᱦᱩᱭ ᱫᱟᱲᱮᱭᱟᱜᱼᱟ? ᱵᱟᱠᱚ ᱢᱟᱱᱟᱣᱤᱧ ᱠᱷᱟᱡ ᱫᱚ ᱵᱟᱹᱧ ᱠᱟᱹᱢᱤᱭᱟ᱾ ᱛᱟᱦᱞᱮ ᱪᱤᱠᱟ ᱟᱫᱚ ᱪᱮᱫ ᱮᱢ ᱠᱟᱹᱢᱤᱭᱟ? ᱚᱠᱚᱭ ᱟᱛᱮᱢ ᱠᱟᱹᱢᱤᱭᱟ ᱟᱢ? ᱦᱮᱸ? ᱵᱟᱝ, ᱪᱮᱫ ᱮᱢ ᱠᱟᱹᱢᱤ ᱠᱟᱱᱟ? ᱠᱟᱹᱢᱤ ᱜᱮ ᱪᱮᱫ ᱮᱢ ᱠᱟᱹᱢᱤ ᱠᱟᱱᱟ? ᱦᱮᱸ? ᱚᱠᱚᱭ ᱟᱛᱮᱢ ᱠᱟᱹᱢᱤᱭᱟ ᱟᱢ? ᱚᱠᱚᱭ ᱟᱛᱮᱧ ᱠᱟᱹᱢᱤᱭᱟ? ᱟᱢᱟᱜ ᱱᱤᱡᱮᱨ ᱯᱚᱨᱤᱵᱟᱨ ᱨᱮᱱ ᱦᱚᱲ ᱟᱛᱮ ᱜᱮ ᱵᱟᱢ ᱠᱟᱹᱢᱤ ᱫᱟᱲᱮᱭᱟᱫᱟ, ᱛᱟᱦᱞᱮ ᱟᱫᱚ ᱚᱠᱚᱭ ᱟᱛᱮᱢ ᱠᱟᱹᱢᱤᱭᱟ ᱟᱢ? ᱦᱳᱭ, ᱟᱫᱚ ᱚᱱᱟ ᱫᱩᱠ ᱫᱚ ᱟᱯᱮ ᱫᱚ ᱪᱟᱜ ᱯᱮ ᱟᱹᱭᱠᱟᱹᱣ ᱮᱫᱟ ᱦᱳ? ᱛᱟᱦᱞᱮ ᱠᱷᱟᱡ ᱫᱚ ᱟᱯᱮ ᱜᱚᱲᱚᱣᱟᱹᱧ ᱯᱮ ᱫᱮᱞᱟ᱾ ᱟᱫᱚ ᱱᱚᱰᱮ ᱜᱮ ᱛᱚ ᱵᱩᱡᱽ ᱢᱮ ᱦᱳ᱾ ᱯᱟᱨᱜᱟᱱᱟ ᱢᱟᱱᱮ, ᱯᱟᱨᱜᱟᱱᱟ ᱠᱟᱛᱷᱟ ᱨᱮᱱᱟᱜ ᱢᱟᱱᱮ ᱛᱚ ᱵᱩᱡᱽ ᱦᱩᱭᱩᱜᱼᱟ, ᱢᱟᱹᱡᱷᱤ ᱠᱟᱛᱷᱟ ᱨᱮᱱᱟᱜ ᱢᱟᱱᱮ ᱛᱚ ᱵᱩᱡᱽ ᱦᱩᱭᱩᱜᱼᱟ᱾ ᱦᱳᱭ, ᱯᱟᱨᱜᱟᱱᱟ ᱨᱮᱱᱟᱜ ᱠᱟᱛᱷᱟ ᱨᱮᱱᱟᱜ ᱢᱟᱱᱮ ᱪᱮᱫ ᱠᱟᱱᱟ? ᱯᱟᱨᱜᱟᱱᱟ ᱚᱠᱚᱭ ᱠᱚ ᱱᱤᱭᱟᱹ ᱠᱚ ᱯᱟᱨᱜᱟᱱᱟ ᱟᱠᱚ? ᱯᱟᱨᱜᱟᱱᱟ ᱨᱮᱱᱟᱜ ᱢᱟᱱᱮ ᱪᱮᱫ ᱠᱟᱱᱟ ᱞᱟᱹᱭ ᱯᱮ? ᱟᱯᱮ ᱜᱮ ᱞᱟᱹᱭ ᱯᱮ ᱯᱟᱨᱜᱟᱱᱟ ᱢᱟᱱᱮ ᱪᱮᱫ? ᱫᱤᱥᱚᱢ ᱥᱚᱝᱥᱟᱨ ᱡᱩᱫᱤ ᱥᱩᱫᱷᱟᱹᱨᱮᱢ ᱢᱮᱱᱮᱫ ᱠᱷᱟᱱ, ᱞᱟᱦᱟᱛᱮ ᱱᱤᱡᱮ ᱥᱩᱫᱷᱟᱹᱨᱚᱜ ᱢᱮ, ᱛᱚᱵᱮ ᱟᱹᱱᱤᱡ ᱫᱤᱥᱚᱢ ᱮᱢ ᱥᱩᱫᱷᱟᱹᱨ ᱫᱟᱲᱮᱭᱟᱜᱼᱟ᱾ ᱟᱢ ᱫᱚ ᱟᱹᱛᱩ ᱱᱤᱡᱮᱨᱟᱜ ᱚᱲᱟᱜ ᱜᱮ ᱵᱟᱢ ᱥᱩᱫᱷᱟᱹᱨ ᱫᱟᱲᱮ ᱠᱟᱣᱫᱟ, ᱟᱢ ᱥᱚᱢᱟᱡᱽ ᱨᱮᱱ ᱵᱤᱥᱟᱞ ᱤᱱᱫᱚᱪᱚᱱᱫᱚᱢ ᱢᱚᱱᱮᱜ ᱠᱟᱱᱟ, ᱞᱟᱹᱭᱚᱜ ᱠᱟᱱᱟᱢ᱾ ᱞᱟᱹᱭᱚᱜ ᱫᱚ ᱵᱟᱝ, ᱤᱧ ᱫᱚᱧ ᱠᱷᱩᱫ ᱱᱤᱡᱮ ᱛᱤᱧ ᱞᱟᱹᱭᱚᱜ ᱠᱟᱱᱟ᱾ ᱫᱤᱥᱚᱢ ᱡᱩᱫᱤ ᱥᱩᱫᱷᱟᱹᱨᱮᱢ ᱢᱮᱱᱮᱫ ᱠᱷᱟᱱ, ᱞᱟᱦᱟᱛᱮ ᱟᱢᱟᱜ ᱟᱹᱛᱩ ᱚᱲᱟᱜ ᱥᱩᱫᱷᱟᱹᱨ ᱛᱟᱢ᱾ ᱟᱪᱪᱷᱟ, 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 ᱟᱪᱪᱷᱟ᱾ ᱱᱚᱜᱼᱚ ᱱᱟ ᱜᱮ ᱢᱚᱦᱟᱯᱚᱱᱰᱤᱛᱟᱜ ᱠᱟᱛᱷᱟ ᱠᱟᱱᱟ ᱡᱮ ᱥᱚᱢᱟᱡᱽ ᱡᱩᱫᱤᱢ ᱵᱟᱧᱪᱟᱣ ᱢᱮᱱᱮᱫ ᱠᱷᱟᱡ, ᱢᱟᱲᱟᱝ ᱥᱤᱠᱠᱷᱤᱛᱚᱜ ᱢᱮ᱾ ᱟᱨᱮ ᱚᱞ ᱯᱟᱲᱦᱟᱜ ᱢᱮ, ᱛᱟᱨᱯᱚᱨ ᱥᱚᱢᱟᱡᱮᱢ ᱵᱟᱧᱪᱟᱣᱟ᱾ ᱟᱨᱮ ᱵᱤᱨ ᱵᱟᱱᱴᱟ ᱥᱤᱫᱩ ᱢᱩᱨᱢᱩᱣᱟᱜ ᱱᱮᱛᱨᱤᱛᱵ ᱵᱟᱭ ᱚᱞ ᱯᱟᱲᱦᱟᱣ ᱞᱮᱱᱟ, ᱮᱱᱛᱮ ᱨᱮᱦᱚᱸ ᱤᱝᱨᱮᱡᱽ ᱵᱤᱨᱳᱫᱷ ᱨᱮ ᱜᱟᱨᱡᱟᱣ ᱛᱮ ᱟᱱᱫᱳᱞᱚᱱ ᱮ ᱥᱟᱯᱲᱟᱣ ᱞᱮᱫᱟ᱾ ᱟᱯᱮ ᱫᱚ ᱱᱚᱝᱠᱟᱱ ᱦᱚᱲ ᱠᱟᱱᱟ ᱯᱮ᱾ ᱦᱮᱸ᱾ ᱟᱨᱮ, ᱥᱚᱛᱤᱫᱟᱦᱚ ᱯᱨᱚᱛᱷᱟ ᱵᱚᱱᱫᱚᱭ ᱞᱟᱹᱜᱤᱫ ᱨᱟᱡᱟ ᱨᱟᱢ ᱢᱳᱦᱚᱱ ᱨᱟᱭ ᱚᱲᱟᱜ ᱠᱷᱚᱱᱟᱜ ᱠᱚ ᱵᱤᱛᱟᱲᱤᱛ ᱞᱮᱫᱮᱭᱟ᱾ ᱮᱱᱛᱮ ᱨᱮᱦᱚᱸ ᱛᱚ ᱦᱤᱱᱫᱩ ᱥᱚᱢᱟᱡᱽ ᱨᱮ ᱥᱚᱛᱤᱫᱟᱦᱚ ᱯᱨᱚᱛᱷᱟᱭ ᱪᱟᱵᱟ ᱠᱮᱫᱟ᱾ ᱟᱸᱡᱚᱢ ᱢᱮ, ᱚᱱᱟ ᱫᱚ ᱟᱵᱚᱣᱟᱜ ᱧᱮᱞ ᱠᱟᱛᱮ ᱩᱱᱤ ᱥᱮᱬᱟ ᱠᱟᱫᱟ, ᱚᱱᱟ ᱵᱟᱲᱟᱭ ᱢᱮ᱾ ᱵᱤᱫᱽᱫᱟᱥᱟᱜᱚᱨ ᱦᱚᱸ ᱟᱵᱚ ᱴᱷᱮᱱ ᱠᱷᱚᱱᱟᱜ ᱫᱷᱟᱨ ᱦᱟᱛᱟᱣ ᱠᱟᱫᱟ, ᱚᱱᱟ ᱥᱮᱬᱟ ᱵᱟᱲᱟᱭ ᱢᱮ᱾ ᱡᱟᱦᱟᱸᱭᱟᱜ ᱜᱮ ᱥᱮᱬᱟ ᱠᱮᱫᱟ, ᱞᱮᱠᱤᱱ ᱚᱱᱟ ᱞᱟᱹᱜᱤᱫ ᱟᱠᱚ ᱯᱚᱨᱤᱵᱟᱨ ᱠᱷᱚᱱᱟᱜ ᱦᱚᱸᱠᱚ ᱞᱟᱜᱟ ᱰᱤᱜᱽᱞᱟᱹᱣ ᱞᱮᱫᱮᱭᱟ᱾ ᱟᱹᱛᱩ ᱫᱤᱥᱚᱢ ᱟᱨᱮ, ᱚᱱᱟ ᱫᱚ ᱥᱟᱱᱛᱟᱲ ᱥᱚᱢᱟᱡᱽ ᱠᱷᱚᱱ ᱫᱷᱟᱨᱮ ᱦᱟᱛᱟᱣ ᱠᱟᱫᱟ ᱩᱱᱤ, ᱟᱵᱚᱣᱟᱜ ᱧᱮᱞ ᱠᱟᱛᱮ ᱥᱮᱬᱟ ᱠᱟᱫᱟ ᱚᱱᱟ, ᱩᱱᱤ ᱨᱟᱢ ᱢᱳᱦᱚᱱ ᱦᱚᱸ ᱟᱨ ᱵᱤᱫᱽᱫᱟᱥᱟᱜᱚᱨ ᱦᱚᱸ, ᱚᱱᱟ ᱦᱤᱥᱴᱨᱤ ᱯᱟᱲᱦᱟᱣ ᱢᱮ᱾ ᱦᱮᱸ, ᱟᱯᱮ ᱞᱮᱠᱟᱱ ᱢᱚᱦᱟᱯᱚᱱᱰᱤᱛ ᱜᱮᱠᱚ ᱞᱟᱹᱭᱟ, ᱟᱵᱚᱨᱮᱱ ᱵᱚᱸᱜᱟ ᱜᱮ ᱢᱩᱥᱞᱟᱹ ᱠᱚ ᱦᱟᱛᱟᱣ ᱟᱠᱟᱫ ᱠᱚᱣᱟ᱾ ᱟᱨᱮ, ᱮᱴᱟᱜ ᱥᱮ ᱟᱵᱚ ᱠᱚ ᱚᱱᱟ ᱜᱮᱭᱟᱱᱮ ᱚᱨᱡᱚᱱ ᱟᱠᱟᱫ ᱥᱮ ᱠᱟᱹᱢᱤ ᱠᱟᱛᱮ ᱟᱠᱚᱣᱟᱜ ᱥᱚᱢᱟᱡᱽ ᱮ ᱥᱩᱫᱷᱟᱹᱨ ᱟᱠᱟᱫᱟ, ᱱᱚᱣᱟ ᱢᱟᱨᱟᱝ ᱠᱟᱛᱷᱟ ᱠᱟᱱᱟ᱾ ᱟᱢ ᱫᱚ ᱟᱢᱟᱜ ᱠᱟᱛᱷᱟ, ᱟᱢᱟᱜ ᱥᱚᱢᱟᱡᱽ ᱨᱮ ᱩᱱᱟᱹᱜ ᱜᱟᱱ ᱡᱤᱱᱤᱥ ᱠᱚ ᱢᱮᱱᱟᱜᱼᱟ, ᱟᱢ ᱪᱮᱫᱟᱜ ᱥᱚᱢᱟᱡᱽ ᱵᱟᱢ ᱥᱩᱫᱷᱟᱹᱨ ᱫᱟᱲᱮᱭᱟᱜ ᱠᱟᱱᱟ? ᱟᱵᱚᱣᱟᱜ ᱥᱚᱢᱟᱡᱽ ᱨᱮ ᱠᱤ ᱵᱟᱢ ᱵᱩᱡᱟ? ᱪᱮᱫ ᱮᱢ ᱥᱩᱫᱷᱟᱹᱨᱟ? ᱟᱸᱡᱚᱢ ᱢᱮ, ᱟᱵᱚ ᱟᱸᱡᱚᱢ ᱨᱮᱱᱟᱜ ᱫᱷᱳᱨᱡᱚ ᱫᱚᱦᱚᱭ ᱢᱮ, ᱠᱷᱟᱹᱞᱤ ᱵᱷᱟᱥᱚᱱ ᱤᱫᱤ ᱞᱮᱠᱷᱟᱱ ᱦᱩᱭᱩᱜᱼᱟ? ᱟᱵᱚᱣᱟᱜ ᱥᱚᱢᱟᱡᱽ ᱨᱮ ᱥᱚᱛᱤᱫᱟᱦᱚ ᱯᱨᱚᱛᱷᱟ ᱢᱮᱱᱟᱜᱼᱟ? ᱤᱧ ᱫᱚ ᱡᱟᱦᱟᱸ ᱥᱚᱢᱟᱡᱽ ᱨᱮ ᱡᱟᱦᱟᱸ ᱚᱯᱚᱢᱟᱱ ᱮᱢᱟᱫ ᱢᱮᱭᱟ, ᱚᱱᱟ ᱵᱩᱡᱷᱟᱹᱣ ᱛᱤᱧ ᱢᱮ᱾ ᱚᱱᱟ ᱫᱚ ᱵᱟᱝ, ᱟᱵᱚᱣᱟᱜ ᱤᱧ ᱠᱩᱞᱤᱭᱮᱫ ᱢᱮᱭᱟ, ᱟᱵᱚᱣᱟᱜ ᱨᱮ ᱧᱮᱞ ᱢᱮᱥᱮ ᱟᱢ ᱫᱚ᱾ ᱟᱵᱚᱣᱟᱜ ᱨᱮ ᱥᱚᱛᱤᱫᱟᱦᱚ ᱯᱨᱚᱛᱷᱟ ᱢᱮᱱᱟᱜᱼᱟ, ᱭᱮᱥ ᱚᱨ ᱱᱳ? ᱦᱮᱸ? ᱛᱚᱵᱮ ᱠᱤ ᱟᱢ ᱫᱚ ᱵᱤᱫᱽᱫᱟᱥᱟᱜᱚᱨ ᱠᱟᱱᱟᱢ ᱥᱮ ᱨᱟᱢ ᱢᱳᱦᱚᱱ ᱠᱟᱱᱟᱢ? ᱚᱠᱚᱭᱴᱟᱜ ᱯᱮ ᱢᱚᱱᱮᱧ ᱠᱟᱱᱟ? ᱤᱧ ᱡᱟᱦᱟᱸ ᱠᱩᱞᱤ ᱠᱮᱫ ᱢᱮᱭᱟ, ᱟᱵᱚᱣᱟᱜ ᱨᱮ ᱥᱚᱛᱤᱫᱟᱦᱚ ᱯᱨᱚᱛᱷᱟ ᱢᱮᱱᱟᱜᱼᱟ ᱥᱮ ᱵᱟᱝ? ᱭᱮᱥ ᱚᱨ ᱱᱳ, ᱚᱠᱟᱴᱟᱜ? ᱥᱚᱛᱤᱫᱟᱦᱚ ᱯᱨᱚᱛᱷᱟ ᱫᱚ ᱵᱟᱹᱱᱩᱜᱼᱟ᱾ ᱛᱚᱵᱮ ᱩᱱᱠᱩ ᱨᱟᱢ ᱢᱳᱦᱚᱱ ᱚᱸᱰᱮ ᱠᱷᱚᱱᱟᱜ ᱩᱱᱤ ᱦᱟᱛᱟᱣ ᱠᱟᱫᱟ, ᱵᱤᱫᱽᱫᱟᱥᱟᱜᱚᱨ ᱦᱟᱸᱜ᱾ ᱚᱠᱟ ᱴᱷᱮᱡ ᱜᱚᱝᱠᱮᱢ ᱢᱮᱱ ᱠᱮᱫᱟ ᱟᱵᱚ ᱥᱚᱢᱟᱡᱽ ᱠᱷᱚᱱᱟᱜ ᱧᱮᱞ ᱥᱮᱬᱟ ᱟᱠᱟᱫᱟᱭ? ᱦᱮᱸ? ᱦᱮᱸ, ᱚᱵᱚᱥᱥᱳᱭ᱾ ᱟᱢ ᱚᱱᱟ ᱦᱤᱥᱴᱨᱤ ᱱᱟᱜᱟᱢ ᱯᱟᱲᱦᱟᱣ ᱢᱮ, ᱛᱚᱵᱮ ᱛᱚᱢ ᱧᱟᱢᱟ᱾ ᱟᱫᱚ ᱚᱠᱟ ᱴᱷᱮᱡ ᱧᱮᱞ ᱥᱮᱬᱟ ᱟᱠᱟᱫᱟ, ᱞᱟᱹᱭ ᱢᱮ ᱢᱟ᱾ ᱚᱱᱟ ᱫᱚ ᱯᱟᱲᱦᱟᱣ ᱢᱮ ᱟᱢ, ᱚᱱᱟ ᱱᱟᱜᱟᱢ ᱠᱚ ᱯᱟᱲᱦᱟᱣ᱾ ᱚᱱᱟ ᱫᱚ ᱟᱢ ᱫᱚ ᱵᱟᱢ ᱵᱟᱲᱟᱭᱟ, ᱱᱤᱱᱟᱹᱜ ᱠᱟᱛᱷᱟ ᱜᱮᱛᱚ᱾ ᱦᱮᱸ᱾ ᱦᱳᱭ, ᱤᱭᱮᱥ᱾ ᱟᱢ ᱵᱟᱢ ᱵᱟᱲᱟᱭᱟ, ᱵᱮᱢᱚᱛᱞᱚᱵ ᱨᱮᱱᱟᱜ ᱠᱟᱛᱷᱟᱢ ᱨᱚᱲ ᱜᱤᱰᱤ ᱠᱟᱫᱟ᱾ ᱡᱚᱛᱚ ᱜᱮ LLB degree ᱫᱷᱟᱨᱤ ᱠᱟᱱᱟ ᱯᱮ᱾ ᱦᱮᱸ? ᱴᱷᱤᱠ ᱟᱪᱷᱮ? ᱡᱚᱛᱚ ᱜᱮ LLB ᱠᱟᱱᱟ ᱯᱮ, ᱡᱚᱛᱚ ᱜᱮ᱾ ᱛᱤᱱᱟᱹᱜ ᱜᱟᱱ ᱠᱟᱹᱢᱤᱭᱟᱹ ᱢᱮᱱᱟᱜ ᱯᱮᱭᱟ ᱵᱟᱝ? ᱦᱳᱭ, ᱦᱳᱭ, ᱦᱳᱭ᱾ ᱡᱚᱛᱚ LLB ᱠᱟᱱᱟ ᱯᱮ᱾ ᱦᱳᱭ, ᱟᱨ ᱠᱟᱛᱷᱟ ᱠᱚ ᱥᱩᱫᱷᱩ ᱪᱟᱸᱜᱟ ᱯᱮ ᱵᱟᱲᱟᱭᱟ, ᱢᱤᱫᱴᱟᱝ ᱮᱠᱥᱯᱞᱮᱱ ᱫᱚ ᱵᱟᱯᱮ ᱵᱟᱲᱟᱭᱟ᱾ ᱢᱤᱫᱴᱟᱝ ᱵᱤᱥᱚᱭ ᱪᱮᱛᱟᱱ ᱨᱮ ᱡᱮ ᱵᱚᱨᱱᱚᱱᱟᱹᱧ, ᱢᱤᱫᱴᱟᱝ ᱥᱩᱱᱫᱚᱨ ᱵᱷᱟᱵ ᱛᱤᱧ ᱵᱤᱥᱞᱮᱥᱚᱱᱟ, ᱱᱚᱣᱟ ᱫᱟᱲᱮ ᱜᱮ ᱵᱟᱹᱱᱩᱜ ᱛᱟᱯᱮᱭᱟ᱾ ᱚᱱᱟ ᱠᱟᱛᱷᱟ ᱯᱮ ᱮᱝᱲᱟ ᱯᱷᱮᱝᱲᱟ ᱡᱚᱠᱷᱚᱱ ᱜᱮ ᱵᱟᱯᱮ ᱛᱚᱨᱠᱚ ᱨᱮ ᱵᱟᱯᱮ ᱫᱟᱲᱮᱭᱟᱜᱼᱟ, ᱦᱳᱭ, ᱦᱳᱭ᱾ ᱞᱟᱭᱤᱱ ᱨᱮ ᱵᱟᱯᱮ ᱦᱤᱡᱩᱜᱼᱟ, ᱦᱳᱭ᱾ ᱛᱚᱠᱷᱚᱱ ᱟᱫᱚ ᱩᱱᱠᱩ ᱰᱟᱝᱨᱤ ᱪᱮᱫ ᱞᱮᱠᱟ ᱪᱩᱯᱤ ᱠᱚ ᱜᱩᱴᱭᱟᱹᱣ ᱠᱟᱛᱮ ᱠᱚ ᱫᱟᱹᱲᱟ, ᱮᱴᱟᱜ ᱥᱮᱫ ᱠᱚ ᱫᱟᱹᱲ ᱞᱟᱹᱜᱤᱫᱚᱜᱼᱟ, ᱟᱛᱨᱮ ᱵᱟᱭᱨᱮ, ᱦᱳᱭ, ᱚᱱᱠᱟ ᱟᱛᱨᱮ ᱵᱟᱭᱨᱮ ᱟᱢ ᱪᱟᱞᱟᱜ ᱠᱟᱱᱟ᱾ ᱦᱳᱭ, ᱦᱳᱭ, ᱦᱳᱭ᱾ ᱱᱚᱣᱟ ᱴᱚᱯᱤᱠ ᱠᱷᱚᱱᱟᱜ ᱵᱟᱭᱨᱮ ᱫᱟᱹᱲ ᱠᱟᱱᱟ᱾ ᱚᱠᱟᱨᱮ ᱦᱟᱱᱟ ᱥᱚᱱᱟ ᱩᱰᱩᱠᱚᱜ ᱠᱟᱱᱟ, ᱚᱠᱟᱨᱮ ᱨᱩᱯᱟᱹ ᱩᱰᱩᱠᱚᱜ ᱠᱟᱱᱟ, ᱚᱱᱮ ᱚᱱᱟ ᱱᱚᱰᱮ ᱟᱹᱜᱩᱭᱮᱫᱟᱭ᱾ ᱦᱮᱸ᱾ ᱚᱠᱟᱨᱮ ᱵᱤᱫᱽᱫᱟᱥᱟᱜᱚᱨ, ᱚᱠᱟᱨᱮ ᱨᱟᱢ ᱢᱳᱦᱚᱱ, ᱱᱚᱜᱼᱚ ᱱᱚᱰᱮ ᱦᱤᱡᱩᱜ ᱠᱟᱱᱟ, ᱱᱚᱰᱮ᱾ ᱦᱳᱭ, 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 ᱦᱳᱭ᱾ ᱦᱳᱭ, ᱦᱳᱭ, ᱦᱳᱭ᱾ ᱩᱱᱠᱩ ᱫᱚ ᱚᱠᱟ ᱠᱷᱚᱱ ᱵᱚᱱ ᱧᱟᱢᱮᱫ ᱠᱚᱣᱟ ᱥᱟᱱᱛᱟᱲ ᱥᱚᱢᱟᱡᱽ ᱨᱮ? ᱨᱟᱢ ᱢᱳᱦᱚᱱ, ᱵᱤᱫᱽᱫᱟᱥᱟᱜᱚᱨ, ᱥᱚᱱᱟ, ᱨᱩᱯᱟᱹ, ᱛᱟᱢᱵᱟ, ᱱᱚᱣᱟ ᱠᱚᱫᱚ ᱚᱠᱟ ᱠᱷᱚᱱ ᱧᱟᱢ ᱮᱫᱟ? 8 ᱯᱷᱩᱴ, 10 ᱯᱷᱩᱴ, ᱱᱚᱣᱟ ᱚᱠᱟᱨᱮᱢ ᱧᱟᱢ ᱮᱫᱟ ᱥᱟᱱᱛᱟᱲ ᱥᱚᱢᱟᱡᱽ ᱨᱮ? ᱦᱳᱭ, ᱟᱫᱚ ᱟᱢ ᱫᱚᱢ ᱥᱟᱱᱛᱟᱲ ᱥᱚᱢᱟᱡᱽ ᱨᱮᱜᱮᱢ ᱯᱟᱸᱡᱟᱭᱟ? ᱤᱧ ᱫᱚ ᱚᱱᱟ ᱨᱮᱱᱟᱜ ᱩᱯᱚᱢᱟᱧ ᱩᱫᱩᱜ ᱟᱫ ᱢᱮᱭᱟ, ᱛᱚ ᱥᱚᱢᱟᱡᱽ ᱥᱩᱫᱷᱟᱹᱨ᱾ ᱡᱟᱦᱟᱸ ᱞᱮᱠᱟ ᱯᱮ ᱞᱟᱹᱭ ᱠᱮᱜᱼᱟ, ᱟᱢᱨᱮᱱ ᱦᱚᱲ ᱜᱮ ᱵᱟᱹᱱᱩᱜ ᱠᱚᱣᱟ, ᱟᱢᱨᱮᱱ ᱦᱚᱲ ᱜᱮ ᱵᱟᱠᱚ ᱢᱟᱱᱟᱣ ᱢᱮᱭᱟ᱾ ᱚᱱᱟ ᱠᱟᱛᱷᱟᱧ ᱞᱟᱹᱭᱟᱫ ᱢᱮᱭᱟ ᱥᱮ, ᱨᱟᱡᱟ ᱨᱟᱢ ᱢᱳᱦᱚᱱ ᱨᱟᱭ ᱥᱚᱛᱤᱫᱟᱦᱚ ᱯᱨᱚᱛᱷᱟ ᱵᱚᱱᱫᱚᱭ ᱞᱟᱹᱜᱤᱫ ᱟᱹᱛᱩ ᱫᱤᱥᱚᱢ ᱠᱷᱚᱱᱟᱜ, ᱟᱭᱟᱜ ᱯᱚᱨᱤᱵᱟᱨ ᱠᱷᱚᱱᱟᱜ ᱠᱚ ᱞᱟᱜᱟ ᱛᱟᱲᱟᱣ ᱞᱮᱫᱮᱭᱟ᱾ ᱚᱱᱟ ᱨᱮᱱᱟᱜ ᱮᱱᱥᱟᱨ ᱮᱢ ᱧᱟᱢ ᱠᱟᱱᱟ ᱥᱮ? ᱱᱚᱣᱟ ᱠᱚ ᱵᱟᱢ ᱵᱩᱡᱷᱟᱹᱣᱟ᱾ ᱟᱹᱰᱤ ᱢᱟᱨᱟᱝ ᱵᱮᱠᱛᱤᱛᱛᱚ ᱠᱟᱱᱟᱭ, ᱨᱟᱢ ᱢᱳᱦᱚᱱᱟᱜ ᱠᱟᱛᱷᱟ ᱫᱚ ᱟᱞᱚᱢ ᱞᱟᱹᱭᱟ᱾ ᱚᱱᱟ ᱦᱚᱛᱮᱡ ᱛᱮᱜᱮ ᱩᱱᱤ ᱫᱚ ᱤᱛᱤᱦᱟᱥ ᱮ ᱵᱮᱱᱟᱣ ᱠᱟᱜᱼᱟ, ᱚᱱᱟ ᱤᱛᱤᱦᱟᱥ ᱜᱮᱛᱚᱧ ᱞᱟᱹᱭ ᱮᱫᱟ᱾ ᱟᱨᱮ, ᱨᱟᱡᱟ ᱨᱟᱢ ᱢᱳᱦᱚᱱ ᱨᱟᱭ, ᱨᱟᱡᱟ ᱨᱟᱢ ᱢᱳᱦᱚᱱ ᱨᱟᱭ ᱟᱹᱰᱤ ᱢᱟᱨᱟᱝ ᱦᱚᱲ ᱠᱟᱱᱟᱭ, ᱚᱱᱟ ᱛᱮ ᱩᱱᱤᱭᱟᱜ ᱤᱛᱤᱦᱟᱥ ᱟᱯᱮᱧ ᱞᱟᱹᱭ ᱟᱯᱮ ᱠᱟᱱᱟ, ᱵᱟᱰᱟᱭ ᱯᱮ, ᱪᱮᱫᱚᱜ ᱯᱮ, ᱪᱮᱫ ᱮ ᱠᱟᱹᱢᱤ ᱞᱮᱫᱟ ᱟᱠᱚᱣᱟᱜ ᱥᱚᱢᱟᱡᱽ ᱞᱟᱹᱜᱤᱫ᱾ ᱟᱢ ᱫᱚ ᱱᱤᱡᱮᱨᱟᱜ ᱮᱞᱟᱠᱟ ᱜᱮ ᱵᱟᱢ ᱥᱩᱥᱟᱹᱨ ᱫᱟᱲᱮᱭᱟᱫᱟ, ᱟᱫᱚ ᱪᱤᱠᱟᱹᱛᱮ ᱥᱩᱥᱟᱹᱨᱤᱭᱟᱹᱢ ᱦᱩᱭᱩᱜᱼᱟ? ᱦᱳᱭ, ᱦᱳᱭ, ᱦᱳᱭ᱾ ᱟᱫᱚ ᱤᱧ ᱫᱚ ᱵᱟᱹᱧ ᱢᱮᱱᱫᱟ ᱥᱩᱥᱟᱹᱨᱤᱭᱟᱹᱧ ᱦᱩᱭᱩᱜ ᱢᱟ᱾ ᱵᱟᱝ ᱜᱚᱝᱠᱮ, ᱟᱢ ᱯᱟᱨᱜᱟᱱᱟᱢ ᱞᱟᱹᱭ ᱠᱮᱫᱟ, ᱯᱩᱨᱩᱞᱤᱭᱟᱹ ᱡᱮᱞᱟ ᱯᱟᱨᱜᱟᱱᱟ ᱠᱟᱹᱱᱟᱹᱧ, ᱥᱮᱸᱜᱮᱞ ᱯᱟᱨᱜᱟᱱᱟ ᱪᱮᱫ ᱠᱚᱢ ᱞᱟᱹᱭ ᱠᱮᱫ ᱫᱚ ᱥᱚᱝᱜᱚᱴᱷᱚᱱ ᱠᱚ, ᱟᱢᱟᱜ ᱛᱟᱭᱚᱢ ᱨᱮᱜᱮ, ᱟᱢᱟᱜ ᱤᱭᱟᱹ ᱨᱮᱜᱮ ᱤᱡ ᱞᱟᱴᱟ ᱢᱮᱱᱟᱜᱼᱟ᱾ ᱟᱢᱟᱜ ᱤᱡ ᱞᱟᱦᱟᱛᱮ ᱥᱟᱯᱷᱟᱭ ᱦᱩᱭᱩᱜ ᱛᱟᱢᱟ ᱛᱚ, ᱛᱟᱨᱯᱚᱨᱮ ᱫᱤᱥᱚᱢ ᱨᱮᱱᱟᱜ ᱤᱭᱟᱹᱢ ᱥᱟᱯᱷᱟᱭᱟ᱾ ᱦᱳᱭ, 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 ᱦᱳᱭ᱾ ᱟᱫᱚ ᱡᱩᱫᱤ ᱫᱤᱥᱚᱢ ᱦᱚᱲ ᱡᱩᱫᱤᱧ ᱥᱟᱯᱷᱟᱭ ᱛᱟᱠᱚᱣᱟ, ᱟᱢ ᱜᱮ ᱥᱟᱵ ᱠᱟᱜ ᱢᱮ ᱡᱩᱫᱤ ᱫᱟᱜ ᱥᱮᱫ ᱤᱧ ᱟᱹᱨᱩᱵ ᱢᱮᱭᱟ, ᱟᱢ ᱫᱚᱢ ᱢᱟᱱᱟᱧᱟ? ᱟᱢ ᱫᱚ ᱟᱫᱚ ᱥᱮᱢ ᱢᱮᱱᱟ, ᱟᱢ ᱤᱧᱟᱹᱜ ᱤᱡ ᱫᱚᱢ ᱥᱟᱯᱷᱟᱣ ᱠᱟᱱᱟ, ᱤᱧ ᱫᱚ ᱵᱟᱢ ᱥᱟᱯᱷᱟᱧ ᱠᱟᱱᱟ? ᱦᱮᱸ? ᱟᱨ ᱵᱚᱠᱟ ᱞᱮᱠᱟᱱ ᱠᱟᱛᱷᱟ ᱫᱚ ᱟᱞᱚᱯᱮ ᱨᱚᱲᱟ᱾ ᱤᱧ ᱡᱩᱫᱤ ᱨᱮᱸᱜᱮᱡ ᱛᱮ ᱢᱤᱱᱟᱹᱧᱟ, ᱟᱢ ᱡᱩᱫᱤ ᱡᱤᱞ ᱩᱛᱩ ᱫᱟᱠᱟᱧ ᱥᱩᱨ ᱢᱟ, ᱟᱢ ᱫᱚᱢ ᱢᱮᱱᱟ, "ᱮᱭᱟ, ᱟᱢ ᱫᱚ ᱨᱮᱸᱜᱮᱡ ᱛᱮᱢ ᱧᱟᱢ ᱮᱫᱟ, ᱤᱧ ᱫᱚ ᱵᱟᱹᱧ ᱡᱚᱢᱟ, ᱟᱢ ᱜᱮ ᱡᱚᱢ ᱢᱮ", ᱱᱚᱣᱟᱢ ᱢᱮᱱᱟ? ᱟᱢ ᱫᱚ ᱮᱴᱟᱜ ᱦᱚᱲᱟᱜ ᱤᱡ ᱮᱢ ᱧᱮᱧᱟᱢ ᱮᱫᱟ, ᱟᱢᱟᱜ ᱤᱡ ᱫᱚ ᱵᱟᱢ ᱧᱮᱧᱟᱢ ᱮᱫᱟ᱾ ᱦᱮᱸ, ᱟᱫᱚ ᱮᱴᱟᱜ ᱦᱚᱲᱟᱜ ᱧᱮᱞ ᱧᱟᱢᱮᱫ ᱠᱷᱟᱱ ᱮᱴᱟᱜ ᱥᱟᱯᱷᱟᱧ ᱪᱟᱞᱟᱜ ᱠᱟᱱᱟ, ᱟᱫᱚ ᱟᱢ ᱫᱚ ᱪᱮᱫ ᱵᱚᱞᱚᱱᱮᱫ ᱢᱮᱭᱟ ᱚᱸᱰᱮ ᱫᱚ? ᱚᱲᱟᱜ ᱞᱟᱦᱟᱛᱮ ᱥᱩᱥᱟᱹᱨ ᱞᱮᱢ᱾ ᱦᱳᱭ, ᱟᱫᱚ ᱛᱟᱨᱯᱚᱨᱮ ᱫᱤᱥᱚᱢᱮᱢ ᱥᱩᱥᱟᱹᱨᱟ᱾ ᱦᱚᱲᱟᱜ ᱡᱩᱫᱤᱧ ᱥᱟᱯᱷᱟᱭᱮᱫ ᱠᱷᱟᱱ ᱫᱚ ᱪᱮᱫ ᱚᱥᱩᱵᱤᱫᱷᱟ ᱢᱮᱱᱟᱜᱼᱟ? ᱯᱟᱹᱨᱩᱠᱷᱤᱭᱟᱹ ᱜᱮᱭᱟ, ᱦᱚᱲ ᱥᱚᱸᱜᱮ ᱛᱚᱨᱠᱚ ᱯᱮ ᱯᱟᱹᱨᱩᱠᱷᱤᱭᱟᱹ ᱜᱮᱭᱟ᱾ ᱦᱳᱭ, ᱚᱱᱟ ᱫᱚᱧ ᱵᱟᱲᱟᱭ ᱜᱮ ᱛᱚ, ᱚᱵᱚᱥᱥᱳᱭ ᱯᱮ ᱵᱟᱲᱟᱭᱟ᱾ ᱛᱚᱨᱠᱚ ᱢᱟᱱᱮ ᱟᱞᱮ ᱫᱚ ᱯᱷᱟᱴᱟᱯᱷᱟᱴᱤ ᱞᱮ ᱛᱚᱨᱠᱚᱭᱟ, ᱮᱭᱥᱮ ᱫᱚ ᱵᱟᱝ ᱠᱟᱱᱟ᱾ ᱡᱮᱭᱥᱮ ᱧᱮᱞᱟ, ᱨᱟᱡᱽ ᱢᱤᱥᱛᱨᱤ ᱦᱩᱭᱩᱜ, ᱠᱟᱨᱯᱮᱱᱴᱟᱨ ᱢᱤᱥᱛᱨᱤ ᱦᱩᱭᱩᱜ, ᱢᱮᱠᱟᱱᱤᱠᱮᱞ ᱢᱤᱥᱛᱨᱤ ᱦᱩᱭᱩᱜ, ᱨᱟᱡᱽ ᱢᱤᱥᱛᱨᱤ ᱧᱮᱞᱮᱭᱟ, ᱟᱭᱟᱜ ᱚᱲᱟᱜ ᱫᱚ ᱯᱷᱚᱫᱚᱨ ᱯᱷᱚᱝ ᱛᱮᱱᱟ, ᱟᱨ ᱦᱚᱲᱟᱜ ᱚᱲᱟᱜ ᱫᱚ ᱪᱤᱠ ᱪᱚᱠ ᱪᱤᱠ ᱪᱚᱠ ᱮ ᱵᱮᱱᱟᱣᱟ᱾ ᱠᱟᱨᱯᱮᱱᱴᱟᱨ ᱢᱤᱥᱛᱨᱤ ᱫᱚ ᱟᱭᱟᱜ ᱚᱲᱟᱜ ᱨᱮᱫᱚ ᱢᱚᱴᱟᱢᱩᱴᱤ ᱛᱟᱦᱮᱱ ᱛᱟᱭᱟ, ᱟᱨ ᱦᱚᱲᱟᱜ ᱨᱮᱫᱚ ᱠᱟᱯᱟᱴ ᱠᱚ ᱮᱠᱫᱚᱢ ᱟᱞᱢᱟᱨᱤ ᱤᱭᱟᱹ ᱠᱚ ᱡᱚᱛᱚ ᱠᱤᱪᱷᱩ ᱮᱠᱫᱚᱢ᱾ ᱱᱚᱣᱟ ᱠᱚ ᱵᱷᱟᱞᱮ ᱯᱮ ᱜᱟᱱᱟ, ᱱᱚᱣᱟ ᱨᱮᱱ ᱯᱟᱹᱨᱩᱠᱷᱤᱭᱟᱹ ᱠᱟᱱᱟ ᱯᱮ᱾ ᱱᱚᱝᱠᱟ ᱜᱮᱭᱟ, ᱦᱚᱲᱟᱜ ᱫᱚᱠᱚ ᱧᱮᱞ ᱧᱟᱢᱟ᱾ ᱵᱩᱡᱽ? ᱥᱚᱢᱟᱡᱽ ᱨᱮᱱᱟᱜ ᱩᱭᱦᱟᱹᱨ ᱵᱟᱹᱱᱩᱜ ᱛᱟᱯᱮᱭᱟ ᱛᱚ? ᱵᱟᱹᱱᱩᱜᱼᱟ, ᱵᱟᱹᱱᱩᱜᱼᱟ, ᱟᱞᱮᱭᱟᱜ ᱥᱚᱢᱟᱡᱽ ᱨᱮᱱᱟᱜ ᱩᱭᱦᱟᱹᱨ ᱵᱟᱹᱱᱩᱜᱼᱟ᱾ ᱟᱨ ᱟᱯᱮ ᱫᱚ ᱚᱱᱟᱛᱮ ᱥᱚᱢᱟᱡᱽ ᱨᱮᱱᱟᱜ ᱯᱮ ᱩᱭᱦᱟᱹᱨᱮᱫ ᱛᱮ, ᱡᱮ ᱛᱤᱦᱤᱧ ᱥᱮᱸᱜᱮᱞ ᱯᱮ ᱧᱮᱞᱮ ᱠᱟᱱᱟ, ᱥᱚᱢᱟᱡᱽ ᱮ ᱵᱟᱹᱲᱤᱡ ᱮᱫᱟ, ᱱᱚᱣᱟ ᱛᱮᱯᱮ ᱠᱟᱹᱢᱤ ᱠᱟᱱᱟ᱾ ᱚᱱᱟ ᱧᱩᱛᱩᱢ ᱨᱮ ᱥᱮᱯᱮᱧ ᱢᱮᱱᱟᱜ ᱯᱮᱭᱟ᱾ ᱥᱚᱢᱟᱡᱽ ᱨᱮᱱᱟᱜ ᱡᱩᱫᱤ ᱩᱭᱦᱟᱹᱨ ᱛᱟᱦᱮᱸ ᱠᱚᱜ ᱛᱟᱢᱟ, ᱟᱢᱟᱜ ᱟᱹᱛᱩ ᱚᱲᱟᱜ ᱨᱮᱜᱮ ᱞᱟᱦᱟᱛᱮ ᱦᱟᱺᱰᱤ ᱯᱟᱹᱣᱨᱟᱹᱢ ᱵᱚᱱᱫᱚ ᱠᱮᱭᱟ᱾ ᱦᱳᱭ, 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 ᱴᱷᱤᱠ᱾ ᱟᱢᱟᱜ ᱯᱚᱨᱤᱵᱟᱨ, ᱟᱢᱟᱜ ᱟᱹᱛᱩ ᱚᱲᱟᱜ ᱨᱮᱜᱮ ᱞᱟᱦᱟᱛᱮ ᱦᱟᱺᱰᱤ ᱯᱟᱹᱣᱨᱟᱹᱢ ᱵᱚᱱᱫᱚ ᱠᱮᱭᱟ, ᱛᱟᱨᱯᱚᱨᱮ ᱫᱤᱥᱚᱢ ᱨᱮᱱᱟᱜ ᱠᱟᱛᱷᱟᱢ ᱨᱚᱲ ᱠᱮᱭᱟ᱾ ᱦᱳᱭ᱾ ᱟᱪᱪᱷᱟ, ᱦᱟᱺᱰᱤ ᱯᱟᱹᱣᱨᱟᱹ ᱮᱱᱟᱝ ᱠᱷᱚᱱᱟᱜ ᱞᱟᱹᱭ ᱫᱟᱭ᱾ ᱟᱨ ᱫᱤᱥᱚᱢ ᱨᱮ ᱵᱚᱱᱫᱚᱭᱟᱢ, ᱱᱚᱣᱟ ᱫᱚ ᱚᱠᱚᱭ ᱢᱟᱱᱟᱣ ᱛᱟᱢᱟ ᱱᱚᱣᱟ ᱟᱹᱭᱤᱱ ᱫᱚ? ᱟᱪᱪᱷᱟ, ᱦᱟᱺᱰᱤ ᱯᱟᱹᱣᱨᱟᱹ ᱱᱩᱠᱩ ᱢᱚᱪᱟ ᱛᱮᱠᱚ ᱞᱟᱹᱭ ᱫᱟᱠᱚ᱾ ᱟᱨ ᱚᱠᱚᱭᱴᱟᱜ ᱟᱢᱤᱧ ᱢᱟᱱᱟᱣ ᱦᱚᱪᱚᱭᱮᱫ ᱢᱮᱭᱟ, ᱱᱚᱣᱟ ᱞᱟᱹᱭ ᱢᱮ᱾ ᱢᱚᱪᱟ ᱛᱮᱯᱮ ᱞᱟᱹᱭ ᱫᱟᱯᱮ ᱦᱟᱺᱰᱤ ᱯᱟᱹᱣᱨᱟᱹ ᱵᱚᱱᱫᱚ, ᱵᱚᱱᱫᱚ, ᱟᱨ ᱟᱯᱮ ᱜᱮᱯᱮ ᱧᱩᱧᱩ ᱠᱟᱱ ᱫᱚ᱾ ᱦᱳᱭ, ᱟᱞᱮ ᱦᱟᱺᱰᱤ ᱯᱟᱹᱣᱨᱟᱹ ᱵᱚᱱᱫᱚ ᱞᱮ ᱢᱮᱱᱟ, ᱚᱠᱚᱭ ᱦᱚᱸ ᱵᱟᱞᱮ ᱡᱚᱵᱚᱨ ᱟᱨ ᱟᱯᱮ ᱜᱮᱯᱮ ᱧᱩᱧᱩ ᱠᱟᱱ ᱫᱚ, ᱟᱯᱮ ᱫᱚᱯᱮ ᱟᱞᱮ ᱫᱚ ᱵᱟᱞᱮ ᱡᱚᱵᱚᱨᱮᱫ ᱠᱚᱣᱟ᱾ ᱵᱟ, ᱟᱯᱮ ᱜᱮᱯᱮ ᱩᱫᱩᱜ ᱟᱠᱚ ᱠᱟᱱ ᱫᱚ, ᱟᱯᱮ ᱯᱮ ᱧᱩᱭᱮᱫ ᱫᱚ, ᱟᱯᱮ ᱛᱟ ᱪᱤᱠᱟᱹᱛᱮ ᱵᱚᱱᱫᱚᱜᱼᱟ ᱵᱷᱟᱭ? ᱟᱫᱚ ᱟᱞᱮ ᱞᱮ ᱧᱩᱭ ᱠᱷᱟᱡ ᱫᱚ ᱦᱚᱲ ᱵᱟᱠᱚ ᱵᱟᱛᱟᱣᱟ᱾ ᱮᱭ ᱛᱚ, ᱚᱱᱟ ᱫᱚ ᱟᱯᱮᱭᱟᱜ ᱡᱚᱞᱚᱱ ᱨᱮᱱᱟᱜ ᱪᱮᱫ ᱦᱚᱸ ᱵᱟᱝ ᱠᱟᱱᱟ᱾ ᱵᱟᱝ, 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 ᱟᱯᱮ ᱜᱮᱯᱮ ᱢᱮᱱ ᱮᱫᱟ ᱡᱮ ᱪᱮᱫ ᱠᱟᱱᱟ ᱵᱷᱟᱹᱭ? ᱟᱯᱮ ᱡᱮᱯᱮ ᱢᱮᱱᱮᱫᱼᱟ, ᱟᱢ, ᱤᱧ ᱚᱱᱟ ᱠᱟᱛᱷᱟ ᱞᱟᱹᱭ ᱠᱟᱛᱮ ᱮᱴᱟᱜ ᱦᱚᱲ ᱞᱟᱹᱭ ᱠᱚ ᱢᱮ, ᱱᱩᱠᱩ ᱥᱮᱸᱜᱮᱞ ᱚᱵᱷᱤᱡᱟᱱ ᱠᱚ ᱞᱟᱹᱭᱮᱜᱼᱟ ᱦᱟᱺᱰᱤ ᱯᱟᱹᱣᱨᱟᱹ ᱵᱚᱱᱫ, ᱟᱨ ᱟᱠᱚ ᱠᱚ ᱧᱩᱭᱮᱫᱟ, ᱚᱱᱟ ᱫᱚ ᱮᱴᱟᱜ ᱦᱚᱲ ᱞᱟᱹᱭ ᱠᱚᱯᱮ᱾ ᱤᱧ ᱱᱚᱣᱟ ᱢᱮᱱ ᱨᱮᱱᱟᱜ ᱫᱚ ᱪᱮᱫ ᱠᱟᱱᱟ? ᱪᱮᱫ ᱵᱟᱯᱮ ᱧᱟᱢᱟ? ᱪᱮᱫᱟᱜ ᱵᱟᱝ? ᱟᱯᱮ ᱠᱟᱹᱢᱤ ᱠᱟᱱᱟ ᱯᱮ, ᱥᱚᱝᱜᱚᱴᱷᱚᱱ ᱯᱮ ᱠᱟᱹᱢᱤ ᱠᱟᱱᱟ᱾ ᱟᱢ ᱫᱚ ᱡᱮᱞᱟ ᱯᱟᱨᱜᱟᱱᱟ ᱠᱟᱱᱟᱢ, ᱟᱢ ᱢᱤᱫᱴᱟᱝ ᱡᱮᱞᱟ ᱯᱟᱨᱜᱟᱱᱟ ᱦᱩᱭᱛᱮ ᱟᱢ ᱡᱩᱫᱤ ᱵᱟᱢ ᱵᱚᱱᱫᱚ ᱫᱟᱲᱮᱭᱟᱜᱼᱟ, ᱛᱟᱦᱚᱞᱮ ᱚᱠᱟᱨᱮ ᱱᱤᱡᱮᱨ ᱟᱛᱳ ᱵᱟᱢ ᱥᱩᱫᱷᱟᱹᱨ ᱫᱟᱲᱮᱭᱟᱜ ᱠᱟᱱᱟ? ᱤᱧᱤᱧ ᱞᱟᱹᱭᱟᱢ ᱠᱟᱱᱟ, ᱯᱨᱚᱥᱟᱥᱚᱱ ᱫᱚ ᱵᱟᱝ ᱠᱟᱹᱱᱟᱹᱧ, ᱱᱟ ᱵᱟᱰᱟᱭ ᱠᱟᱜ ᱢᱮ᱾ ᱫᱟᱭᱤᱛᱛᱚ ᱫᱚ ᱯᱨᱚᱥᱟᱥᱚᱱ ᱟᱨ ᱥᱚᱨᱠᱟᱨᱟᱜ ᱠᱟᱱᱟ᱾ ᱤᱧ ᱫᱚ ᱵᱤᱪᱟᱹᱨᱤᱧ ᱥᱟᱢᱟᱝ ᱮᱜᱼᱟ, ᱚᱠᱚᱭ ᱦᱚᱸ ᱵᱟᱹᱧ ᱡᱚᱵᱚᱨ ᱟᱠᱟᱫ ᱠᱚᱣᱟ᱾ ᱱᱤᱛ ᱦᱟᱹᱵᱤᱡ ᱛᱮ ᱥᱮᱸᱜᱮᱞ ᱚᱵᱷᱤᱭᱟᱱ ᱯᱟᱦᱴᱟ ᱥᱮᱫ ᱠᱷᱚᱱ ᱡᱟᱦᱟᱸ ᱛᱤᱱᱟᱹᱜ ᱵᱟᱯᱞᱟ, ᱵᱷᱟᱸᱰᱟᱱ, ᱪᱷᱩᱛ ᱪᱷᱟᱹᱴᱭᱟᱹᱨ ᱦᱩᱭᱩᱜ ᱠᱟᱱᱟ, ᱵᱮᱨᱮᱞ ᱫᱟᱜ ᱛᱮ ᱠᱟᱹᱢᱤ ᱠᱚ ᱯᱟᱨᱚᱢᱚᱜ ᱠᱟᱱᱟ, ᱚᱠᱟ ᱨᱮᱦᱚᱸ ᱡᱚᱵᱚᱨ ᱛᱮ ᱵᱟᱭ ᱠᱚᱨᱟᱣ ᱠᱟᱱᱟ, ᱚᱠᱟ ᱨᱮᱦᱚᱸ ᱵᱟᱝ᱾ ᱚᱠᱚᱭ ᱱᱚᱣᱟ ᱵᱤᱪᱟᱹᱨ ᱠᱚ ᱟᱯᱱᱟᱨ ᱮᱫᱟ, ᱩᱱᱠᱩ ᱠᱚ ᱠᱚᱨᱟᱣ ᱮᱫᱟ᱾ ᱤᱧ ᱠᱟᱹᱴᱤᱡ ᱤᱧ ᱞᱟᱹᱭ ᱞᱮᱜᱮ, ᱦᱟᱯᱮ, ᱵᱮᱨᱮᱞ ᱫᱟᱜ ᱠᱟᱛᱷᱟᱭ ᱞᱟᱹᱭ ᱠᱮᱫᱟ, ᱦᱟᱯᱮ, ᱦᱟᱯᱮ᱾ ᱡᱚᱵᱚᱨ ᱛᱮ ᱡᱩᱫᱤ ᱱᱩᱠᱩ ᱠᱚ ᱵᱚᱫᱚᱞ ᱦᱚᱪᱚᱭᱮᱫ ᱠᱚᱣᱟ, ᱚᱱᱟ ᱫᱮᱠᱷᱟᱣ ᱯᱮ᱾ ᱟᱪᱪᱷᱟ, ᱤᱧ ᱠᱟᱹᱴᱤᱡ ᱤᱧ ᱞᱟᱹᱭ ᱞᱮᱜᱮ᱾ ᱵᱟᱹᱱᱩᱜᱼᱟ ᱱᱩᱭ ᱫᱚ᱾ ᱟᱯᱮ ᱫᱚ ᱪᱮᱫ ᱯᱮ ᱢᱚᱱᱮᱭᱟ? ᱱᱩᱭ ᱫᱚ ᱟᱢ ᱡᱮᱞᱟ ᱯᱟᱨᱜᱟᱱᱟ ᱠᱟᱱᱟᱢ, ᱵᱚᱱᱫᱚᱭ ᱢᱮ᱾ ᱤᱧ ᱫᱚ ᱯᱨᱚᱥᱟᱥᱚᱱ ᱠᱟᱹᱱᱟᱹᱧ ᱥᱮ ᱪᱮᱫ? ᱤᱧ ᱫᱚ ᱥᱚᱨᱠᱟᱨ ᱠᱟᱹᱱᱟᱹᱧ ᱥᱮ ᱪᱮᱫ? ᱱᱚᱝᱠᱟ ᱫᱚ ᱵᱟᱠᱚ ᱨᱚᱲᱟ᱾ ᱟᱥᱚᱞᱮ ᱱᱩᱠᱩ ᱫᱚ ᱨᱚᱲ ᱦᱚᱸ ᱵᱟᱠᱚ ᱵᱟᱲᱟᱭᱟ ᱛᱚ᱾ ᱵᱩᱡᱷᱟᱹᱣ ᱠᱟᱛᱷᱟ ᱵᱟᱢ ᱵᱩᱡᱷᱟᱹᱣ ᱠᱷᱟᱡ ᱫᱚ ᱟᱹᱲᱛᱮ ᱯᱟᱹᱲᱛᱮ ᱨᱚᱲ ᱠᱟᱛᱮ ᱪᱮᱫ ᱯᱷᱟᱭᱫᱟ, ᱦᱮᱸ? ᱢᱤᱫᱴᱤᱡ ᱦᱚᱲᱟᱜ ᱥᱚᱢᱚᱭ ᱛᱚ ᱢᱮᱱᱟᱜᱼᱟ ᱥᱮ? ᱥᱚᱢᱚᱭ ᱛᱚ ᱦᱤᱢᱟᱝᱥᱩ ᱵᱟᱹᱵᱩ᱾ ᱥᱮ? ᱦᱮᱸ? ᱦᱤᱢᱟᱝᱥᱩ ᱵᱟᱹᱵᱩ, ᱠᱟᱹᱴᱤᱡ ᱨᱚᱲ ᱫᱚ ᱟᱥᱚᱞᱮ ᱥᱤᱥᱴᱮᱢᱮᱴᱤᱠ ᱠᱚ ᱨᱚᱲᱟ, ᱠᱟᱹᱴᱤᱡ ᱟᱸᱡᱚᱢ ᱢᱮ, ᱡᱚᱠᱷᱚᱱ ᱠᱚ ᱡᱟᱦᱟᱸᱭ ᱠᱚ ᱢᱮᱛᱟᱢ ᱠᱟᱱᱟ, ᱠᱟᱹᱴᱤᱡ ᱟᱸᱡᱚᱢ ᱢᱮ, ᱟᱨᱚ ᱟᱢ ᱦᱚᱸ ᱜᱮ ᱨᱚᱲ ᱢᱮ᱾ ᱦᱤᱡᱩᱜᱼᱟ, ᱨᱚᱲ ᱫᱚ ᱚᱱᱟ ᱫᱚᱠᱚ ᱵᱩᱡᱟ, ᱡᱮᱦᱮᱛᱩ ᱟᱯᱮ ᱫᱚ ᱤᱧ ᱴᱷᱮᱡ ᱠᱚᱞ ᱯᱮ ᱦᱮᱡ ᱟᱠᱟᱱᱟ, ᱤᱧᱟᱹᱜ ᱛᱮᱞᱟ ᱦᱟᱛᱟᱣ ᱯᱮ ᱦᱮᱡ ᱟᱠᱟᱱᱟ, ᱤᱧ ᱡᱟᱹᱥᱛᱤᱧ ᱨᱚᱲᱟ᱾ ᱤᱧ ᱚᱠᱟ ᱯᱮ ᱠᱩᱠᱞᱤᱧ ᱠᱟᱱᱟ, ᱟᱢ ᱡᱟᱹᱥᱛᱤᱢ ᱨᱚᱲᱟ, ᱢᱟᱱᱮ ᱚᱱᱟ ᱠᱟᱛᱷᱟᱧ ᱵᱩᱡᱷᱟᱹᱣ ᱯᱮᱭᱟ, ᱤᱧᱟᱹᱜ ᱫᱟᱭᱤᱛᱛᱚ ᱠᱟᱱᱟ᱾ ᱚᱱᱟ ᱦᱤᱢᱟᱝᱥᱩ ᱵᱟᱹᱵᱩ, ᱦᱤᱢᱟᱝᱥᱩ ᱵᱟᱹᱵᱩ, ᱨᱚᱲ ᱠᱚ ᱟᱸᱡᱚᱢᱟ, ᱟᱢ ᱫᱚ ᱫᱤᱥᱚᱢ ᱦᱚᱲ ᱪᱮᱫ ᱠᱚ ᱢᱮᱛᱟᱢᱟ? ᱚᱱᱠᱟ ᱫᱚ ᱵᱟᱝ, ᱢᱤᱫᱴᱟᱝ ᱨᱚᱲ ᱨᱮᱱᱟᱜ ᱢᱤᱫᱴᱟᱝ ᱡᱩᱠᱛᱤ ᱢᱮᱱᱟᱜᱼᱟ, ᱦᱮᱸ? ᱫᱤᱥᱚᱢ ᱦᱚᱲ ᱫᱚ ᱟᱯᱮ ᱞᱮᱠᱟ ᱠᱚ ᱢᱮᱱᱟ, ᱱᱩᱠᱩ ᱫᱚ ᱥᱮᱸᱜᱮᱞ ᱠᱟᱱᱟ ᱠᱚ, ᱥᱮᱸᱜᱮᱞ ᱥᱚᱢᱟᱡᱽ ᱠᱟᱱᱟ ᱠᱚ, ᱟᱫᱚ ᱵᱷᱩᱞ ᱦᱚᱲ ᱞᱮᱠᱟᱢ ᱨᱚᱲ ᱠᱟᱱ ᱫᱚ᱾ ᱥᱚᱢᱟᱡᱽ ᱠᱚ ᱞᱚ ᱛᱚᱨᱚᱡᱟ, ᱱᱚᱣᱟ ᱠᱚᱫᱚ ᱠᱚ ᱢᱮᱱᱟ᱾ ᱵᱟᱝ, ᱟᱫᱚ ᱵᱷᱩᱞ ᱦᱚᱲ ᱞᱮᱠᱟᱢ ᱨᱚᱲ ᱠᱟᱱ ᱫᱚ, ᱵᱟᱢ ᱵᱩᱡᱷᱟᱹᱣᱮᱫ ᱫᱚ᱾ ᱟᱫᱚ ᱱᱚᱣᱟ ᱠᱚ ᱢᱮᱱᱠᱷᱟᱱ ᱤᱧᱟᱹᱜ ᱫᱚ ᱫᱩᱠ ᱫᱚ ᱵᱟᱹᱱᱩᱜᱼᱟ᱾ ᱪᱟᱦᱮ ᱠᱚ ᱢᱮᱱ ᱥᱮᱸᱜᱮᱞ ᱯᱚᱨᱜᱟᱱᱟ ᱵᱟᱠᱚ ᱴᱷᱤᱠᱟ, ᱥᱚᱢᱟᱡᱽ ᱠᱚ ᱵᱷᱩᱞ ᱦᱚᱲ ᱞᱮᱠᱟ ᱵᱟᱝ ᱠᱟᱱᱟ᱾ ᱪᱟᱵᱟᱭᱮᱫᱟ᱾ ᱢᱮᱱ ᱨᱮᱦᱚᱸ ᱠᱚ ᱤᱧᱟᱹᱜ ᱫᱚ ᱚᱱᱟ ᱫᱚ ᱫᱩᱠ ᱫᱚ ᱵᱟᱹᱱᱩᱜ ᱛᱤᱧᱟᱹ᱾ ᱵᱷᱩᱞ ᱦᱚᱲ ᱞᱮᱠᱟᱢ ᱨᱚᱲ ᱠᱟᱱ ᱫᱚ᱾ ᱤᱧᱟᱹᱜ ᱠᱟᱹᱢᱤ ᱠᱟᱱᱟ ᱥᱚᱢᱟᱡᱽ ᱞᱟᱹᱜᱤᱫ ᱚᱠᱟ ᱟᱱᱟᱴ ᱠᱟᱱᱟ, ᱥᱚᱢᱟᱡᱽ ᱯᱩᱨᱱᱟᱝᱜᱚ ᱨᱩᱯ ᱨᱮ ᱱᱚᱜᱼᱚᱭ ᱥᱚᱢᱟᱡᱟᱜ ᱚᱥᱛᱤᱛᱛᱚ ᱵᱟᱧᱪᱟᱣ ᱞᱟᱹᱜᱤᱫ ᱚᱠᱟ ᱮᱡᱮᱱᱰᱟ ᱠᱟᱱᱟ, ᱱᱚᱣᱟ ᱪᱮᱛᱟᱱ ᱨᱤᱧ ᱠᱟᱹᱢᱤᱭᱟ᱾ ᱟᱨ ᱚᱱᱟ ᱞᱟᱹᱜᱤᱫ ᱮᱡᱮᱱᱰᱟ ᱠᱟᱱᱟ᱾ ᱯᱟᱣᱟᱨ ᱫᱚᱨᱠᱟᱨ ᱠᱟᱱᱟ, ᱥᱚᱢᱟᱡᱽ ᱨᱮᱱᱟᱜ, ᱦᱟᱯᱮ, ᱦᱟᱯᱮ, ᱟᱫᱚ ᱞᱟᱹᱭ ᱦᱚᱪᱚᱧ ᱢᱮ᱾ ᱚᱠᱟ ᱠᱚ ᱥᱩᱡᱳᱜᱽ ᱤᱧ ᱞᱟᱹᱭ ᱦᱚᱪᱚᱧ ᱢᱮ, ᱟᱸᱡᱚᱢ ᱠᱟᱫᱮᱭᱟᱞᱮ, ᱟᱢᱟᱜ ᱵᱷᱟᱥᱚᱱ ᱞᱮ ᱟᱸᱡᱚᱢ ᱠᱟᱫᱟ᱾ ᱟᱫᱚ ᱤᱧ ᱨᱚᱲ ᱦᱚᱪᱚᱧ ᱢᱮ᱾ ᱫᱷᱟᱹᱨ, ᱟᱯᱮ ᱫᱚ ᱨᱚᱲ ᱠᱟᱛᱮ ᱯᱮ ᱵᱮᱠᱟᱨ ᱜᱮᱭᱟ᱾ ᱟᱪᱪᱷᱟ, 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 ᱟᱯᱮ ᱫᱚ ᱪᱮᱫ ᱤᱧ ᱨᱚᱲ? ᱱᱚᱜᱼᱚ ᱱᱚᱰᱮ ᱜᱮ ᱯᱚᱨᱤᱪᱚᱭ ᱟᱨᱠᱤ ᱟᱢᱟᱜ ᱵᱩᱡᱷᱟᱹᱣ ᱮᱱᱟ ᱟᱨᱠᱤ, ᱛᱤᱱᱟᱹᱜ ᱟᱢ ᱜᱮᱭᱟᱱᱤ ᱦᱚᱲ ᱠᱟᱱ ᱛᱟᱵᱚᱱᱟᱢ, ᱥᱚᱢᱟᱡᱽ ᱮᱢ ᱥᱩᱫᱷᱟᱹᱨ ᱞᱟᱹᱜᱤᱫ, ᱱᱚᱜᱼᱚ ᱱᱚᱰᱮ ᱜᱮ ᱟᱢ ᱵᱩᱡᱷᱟᱹᱣ ᱮᱱ ᱛᱟᱵᱚᱱᱟ᱾ ᱜᱮᱭᱟᱱᱤ ᱦᱚᱲ ᱫᱚ ᱵᱟᱝ ᱠᱟᱹᱱᱟᱹᱧ, ᱵᱩᱡᱷᱟᱹᱣ ᱠᱮᱫᱟ ᱯᱮ? ᱟᱞᱮ ᱫᱚ ᱫᱷᱟᱹᱴ, ᱟᱞᱮ ᱫᱚ ᱫᱷᱟᱹᱴ᱾ ᱢᱟᱱᱮ ᱫᱤᱥᱚᱢ ᱨᱮᱱ ᱦᱚᱲ ᱫᱚ ᱫᱷᱟᱹᱴ ᱟᱠᱚ ᱢᱟ, ᱵᱟᱝ? ᱟᱨᱮ, ᱤᱧ ᱴᱷᱮᱡ ᱯᱮ ᱠᱚᱞ ᱟᱠᱟᱫᱟ, ᱟᱯᱮ ᱥᱟᱱᱛᱤ ᱵᱷᱟᱵᱛᱮ ᱟᱯᱮ ᱟᱸᱡᱚᱢᱮᱜᱼᱟ? ᱟᱯᱮ ᱯᱮ ᱟᱸᱡᱚᱢᱮᱜᱼᱟ? ᱪᱮᱫᱟᱜ ᱵᱟᱞᱮ ᱟᱸᱡᱚᱢᱮᱫᱟ? ᱮᱱᱟᱝ ᱠᱷᱚᱱᱮᱢ ᱨᱚᱲ ᱮᱫᱟ ᱛᱚ, ᱟᱸᱡᱚᱢ ᱮᱫᱟᱞᱮ ᱱᱚᱜᱼᱚᱭ᱾ ᱟᱨᱮ, ᱤᱧᱟᱹᱜ ᱠᱟᱛᱷᱟ ᱟᱹᱣᱨᱤ ᱢᱩᱪᱟᱹᱫ ᱨᱮᱜᱮ ᱢᱮᱱ ᱠᱮᱫᱟ, ᱤᱧᱟᱹᱜ ᱮᱱᱥᱟᱨ ᱫᱩᱧ ᱧᱟᱢ ᱟᱠᱟᱫᱟ, ᱤᱧᱟᱹᱜ ᱮᱱᱥᱟᱨ ᱫᱩᱧ ᱧᱟᱢ ᱟᱠᱟᱫᱟ᱾ ᱟᱨᱮ, ᱧᱟᱢ ᱠᱟᱛᱮ ᱟᱢᱟᱜ ᱵᱷᱟᱥᱚᱱ ᱜᱮ ᱛᱟᱦᱞᱮ ᱟᱸᱡᱚᱢ ᱤᱫᱤᱭᱟ ᱵᱚᱨᱟᱵᱚᱨ᱾ ᱟᱢᱟᱜ ᱵᱷᱟᱥᱚᱱ ᱜᱮ ᱵᱚᱨᱟᱵᱚᱨ ᱞᱮ ᱟᱸᱡᱚᱢᱮᱜᱼᱟ, ᱟᱢ ᱫᱚ ᱨᱚᱲ ᱜᱮ ᱵᱟᱢ ᱟᱸᱡᱚᱢᱮᱫ ᱛᱟᱞᱮᱭᱟ᱾ ᱚᱠᱟ ᱢᱟᱱᱚᱥᱤᱠ ᱱᱚᱝᱠᱟ ᱜᱤᱧ ᱨᱚᱲᱟ ᱤᱧ ᱫᱚ᱾ ᱵᱩᱡᱷᱟᱹᱣ? ᱟᱪᱪᱷᱟ, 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 ᱟᱢ ᱫᱚ ᱚᱱᱠᱟ ᱜᱮᱢ ᱨᱚᱲᱟ, ᱵᱟᱝ? ᱦᱤᱡᱩᱜ ᱠᱷᱟᱡ ᱫᱚ ᱱᱚᱝᱠᱟ ᱜᱤᱧ ᱨᱚᱲᱟ᱾ ᱮᱭᱟᱨᱮ, ᱤᱧ ᱴᱷᱮᱱ ᱠᱩᱠᱞᱤ ᱚᱱᱟ ᱠᱷᱟᱹᱛᱤᱨ ᱛᱮᱜᱮ ᱢᱤᱫᱴᱟᱝ ᱢᱟᱪᱮᱫ ᱜᱚᱢᱠᱮ, ᱪᱚᱞᱚ ᱟᱸᱡᱚᱢ ᱢᱮ ᱯᱳᱭᱞᱳ᱾ ᱚᱱᱟ ᱠᱷᱟᱹᱛᱤᱨ ᱜᱮ ᱢᱤᱫᱴᱟᱝ ᱢᱟᱪᱮᱫ ᱜᱚᱢᱠᱮ, ᱢᱟᱱᱮ ᱯᱩᱨᱟᱹ ᱯᱚᱨᱤᱵᱟᱨ ᱨᱮᱱᱟᱜ ᱮᱢ ᱜᱚᱦᱚᱲ ᱟᱹᱜᱩ ᱟᱠᱟᱫᱮᱭᱟ, ᱵᱟᱝ? ᱦᱚᱞᱟ ᱢᱟᱦᱫᱮᱨᱟᱜ ᱵᱷᱤᱰᱤᱭᱳ ᱨᱮ ᱢᱤᱫᱴᱟᱝ ᱢᱟᱪᱮᱫ ᱜᱚᱢᱠᱮ ᱞᱟᱹᱭᱫᱟ, ᱢᱟᱪᱮᱫ ᱠᱟᱛᱮᱢ ᱪᱤᱞᱟᱹᱭ ᱦᱩᱭᱩᱜᱼᱟ, ᱩᱱᱤᱭᱟᱜ ᱜᱩᱥᱴᱤᱢ ᱩᱫᱽᱫᱷᱟᱹᱨ ᱟᱠᱟᱫᱟ ᱛᱚ᱾ ᱦᱳᱭ, ᱚᱠᱟᱴᱟᱜ ᱯᱚᱨᱤᱵᱟᱨᱮᱢ ᱜᱚᱦᱚᱲ ᱟᱠᱟᱫᱟ, ᱵᱟᱵᱟ ᱛᱩᱞᱩᱡ ᱮᱢ ᱨᱚᱲ ᱟᱠᱟᱫᱟ, ᱚᱱᱟ ᱠᱤ ᱨᱚᱲ ᱨᱮᱱᱟᱜ ᱢᱤᱫᱴᱟᱝ ᱯᱨᱚᱥᱚᱝᱜᱚ ᱠᱟᱱ ᱛᱟᱢᱟ? ᱦᱳᱭ, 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 ᱦᱳᱭ᱾ ᱚᱱᱠᱟ ᱠᱚ, ᱟᱫᱚ ᱚᱱᱟᱜᱮ ᱫᱤᱥᱚᱢ ᱦᱚᱲ ᱠᱚ ᱴᱷᱮᱱ ᱟᱞᱮ ᱞᱮ ᱯᱟᱥᱱᱟᱣ ᱞᱟᱹᱜᱤᱫᱚᱜ ᱠᱟᱱᱟ, ᱢᱟᱱᱮ ᱟᱢ ᱫᱚ ᱡᱷᱚᱛᱚ ᱜᱮᱢ ᱦᱳᱭᱟᱜ ᱠᱟᱱ ᱫᱚ, ᱡᱮ ᱦᱳᱭ ᱤᱧ ᱚᱱᱠᱟ ᱜᱤᱧ ᱨᱚᱲᱟ᱾ ᱟᱫᱚ ᱛᱮᱦᱮᱧ ᱟᱯᱮ ᱫᱤᱥᱚᱢ, ᱢᱟᱱᱮ ᱥᱟᱱᱛᱟᱲ ᱥᱟᱶᱛᱟ ᱯᱮ, ᱢᱟᱱᱮ ᱪᱮᱫ ᱯᱮ ᱥᱟᱢᱴᱟᱣ ᱞᱟᱹᱜᱤᱫᱟ? ᱛᱮᱦᱮᱧ ᱟᱞᱮᱢ ᱫᱷᱟᱹᱴ ᱟᱞᱮ ᱠᱟᱱᱟ, ᱢᱤᱫᱴᱟᱝ ᱦᱚᱲᱮ ᱢᱤᱫᱴᱟᱝ ᱠᱩᱠᱞᱤ ᱫᱚᱦᱚᱭᱮᱫᱟ, ᱡᱩᱠᱛᱤ ᱮᱢ ᱮᱫᱟᱭ, ᱩᱱᱤᱢ ᱫᱷᱟᱹᱴ ᱟᱭ ᱠᱟᱱᱟ᱾ ᱟᱨ ᱩᱱᱤ ᱛᱮᱦᱮᱧ, ᱩᱱᱠᱩ ᱦᱚᱲ ᱛᱮᱦᱮᱧ ᱥᱚᱢᱟᱡᱽ ᱠᱚ ᱥᱩᱥᱟᱹᱨᱟ᱾ ᱦᱩᱭᱱᱟ ᱥᱮ ᱵᱟᱝ? ᱱᱩᱱ ᱜᱷᱟᱹᱲᱤᱡ ᱫᱤᱥᱚᱢ ᱦᱚᱲ ᱱᱚᱣᱟ ᱠᱚ ᱟᱸᱡᱚᱢ ᱮᱫᱟ ᱦᱳ᱾ ᱠᱩᱠᱞᱤ ᱨᱮᱱᱟᱜ ᱮᱱᱥᱟᱨ ᱠᱟᱱᱟ ᱱᱚᱣᱟ? ᱥᱮ ᱟᱢ ᱢᱤᱫᱴᱮᱱ ᱠᱨᱤᱭᱮᱴᱟᱨ ᱦᱩᱭ ᱠᱟᱛᱮ ᱢᱤᱫᱴᱟᱝ ᱠᱚᱱᱴᱮᱱᱴ ᱮᱢ ᱵᱮᱱᱟᱣ ᱡᱚᱱᱚᱜ ᱠᱟᱱᱟ? ᱵᱟᱹᱧ ᱵᱩᱡᱷᱟᱹᱣᱮᱫᱼᱟ᱾ ᱟᱫᱚ ᱩᱱᱤ ᱪᱮᱫ ᱞᱮᱠᱟ? ᱦᱳᱭ ᱛᱚ, ᱠᱚᱱᱴᱮᱱᱴ ᱤᱧ ᱵᱮᱱᱟᱣ ᱮᱫᱟ, ᱟᱫᱚ ᱪᱤᱠᱟᱹᱭᱮᱱᱟ? ᱠᱚᱱᱴᱮᱱᱴ ᱵᱮᱱᱟᱣ ᱞᱮᱠᱷᱟᱱ ᱪᱤᱠᱟᱹᱭᱮᱱᱟ ᱟᱫᱚ? ᱱᱤᱭᱟᱹ ᱢᱟᱲᱟᱝ ᱪᱮᱫᱟᱜ ᱤᱱᱴᱟᱨᱵᱷᱤᱭᱩ ᱵᱟᱢ ᱦᱟᱛᱟᱣ ᱞᱮᱫ ᱛᱤᱧᱟ? ᱟᱢ ᱮᱠᱞᱟ ᱨᱮ ᱤᱱᱴᱟᱨᱵᱷᱤᱭᱩ ᱦᱟᱛᱟᱣ ᱛᱤᱧ ᱢᱮ᱾ ᱟᱢ ᱫᱚ ᱪᱮᱫ ᱞᱮᱠᱟᱱᱟᱢ ᱚᱱᱠᱟ ᱟᱢᱟᱜ ᱤᱱᱴᱟᱨᱵᱷᱤᱭᱩᱧ ᱦᱟᱛᱟᱣᱟ? ᱟᱢ ᱥᱚᱢᱟᱡᱽ ᱨᱮ ᱡᱟᱦᱟᱸ ᱵᱟᱹᱲᱤᱡ ᱮᱢ ᱨᱚᱲ ᱠᱟᱫᱟ, ᱤᱧ ᱚᱱᱟ ᱛᱮᱦᱮᱧ ᱫᱤᱥᱚᱢ ᱦᱚᱲᱤᱧ ᱥᱟᱵ ᱨᱟᱠᱟᱵ ᱟᱠᱚ ᱠᱟᱱᱟ᱾ ᱵᱟᱹᱲᱤᱡᱟᱜ ᱜᱮ ᱤᱱᱴᱟᱨᱵᱷᱤᱭᱩ ᱦᱟᱛᱟᱣ ᱢᱮ᱾ ᱪᱮᱫ ᱞᱮᱠᱟ ᱠᱟᱱᱟᱢ ᱟᱢ ᱫᱚ? ᱱᱤᱨᱚᱯᱚᱠᱠᱷᱚ ᱪᱮᱱᱮᱞ ᱠᱟᱱ ᱛᱟᱢᱟ ᱥᱮ ᱚᱱᱟ ᱯᱚᱠᱠᱷᱚ ᱯᱚᱫ ᱮᱢ ᱨᱚᱲᱟ? ᱤᱧᱟᱹᱜ ᱡᱟᱦᱟᱸ ᱯᱚᱠᱠᱷᱚ ᱜᱮ ᱦᱩᱭ ᱦᱚᱪᱚᱱᱤᱡ, ᱥᱚᱢᱟᱡᱽ ᱨᱮ ᱟᱢ ᱡᱩᱫᱤ ᱵᱟᱹᱲᱤᱡ ᱮᱢ ᱨᱚᱲᱟ, ᱤᱧ ᱚᱱᱟ ᱞᱟᱹᱭ ᱨᱮᱱᱟᱜ ᱚᱫᱷᱤᱠᱟᱨ ᱢᱮᱱᱟᱜ ᱛᱤᱧᱟ᱾ ᱟᱢ ᱫᱚ ᱚᱠᱚᱭ ᱵᱟᱹᱲᱤᱡ ᱮ ᱨᱚᱲ ᱮᱫᱟ, ᱚᱠᱚᱭ ᱵᱮᱥ ᱮ ᱨᱚᱲ ᱮᱫᱟ, ᱵᱟᱱᱟ ᱦᱚᱲᱟᱜ ᱮᱢ ᱥᱟᱵ ᱨᱟᱠᱟᱵ ᱮᱫᱟ᱾ ᱵᱤᱪᱟᱹᱨ ᱫᱚ ᱫᱤᱥᱚᱢ ᱦᱚᱲ ᱠᱚ ᱵᱤᱪᱟᱹᱨᱟ᱾ ᱟᱨᱮ, ᱟᱢ ᱵᱟᱹᱲᱤᱡ ᱮᱢ ᱨᱚᱲᱟ ᱥᱚᱢᱟᱡᱽ ᱨᱮ, ᱤᱧ ᱚᱱᱟ ᱞᱟᱹᱭ ᱨᱮᱱᱟᱜ ᱫᱟᱲᱮ ᱵᱟᱹᱱᱩᱜ ᱛᱤᱧᱟ? ᱚᱠᱟ ᱞᱮᱠᱟᱢ ᱨᱚᱲ ᱮᱫᱟ? ᱵᱤᱪᱟᱹᱨ ᱛᱮᱢ ᱪᱟᱞᱟᱜ ᱠᱟᱱᱟ, ᱵᱤᱪᱟᱹᱨ ᱛᱮᱢ ᱪᱟᱞᱟᱜ ᱠᱟᱱᱟ᱾ ᱪᱮᱫ ᱵᱤᱪᱟᱹᱨᱤᱧ ᱪᱟᱞᱟᱜ ᱠᱟᱱᱟ? ᱪᱮᱫᱟᱜ ᱵᱟᱹᱧ ᱵᱤᱪᱟᱹᱨᱟ? ᱟᱨᱮ, ᱱᱚᱜᱼᱚᱭ ᱮᱢ ᱥᱚᱢᱟᱡᱽ ᱨᱮᱱᱟᱜ ᱡᱟᱦᱟᱸ ᱠᱟᱱᱟ ᱥᱮ ᱵᱟᱝ ᱠᱟᱱᱟ, ᱤᱧᱟᱹᱜ ᱵᱤᱪᱟᱹᱨ ᱨᱮᱱᱟᱜ ᱫᱟᱲᱮ ᱵᱟᱹᱱᱩᱜ ᱛᱤᱧᱟ? ᱫᱟᱲᱮ ᱢᱮᱱᱟᱜ ᱛᱟᱠᱷᱟᱱ ᱵᱤᱪᱟᱹᱨ ᱢᱮ᱾ ᱵᱤᱪᱟᱹᱨ ᱢᱮ᱾ ᱚᱱᱟ ᱵᱤᱪᱟᱹᱨ ᱠᱟᱛᱮ ᱜᱮᱛᱚᱧ ᱞᱟᱹᱞᱟᱹᱭ ᱠᱟᱱᱟ᱾ ᱤᱧ ᱢᱮᱛᱟᱢ ᱠᱟᱹᱱᱟᱹᱧ ᱛᱚ, ᱠᱚᱱᱴᱮᱱᱴ ᱮᱢ ᱵᱮᱱᱟᱣ ᱡᱚᱱᱚᱜ ᱠᱟᱱᱟ᱾ ᱦᱤᱢᱟᱝᱥᱩ ᱵᱟᱹᱵᱩ, ᱨᱚᱲ ᱵᱟᱢ ᱨᱚᱲ ᱦᱚᱪᱚᱣᱟᱜ ᱠᱟᱱ ᱫᱚ᱾ ᱨᱚᱲ ᱫᱚ ᱤᱧ ᱫᱚ ᱵᱟᱹᱧ ᱨᱚᱲ ᱦᱚᱪᱚᱣᱟᱜᱼᱟ ᱱᱚᱝᱠᱟ ᱜᱮ᱾ ᱠᱟᱨᱚᱱ ᱱᱩᱱᱟᱹᱜ ᱴᱟᱭᱤᱢ ᱯᱟᱨᱚᱢ ᱮᱱᱟ᱾ ᱠᱩᱠᱞᱤ ᱨᱮᱱᱟᱜ ᱮᱱᱥᱟᱨ ᱧᱟᱢ ᱠᱮᱫ, ᱢᱟᱱᱚᱥᱤᱠᱚᱛᱟ ᱟᱸᱡᱚᱢ ᱯᱮ ᱫᱤᱥᱚᱢ ᱦᱚᱲ᱾ ᱮᱱᱥᱟᱨ ᱧᱟᱢ ᱠᱮᱫ᱾ ᱱᱩᱠᱩᱣᱟᱜ ᱢᱟᱱᱚᱥᱤᱠᱚᱛᱟ ᱚᱠᱟ ᱴᱷᱮᱱ? ᱟᱨ ᱛᱮᱦᱮᱧ ᱱᱩᱠᱩ ᱥᱚᱢᱟᱡᱽ ᱠᱚ ᱥᱩᱫᱷᱟᱹᱨ ᱞᱟᱹᱜᱤᱫ, ᱵᱟᱦ᱾ ᱦᱳᱭ, ᱦᱳᱭ᱾ ᱟᱯᱮᱭᱟᱜ ᱥᱚᱵᱷᱟᱵ ᱫᱚ ᱱᱚᱝᱠᱟᱱ ᱜᱮᱭᱟ ᱠᱤ? ᱵᱟᱯᱮ ᱨᱚᱲ ᱦᱚᱪᱚᱣᱟᱜᱼᱟ? ᱵᱟᱝ, ᱵᱟᱝ, ᱟᱞᱮ ᱵᱟᱞᱮ ᱨᱚᱲ ᱦᱚᱪᱚ ᱟᱠᱚᱣᱟ᱾ ᱤᱧ ᱴᱷᱮᱱ ᱮᱢ ᱦᱮᱡ ᱠᱟᱱᱟ, ᱤᱧᱟᱹᱜ ᱠᱟᱛᱷᱟ ᱟᱸᱡᱚᱢ ᱢᱮ᱾ ᱟᱢ ᱪᱮᱫ ᱠᱩᱠᱞᱤ ᱛᱮᱢ ᱦᱮᱡ ᱠᱟᱱᱟ, ᱚᱱᱟ ᱮᱱᱥᱟᱨ ᱤᱧ ᱮᱢᱟᱢᱟ᱾ ᱟᱹᱲᱛᱤ ᱤᱫᱤ ᱞᱮᱠᱷᱟᱡ ᱫᱚ ᱵᱟᱹᱧ ᱨᱚᱲ ᱦᱚᱪᱚ᱾ ᱵᱟᱝ, ᱟᱫᱚ ᱤᱧ ᱡᱚᱠᱷᱚᱱ ᱠᱟᱛᱷᱟᱧ ᱜᱷᱩᱨᱟᱹᱧ ᱯᱟᱨᱟᱧ ᱟᱢᱤᱧ ᱵᱩᱡᱷᱟᱹᱣᱟᱢ ᱠᱟᱱᱟ, ᱩᱱ ᱫᱚᱢ ᱢᱮᱱᱫᱟ ᱩᱱᱟᱹᱜ ᱥᱟᱺᱜᱤᱧ ᱫᱚ ᱵᱟᱝ, ᱤᱧ ᱫᱚ ᱥᱚᱝᱵᱤᱫᱷᱟᱱ ᱫᱷᱟᱹᱵᱤᱡ ᱫᱚ ᱵᱟᱹᱧ ᱪᱟᱞᱟᱜ ᱠᱟᱱᱟ᱾ ᱩᱱ ᱫᱚ ᱤᱧ ᱫᱚᱢ ᱴᱷᱟᱠᱲᱮᱧ ᱠᱟᱱᱟ, ᱤᱧ ᱴᱷᱮᱡ ᱠᱩᱠᱞᱤ ᱮᱱᱥᱟᱨ ᱦᱟᱛᱟᱣ ᱮᱢ ᱦᱮᱡ ᱟᱠᱟᱱᱟ, ᱤᱧᱮᱢ ᱴᱷᱟᱠᱲᱮᱧᱟ ᱟᱨ ᱟᱢᱟᱜ ᱫᱚᱧ ᱟᱸᱡᱚᱢᱟ᱾ ᱟᱨᱮ, ᱚᱠᱟ ᱞᱮᱠᱟᱱ ᱜᱟᱞᱢᱟᱨᱟᱣ ᱠᱟᱱᱟ? ᱚᱠᱟ ᱞᱮᱠᱟᱱ ᱱᱚᱣᱟ ᱜᱟᱞᱢᱟᱨᱟᱣ ᱠᱟᱱᱟ? ᱦᱳᱭ, ᱤᱧ ᱫᱚᱧ ᱱᱟᱵᱟᱞᱚᱠ ᱜᱮᱭᱟ᱾ ᱤᱧ ᱠᱷᱚᱱᱟᱜ ᱟᱯᱮ ᱫᱚ ᱚᱱᱮᱠ ᱜᱟᱱ ᱥᱤᱭᱟᱱ ᱜᱮᱭᱟ ᱯᱮ, ᱚᱱᱮᱠ ᱜᱟᱱ ᱩᱢᱮᱨ ᱦᱩᱭ ᱠᱟᱱ ᱛᱟᱯᱮᱭᱟ, ᱵᱩᱡᱷᱟᱹᱣ? ᱟᱨ ᱚᱱᱟ ᱦᱚᱛᱮᱡ ᱛᱮ ᱤᱧ ᱴᱷᱮᱡ ᱯᱷᱳᱱ ᱠᱟᱛᱮ ᱢᱤᱫᱴᱮᱡ ᱫᱷᱚᱢᱚᱠ ᱯᱮ ᱮᱢᱟᱹᱧ ᱠᱟᱱᱟ᱾ ᱵᱟᱝ, ᱵᱟᱝ, ᱫᱷᱚᱢᱚᱠ ᱫᱚ ᱵᱟᱞᱮ ᱮᱢ ᱠᱟᱫ ᱢᱮᱭᱟ᱾ ᱱᱚᱣᱟ ᱫᱚ ᱫᱷᱚᱢᱚᱠ ᱠᱚ ᱢᱮᱛᱟᱜᱼᱟ, ᱫᱷᱚᱢᱚᱠ ᱠᱚ ᱢᱮᱛᱟᱜᱼᱟ, ᱫᱷᱚᱢᱚᱠ ᱠᱚ ᱢᱮᱛᱟᱜᱼᱟ᱾ ᱟᱞᱮ ᱫᱚ ᱥᱚᱝᱵᱤᱫᱷᱟᱱ ᱥᱮᱫ ᱫᱚ ᱵᱟᱞᱮ ᱪᱟᱞᱟᱜ ᱠᱟᱱᱟ, ᱟᱢ ᱫᱚ ᱥᱚᱝᱵᱤᱫᱷᱟᱱ ᱮᱢ ᱚᱨ ᱤᱫᱤ᱾ ᱵᱟᱲᱟᱭ ᱜᱮᱭᱟ, ᱚᱱᱛᱮ ᱫᱚ ᱵᱟᱯᱮ ᱪᱟᱞᱟᱜᱼᱟ᱾ ᱟᱢ ᱥᱳᱥᱟᱞ ᱢᱤᱰᱤᱭᱟ ᱨᱮᱢ ᱨᱚᱲ ᱯᱟᱨᱚᱢ ᱠᱟᱫᱟ, ᱚᱱᱟ ᱨᱚᱲ ᱯᱟᱨᱚᱢ ᱨᱮᱱᱟᱜ ᱡᱚᱵᱟᱵ ᱫᱤᱦᱤ ᱟᱢ ᱴᱷᱮᱱ ᱞᱮ ᱟᱸᱥ ᱠᱟᱱᱟ ᱥᱮ ᱠᱷᱚᱡᱚᱜ ᱠᱟᱱᱟᱞᱮ᱾ ᱚᱱᱟ ᱢᱟᱛᱚ ᱱᱚᱣᱟ ᱫᱚ ᱫᱷᱚᱢᱚᱠ ᱫᱚ ᱵᱟᱝ ᱠᱟᱱ ᱜᱮᱭᱟ, ᱚᱱᱟ ᱢᱟᱛᱚᱧ ᱮᱢᱟ ᱯᱮ ᱠᱟᱱ ᱛᱟᱦᱮᱱ ᱜᱮᱭᱟ, ᱤᱧᱟᱹᱜ ᱠᱟᱛᱷᱟ ᱜᱮᱛᱚ ᱵᱟᱯᱮ ᱟᱸᱡᱚᱢ ᱮᱫᱟ᱾ ᱦᱤᱢᱟᱝᱥᱩ ᱵᱟᱹᱵᱩ, ᱟᱢ ᱫᱚ ᱫᱷᱚᱢᱚᱠ ᱠᱟᱛᱮ ᱞᱮ ᱪᱮᱫ ᱞᱮ ᱪᱤᱠᱟᱹᱭᱟ, ᱞᱟᱹᱭ ᱢᱮᱥᱮ ᱢᱟ? ᱵᱟᱝ, ᱚᱱᱠᱟ ᱜᱮᱯᱮ ᱫᱷᱚᱢᱚᱠ ᱛᱚ, ᱟᱯᱮ ᱥᱟᱹᱨᱤ ᱫᱷᱚᱨᱚᱢ ᱯᱟᱨᱴᱱᱟᱨ ᱜᱨᱩᱯ ᱨᱮ ᱱᱚᱝᱠᱟ ᱜᱮᱯᱮ ᱫᱷᱚᱢᱚᱠᱮᱫ ᱛᱟᱦᱮᱱᱟ᱾ ᱚᱠᱟ ᱞᱮᱠᱟ ᱞᱮ ᱫᱷᱚᱢᱚᱠᱮᱫ ᱢᱮᱭᱟ? ᱟᱢ ᱫᱚ ᱠᱟᱴᱩ ᱠᱩᱴᱩ ᱠᱟᱛᱮᱢ ᱨᱚᱲ ᱠᱟᱫᱟ ᱦᱚᱞᱟ ᱢᱟᱦᱫᱮᱨᱟᱜ ᱵᱷᱤᱰᱤᱭᱳ ᱨᱮ᱾ ᱦᱟᱱᱮ ᱢᱚᱦᱟᱫᱮᱵ ᱢᱟᱱᱰᱤ ᱦᱟᱱᱮ ᱥᱟᱞᱟ ᱮᱠᱫᱚᱢ ᱢᱟᱱᱮ ᱵᱳᱨᱳ ᱯᱟᱛᱟ ᱨᱮ ᱚᱠᱚᱭ ᱢᱟᱱᱰᱤ, ᱚᱠᱚᱭ ᱪᱮᱞᱮ ᱠᱟᱱᱟ, ᱩᱱᱠᱩᱣᱟᱜ ᱠᱟᱛᱷᱟ ᱟᱞᱚᱢ ᱨᱚᱲᱟ᱾ ᱱᱤᱛᱚᱜ ᱪᱮᱫ ᱱᱤᱭᱟᱹ ᱵᱚᱱ ᱨᱚᱯᱚᱲ ᱠᱟᱱᱟ, ᱚᱱᱟ ᱞᱟᱹᱭ ᱢᱮ᱾ ᱩᱛᱟᱹᱨ ᱮᱱᱟᱭ᱾ ᱟᱨᱮ, ᱚᱱᱟ ᱜᱨᱩᱯ ᱨᱮᱱ, ᱚᱱᱟ ᱠᱮᱴᱟᱜᱚᱨᱤ ᱨᱮᱱ ᱦᱚᱲ ᱠᱟᱱ ᱜᱮᱭᱟ ᱯᱮ ᱛᱚ᱾ ᱟᱯᱮ ᱥᱟᱨᱮᱡ ᱵᱟᱨᱮᱡ ᱱᱤᱛ ᱚᱠᱟ ᱠᱷᱚᱱᱟᱜ ᱟᱨᱚ ᱯᱮ ᱡᱩᱴᱟᱹᱣ ᱠᱟᱱᱟ? ᱪᱮᱞᱮ ᱜᱩᱴ? ᱠᱷᱮᱨᱣᱟᱞᱟᱜ ᱠᱟᱛᱷᱟ ᱟᱯᱮ ᱡᱩᱛ ᱵᱟᱯᱮ ᱵᱩᱡᱽ ᱞᱮᱫᱟ᱾ ᱟᱞᱮ ᱫᱚ ᱥᱚᱢᱟᱡᱽ ᱨᱮ ᱡᱟᱦᱟᱸᱭ ᱵᱟᱹᱲᱤᱡ ᱮ ᱨᱚᱲᱟ, ᱩᱱᱤ ᱞᱮ ᱥᱟᱵᱮᱭᱟ᱾ ᱥᱚᱡᱷᱮ ᱠᱟᱛᱷᱟ᱾ ᱦᱳᱭ᱾ ᱟᱢᱮᱢ ᱵᱟᱹᱲᱤᱡ ᱮᱢ ᱨᱚᱲ ᱟᱠᱟᱫᱟ, ᱡᱩᱫᱤ ᱵᱟᱹᱲᱤᱡ ᱵᱟᱝ ᱠᱷᱟᱱ ᱫᱤᱥᱚᱢ ᱦᱚᱲ ᱴᱷᱮᱱ ᱡᱚᱵᱟᱵ ᱮᱢ ᱢᱮ ᱢᱟ᱾ ᱦᱳᱭ, ᱤᱧ ᱡᱚᱵᱟᱵ ᱫᱚᱧ ᱮᱢ ᱠᱟᱫᱟ᱾ ᱡᱚᱵᱟᱵ ᱫᱚᱧ ᱮᱢ ᱠᱟᱫᱟ᱾ ᱦᱳᱭ, ᱟᱫᱚ ᱡᱚᱵᱟᱵ ᱫᱚᱠᱚ ᱟᱸᱡᱚᱢ ᱟᱠᱟᱫ ᱛᱟᱢᱟ, ᱫᱷᱟᱹᱴ ᱟᱠᱚᱣᱟᱢ, ᱟᱯᱮ ᱥᱟᱞᱟᱜ ᱵᱟᱹᱧ ᱨᱚᱲᱟ, ᱟᱞᱮ ᱫᱚᱞᱮ ᱱᱚᱝᱠᱟ ᱜᱮᱞᱮ ᱨᱚᱲᱟ, ᱱᱚᱣᱟ ᱦᱚᱸ ᱡᱚᱵᱟᱵ ᱠᱚ ᱟᱸᱡᱚᱢ ᱟᱠᱟᱫᱟ ᱫᱤᱥᱚᱢ ᱦᱚᱲ᱾ ᱦᱳᱭ, ᱦᱳᱭ, ᱡᱚᱛᱚ ᱠᱚ ᱟᱸᱡᱚᱢ ᱠᱟᱫᱟ᱾ ᱡᱚᱛᱚ ᱠᱚ ᱟᱢᱟᱜ ᱥᱚᱵᱷᱟᱵ ᱦᱚᱸ ᱱᱚᱝᱠᱟᱱ ᱛᱟᱢᱟ, ᱚᱱᱟ ᱦᱚᱸᱠᱚ ᱟᱸᱡᱚᱢ ᱮᱫᱟ᱾ ᱦᱳᱭ, ᱡᱚᱛᱚ ᱠᱚ ᱟᱸᱡᱚᱢᱟ᱾ ᱤᱧᱟᱹᱜ ᱥᱚᱵᱷᱟᱵ ᱦᱚᱸ ᱱᱚᱝᱠᱟᱱ ᱠᱟᱹᱴᱩᱵ ᱩᱫᱩᱜ ᱠᱟᱛᱮ, ᱟᱸᱡᱚᱢ ᱢᱮ, ᱠᱟᱹᱴᱩᱵ ᱩᱫᱩᱜ ᱠᱟᱛᱮ ᱵᱷᱤᱰᱤᱭᱳ ᱨᱮ ᱦᱚᱞᱟ ᱢᱟᱫᱷᱮᱢ ᱨᱚᱲ ᱠᱮᱫᱟ᱾ ᱦᱳᱭ, ᱦᱳᱭ᱾ ᱦᱳᱭ, ᱦᱳᱭ᱾ ᱢᱤᱫ ᱦᱚᱲ ᱛᱤᱱᱟᱹᱜ, ᱵᱟᱨᱭᱟ ᱯᱮᱭᱟ ᱟᱯᱟᱛ ᱛᱟᱭ ᱥᱮ 1000ᱴᱤ ᱟᱯᱟᱛ ᱛᱟᱢ ᱱᱚᱣᱟ ᱯᱨᱚᱥᱚᱝᱜᱚᱢ ᱟᱹᱜᱩ ᱠᱟᱫᱟ᱾ ᱦᱳᱭ᱾ ᱱᱚᱣᱟ ᱠᱤ, ᱢᱟᱱᱮ, ᱱᱚᱣᱟ ᱠᱤ ᱨᱚᱲ ᱨᱮᱱᱟᱜ ᱢᱤᱫᱴᱟᱝ ᱫᱷᱟᱨᱟ ᱠᱟᱱ ᱛᱟᱢᱟ? ᱱᱚᱣᱟ ᱫᱚ ᱫᱤᱥᱚᱢ ᱦᱚᱲ ᱠᱚ ᱟᱸᱡᱚᱢ ᱮᱫᱟ, ᱦᱤᱢᱟᱝᱥᱩ ᱵᱟᱹᱵᱩ᱾ ᱟᱸᱡᱚᱢ ᱢᱟᱱᱮ ᱧᱮᱞ ᱪᱩᱠᱟᱹᱣ ᱠᱟᱫᱟ ᱠᱚ, ᱚᱠᱟ ᱞᱮᱠᱟᱢ ᱵᱩᱡᱷᱟᱹᱣ ᱮᱫᱟ? ᱟᱫᱚ ᱱᱚᱣᱟ ᱫᱚ ᱟᱢ ᱫᱚ ᱚᱠᱟ ᱞᱮᱵᱮᱞ ᱨᱮᱢ ᱨᱚᱲ ᱮᱫᱟ, ᱱᱚᱣᱟ ᱫᱚᱠᱚ ᱵᱟᱲᱟᱭ ᱮᱫᱟ, ᱱᱚᱣᱟ ᱜᱮᱞᱮ ᱥᱟᱵ ᱨᱟᱠᱟᱵ ᱞᱟᱹᱜᱤᱫ ᱟᱞᱮ ᱫᱚ ᱫᱤᱥᱚᱢ ᱦᱚᱲ ᱛᱟᱞᱟᱨᱮ᱾ ᱟᱫᱚ ᱨᱟᱠᱟᱵ ᱯᱮ, ᱟᱯᱮᱭᱟᱜ ᱠᱚᱱᱴᱮᱱᱴ ᱵᱮᱱᱟᱣ ᱯᱮ, ᱥᱟᱵ ᱨᱟᱠᱟᱵ ᱯᱮ, ᱵᱮᱥᱴ᱾ ᱪᱚᱞᱚ᱾ ᱟᱪᱪᱷᱟ, ᱩᱱᱤ ᱢᱟᱪᱮᱫ ᱜᱚᱢᱠᱮ ᱡᱟᱦᱟᱸᱭ ᱨᱚᱲ ᱟᱠᱟᱫ ᱫᱚ, ᱨᱟᱱ ᱛᱮᱦᱚᱸ ᱜᱚᱜᱚᱡᱼᱟ᱾ ᱦᱮᱸ, ᱦᱮᱸ᱾ ᱟᱨ ᱫᱟᱠᱟ ᱡᱚᱢ ᱛᱮᱦᱚᱸ ᱜᱚᱜᱚᱡᱼᱟ᱾ ᱦᱮᱸ᱾ ᱛᱚ ᱱᱚᱣᱟ ᱠᱟᱛᱷᱟ ᱟᱢᱮᱢ ᱯᱟᱹᱛᱭᱟᱹᱜ ᱠᱟᱱᱟ ᱥᱮ ᱵᱟᱝ? ᱦᱮᱸ᱾ ᱦᱮᱸ, ᱨᱟᱱ ᱛᱮᱦᱚᱸ ᱜᱚᱜᱚᱡᱼᱟ, ᱟᱵᱟᱨ ᱵᱮᱥ ᱦᱚᱸ ᱵᱮᱵᱮᱥᱟ, ᱟᱵᱟᱨ ᱜᱚᱜᱚᱡ ᱦᱚᱸ ᱜᱚᱜᱚᱡᱼᱟ᱾ ᱦᱳᱭ, ᱱᱚᱣᱟ ᱠᱟᱛᱷᱟᱢ ᱵᱟᱛᱟᱣᱟᱢ ᱥᱮ ᱵᱟᱢ ᱵᱟᱛᱟᱣᱟ? ᱦᱳᱭ᱾ ᱵᱟᱵᱟ, ᱦᱳᱭ ᱫᱚ ᱵᱟᱝ, ᱨᱟᱱ ᱛᱮ ᱜᱚᱜᱚᱡᱼᱟ, ᱨᱟᱱ ᱛᱮ ᱵᱮᱥ ᱦᱚᱸ ᱵᱮᱵᱮᱥᱟ, ᱱᱚᱣᱟ ᱟᱢᱮᱢ ᱵᱟᱛᱟᱣᱟ ᱥᱮ ᱵᱟᱝ? ᱨᱟᱱ ᱛᱮᱫᱚ ᱚᱫᱷᱤᱠᱮᱢ ᱢᱟᱹᱨ ᱞᱮᱠᱷᱟᱱ ᱜᱩᱡᱩᱜᱼᱟ, ᱞᱤᱢᱤᱴᱮᱢ ᱡᱚᱢ ᱞᱮᱠᱷᱟᱱ ᱦᱳᱭ᱾ ᱱᱚᱜᱼᱚ ᱱᱚᱰᱮ ᱜᱮ ᱚᱱᱟ ᱜᱩᱨᱩ ᱜᱚᱢᱠᱮᱭᱟᱜ ᱠᱟᱛᱷᱟ ᱫᱚ ᱦᱤᱡᱩᱜ ᱠᱟᱱᱟ᱾ ᱟᱪᱪᱷᱟ, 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 ᱤᱧ ᱫᱚ ᱵᱟᱹᱧ ᱵᱩᱡᱷᱟᱹᱣ ᱠᱟᱫᱟ ᱜᱚᱢᱠᱮ᱾ ᱟᱫᱚ ᱱᱚᱰᱮ ᱫᱚᱧ ᱢᱮᱱᱮᱫᱟ, ᱰᱟᱠᱛᱟᱨ ᱫᱚ ᱥᱚᱵᱽᱡᱤ ᱢᱟᱨᱠᱮᱴ ᱠᱷᱚᱱᱟᱜ ᱨᱟᱱ ᱫᱚᱢ ᱦᱟᱛᱟᱣ ᱟᱹᱜᱩᱭᱟ ᱥᱮ ᱰᱟᱠᱛᱟᱨᱮ ᱚᱞ ᱟᱢᱟ ᱴᱟᱭᱤᱢ ᱴᱮᱵᱤᱞ, ᱨᱟᱱ ᱨᱮᱱᱟᱜ ᱯᱚᱨᱤᱢᱟᱱ? ᱦᱳᱭ, ᱟᱫᱚ ᱩᱱᱤ ᱫᱚ ᱚᱱᱟ, ᱟᱨᱮ ᱟᱸᱡᱚᱢ ᱢᱮ, ᱩᱱᱤ ᱢᱟᱥᱴᱟᱨ ᱫᱚ ᱱᱚᱣᱟ ᱠᱟᱛᱷᱟ ᱜᱮ ᱨᱚᱲ ᱟᱠᱟᱫᱟᱭ, ᱟᱢ ᱫᱚ ᱚᱠᱟᱨᱮ ᱥᱚᱵᱽᱡᱤ ᱠᱟᱛᱷᱟ ᱚᱠᱟᱨᱮᱢ ᱵᱩᱡᱷᱟᱹᱣ ᱮᱫᱟ? ᱢᱮᱱᱫᱟᱭ ᱦᱟᱺᱰᱤ ᱫᱚ ᱵᱟᱲᱟᱭ ᱠᱷᱟᱱ, ᱦᱟᱺᱰᱤ ᱨᱮᱱᱟᱜ ᱮᱰᱩᱠᱮᱥᱚᱱ ᱛᱟᱦᱮᱱ ᱠᱷᱟᱱ ᱫᱚ ᱵᱟᱢ ᱪᱤᱠᱟᱹᱭᱟ᱾ ᱟᱫᱚ ᱮᱰᱩᱠᱮᱥᱚᱱ ᱚᱱᱟ ᱦᱟᱺᱰᱤ ᱨᱮᱱᱟᱜ ᱫᱚ ᱚᱠᱟᱨᱮ ᱪᱮᱫ ᱢᱮᱱᱟᱜᱼᱟ? ᱚᱠᱚᱭ ᱞᱤᱢᱤᱴ ᱚᱱᱟ ᱨᱮᱱᱟᱜ ᱵᱟᱸᱫᱷᱟᱣᱟᱭ? ᱚᱱᱟ ᱦᱟᱺᱰᱤ ᱠᱷᱚᱱᱟᱜ ᱪᱮᱫ ᱯᱚᱡᱤᱴᱤᱵᱷ ᱢᱮᱱᱟᱜᱼᱟ? ᱚᱱᱟ ᱛᱚ ᱞᱟᱹᱭ ᱦᱩᱭᱩᱜᱼᱟ ᱥᱮ᱾ ᱟᱨᱮ, ᱚᱱᱟᱭ ᱵᱟᱰᱟᱭ ᱠᱷᱟᱡ ᱫᱚ ᱚᱱᱟᱭ ᱯᱨᱚᱪᱟᱨ ᱯᱟᱥᱱᱟᱣ ᱢᱟ᱾ আমাদের হাঁড়িয়াতে এটা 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 আছে, হাঁড়িয়া খাইলে এটা এটা ভালো হয়। এমন নাই। ᱟᱪᱪᱷᱟ, ᱢᱟᱱᱮ 3 ᱢᱟᱥ ᱫᱷᱩᱢᱠᱤ, ᱢᱤᱫᱴᱟᱝ ᱫᱷᱩᱢᱠᱤ ᱮᱢ ᱨᱮᱱᱟᱜ ᱪᱮᱥᱴᱟᱭᱮᱫᱟ ᱡᱮ ᱥᱮᱸᱜᱮᱞ ᱨᱮᱱ ᱠᱟᱹᱢᱤ ᱟᱢ ᱴᱷᱮᱱ ᱠᱚ ᱥᱮᱴᱮᱨᱚᱜᱼᱟ ᱠᱚ᱾ ᱟᱹᱰᱤ ᱠᱷᱚᱱ ᱟᱨᱮ ᱥᱮᱴᱮᱨᱚᱜ ᱠᱚ ᱥᱮ, ᱪᱮᱫ ᱚᱥᱩᱵᱤᱫᱷᱟ? ᱜᱟᱯᱟ ᱜᱮ ᱥᱮᱴᱮᱨ ᱠᱚᱢ, ᱠᱳᱱᱳ ᱚᱥᱩᱵᱤᱫᱷᱟ ᱵᱟᱹᱱᱩᱜᱼᱟ᱾ ᱟᱪᱪᱷᱟ, ᱟᱢ ᱛᱚ, ᱵᱟᱵᱟ, ᱟᱢ ᱛᱚ ᱴᱟᱢᱟᱠ ᱢᱤᱰᱤᱭᱟ ᱚᱲᱟᱜ ᱪᱟᱞᱟᱜ ᱮᱢ ᱥᱮᱴᱮᱨᱮᱢ ᱞᱟᱹᱭ ᱠᱟᱫᱟ, ᱟᱫᱚ ᱪᱟᱞᱟᱜ ᱢᱮ ᱩᱱᱤ ᱴᱷᱮᱱ᱾ ᱦᱮᱸ, ᱦᱮᱸ, ᱦᱮᱸ᱾ ᱦᱩᱢᱠᱤᱢ ᱮᱢ ᱠᱟᱫᱮᱭᱟ ᱛᱚ, ᱴᱟᱢᱟᱠ ᱢᱤᱰᱤᱭᱟ ᱚᱲᱟᱜ ᱮᱢ ᱪᱟᱞᱟᱜ ᱮᱢ ᱞᱟᱹᱭ ᱠᱟᱫᱟ, ᱟᱢ ᱪᱟᱞᱟᱜ ᱢᱮ᱾ ᱦᱩᱢᱠᱤ ᱠᱟᱱᱟ? ᱦᱮᱸ, ᱞᱟᱹᱭ ᱠᱟᱜ ᱟᱢ ᱛᱚ, ᱪᱟᱞᱟᱜ, ᱛᱚ ᱪᱟᱞᱟᱜ ᱢᱮ᱾ ᱟᱫᱚ ᱚᱱᱟᱧ ᱢᱮᱱ ᱠᱟᱫᱟ ᱥᱮ ᱤᱧ ᱞᱮᱠᱟᱱ ᱠᱨᱤᱭᱮᱴᱟᱨ ᱠᱚ ᱯᱟᱸᱡᱟ ᱢᱮᱭᱟ ᱥᱮ ᱫᱤᱥᱚᱢ ᱥᱚᱢᱟᱡᱽ ᱨᱮᱱ ᱦᱚᱲ ᱠᱚ ᱯᱟᱸᱡᱟ ᱢᱮᱭᱟ? ᱟᱢᱮᱢ ᱢᱮᱱ ᱠᱟᱫᱟ ᱟᱢᱟᱜ ᱵᱷᱤᱰᱤᱭᱳ ᱨᱮ, ᱱᱚᱣᱟ ᱜᱮ ᱦᱩᱭᱩᱜ ᱠᱟᱱᱟ ᱢᱚᱫᱽᱫᱟ ᱠᱟᱛᱷᱟ᱾ ᱟᱢᱟᱜ ᱵᱷᱤᱰᱤᱭᱳ ᱨᱮ ᱟᱵᱟᱨ ᱦᱮᱸ, ᱤᱧᱟᱹᱜ ᱵᱷᱤᱰᱤᱭᱳ ᱨᱮ ᱡᱩᱛ ᱛᱮ ᱟᱨᱚ ᱨᱤᱯᱤᱴ ᱠᱟᱛᱮ ᱧᱮᱞ ᱢᱮ᱾ ᱤᱧ ᱪᱟᱞᱟᱜ ᱤᱧ ᱢᱮᱱ ᱠᱟᱫᱟ ᱥᱮ ᱥᱚᱢᱟᱡᱽ ᱨᱮᱱ ᱦᱚᱲ ᱟᱢ ᱴᱷᱮᱱ ᱠᱚ ᱪᱟᱞᱟᱣ ᱫᱟᱲᱮᱭᱟᱜᱼᱟ? ᱦᱮᱸ, ᱯᱟᱨᱴᱤᱠᱩᱞᱟᱨ ᱱᱚᱣᱟ ᱵᱩᱡᱽ ᱢᱮ, ᱤᱧ ᱟᱨ ᱥᱚᱢᱟᱡᱽ ᱨᱮᱱ ᱦᱚᱲ ᱛᱚᱯᱷᱟᱛ ᱜᱮᱭᱟ᱾ ᱟᱢᱟᱜ ᱤᱭᱩᱴᱤᱭᱩᱵ ᱠᱷᱚᱱ ᱜᱮ ᱩᱪᱷᱟᱹᱱᱚᱜ ᱠᱟᱱᱟ, ᱛᱚ ᱟᱢᱟᱜ ᱥᱚᱢᱟᱡᱽ ᱠᱷᱚᱱ ᱜᱮ ᱚᱱᱟ ᱫᱤᱞᱤᱯ ᱵᱟᱹᱵᱩ ᱚᱲᱟᱜ ᱦᱤᱡᱩᱜ ᱯᱮᱥᱮ᱾ ᱦᱮᱸ᱾ ᱟᱨ ᱫᱤᱞᱤᱯ ᱵᱟᱹᱵᱩ ᱛᱚ ᱦᱟᱺᱰᱤ ᱜᱮ ᱪᱚᱰᱚᱨ ᱮᱫᱟ, ᱩᱱᱤ ᱫᱤᱞᱤᱯ ᱵᱟᱹᱵᱩ ᱚᱲᱟᱜ ᱜᱮ ᱦᱤᱡᱩᱜ ᱯᱮᱥᱮ᱾ ᱟᱫᱚ ᱪᱤᱠᱟᱹᱭᱟᱞᱮ, ᱦᱟᱺᱰᱤ ᱞᱮ ᱵᱚᱱᱫᱚᱭᱟ? ᱪᱤᱠᱟᱹᱭᱟ ᱯᱮ? ᱟᱨ ᱫᱤᱞᱤᱯ ᱵᱟᱹᱵᱩ ᱦᱚᱸ, ᱩᱱᱤ ᱦᱚᱸ ᱢᱤᱫᱴᱟᱝ ᱤᱭᱩᱴᱤᱭᱩᱵᱟᱨ ᱱᱤᱛᱚᱜ ᱱᱟᱣᱟ ᱱᱟᱣᱟᱭ ᱠᱷᱩᱞᱟᱹᱣ ᱠᱟᱫᱟ᱾ ᱦᱮᱸ᱾ ᱟᱫᱚ ᱟᱞᱮ ᱫᱚ ᱚᱠᱚᱭ ᱛᱚ ᱵᱟᱞᱮ ᱡᱚᱵᱚᱨᱮᱫ ᱠᱚᱣᱟ, ᱦᱟᱺᱰᱤ ᱪᱚᱰᱚᱨ ᱢᱟ, ᱧᱩᱭ ᱢᱟ᱾ ᱪᱚᱰᱚᱨ ᱢᱟ ᱫᱚ ᱟᱯᱮ ᱜᱮ, ᱟᱯᱮ ᱥᱚᱝᱜᱚᱴᱷᱚᱱ ᱟᱛᱮ ᱴᱟᱢᱟᱠ ᱢᱤᱰᱤᱭᱟ ᱴᱷᱮᱱ, ᱚᱱᱟ ᱠᱚᱨᱟᱣ ᱯᱮ᱾ ᱵᱮᱥ᱾ ᱟᱯᱮ ᱥᱚᱝᱜᱚᱴᱷᱚᱱ ᱟᱛᱮ ᱴᱟᱢᱟᱠ ᱢᱤᱰᱤᱭᱟ ᱯᱮ ᱪᱟᱞᱟᱜ ᱯᱮ ᱞᱟᱹᱭ ᱠᱟᱫ ᱫᱚ, ᱛᱤᱥ ᱯᱮ ᱪᱟᱞᱟᱜ ᱠᱟᱱᱟ? ᱦᱳᱭ, ᱱᱚᱣᱟ ᱡᱩᱫᱤᱧ ᱞᱟᱹᱭ ᱠᱟᱜ ᱡᱮ ᱴᱟᱢᱟᱠ ᱢᱤᱰᱤᱭᱟ ᱴᱷᱮᱡ ᱞᱮ ᱥᱚᱝᱜᱚᱴᱷᱚᱱ ᱟᱛᱮ ᱞᱮ ᱪᱟᱞᱟᱜᱼᱟ ᱥᱮ ᱤᱧᱤᱧ ᱪᱟᱞᱟᱜᱼᱟ, ᱱᱚᱣᱟ ᱠᱟᱴ ᱣᱟᱴ ᱠᱟᱛᱮ ᱟᱲᱟᱜ ᱠᱟᱜ ᱢᱮ᱾ ᱱᱩᱠᱩ ᱫᱚ ᱱᱚᱝᱠᱟᱱ ᱦᱚᱲ ᱠᱟᱱᱟ ᱠᱚ, ᱥᱟᱹᱨᱤ ᱜᱮ ᱱᱚᱝᱠᱟᱧ ᱨᱚᱲ ᱠᱟᱫᱟ᱾ ᱱᱤᱡᱮ ᱜᱮᱠᱚ ᱠᱟᱹᱢᱤᱭᱟ ᱟᱨ ᱱᱤᱡᱮᱨᱟᱜ ᱠᱟᱹᱢᱤ ᱨᱮ ᱱᱤᱡᱮ ᱠᱚ ᱛᱤ ᱠᱚ ᱛᱷᱟᱭᱚᱭᱟ᱾ ᱦᱮᱸ᱾ ᱴᱷᱤᱠ ᱟᱪᱷᱮ? ᱦᱳᱭ, ᱦᱳᱭ, ᱦᱳᱭ᱾ ᱱᱩᱠᱩ ᱫᱚ ᱟᱨᱮ ᱱᱩᱠᱩ ᱫᱚ ᱤᱧᱟᱹᱜ ᱠᱟᱹᱢᱤ ᱨᱮ ᱤᱧ ᱜᱮ ᱨᱟᱹᱥᱠᱟᱹᱧ ᱛᱟᱦᱮᱱᱟ᱾ ᱚᱱᱟ ᱫᱚ ᱪᱮᱫ ᱚᱥᱩᱵᱤᱫᱷᱟ? ᱤᱧ ᱵᱟᱲᱟᱭᱟᱹᱧ ᱵᱟᱨᱭᱟ ᱛᱤ ᱪᱷᱟᱲᱟ ᱛᱷᱟᱭᱚ ᱵᱟᱝ ᱥᱟᱰᱮᱭᱟ, ᱟᱨ ᱱᱩᱭ ᱫᱚ ᱢᱤᱫ ᱛᱤ ᱛᱮᱜᱮ ᱟᱡ ᱜᱮ ᱮᱠᱞᱟ ᱛᱮᱜᱮ ᱪᱟᱞᱟᱣ ᱤᱫᱤᱭᱮᱫᱼᱟᱭ, ᱟᱨ ᱟᱵᱚ ᱟᱫᱚ ᱟᱸᱡᱚᱢ ᱵᱟᱭ ᱟᱸᱡᱚᱢ ᱮᱫᱟ᱾ ᱦᱳᱭ, ᱚᱱᱟ ᱫᱚ ᱧᱮᱞ ᱯᱮ, ᱥᱳᱥᱟᱞ ᱢᱤᱰᱤᱭᱟ ᱡᱟᱢᱟᱱᱟ ᱠᱟᱱᱟ, ᱱᱤᱭᱩᱡᱽ ᱡᱟᱢᱟᱱᱟ ᱠᱟᱱᱟ, ᱱᱤᱛ ᱫᱚ ᱯᱟᱨᱞᱟᱢᱮᱱᱴ ᱨᱮ ᱢᱤᱫ ᱛᱤ ᱛᱮᱜᱮ ᱠᱚ ᱛᱷᱟᱭᱚᱭᱮᱫᱟ᱾ ᱦᱮᱸ, ᱟᱯᱮ ᱞᱮᱠᱟᱱ ᱦᱚᱲ ᱫᱟᱨᱟ ᱫᱚ ᱥᱚᱢᱵᱷᱚᱵᱚᱜᱼᱟ᱾ ᱟᱭᱟ, ᱯᱟᱨᱞᱟᱢᱮᱱᱴ ᱨᱮᱫᱚ ᱟᱞᱮ ᱞᱮᱠᱟᱱ ᱦᱚᱲ ᱢᱮᱱᱟᱜ ᱠᱚᱣᱟ᱾ ᱥᱚᱢᱵᱷᱚᱵᱚᱜᱼᱟ᱾ ᱟᱞᱮ ᱞᱮᱠᱟᱱ ᱦᱚᱲ ᱢᱮᱱᱟᱜ ᱠᱚᱣᱟ ᱯᱟᱨᱞᱟᱢᱮᱱᱴ ᱨᱮᱫᱚ᱾ ᱦᱮᱸ? ᱟᱯᱮ ᱞᱮᱠᱟᱱ ᱟᱞᱮ ᱞᱮᱠᱟᱱ ᱢᱮᱱᱟᱜ ᱠᱚᱣᱟ ᱯᱟᱨᱞᱟᱢᱮᱱᱴ ᱨᱮ, ᱵᱤᱫᱷᱟᱱ ᱥᱚᱵᱷᱟ ᱨᱮ ᱟᱞᱮ ᱞᱮᱠᱟᱱ ᱦᱚᱲ ᱢᱮᱱᱟᱜ ᱠᱚᱣᱟ᱾ ᱦᱮᱸ, ᱟᱢᱟᱜ ᱫᱤᱥᱚᱢ ᱨᱮᱱᱟᱜ ᱤᱡ ᱞᱟᱦᱟᱛᱮ ᱟᱹᱨᱩᱵ ᱞᱮᱢ, ᱛᱟᱨᱯᱚᱨᱮ ᱦᱚᱲᱟᱜ ᱮᱢ ᱧᱮᱞᱟ᱾ ᱦᱮᱸ? ᱟᱢᱟᱜ ᱰᱮᱠᱮ ᱨᱮᱱᱟᱜ ᱤᱡ ᱞᱟᱦᱟᱛᱮ ᱟᱹᱨᱩᱵ ᱯᱷᱟᱨᱪᱟᱭ ᱢᱮ, ᱛᱟᱨᱯᱚᱨᱮ ᱦᱚᱲᱟᱜ ᱮᱢ ᱤᱭᱟᱹᱭᱟ᱾ ᱦᱮᱸᱭᱟ, ᱤᱧ ᱫᱚ ᱵᱟᱹᱧ ᱧᱮᱞ ᱧᱟᱢ ᱮᱫᱟ, ᱡᱩᱫᱤ ᱯᱷᱟᱨᱪᱟ ᱠᱟᱛᱮᱧ ᱧᱮᱞᱟ, ᱵᱮᱥ ᱜᱮᱭᱟ᱾ ᱯᱨᱚᱭᱳᱡᱚᱱ ᱦᱩᱭᱩᱜᱼᱟ, ᱚᱱᱟ ᱨᱮᱱᱟᱜ ᱯᱟᱣᱱᱟ 10-20 ᱴᱟᱠᱟ ᱡᱟ ᱞᱟᱜᱟᱣ ᱤᱧᱟ ᱮᱢᱚᱜ ᱟᱹᱧ᱾ ᱦᱮᱸ, ᱚᱱᱟ ᱫᱚ ᱪᱮᱫ? ᱢᱮᱱᱫᱚ ᱚᱱᱟ ᱨᱮᱱᱟᱜ ᱚᱥᱩᱵᱤᱫᱷᱟ ᱵᱟᱹᱱᱩᱜᱼᱟ᱾ ᱚᱱᱟ ᱛᱚ ᱟᱢᱟᱜ ᱟᱛᱳ ᱨᱮᱜᱮ ᱛᱚ ᱟᱢ ᱵᱟᱢ ᱥᱩᱫᱷᱟᱹᱨ ᱫᱟᱲᱮ ᱠᱟᱣᱫᱟ, ᱟᱵᱟᱨ ᱪᱮᱫ ᱮᱢ ᱤᱭᱟᱹ, ᱟᱛᱳ ᱥᱩᱫᱷᱟᱹᱨ ᱢᱮ ᱞᱟᱦᱟᱛᱮ, ᱛᱚᱵᱮ ᱛᱚ ᱫᱤᱥᱚᱢ ᱥᱩᱫᱷᱟᱹᱨᱟ᱾ ᱚ, ᱟᱪᱪᱷᱟ, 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 ᱟᱪᱪᱷᱟ᱾ ᱟᱫᱚ ᱱᱚᱰᱮ ᱫᱚ ᱠᱳᱱᱳ ᱚᱱᱠᱟᱱᱟᱜ ᱤᱭᱟᱹ ᱜᱮ ᱵᱟᱹᱱᱩᱜᱼᱟ ᱡᱮ ᱤᱧ ᱚᱠᱚᱭ ᱦᱚᱸ ᱵᱟᱠᱚ ᱢᱤᱛᱟᱹᱧ ᱠᱟᱱᱟ, ᱟᱹᱛᱩ ᱵᱟᱢ ᱥᱩᱫᱷᱟᱹᱨ ᱫᱟᱭᱟ, ᱫᱤᱥᱚᱢ ᱫᱚ ᱪᱟᱜ ᱮᱢ ᱥᱩᱫᱷᱟᱹᱨ ᱫᱟ? ᱚᱠᱚᱭ ᱦᱚᱸ ᱵᱟᱠᱚ ᱢᱤᱛᱟᱹᱧ ᱠᱟᱱᱟ᱾ ᱟᱞᱮ ᱞᱮ ᱢᱮᱛᱟᱢ ᱠᱟᱱᱟ, ᱟᱞᱮ ᱯᱳᱭᱞᱳ ᱨᱮᱞᱮ ᱠᱩᱞᱤ ᱠᱮᱫ ᱢᱮᱭᱟ, ᱟᱢᱟᱜ ᱟᱹᱛᱩ ᱛᱤᱱᱟᱹᱜ ᱥᱩᱫᱷᱟᱹᱨ ᱟᱯᱮ ᱫᱚ ᱚᱠᱚᱭ? ᱚᱠᱚᱭ ᱢᱟᱱᱟ ᱨᱮᱱᱟᱜ ᱫᱚ ᱚᱠᱚᱭ? ᱢᱟᱱᱟ ᱨᱮᱱᱟᱜ ᱥᱤᱥᱴᱮᱢ ᱫᱚ ᱪᱮᱫ ᱛᱟᱯᱮ? ᱟᱞᱮ ᱯᱳᱭᱞᱳ ᱨᱮ ᱯᱚᱨᱤᱪᱚᱭ ᱞᱮ ᱮᱢ ᱠᱟᱜ ᱢᱮᱭᱟ᱾ ᱦᱮᱸ ᱛᱚ, ᱢᱟᱱᱟ ᱨᱮᱱ ᱥᱤᱥᱴᱮᱢ ᱫᱚ ᱪᱮᱫ ᱛᱟᱯᱮ? ᱥᱤᱥᱴᱮᱢ ᱫᱚ ᱪᱮᱫ? ᱟᱞᱮ ᱞᱮ ᱠᱩᱞᱤ ᱟᱠᱟᱫ ᱢᱮᱭᱟ, ᱟᱢᱟᱜ ᱟᱛᱳ ᱨᱮ ᱛᱤᱱᱟᱹᱜ ᱮᱢ ᱥᱩᱫᱷᱟᱹᱨ ᱟᱠᱟᱫᱟ? ᱚᱱᱟ ᱯᱮ ᱢᱮᱱᱫᱟ, ᱟᱞᱮ ᱞᱮ ᱢᱮᱛᱟᱢ ᱠᱟᱱᱟ ᱟᱞᱚᱢ ᱠᱟᱹᱢᱤᱭᱟ, ᱟᱛᱳ ᱨᱮ ᱵᱟᱢ ᱥᱩᱫᱷᱟᱹᱨ ᱟᱠᱟᱫᱟ, ᱫᱤᱥᱚᱢ ᱨᱮ ᱟᱞᱚᱢ ᱠᱟᱹᱢᱤᱭᱟ᱾ ᱪᱮᱫ ᱥᱤᱥᱴᱮᱢ ᱛᱮᱯᱮ ᱢᱟᱱᱟᱧ ᱠᱟᱱᱟ, ᱚᱱᱟ ᱵᱟᱰᱟᱭ ᱦᱚᱪᱚᱧ ᱯᱮ᱾ ᱟᱨᱮ, ᱚ ᱟ ᱵᱟᱢ ᱵᱟᱲᱟᱭ ᱞᱮᱠᱷᱟᱱ ᱟᱛᱟ ᱠᱟᱪᱷᱤ ᱫᱚ ᱚᱦᱚᱢ ᱯᱟᱲᱦᱟᱣ ᱠᱮᱭᱟ᱾ ᱚᱱᱟ ᱫᱚ ᱪᱮᱫᱟᱜ ᱵᱟᱢ ᱫᱤᱥᱟᱹᱭᱮᱫᱟ? ᱦᱳᱭ, ᱦᱳᱭ, ᱦᱳᱭ᱾ ᱵᱟᱲᱟᱭᱟᱢ, ᱡᱟᱱᱟᱢ ᱠᱷᱚᱱᱟᱜ 3.5 ᱵᱚᱪᱷᱚᱨ ᱨᱮᱱ ᱜᱤᱫᱽᱨᱟᱹ ᱫᱚ ᱞᱟᱦᱟ ᱟᱛᱟ ᱠᱟᱪᱷᱤ ᱛᱚᱛᱟ ᱯᱩᱛᱤ ᱢᱮᱱᱟ, ᱛᱟᱨᱯᱚᱨᱮ ABCD, ᱚ ᱟᱭ ᱥᱮᱬᱟᱭᱟ᱾ ᱵᱟᱝ, ᱵᱟᱝ, ᱟᱢ ᱫᱚ ᱱᱚᱜᱼᱚ ᱱᱚᱝᱠᱟᱱ ᱯᱚᱱᱰᱤᱛ ᱠᱟᱱᱟᱢ, ᱢᱟᱱᱮ ᱚ ᱟ ᱵᱟᱝ ᱯᱟᱲᱦᱟᱣ ᱠᱟᱛᱮ ᱜᱮ ᱟᱛᱟ ᱠᱟᱪᱷᱤ ᱛᱚᱛᱟ ᱯᱟᱠᱤᱢ ᱯᱟᱲᱦᱟᱣ ᱮᱫᱟ᱾ ᱦᱮᱸ, ᱟᱢ ᱫᱚ ᱚᱱᱟ ᱜᱮᱛᱚᱧ ᱞᱟᱹᱭᱟᱢ ᱠᱟᱱᱟ᱾ ᱱᱤᱛᱚᱜ 3.5 ᱵᱚᱪᱷᱚᱨ ᱠᱷᱚᱱᱟᱜ, 3.5 ᱵᱚᱪᱷᱚᱨ ᱠᱷᱚᱱᱟᱜ ᱚ ᱟ ᱟᱹᱣᱨᱤ ᱥᱮᱬᱟ ᱛᱮᱜᱮ ᱟᱛᱟ ᱠᱟᱪᱷᱤ ᱛᱚᱛᱟ ᱯᱟᱠᱤ ᱠᱚ ᱥᱮᱬᱟᱭᱮᱫᱼᱟ᱾ ᱠᱟᱨᱚᱱ ᱟᱛᱟ ᱠᱟᱪᱷᱤ ᱛᱚᱛᱟ ᱯᱟᱠᱤ ᱫᱚ ᱢᱟᱲᱟᱝ ᱠᱚ ᱞᱟᱹᱭ ᱟᱠᱚᱣᱟ, ᱛᱟᱭᱚᱢ ᱚ ᱟ ᱫᱚᱠᱚ ᱞᱟᱹᱭ ᱟᱠᱚᱣᱟ᱾ ᱵᱟᱲᱟᱭᱟ ᱥᱮ ᱵᱟᱢ ᱵᱟᱲᱟᱭᱟ? ᱥᱚᱢᱟᱡᱽ ᱨᱮᱱᱟᱜ ᱚ ᱟ ᱜᱮ ᱵᱟᱢ ᱥᱮᱬᱟ ᱞᱮᱫᱟ, ᱟᱫᱚ ᱥᱚᱢᱟᱡᱽ ᱨᱮᱱᱟᱜ ᱟᱛᱟ ᱠᱟᱪᱷᱤ ᱫᱚ ᱪᱤᱠᱟᱹᱛᱮᱢ ᱥᱮᱬᱟᱭᱟ? ᱦᱳᱭ, ᱦᱳᱭ, ᱴᱷᱤᱠ ᱜᱮᱯᱮ ᱞᱟᱹᱭ ᱠᱟᱫᱟ᱾ ᱦᱮᱸ, ᱟᱫᱚ ᱚᱱᱟ ᱫᱩᱠ